ᱛᱚ ᱥᱟᱱᱟᱢ ᱠᱚᱜᱮ ᱥᱟᱹᱜᱩᱱ ᱥᱮᱛᱟᱜ ᱥᱟᱶᱛᱮ ᱥᱟᱹᱜᱩᱱ ᱫᱟᱨᱟᱢ᱾ ᱟᱨ ᱛᱮᱦᱮᱧᱟᱜ ᱡᱟᱦᱟᱸ ᱞᱟᱭᱤᱵᱷ ᱠᱞᱟᱥ ᱱᱚᱰᱮ ᱫᱚ ᱯᱮ ᱧᱮᱞ ᱫᱟᱲᱮᱭᱟᱜ ᱠᱟᱱᱟ, ᱱᱚᱣᱟ ᱫᱚ ᱡᱟᱦᱟᱸ ᱫᱚ ᱦᱩᱭᱩᱜ ᱠᱟᱱᱟ ᱡᱮ ᱡᱟᱦᱟᱸ ᱵᱚᱱ ᱯᱟᱲᱦᱟᱜ ᱠᱟᱱ ᱛᱟᱦᱮᱸ ᱠᱟᱱᱟ ᱥᱚᱵᱷᱟᱜ ᱠᱩᱠᱢᱩ ᱜᱟᱭᱟᱱ, ᱡᱟᱦᱟᱸ ᱫᱚ ᱢᱟᱱᱚᱛᱟᱱ ᱵᱟᱫᱚᱞ ᱦᱮᱢᱵᱨᱚᱢ ᱜᱚᱢᱠᱮᱭᱟᱜ ᱚᱞ ᱜᱟᱢᱟᱢ ᱯᱩᱛᱷᱤ, ᱚᱱᱟ ᱨᱮᱱᱟᱜ ᱜᱮ ᱛᱮᱦᱮᱧ ᱫᱚ ᱛᱮᱥᱟᱨ ᱯᱟᱴ ᱠᱟᱱᱟ᱾ ᱟᱨ ᱛᱮᱥᱟᱨ ᱯᱟᱴ ᱨᱮᱵᱚᱱ ᱯᱟᱲᱦᱟᱜᱼᱟ ᱥᱮᱵᱚᱱ ᱜᱟᱞᱚᱪᱟ ᱡᱮ ᱱᱚᱣᱟ ᱜᱟᱢᱟᱢ ᱨᱮᱱᱟᱜ ᱡᱟᱦᱟᱸ ᱫᱚ ᱟᱵᱚ ᱛᱟᱞᱟᱢᱟᱞᱟ ᱨᱮᱵᱚᱱ ᱦᱮᱡ ᱥᱮᱴᱮᱨ ᱠᱟᱱᱟ ᱥᱮ ᱯᱟᱲᱦᱟᱣ ᱯᱟᱲᱦᱟᱣ ᱛᱮ, ᱦᱮᱸ ᱥᱮ᱾ ᱟᱨ ᱚᱱᱟ ᱦᱚᱸᱵᱚᱱ ᱜᱟᱞᱚᱪ ᱤᱫᱤᱭᱮᱫ ᱜᱮᱭᱟ ᱡᱮ ᱡᱟᱦᱟᱸ ᱫᱚ ᱵᱤᱱᱤᱰ ᱦᱩᱭᱩᱜᱼᱟ SSC, ᱚᱱᱟ ᱨᱮᱱᱟᱜ ᱡᱟᱦᱟᱸ ᱱᱚᱰᱮ ᱠᱷᱚᱱᱟᱜ ᱠᱩᱠᱞᱤ ᱚᱠᱟ ᱞᱮᱠᱟᱱᱟᱜ ᱦᱮᱡ ᱫᱟᱲᱮᱭᱟᱜᱼᱟ, ᱚᱱᱟ ᱦᱚᱸ ᱱᱚᱰᱮ ᱵᱚᱱ ᱜᱟᱞᱚᱪ ᱤᱫᱤ ᱛᱚᱨᱟᱭᱮᱫᱟ, ᱦᱮᱸ ᱥᱮ᱾ ᱛᱚ ᱚᱱᱟ ᱞᱮᱠᱟᱛᱮ ᱱᱚᱣᱟ ᱜᱟᱢᱟᱢ ᱯᱟᱲᱦᱟᱣ ᱦᱩᱭᱩᱜ ᱠᱟᱱᱟ ᱟᱨ ᱯᱟᱲᱦᱟᱣ ᱦᱩᱭᱩᱜ ᱜᱮᱭᱟ᱾ ᱟᱨ ᱡᱟᱦᱟᱸ ᱫᱚ ᱵᱟᱨᱭᱟ ᱯᱟᱴ ᱯᱟᱲᱦᱟᱣ ᱞᱮᱠᱷᱟᱱ ᱜᱮ ᱱᱚᱣᱟ ᱜᱟᱢᱟᱢ ᱫᱚ ᱢᱩᱪᱟᱹᱫᱚᱜᱼᱟ, ᱦᱮᱸ ᱥᱮ᱾ ᱢᱩᱪᱟᱹᱫ ᱞᱮᱱᱠᱷᱟᱱ ᱜᱮ ᱡᱟᱦᱟᱸ ᱫᱚ ᱟᱨᱚ ᱡᱟᱦᱟᱸ ᱜᱟᱢᱟᱢ ᱠᱚ ᱢᱮᱱᱟᱜ ᱟᱠᱟᱫᱟ ᱥᱮ ᱚᱱᱚᱬᱦᱮ ᱠᱚ ᱢᱮᱱᱟᱜ ᱟᱠᱟᱫᱟ ᱥᱮ ᱠᱟᱹᱦᱱᱤ ᱠᱚ ᱢᱮᱱᱟᱜ ᱟᱠᱟᱫᱟ, ᱚᱱᱟ ᱠᱚᱵᱚᱱ ᱯᱟᱲᱦᱟᱣ ᱪᱟᱞᱟᱜᱼᱟ ᱥᱮᱵᱚᱱ ᱯᱟᱲᱦᱟᱜᱼᱟ᱾ ᱛᱚ ᱡᱟᱦᱟᱸ ᱠᱚ ᱢᱮᱱ ᱢᱮᱱ ᱠᱟᱹᱦᱱᱤ ᱥᱮ ᱚᱱᱚᱬᱦᱮ, ᱚᱱᱟ ᱠᱚᱜᱮ ᱠᱤᱱᱛᱩ ᱟᱵᱚ ᱵᱚᱱ ᱪᱤᱠᱟᱹᱜ ᱠᱟᱱᱟ, ᱯᱟᱲᱦᱟᱜ ᱠᱟᱱᱟ ᱵᱚᱱ ᱟᱨ ᱯᱟᱲᱦᱟᱣ ᱦᱩᱭᱩᱜᱼᱟ᱾ ᱚᱱᱟ ᱞᱮᱠᱟ ᱛᱮᱜᱮ ᱡᱟᱦᱟᱸ ᱱᱚᱣᱟ ᱥᱤᱞᱮᱵᱟᱥ, ᱡᱟᱦᱟᱸ ᱫᱚ ᱟᱨ ᱡᱟᱦᱟᱸ 45 ᱫᱤᱱ ᱜᱟᱱ ᱥᱮ 30, 40 ᱫᱤᱱ ᱜᱟᱱ ᱡᱟᱦᱟᱸ ᱢᱮᱱᱟᱜ ᱟᱠᱟᱫᱟ, ᱚᱱᱟ ᱢᱩᱫᱽ ᱨᱮᱜᱮ ᱱᱚᱣᱟ ᱥᱤᱞᱮᱵᱟᱥ ᱠᱚᱵᱷᱟᱨ ᱨᱮᱱᱟᱜ ᱡᱚᱛᱚᱴᱟ ᱜᱟᱱᱚᱜᱼᱟ ᱠᱚᱨᱟᱣ ᱟᱵᱚᱱ, ᱦᱮᱸ ᱥᱮ᱾ ᱟᱨ ᱡᱟᱦᱟᱸ ᱫᱚᱧ ᱞᱟᱹᱭᱮᱫ ᱠᱟᱱᱟ ᱡᱮ ᱤᱭᱩᱴᱩᱵᱽ ᱯᱟᱦᱴᱟ ᱠᱷᱚᱱᱟᱜ ᱡᱟᱦᱟᱸ ᱫᱚ ᱟᱞᱮᱭᱟᱜ ᱞᱟᱭᱤᱵᱷ ᱠᱞᱟᱥ ᱥᱮ ᱞᱟᱭᱤᱵᱷ ᱠᱳᱨᱥ ᱥᱮ ᱯᱮᱰ ᱠᱳᱨᱥ ᱪᱟᱞᱟᱜ ᱦᱩᱭᱩᱜ ᱠᱟᱱᱟ, ᱚᱱᱟ ᱨᱮᱦᱚᱸ ᱠᱤᱱᱛᱩ ᱱᱳᱴᱥ ᱠᱚᱫᱚ ᱮᱢ ᱦᱩᱭᱩᱜ ᱠᱟᱱᱟ᱾ ᱞᱟᱥᱴ ᱴᱟᱭᱤᱢ ᱨᱮ ᱡᱩᱫᱤ ᱟᱨᱚ ᱡᱟᱦᱟᱸᱭ ᱯᱮ ᱦᱟᱛᱟᱣ ᱠᱷᱟᱱ, ᱢᱚᱴᱟᱢᱩᱴᱤ ᱥᱤᱞᱮᱵᱟᱥ ᱨᱮᱱᱟᱜ ᱡᱟᱦᱟᱸ ᱞᱮᱠᱟᱱᱟᱜ PDF ᱠᱚ, ᱚᱱᱟ ᱠᱚ ᱠᱤᱱᱛᱩ ᱨᱮᱰᱤ ᱠᱟᱱᱟ, ᱯᱩᱨᱟᱹᱴᱟ, ᱯᱩᱨᱟᱹ ᱥᱤᱞᱮᱵᱟᱥ ᱨᱮᱱᱟᱜ ᱢᱚᱴᱟᱢᱩᱴᱤ, ᱦᱮᱸ ᱥᱮ᱾ ᱢᱚᱴᱟᱢᱩᱴᱤ ᱫᱚ ᱵᱟᱝ, ᱯᱩᱨᱟᱹᱴᱟ ᱨᱮᱰᱤ ᱠᱟᱱᱟ᱾ ᱡᱟᱦᱟᱸᱭ ᱡᱩᱫᱤ ᱮᱠᱷᱚᱱᱳ ᱯᱮ ᱦᱟᱛᱟᱣᱟ, ᱮᱠᱷᱚᱱᱳ ᱡᱮᱦᱮᱛᱩ ᱴᱟᱭᱤᱢ ᱢᱮᱱᱟᱜ ᱟᱠᱟᱫᱟ ᱯᱟᱲᱦᱟᱣ ᱞᱮᱠᱟ, ᱛᱚ ᱚᱱᱟ ᱟᱯᱮ ᱯᱮ ᱦᱟᱛᱟᱣ ᱫᱟᱲᱮᱭᱟᱜᱼᱟ, ᱦᱮᱸ ᱥᱮ᱾ ᱟᱨ ᱡᱟᱦᱟᱸ ᱫᱚ ᱮᱢ ᱟᱠᱟᱱ ᱱᱟᱢᱵᱟᱨ ᱢᱮᱱᱟᱜ ᱟᱠᱟᱫᱟ, ᱚᱱᱟ ᱨᱮᱯᱮ ᱡᱳᱜᱟᱡᱳᱜᱽ ᱫᱟᱲᱮᱭᱟᱜᱼᱟ ᱢᱮᱥᱮᱡᱽ ᱛᱮ, ᱦᱮᱸ ᱥᱮ, ᱦᱳᱣᱟᱴᱥᱮᱯ ᱛᱟᱞᱟᱛᱮ ᱥᱮ ᱠᱚᱞ ᱛᱟᱞᱟᱛᱮ ᱟᱯᱮ ᱯᱮ ᱦᱟᱛᱟᱣ ᱫᱟᱲᱮᱭᱟᱜᱼᱟ᱾ ᱛᱚ ᱡᱟᱠ ᱜᱮ, ᱛᱚ ᱡᱟᱦᱟᱸᱭ ᱠᱚ ᱮᱠᱷᱚᱱᱳ ᱞᱟᱭᱤᱵᱷ ᱨᱮ ᱟᱹᱣᱨᱤ ᱯᱮ ᱦᱤᱡᱩᱜ ᱛᱟᱵᱚᱱᱟ, ᱞᱚᱜᱚᱱ ᱦᱤᱡᱩᱜ ᱛᱟᱵᱚᱱ ᱯᱮ᱾ ᱟᱨ ᱚᱱᱟ ᱞᱮᱠᱟ ᱛᱮᱜᱮ ᱞᱟᱹᱭᱮᱫ ᱛᱟᱦᱮᱱᱟ, ᱡᱟᱦᱟᱸ ᱞᱟᱭᱤᱵᱷ ᱠᱞᱟᱥ, ᱚᱱᱟ ᱵᱚᱱ ᱮᱛᱚᱦᱚᱵᱟ, ᱦᱮᱸᱥᱮ᱾ ᱟᱨ ᱡᱟᱦᱟᱸ ᱱᱚᱣᱟ ᱜᱟᱢᱟᱢ ᱨᱮᱱᱟᱜ PDF ᱯᱮ ᱠᱷᱚᱡᱚᱜᱼᱟ, ᱮᱸᱰᱮᱠᱷᱟᱱ ᱜᱮ ᱱᱚᱣᱟ ᱡᱟᱦᱟᱸ ᱫᱚ ᱵᱷᱤᱰᱤᱭᱳ ᱨᱮᱱᱟᱜ ᱡᱟᱦᱟᱸ ᱰᱤᱥᱠᱨᱤᱯᱥᱚᱱ ᱨᱮ ᱛᱟᱦᱮᱱᱟ, ᱚᱸᱰᱮ ᱠᱷᱚᱱᱟᱜ ᱠᱤᱱᱛᱩ PDF ᱯᱮ ᱰᱟᱣᱩᱱᱞᱳᱰ ᱫᱟᱲᱮᱭᱟᱜᱼᱟ, ᱦᱮᱸᱥᱮ᱾ ᱛᱚ ᱢᱟ ᱮᱱᱠᱷᱟᱱ ᱫᱚ ᱵᱮᱥᱤ ᱵᱟᱝ ᱵᱤᱞᱚᱢ ᱠᱟᱛᱮ, ᱛᱚ ᱞᱟᱭᱤᱵᱷ ᱠᱞᱟᱥ ᱡᱟᱦᱟᱸ ᱟᱵᱚᱣᱟᱜ ᱯᱟᱲᱦᱟᱣ ᱵᱚᱱ ᱮᱛᱚᱦᱚᱵᱟ, ᱟᱨ ᱚᱱᱟ ᱞᱮᱠᱟ ᱛᱮᱜᱮ ᱡᱟᱦᱟᱸ ᱠᱚ ᱰᱤᱥᱠᱟᱥ ᱛᱮᱱᱟᱜ ᱥᱮ ᱠᱩᱠᱞᱤ ᱛᱮᱞᱟ ᱨᱮᱱᱟᱜ ᱡᱟᱦᱟᱸ ᱠᱚ ᱢᱮᱱ ᱢᱮᱱ ᱴᱚᱯᱤᱠ ᱥᱮ ᱯᱚᱭᱮᱱᱴ ᱠᱚ ᱠᱤᱱᱛᱩ ᱟᱯᱮ ᱥᱟᱱᱟᱢ ᱠᱚᱴᱷᱮᱱ ᱤᱧ ᱞᱟᱹᱭ ᱟᱯᱮ ᱠᱟᱱᱟ ᱡᱮ ᱥᱟᱱᱟᱢ ᱠᱚᱜᱮ ᱪᱤᱠᱟᱹ ᱱᱳᱴ ᱫᱚᱦᱚᱭ ᱛᱟᱵᱚᱱ ᱯᱮ, ᱦᱮᱸ ᱥᱮ, ᱡᱟᱦᱟᱸ ᱴᱷᱮᱱᱟᱜ ᱡᱟᱦᱟᱸ ᱞᱮᱠᱟᱱᱟᱜ ᱠᱟᱛᱷᱟ ᱠᱚ ᱚᱞ ᱞᱮᱠᱟᱱᱟᱜ ᱥᱮ ᱫᱤᱥᱟᱹ ᱫᱚᱦᱚ ᱞᱮᱠᱟᱱᱟᱜ ᱥᱮ ᱤᱢᱯᱚᱨᱴᱮᱱᱴ ᱠᱟᱛᱷᱟ ᱠᱚ ᱱᱚᱣᱟ ᱜᱟᱢᱟᱢ ᱛᱟᱞᱟᱛᱮ ᱡᱟᱦᱟᱸ ᱠᱚᱵᱚᱱ ᱵᱟᱰᱟᱭ ᱧᱟᱢ ᱫᱟᱲᱮᱭᱟᱜ ᱠᱟᱱᱟ, ᱦᱮᱸ ᱥᱮ᱾ ᱛᱚ ᱦᱚᱞᱟ ᱫᱚᱵᱚᱱ ᱯᱟᱲᱦᱟᱣ ᱞᱮᱱ ᱛᱟᱦᱮᱸ ᱠᱟᱱᱟ ᱡᱮ 30 ᱱᱟᱢᱵᱟᱨ ᱯᱮᱡᱽ ᱫᱷᱟᱹᱨᱤᱡ, ᱟᱨ ᱛᱮᱦᱮᱧ ᱫᱚᱵᱚᱱ ᱯᱟᱲᱦᱟᱜᱼᱟ 31 ᱱᱟᱢᱵᱟᱨ ᱯᱮᱡᱽ ᱠᱷᱚᱱᱟᱜ, ᱦᱮᱸ ᱥᱮ, ᱯᱚᱨ ᱯᱚᱨ ᱜᱮ ᱯᱟᱲᱦᱟᱣ ᱪᱟᱞᱟᱜ ᱠᱟᱱᱟ ᱵᱚᱱ ᱥᱮᱵᱚᱱ ᱯᱟᱲᱦᱟᱣ ᱪᱟᱞᱟᱜᱼᱟ᱾ ᱛᱚ ᱱᱚᱰᱮ ᱡᱟᱦᱟᱸ ᱵᱚᱱ ᱯᱟᱲᱦᱟᱣ ᱞᱮᱱᱜᱮ, ᱪᱚᱞᱚ ᱛᱟᱦᱚᱞᱮ ᱯᱟᱲᱦᱟᱣ ᱵᱚᱱ ᱮᱛᱚᱦᱚᱵ ᱞᱮᱜᱮ, ᱦᱮᱸ ᱥᱮ᱾ ᱛᱤᱱᱟᱹᱜ ᱨᱟᱹᱥᱠᱟᱹ ᱛᱮ ᱩᱱᱠᱩ ᱫᱤᱱ ᱯᱟᱨᱚᱢ ᱟᱠᱟᱱᱟ, ᱦᱮᱸ, ᱚᱱᱟ ᱫᱚ ᱱᱤᱛᱚᱜ ᱥᱳᱵᱷᱟ ᱢᱚᱱᱮᱨᱮ ᱪᱷᱚᱵᱤ ᱞᱮᱠᱟ ᱜᱟᱹᱛᱷᱱᱤ ᱢᱮᱱᱟᱜᱼᱟ᱾ ᱛᱮᱦᱮᱧ ᱡᱚᱞᱮᱥᱥᱚᱨ ᱟᱨ ᱢᱤᱨᱩᱣᱟᱜ ᱥᱚᱝᱥᱟᱨ ᱨᱮ ᱧᱮᱞ ᱠᱟᱛᱮ ᱥᱳᱵᱷᱟ ᱚᱱᱛᱚᱨ ᱜᱟᱹᱦᱤᱨ ᱫᱩᱞᱟᱹᱲ ᱨᱟᱠᱟᱵ ᱟᱭ ᱠᱟᱱᱟ ᱡᱮ ᱫᱟᱠᱟ ᱚᱲᱟᱜ ᱠᱷᱚᱱ ᱡᱚᱞᱮᱥᱥᱚᱨᱟᱜ ᱟᱲᱟᱝ ᱟᱸᱡᱚᱢ ᱦᱮᱡ ᱮᱱᱟ, "ᱯᱷᱩᱞ ᱢᱮ, ᱡᱟᱹᱥᱛᱤ ᱫᱚ ᱟᱞᱚᱢ ᱠᱟᱹᱢᱤ ᱦᱚᱪᱚᱭᱮᱭᱟ᱾ ᱢᱚᱱᱮ ᱦᱩᱭᱩᱜ ᱠᱟᱱᱟ ᱟᱹᱰᱤ ᱡᱳᱨ ᱫᱷᱟᱠᱠᱟᱭ ᱧᱟᱢᱟᱫ ᱟᱨ ᱟᱪᱠᱟ ᱜᱮ ᱫᱟᱠᱟ ᱩᱛᱩ ᱞᱚ ᱟᱹᱪᱩᱭᱮᱢ, ᱵᱟᱝᱠᱷᱟᱱ ᱡᱟᱦᱟᱱᱟᱜ ᱱᱟᱜ ᱮ ᱢᱚᱱᱮᱭᱟ᱾ ᱛᱤᱥ ᱦᱚᱸ ᱟᱯᱱᱟᱨ ᱦᱚᱲ ᱞᱮᱠᱟ ᱵᱟᱭ ᱟᱯᱱᱟᱨ ᱫᱟᱲᱮᱭᱟᱜᱼᱟ᱾" ᱩᱱᱠᱤᱱᱟᱜ ᱜᱟᱞᱢᱟᱨᱟᱣ ᱟᱸᱡᱚᱢ ᱠᱟᱛᱮ ᱟᱹᱰᱤ ᱡᱳᱨ ᱞᱟᱡᱟᱣ ᱮ ᱟᱹᱭᱠᱟᱹᱣ ᱠᱮᱫᱟ, ᱪᱮᱫᱟᱜ ᱥᱮ ᱛᱨᱤᱯᱩᱨᱩᱥᱟᱜ ᱠᱟᱛᱷᱟ ᱚᱱᱟ ᱵᱮᱜᱚᱨ ᱢᱤᱨᱩ ᱟᱡ ᱨᱮᱱ ᱜᱟᱛᱮ ᱠᱩᱲᱤ ᱠᱟᱱᱟᱭ᱾ ᱩᱱᱠᱤᱱ ᱠᱤᱱ ᱵᱟᱰᱟᱭ ᱞᱮᱠᱷᱟᱱ ᱪᱮᱫ ᱦᱩᱭᱩᱜᱼᱟ? ᱢᱮᱱᱠᱷᱟᱱ ᱱᱤᱛ ᱚᱲᱟᱜ ᱠᱷᱚᱱᱟᱜ ᱤᱧ ᱩᱰᱩᱠ ᱨᱮᱦᱚᱸ ᱵᱟᱰᱟᱭ ᱫᱟᱲᱮ ᱠᱮᱭᱟᱹᱧ᱾ ᱥᱳᱵᱷᱟ ᱪᱮᱫ ᱮ ᱪᱤᱠᱟᱹᱭᱟ ᱵᱟᱭ ᱵᱷᱟᱵᱽᱱᱟ ᱫᱟᱲᱮᱭᱟᱜ ᱠᱟᱱᱟ᱾ ᱵᱟᱹᱭ ᱵᱟᱹᱭ ᱛᱮ ᱵᱤᱪᱷᱱᱟᱹ ᱨᱮ ᱥᱮᱱ ᱠᱟᱛᱮ ᱜᱤᱛᱤᱡ ᱮᱱᱟ᱾ ᱩᱱᱠᱤᱱᱟᱜ ᱠᱟᱛᱷᱟ ᱟᱫᱚ ᱵᱟᱝ ᱟᱸᱡᱚᱢ ᱦᱤᱡᱩᱜ ᱠᱟᱱᱟ᱾ ᱥᱳᱵᱷᱟᱭ ᱵᱷᱟᱵᱽᱱᱟ ᱵᱟᱲᱟ ᱠᱟᱛᱮ ᱧᱮᱞᱟ ᱠᱮᱫᱟ ᱡᱮ ᱱᱤᱛᱚᱜ ᱫᱚ ᱟᱡ ᱦᱚᱲᱟᱜ ᱫᱟᱭᱟ ᱪᱮᱛᱟᱱ ᱨᱮ ᱛᱟᱦᱮᱱ ᱦᱩᱭᱩᱜ ᱠᱟᱱ ᱛᱟᱭᱟ᱾ ᱪᱮᱫᱟᱜ ᱵᱟᱝᱢᱟ ᱟᱡ ᱫᱚ ᱥᱟᱱᱟᱢᱟᱜ ᱧᱟᱢ ᱠᱟᱛᱮᱭ ᱟᱫ ᱟᱠᱟᱫᱟ᱾ ᱚᱠᱟᱨᱮᱭ ᱯᱟᱸᱡᱟ ᱧᱟᱢᱟ? ᱚᱱᱟ ᱫᱤᱱ ᱠᱚ ᱟᱯᱱᱟᱨ ᱜᱮ ᱟᱯᱱᱟᱨ ᱛᱮᱭ ᱠᱩᱞᱤᱭᱮᱱᱟ, ᱦᱮᱸᱥᱮ᱾ ᱚᱱᱟ ᱠᱩᱞᱤ ᱨᱮᱭᱟᱜ ᱛᱮᱞᱟ ᱜᱮ ᱵᱟᱭ ᱧᱟᱢ ᱮᱫᱟ᱾ ᱢᱤᱫ ᱜᱷᱟᱹᱲᱤᱡ ᱛᱟᱭᱚᱢ ᱢᱤᱨᱩ ᱪᱟ ᱟᱨ ᱠᱷᱟᱹᱡᱟᱹᱲᱤ ᱟᱛᱮ ᱦᱮᱡ ᱮᱱᱟ᱾ ᱱᱚᱣᱟ ᱩᱱᱤ ᱧᱮᱞᱛᱮ ᱥᱳᱵᱷᱟᱭ ᱜᱤᱛᱤᱡ ᱠᱷᱚᱱᱮ ᱪᱤᱠᱟᱹᱭᱮᱱᱟ? ᱵᱮᱨᱮᱫ ᱮᱱᱟ᱾ ᱛᱚ ᱡᱟᱦᱟᱸ ᱫᱚ ᱱᱚᱰᱮ ᱯᱳᱭᱞᱳ ᱠᱷᱚᱱᱟᱜ ᱡᱟᱦᱟᱸ ᱯᱷᱞᱮᱥᱵᱮᱠ ᱞᱮᱠᱟᱛᱮ ᱱᱚᱣᱟ ᱠᱟᱹᱦᱱᱤ, ᱜᱟᱢᱟᱢ ᱨᱮᱱᱟᱜ ᱡᱟᱦᱟᱸ ᱠᱟᱹᱦᱱᱤ ᱛᱮᱫ ᱵᱚᱱ ᱵᱟᱰᱟᱭ ᱫᱟᱲᱮᱭᱟᱜ ᱠᱟᱱᱟ, ᱡᱟᱦᱟᱸ ᱫᱚ ᱪᱮᱫ ᱦᱩᱭᱩᱜ ᱠᱟᱱᱟ ᱡᱮ ᱥᱳᱵᱷᱟ ᱫᱚ ᱠᱤᱱᱛᱩ ᱮᱛᱚᱦᱚᱵ ᱠᱷᱚᱱᱟᱜ ᱜᱮ ᱡᱟᱦᱟᱸ ᱫᱚ ᱢᱤᱫᱴᱟᱝ ᱜᱟᱹᱦᱤᱨ ᱩᱭᱦᱟᱹᱨ ᱥᱮ ᱪᱤᱱᱛᱟᱹ ᱵᱷᱟᱵᱽᱱᱟ ᱨᱮ ᱪᱤᱠᱟᱹ ᱢᱤᱫ ᱢᱤᱫ ᱚᱠᱛᱚ ᱪᱤᱠᱟᱹ ᱡᱚᱠᱷᱚᱱ ᱜᱮ ᱟᱡ ᱮᱠᱞᱟ ᱜᱮ ᱛᱟᱦᱮᱱ ᱠᱟᱱᱟᱭ, ᱛᱚᱠᱷᱚᱱ ᱜᱮ ᱠᱤᱱᱛᱩ ᱟᱭᱟᱜ ᱡᱟᱦᱟᱸ ᱯᱟᱨᱚᱢ ᱟᱠᱟᱱ ᱫᱤᱱ ᱨᱮᱱᱟᱜ ᱥᱮ ᱱᱤᱛᱚᱜ ᱡᱟᱦᱟᱸ ᱟᱭᱟᱜ ᱚᱵᱚᱥᱛᱟ, ᱚᱠᱟ ᱞᱮᱠᱟᱛᱮ ᱱᱚᱣᱟ ᱡᱟᱭᱜᱟ ᱨᱮ ᱦᱮᱡ ᱟᱠᱟᱱᱟ, ᱥᱮ ᱱᱤᱛᱚᱜ ᱫᱚ ᱡᱟᱦᱟᱸ ᱫᱚ ᱱᱚᱰᱮ ᱢᱤᱨᱩ ᱛᱟᱹᱠᱤᱱ ᱴᱷᱮᱱ ᱢᱮᱱᱟᱭ ᱠᱟᱫᱮ ᱛᱮ ᱥᱮ ᱩᱱᱠᱤᱱᱟᱜ ᱜᱷᱟᱨᱚᱸᱡᱽ ᱨᱮ ᱢᱮᱱᱟᱭ ᱠᱟᱫᱮ ᱛᱮ ᱪᱤᱠᱟᱹᱭᱮᱫᱟᱭ, ᱥᱮ ᱩᱱᱠᱤᱱᱟᱜ ᱧᱮᱞ ᱠᱟᱛᱮᱫ ᱟᱭᱟᱜ ᱡᱚᱠᱷᱚᱱ ᱢᱚᱫᱚᱱ ᱥᱟᱶᱛᱮ ᱟᱭᱟᱜ ᱡᱚᱠᱷᱚᱱ ᱥᱚᱝᱥᱟᱨ ᱡᱤᱭᱚᱱᱮ ᱠᱷᱟᱸᱰᱟᱣᱮᱫ ᱛᱟᱦᱮᱸ ᱠᱟᱱᱟ, ᱩᱱ ᱦᱚᱸ ᱩᱭᱦᱟᱹᱨ ᱠᱟᱫᱟ, ᱦᱮᱸ᱾ ᱟᱨ ᱱᱤᱛᱚᱜ ᱦᱚᱸ ᱠᱤᱱᱛᱩ ᱡᱟᱦᱟᱸ ᱫᱚ ᱢᱤᱨᱩ ᱟᱨ ᱡᱚᱞᱮᱥᱚᱨᱟᱜ ᱛᱟᱹᱠᱤᱱᱟᱜ ᱜᱷᱟᱨᱚᱸᱡᱽ ᱦᱮᱡ ᱠᱟᱛᱮᱫ ᱠᱤᱱᱛᱩ ᱚᱱᱠᱟᱱᱟᱜ ᱠᱟᱛᱷᱟ ᱠᱚᱭ ᱩᱭᱦᱟᱹᱨ ᱵᱷᱟᱵᱽᱱᱟᱭᱮᱫ ᱠᱟᱱᱟ᱾ ᱟᱨᱦᱚᱸᱭ ᱩᱭᱦᱟᱹᱨ ᱵᱷᱟᱵᱽᱱᱟᱭᱮᱫ ᱠᱟᱱᱟ ᱡᱮ ᱟᱭᱟᱜ ᱟᱥᱨᱚᱭᱥᱛᱷᱚᱞ ᱢᱮᱱᱫᱚ ᱟᱡ ᱱᱚᱰᱮ ᱡᱮ 3 ᱫᱤᱱ ᱨᱮᱱ ᱯᱮᱲᱟ ᱞᱮᱠᱟᱭ ᱛᱟᱦᱮᱱᱟ, ᱥᱮ ᱢᱤᱨᱩ ᱟᱨ ᱡᱚᱞᱮᱥᱚᱨ ᱟᱹᱠᱤᱱ ᱠᱤᱱ ᱫᱚᱦᱚᱭᱮᱭᱟ, ᱦᱮᱸ, ᱚᱱᱟ ᱦᱚᱸ ᱠᱤᱱᱛᱩ ᱩᱭᱦᱟᱹᱨ ᱵᱷᱟᱵᱽᱱᱟᱭᱮᱫ ᱠᱟᱱᱟ᱾ ᱛᱚ ᱛᱟᱨᱯᱚᱨᱮ ᱪᱮᱫ ᱞᱮᱫᱟ, ᱢᱤᱫ ᱜᱷᱟᱹᱲᱤᱡ ᱛᱟᱭᱚᱢ ᱛᱟᱨᱯᱚᱨᱮ ᱡᱚᱠᱷᱚᱱ ᱢᱤᱨᱩ ᱦᱮᱡ ᱮᱱᱟ, ᱛᱚ ᱠᱟᱪᱟ ᱟᱨ ᱠᱷᱟᱹᱡᱟᱹᱲᱤ ᱟᱛᱮᱫ ᱛᱟᱨᱯᱚᱨᱮ ᱩᱱᱠᱤᱱ ᱢᱩᱫᱽᱨᱮ ᱪᱮᱫ ᱠᱤᱱ ᱜᱟᱞᱢᱟᱨᱟᱣ ᱮᱫᱟ, ᱡᱮ ᱨᱮᱸᱜᱮᱡ ᱞᱮᱠᱷᱟᱱ ᱟᱡ ᱛᱮᱜᱮ ᱦᱟᱸᱜ ᱫᱚ ᱫᱟᱹᱲ ᱦᱤᱡᱩᱜᱼᱟ, ᱟᱢ ᱫᱚ ᱡᱚᱢ ᱢᱮ ᱢᱟ᱾ ᱢᱤᱨᱩ ᱟᱯᱱᱟᱨ ᱞᱟᱹᱜᱤᱫ ᱦᱚᱸ ᱪᱟ ᱟᱨ ᱠᱷᱟᱹᱡᱟᱹᱲᱤ ᱟᱹᱜᱩ ᱞᱮᱫᱟ᱾ ᱠᱷᱟᱹᱡᱟᱹᱲᱤ ᱛᱟᱯᱟᱜ ᱠᱟᱛᱮ ᱪᱟ ᱧᱩᱭ ᱮᱦᱚᱵ ᱮᱱᱟ᱾ ᱩᱱ ᱛᱮᱜᱮ ᱪᱤᱠᱟᱹ, ᱞᱟᱹᱞᱩ ᱵᱟᱹᱱᱩᱜ ᱟᱠᱟᱫᱮ ᱛᱮ ᱡᱚᱢ ᱢᱮ ᱫᱚᱱᱟ, ᱡᱚᱢᱮ ᱫᱚᱱᱟ ᱢᱚᱱᱟᱜ ᱠᱟᱱᱟ᱾ ᱦᱮᱸ, ᱢᱮᱱᱟᱭ, ᱵᱟᱹᱵᱩᱭ ᱡᱚᱢ ᱟᱠᱟᱫᱟ᱾ ᱢᱤᱨᱩ, ᱩᱱᱤ ᱢᱟ ᱛᱚ ᱵᱷᱳᱨ ᱨᱮ ᱵᱟᱥᱠᱮ ᱫᱟᱠᱟᱭ ᱡᱚᱢ ᱟᱠᱟᱫᱟ, ᱵᱟᱝ ᱨᱮᱸᱜᱮᱡ ᱞᱮᱠᱷᱟᱱ ᱵᱟᱭ ᱦᱤᱡᱩᱜᱼᱟ, ᱟᱢ ᱫᱚ ᱡᱚᱢ ᱢᱮ ᱢᱟ᱾ ᱥᱳᱵᱷᱟ ᱠᱷᱟᱹᱡᱟᱹᱲᱤ ᱟᱨ ᱪᱟ ᱧᱩ, ᱡᱚᱢ ᱧᱩ ᱮᱦᱚᱵ ᱮᱱᱟ᱾ ᱢᱤᱫ ᱜᱷᱟᱹᱲᱤᱡ ᱛᱟᱭᱚᱢ ᱢᱮᱱᱟᱭ, ᱟᱪᱪᱷᱟ ᱯᱷᱩᱞ, ᱯᱷᱩᱞᱤᱧ ᱦᱮᱨᱮᱞᱟ, ᱥᱠᱩᱞ ᱛᱮ ᱥᱩᱨ ᱜᱮᱭᱟ, ᱟᱨ ᱴᱤᱯᱷᱤᱱ ᱨᱮ ᱦᱮᱡ ᱠᱟᱛᱮᱫ ᱫᱟᱠᱟ ᱡᱚᱢ ᱠᱟᱛᱮᱫ ᱛᱚᱭ ᱥᱮᱱ ᱫᱟᱲᱮᱭᱟᱜᱼᱟ᱾ ᱢᱤᱨᱩ, ᱦᱮᱸ, ᱢᱚᱱᱮ ᱞᱮᱠᱷᱟᱱ ᱦᱮᱡ ᱫᱟᱲᱮᱭᱟᱜᱼᱟᱭ, ᱛᱚᱵᱮ ᱴᱤᱯᱷᱤᱱ ᱚᱠᱛᱚ ᱞᱟᱭᱵᱨᱮᱨᱤ ᱨᱮᱭ ᱯᱟᱲᱦᱟᱜ ᱜᱮᱭᱟ, ᱚᱱᱟᱛᱮ ᱫᱟᱠᱟ ᱡᱚᱡᱚᱢ ᱫᱚ ᱵᱟᱭ ᱦᱤᱡᱩᱜ ᱜᱮᱭᱟ᱾ ᱥᱳᱵᱷᱟ, ᱢᱤᱫ ᱜᱷᱟᱹᱲᱤᱡ ᱵᱟᱱᱟ ᱦᱚᱲ ᱜᱮᱠᱤᱱ ᱵᱟᱹᱠᱤᱱ ᱨᱚᱲᱟ᱾ ᱪᱟ ᱠᱷᱟᱹᱡᱟᱹᱲᱤ ᱡᱚᱢ ᱧᱩ ᱛᱟᱭᱚᱢ ᱢᱤᱨᱩ ᱢᱮᱱᱟ, ᱯᱷᱩᱞ, ᱤᱧ ᱫᱚ ᱢᱤᱫ ᱜᱷᱟᱹᱲᱤᱡ ᱦᱟᱴ ᱥᱮᱫ ᱤᱧ ᱥᱮᱱᱚᱜᱼᱟ, ᱦᱮᱸ ᱥᱮ, ᱟᱨ ᱚᱱᱟ ᱞᱮᱠᱟᱛᱮ ᱦᱟᱴ ᱥᱮᱫ, ᱛᱟᱨᱯᱚᱨᱮ ᱪᱤᱠᱟᱹᱭᱮᱱᱟ, ᱵᱟᱲᱟᱭ ᱜᱮᱭᱟᱢ, ᱛᱚᱵᱮ ᱱᱚᱰᱮ ᱥᱳᱢᱵᱟᱨ ᱟᱨ ᱥᱩᱠᱚᱞᱵᱟᱨ ᱦᱟᱴ ᱵᱟᱹᱭᱥᱟᱹᱜ ᱜᱮᱭᱟ᱾ ᱦᱮᱸ ᱥᱮ᱾ ᱛᱚ ᱱᱚᱰᱮ ᱡᱟᱦᱟᱸ ᱦᱟᱴ ᱮᱵᱚᱝ ᱚᱱᱟ ᱪᱟᱞᱟᱜ ᱞᱟᱹᱜᱤᱫ ᱮ, ᱡᱟᱦᱟᱸ ᱫᱚ ᱦᱟᱴ ᱪᱟᱞᱟᱣ ᱠᱟᱛᱮ ᱡᱟᱦᱟᱱᱟᱜ ᱚᱱᱠᱟᱱᱟᱜ ᱚᱲᱟᱜ ᱨᱮᱱᱟᱜ ᱥᱟᱢᱟᱱᱟᱱ ᱡᱤᱱᱤᱥᱮ ᱦᱟᱛᱟᱣ ᱟᱹᱜᱩᱭ ᱞᱟᱹᱜᱤᱫ, ᱦᱮᱸ, ᱡᱟᱦᱟᱸ ᱫᱚ ᱥᱳᱢᱵᱟᱨ ᱟᱨ ᱥᱩᱠᱨᱚᱵᱟᱨ ᱡᱟᱦᱟᱸ ᱦᱟᱴ ᱨᱮᱱᱟᱜ ᱠᱟᱛᱷᱟ ᱱᱚᱰᱮ ᱧᱟᱢᱚᱜ ᱠᱟᱱᱟ ᱵᱟᱰᱟᱭ᱾ ᱤᱱᱟᱹ ᱯᱚᱨᱮ ᱪᱮᱫ ᱞᱟᱹᱭᱫᱟᱭ ᱡᱮ ᱞᱚᱜᱽᱱᱤᱧ ᱨᱩᱣᱟᱹᱲᱟ, ᱵᱟᱹᱵᱩ ᱫᱤᱥᱟᱹᱭᱟᱭ ᱢᱮ, ᱯᱩᱠᱷᱨᱤ ᱥᱮᱫ ᱟᱞᱚᱭ ᱥᱮᱱᱚᱜ ᱢᱟ, ᱫᱟᱠᱟᱭ ᱠᱚᱭ ᱞᱮᱠᱷᱟᱱ ᱞᱚᱣᱟᱭ ᱢᱮ᱾ ᱱᱚᱰᱮ ᱡᱟᱦᱟᱸ ᱫᱚᱵᱚᱱ ᱧᱮᱞ ᱮᱫᱟ ᱢᱤᱨᱩᱣᱟᱜ ᱡᱟᱦᱟᱸ ᱪᱤᱠᱟᱹ, ᱢᱤᱨᱩ ᱠᱤᱱᱛᱩ ᱦᱟᱴ ᱥᱮᱫ ᱮ ᱪᱟᱞᱟᱜ ᱞᱟᱹᱜᱤᱫ ᱟᱨ ᱚᱲᱟᱜ ᱨᱮ ᱥᱚᱵᱷᱟ ᱫᱚᱦᱚ ᱦᱚᱴᱚ ᱠᱟᱛᱮᱫ᱾ ᱛᱚ ᱥᱚᱵᱷᱟ ᱵᱚᱦᱚᱜ ᱫᱳᱞᱮ ᱠᱟᱛᱮ ᱢᱤᱨᱩᱣᱟᱜ ᱠᱟᱛᱷᱟ ᱨᱮ ᱥᱟᱭ ᱮ ᱮᱢᱟᱫᱟ, ᱢᱮᱱᱟᱭ, ᱦᱳᱭ, ᱟᱢ ᱫᱚ ᱮᱠᱟᱞ ᱟᱞᱚᱢ ᱵᱷᱟᱵᱽᱱᱟᱜᱼᱟ, ᱦᱟᱴ ᱫᱚ ᱛᱤᱱ ᱥᱟᱺᱜᱤᱧ ᱨᱮ? ᱢᱤᱨᱩ, ᱫᱚᱢᱮ ᱫᱚ ᱵᱟᱝ ᱥᱟᱺᱜᱤᱧᱟ, ᱟᱫᱷᱟ ᱜᱷᱚᱱᱴᱟ ᱨᱮᱭᱟᱜ ᱵᱮᱯᱟᱨ᱾ ᱢᱟ ᱛᱚᱵᱮ ᱤᱧ ᱫᱚᱧ ᱥᱮᱱᱚᱜ ᱠᱟᱱᱟ᱾ ᱢᱤᱨᱩ ᱵᱟᱨᱭᱟ ᱵᱮᱜᱽ ᱥᱟᱵ ᱠᱟᱛᱮ ᱩᱰᱩᱠ ᱮᱱᱟ᱾ ᱥᱚᱵᱷᱟ ᱪᱟ ᱟᱨ ᱠᱷᱟᱹᱡᱟᱹᱲᱤ ᱡᱚᱢ ᱡᱚᱢ ᱠᱟᱛᱮ ᱵᱟᱸᱫᱷ ᱥᱮᱫ ᱮ ᱪᱟᱞᱟᱣ ᱮᱱᱟ ᱟᱨ ᱵᱟᱹᱴᱤ ᱟᱹᱨᱩᱵ ᱟᱹᱜᱩᱭ ᱞᱟᱹᱜᱤᱫ ᱛᱮ᱾ ᱵᱟᱸᱫᱷ ᱠᱷᱚᱱ ᱨᱩᱣᱟᱹᱲ ᱠᱟᱛᱮ ᱞᱟᱞᱩᱭ ᱠᱚᱭᱚᱜ ᱦᱚᱴᱚ ᱟᱫᱮᱭᱟ᱾ ᱞᱟᱞᱩ ᱫᱟᱨᱮ ᱵᱩᱴᱟᱹ ᱨᱮ ᱟᱛᱳ ᱜᱤᱫᱽᱨᱟᱹ ᱥᱟᱶ ᱠᱷᱮᱞ ᱮ ᱢᱟᱛᱟᱣ ᱟᱠᱟᱱᱟ᱾ ᱫᱟᱠᱟ ᱚᱲᱟᱜ ᱨᱮ ᱠᱟᱯ ᱟᱨ ᱵᱟᱹᱴᱤ ᱫᱚᱦᱚ ᱦᱚᱴᱚ ᱠᱟᱛᱮ ᱚᱲᱟᱜ ᱛᱮ ᱦᱮᱡ ᱮᱱᱛᱮ ᱵᱤᱪᱷᱱᱟᱹ ᱨᱮ ᱫᱩᱲᱩᱵ ᱮᱱᱟ᱾ ᱢᱤᱨᱩ ᱛᱤᱱᱟᱹᱜ ᱯᱟᱹᱛᱭᱟᱹᱣ ᱠᱟᱛᱮ ᱚᱲᱟᱜ ᱨᱮ ᱴᱷᱟᱶ ᱮᱢ ᱠᱟᱣᱫᱮᱭᱟᱭ, ᱢᱤᱫ ᱨᱩᱛᱤ ᱵᱚᱛᱚᱨ ᱵᱟᱹᱱᱩᱜ ᱛᱟᱭᱟ ᱚᱲᱟᱜ ᱨᱟᱹᱯᱩᱫ ᱨᱮᱭᱟᱜ᱾ ᱱᱚᱣᱟ ᱠᱟᱛᱷᱟ ᱠᱚ ᱥᱚᱵᱷᱟᱭ ᱵᱷᱟᱵᱽᱱᱟ ᱵᱟᱲᱟ ᱠᱮᱫᱟᱭ᱾ ᱵᱷᱟᱵᱽᱱᱟ ᱠᱮᱫ ᱠᱷᱟᱱᱮ ᱠᱟᱹᱡ ᱵᱚᱛᱚᱨ ᱟᱹᱭᱠᱟᱹᱣ ᱠᱮᱫᱟ᱾ ᱪᱟᱸᱫᱚ ᱵᱚᱸᱜᱟ ᱥᱮᱫ ᱡᱚᱦᱟᱨ ᱠᱟᱛᱮ ᱢᱚᱱᱮ ᱢᱚᱱᱮᱭ ᱢᱮᱱ ᱠᱮᱫᱟ, ᱪᱟᱸᱫᱚ ᱵᱚᱸᱜᱟ, ᱤᱧᱟᱹᱜ ᱢᱚᱞᱚᱝ ᱫᱚᱢ ᱟᱛᱟᱨ ᱟᱠᱟᱫ ᱛᱤᱧᱟᱹ, ᱢᱮᱱᱠᱷᱟᱱ ᱤᱧ ᱠᱷᱟᱹᱛᱤᱨ ᱚᱠᱚᱭᱟᱜ ᱦᱚᱸ ᱥᱚᱝᱥᱟᱨ ᱟᱞᱚ ᱨᱟᱹᱯᱩᱫᱚᱜ ᱢᱟ, ᱱᱤᱭᱟᱹ ᱜᱮ ᱟᱢ ᱴᱷᱮᱱ ᱱᱮᱦᱚᱨ᱾ ᱛᱚ ᱡᱟᱦᱟᱸ ᱫᱚ ᱧᱮᱞᱚᱜ ᱠᱟᱱᱟ ᱡᱮ ᱥᱟᱨᱟ ᱜᱷᱟᱹᱲᱤᱡ ᱜᱮ ᱡᱚᱠᱷᱚᱱ ᱜᱮ ᱥᱚᱵᱷᱟ ᱡᱮ ᱮᱠᱞᱟ ᱜᱮ ᱛᱟᱦᱮᱱ ᱠᱟᱱᱟᱭ, ᱩᱱ ᱚᱠᱛᱚ ᱨᱮᱜᱮ ᱚᱱᱠᱟᱱᱟᱜ ᱩᱭᱦᱟᱹᱨ ᱵᱷᱟᱵᱽᱱᱟ ᱟᱭᱟᱜ ᱢᱚᱱᱮᱨᱮ ᱦᱤᱡᱩᱜ ᱠᱟᱱᱟ, ᱥᱮ ᱚᱱᱠᱟ ᱩᱭᱦᱟᱹᱨ ᱵᱷᱟᱵᱽᱱᱟ ᱛᱮ ᱠᱤᱱᱛᱩ ᱪᱤᱠᱟᱹᱜ ᱠᱟᱱᱟᱭ, ᱵᱚᱲᱦᱮᱜ ᱠᱟᱱᱟᱭ, ᱦᱮᱸ ᱥᱮ᱾ ᱱᱚᱰᱮ ᱡᱟᱦᱟᱸ ᱫᱚᱭ ᱧᱮᱞᱮᱫ ᱠᱟᱱᱟ ᱡᱮ ᱤᱧ ᱛᱚ ᱱᱚᱰᱮ ᱢᱤᱨᱩ ᱛᱟᱹᱠᱤᱱᱟᱜ ᱜᱷᱟᱨᱚᱸᱡᱽ ᱨᱮ ᱢᱮᱱᱟᱭ ᱠᱟᱫᱮᱭᱟᱭ, ᱡᱮ ᱤᱧᱟᱹᱜ ᱦᱚᱸᱛᱚ ᱡᱮᱦᱮᱛᱩ ᱤᱧᱟᱹᱜ ᱢᱚᱞᱚᱝ ᱫᱚ ᱪᱤᱠᱟᱹ ᱞᱮᱫᱟ, ᱟᱛᱟᱨ ᱠᱟᱱᱟ, ᱛᱚ ᱤᱧ ᱦᱚᱛᱮᱡ ᱛᱮ ᱡᱮᱢᱚᱱ ᱢᱤᱨᱩᱣᱟᱜ, ᱢᱮᱱᱫᱚ ᱟᱡ ᱜᱟᱛᱮ ᱠᱩᱲᱤᱣᱟᱜ ᱱᱚᱝᱠᱟ ᱥᱚᱝᱥᱟᱨ ᱟᱞᱚ ᱨᱟᱹᱯᱩᱫᱚᱜ ᱛᱟᱭ ᱢᱟ, ᱱᱚᱣᱟ ᱜᱮ ᱵᱚᱸᱜᱟ ᱵᱩᱨᱩ ᱴᱷᱮᱱᱮ ᱱᱮᱦᱚᱨᱚᱜ ᱠᱟᱱᱟ, ᱦᱮᱸ ᱥᱮ᱾ ᱥᱚᱵᱷᱟ ᱵᱟᱹᱭ ᱵᱟᱹᱭ ᱛᱮ ᱛᱤᱸᱜᱩᱭᱮᱱᱟ ᱚᱲᱟᱜ ᱠᱟᱛ ᱨᱮ᱾ ᱡᱤᱞᱟᱹᱝ ᱢᱮᱱᱟᱜ ᱢᱤᱫᱴᱟᱝ ᱯᱷᱳᱴᱳ ᱥᱮᱫ ᱠᱚᱭᱚᱜ ᱠᱟᱛᱮ ᱛᱤᱸᱜᱩᱱᱟ᱾ ᱟᱨ ᱥᱩᱨ ᱨᱮ ᱥᱮᱱ ᱠᱟᱛᱮ ᱵᱷᱟᱜᱮ ᱴᱷᱤᱠᱮ ᱠᱚᱭᱚᱜ ᱠᱮᱫᱟ᱾ ᱯᱷᱳᱴᱳ ᱫᱚ ᱛᱩᱞᱟᱹᱣ ᱦᱩᱭ ᱞᱮᱱᱟ ᱥᱚᱵᱷᱟᱣᱟᱜ ᱟᱴ ᱢᱚᱝᱞᱟ ᱦᱤᱞᱳᱜ᱾ ᱯᱷᱳᱴᱳ ᱨᱮ ᱥᱳᱵᱷᱟ ᱛᱟᱹᱠᱤᱱ ᱵᱟᱱᱟ ᱦᱚᱲ ᱟᱨ ᱢᱤᱨᱩ ᱛᱟᱹᱠᱤᱱ ᱵᱟᱱᱟ ᱦᱚᱲ ᱢᱮᱱᱟᱜ ᱠᱤᱱᱟ᱾ ᱥᱳᱵᱷᱟ ᱯᱷᱳᱴᱳ ᱨᱮ ᱢᱚᱫᱚᱱ ᱵᱷᱟᱜᱮ ᱴᱷᱤᱠᱮ ᱠᱚᱭᱚᱜ ᱟᱠᱟᱫᱮᱭᱟ᱾ ᱯᱷᱳᱴᱳ ᱨᱮ ᱢᱚᱫᱚᱱ ᱢᱩᱞᱩᱡ ᱢᱩᱞᱩᱡ ᱮ ᱞᱟᱸᱫᱟᱭᱮᱫᱟ᱾ ᱱᱚᱣᱟ ᱯᱷᱳᱴᱳ ᱠᱳᱞᱠᱟᱛᱟ ᱨᱮᱦᱚᱸ ᱛᱚᱞ ᱢᱮᱱᱟᱜᱼᱟ, ᱦᱮᱸᱥᱮ᱾ ᱚᱠᱚᱭ ᱵᱟᱰᱟᱭ ᱱᱤᱛᱚᱜ ᱚᱱᱟ ᱯᱷᱳᱴᱳ ᱡᱟᱦᱟᱸ ᱴᱷᱮᱱ ᱡᱷᱤᱞᱣᱟᱹᱝ ᱛᱟᱦᱮᱸ ᱠᱟᱱᱟ, ᱚᱸᱰᱮ ᱜᱮ ᱢᱮᱱᱟᱜᱼᱟ ᱥᱮ ᱵᱟᱝ? ᱥᱳᱵᱷᱟ ᱫᱤᱱ ᱦᱤᱞᱳᱜ ᱚᱱᱟ ᱯᱷᱳᱴᱳᱭ ᱡᱚᱫ ᱯᱷᱟᱨᱪᱟᱭᱮᱫ ᱛᱟᱦᱮᱸᱫ᱾ ᱱᱤᱛ ᱱᱚᱣᱟ ᱯᱷᱳᱴᱳ ᱥᱮᱫ ᱠᱚᱭᱚᱜ ᱠᱟᱛᱮ ᱯᱟᱹᱦᱤᱞ ᱠᱟᱛᱷᱟ ᱫᱤᱥᱟᱹ ᱦᱮᱡ ᱮᱱ ᱛᱟᱭᱟ᱾ ᱥᱳᱵᱷᱟ ᱪᱤᱠᱟᱹᱛᱮᱭ ᱦᱤᱲᱤᱧᱟ ᱚᱱᱟ ᱠᱟᱛᱷᱟ ᱠᱚ? ᱚᱱᱟ ᱠᱚᱫᱚ ᱡᱚᱛᱚ ᱢᱚᱱᱮ ᱡᱤᱣᱤ ᱪᱷᱚᱵᱤ ᱠᱟᱛᱮ ᱢᱮᱱᱟᱜᱼᱟ᱾ ᱩᱭᱦᱟᱹᱨᱮᱜᱼᱟᱭ ᱮᱱᱟ ᱚᱱᱟ ᱦᱤᱞᱳᱜ ᱨᱮᱭᱟᱜ ᱠᱟᱛᱷᱟ, ᱡᱮ ᱦᱤᱞᱳᱜ ᱯᱳᱭᱞᱳ ᱜᱮ ᱢᱚᱫᱚᱱᱟᱜ ᱪᱤᱴᱷᱤ ᱥᱟᱠᱟᱢᱮ ᱧᱟᱢ ᱠᱮᱫᱟ᱾ ᱚᱱᱟ ᱦᱤᱞᱳᱜ ᱯᱤᱭᱚᱱ ᱚᱲᱟᱜ ᱪᱷᱟᱴᱠᱟ ᱨᱮ ᱛᱤᱸᱜᱩ ᱠᱟᱛᱮ ᱥᱳᱵᱷᱟᱣᱟᱜ ᱧᱩᱛᱩᱢ ᱧᱩᱢ ᱛᱮᱭ ᱦᱚᱦᱚ ᱠᱮᱫᱟ᱾ ᱥᱳᱵᱷᱟ ᱦᱚᱦᱚ ᱟᱸᱡᱚᱢ ᱠᱟᱛᱮ ᱚᱲᱟᱜ ᱠᱷᱚᱱᱮ ᱩᱰᱩᱠ ᱠᱟᱛᱮᱭ ᱫᱟᱹᱲ ᱦᱮᱡ ᱮᱱᱟ᱾ ᱵᱚᱛᱚᱨ ᱵᱚᱛᱚᱨ ᱯᱤᱭᱚᱱ ᱴᱷᱮᱱ ᱠᱷᱚᱱᱟᱜ ᱪᱤᱴᱷᱤ ᱥᱟᱠᱟᱢᱮ ᱦᱟᱛᱟᱣ ᱠᱮᱫᱟ᱾ ᱪᱤᱴᱷᱤ ᱨᱮᱭᱟᱜ ᱩᱞᱴᱟᱹ ᱥᱮᱫ ᱟᱹᱪᱩᱨ ᱠᱟᱛᱮ ᱧᱮᱞᱟ, ᱢᱚᱫᱚᱱᱟᱜ ᱧᱩᱛᱩᱢ ᱧᱮᱞ ᱠᱟᱛᱮ ᱠᱚᱲᱟᱢ ᱫᱷᱟᱠ ᱫᱷᱟᱠ ᱮᱱ ᱛᱟᱭᱟ᱾ ᱛᱷᱟᱨ ᱛᱷᱟᱨᱟᱜ ᱠᱟᱱᱟᱭ, ᱩᱫᱽᱜᱟᱹᱨ ᱠᱟᱱᱟᱭ, ᱟᱡ ᱦᱟᱛᱚᱢ ᱚᱲᱟᱜ ᱨᱮᱜᱮᱭ ᱛᱟᱦᱮᱸ ᱠᱟᱱᱟ, ᱦᱮᱸᱥᱮ᱾ ᱛᱚ ᱱᱚᱣᱟ ᱫᱚ ᱠᱤᱱᱛᱩ ᱟᱨᱚ ᱥᱮᱫᱟᱭ ᱥᱮᱱᱟᱜ ᱡᱟᱦᱟᱸ ᱫᱚ ᱯᱷᱞᱮᱥᱵᱮᱠ ᱨᱮᱵᱚᱱ ᱨᱩᱣᱟᱹᱲ ᱠᱟᱱᱟ, ᱡᱟᱦᱟᱸ ᱫᱚ ᱱᱚᱰᱮ ᱥᱳᱵᱷᱟ ᱟᱨᱚ ᱛᱟᱭᱚᱢ ᱥᱮᱱᱟᱜ ᱠᱟᱛᱷᱟᱭ ᱩᱭᱦᱟᱹᱨᱮᱫ ᱠᱟᱱᱟ, ᱡᱟᱦᱟᱸ ᱫᱚ, ᱦᱮᱸ, ᱡᱚᱠᱷᱚᱱ ᱟᱹᱠᱤᱱ ᱢᱤᱫ ᱥᱟᱶ ᱛᱮᱠᱤᱱ ᱛᱟᱦᱮᱸ ᱠᱟᱱᱟ, ᱡᱮᱦᱮᱛᱩ ᱪᱷᱚᱵᱤ ᱨᱮᱱᱟᱜ ᱡᱟᱦᱟᱸ ᱪᱤᱛᱟᱹᱨ ᱧᱮᱞ ᱠᱟᱛᱮ, ᱡᱟᱦᱟᱸ ᱫᱚ ᱪᱮᱫ ᱢᱤᱨᱩᱣᱟᱜ ᱚᱲᱟᱜ ᱨᱮ ᱴᱟᱸᱜᱟᱣ ᱢᱮᱱᱟᱜ ᱠᱟᱫᱟ, ᱚᱱᱟ ᱪᱤᱛᱟᱹᱨ ᱠᱚᱭᱚᱜ ᱠᱟᱛᱮ ᱮᱵᱚᱝ ᱟᱨᱚ ᱥᱮᱫᱟᱭ ᱛᱟᱭᱚᱢ ᱥᱮᱱᱟᱜ ᱯᱷᱞᱮᱥᱵᱮᱠ ᱛᱮ ᱨᱩᱣᱟᱹᱲ ᱠᱟᱛᱮ ᱚᱱᱟ ᱠᱟᱛᱷᱟ ᱠᱚᱭ ᱩᱭᱦᱟᱹᱨ ᱵᱷᱟᱵᱽᱱᱟᱭᱮᱫ ᱠᱟᱱᱟ᱾ ᱡᱟᱦᱟᱸ ᱫᱚ ᱱᱚᱰᱮ ᱞᱟᱹᱭᱮᱫ ᱠᱟᱱᱟᱭ ᱡᱮ ᱚᱲᱟᱜ ᱠᱷᱚᱱ ᱟᱡ ᱦᱟᱛᱚᱢ ᱥᱳᱵᱷᱟᱭ ᱠᱩᱞᱤ ᱠᱮᱫᱮᱭᱟ, "ᱦᱮᱸ ᱵᱤᱴᱤ, ᱚᱠᱚᱭᱟᱜ ᱪᱤᱴᱷᱤ ᱥᱟᱠᱟᱢ ᱦᱮᱡ ᱮᱱᱟ?" ᱥᱳᱵᱷᱟ ᱵᱚᱦᱚᱜ ᱨᱮᱭᱟᱜ ᱩᱫᱽᱜᱟᱹᱨ ᱡᱚᱫ ᱠᱟᱛᱮ ᱛᱮᱞᱟᱭ, "ᱟᱭ ᱦᱟᱛᱚᱢ, ᱤᱧᱟᱹᱜ ᱪᱤᱴᱷᱤ ᱜᱮ᱾" ᱦᱟᱛᱚᱢ ᱞᱟᱹᱭᱫᱟᱭ, ᱪᱮᱫ ᱞᱟᱹᱭᱫᱟᱭ? ᱦᱟᱛᱚᱢ ᱟᱨᱦᱚᱸᱭ ᱢᱮᱱᱟ, "ᱪᱤᱴᱷᱤ ᱫᱚ ᱚᱠᱚᱭᱮ ᱠᱳᱞ ᱟᱠᱟᱫᱟ ᱵᱤᱴᱤ?" ᱥᱳᱵᱷᱟ ᱵᱷᱟᱜᱮ ᱜᱮ ᱫᱷᱚᱲᱠᱟᱣ ᱮᱱᱟ, ᱪᱮᱫ ᱮ ᱞᱟᱹᱭᱟ ᱚᱱᱟᱜᱮ ᱢᱤᱫ ᱜᱷᱟᱹᱲᱤᱡ ᱮ ᱵᱷᱟᱵᱽᱱᱟ ᱮᱱᱟ᱾ ᱮᱲᱮ ᱠᱟᱛᱷᱟ ᱢᱚᱪᱟ ᱨᱮ ᱦᱮᱡ ᱮᱱᱟ, ᱢᱮᱱᱟᱭ, "ᱢᱤᱨᱩᱭ ᱚᱞ ᱟᱠᱟᱫᱟ᱾" ᱦᱟᱛᱚᱢ ᱦᱟᱦᱟᱲᱟᱜ ᱠᱟᱛᱮ ᱢᱮᱱᱟ, "ᱦᱮᱸᱫᱟᱱᱟ, ᱦᱚᱞᱟ ᱜᱮ ᱢᱤᱨᱩᱭ ᱥᱮᱱ ᱮᱱ ᱫᱚ, ᱛᱮᱦᱮᱧ ᱜᱮ ᱪᱤᱴᱷᱤ ᱦᱮᱡ ᱜᱚᱫ ᱮᱱ ᱛᱟᱭᱟ", ᱦᱮᱸᱥᱮ᱾ ᱛᱚ ᱡᱟᱦᱟᱱᱟᱜ ᱵᱟᱹᱲᱤᱡ ᱠᱷᱚᱵᱚᱨ ᱢᱮᱱᱟᱜᱼᱟ ᱥᱮ ᱪᱮᱫᱟ? ᱥᱳᱵᱷᱟ ᱵᱷᱟᱜᱮ ᱜᱮ ᱵᱩᱡᱽ ᱮᱫᱟ ᱡᱮ ᱢᱤᱫᱴᱟᱝ ᱮᱲᱮ ᱠᱟᱛᱷᱟ ᱞᱟᱹᱭ ᱞᱮᱠᱷᱟᱱ ᱚᱱᱟ ᱮᱲᱮ ᱠᱟᱛᱷᱟ ᱫᱟᱯᱟᱞ ᱞᱟᱹᱜᱤᱫ ᱛᱮ ᱟᱨᱚ ᱮᱲᱮ ᱠᱟᱛᱷᱟ ᱞᱟᱹᱭ ᱦᱩᱭᱩᱜᱼᱟ, ᱦᱮᱸᱥᱮ᱾ ᱟᱨ ᱢᱤᱫᱴᱟᱝ ᱯᱟᱹᱪ ᱞᱮᱠᱷᱟᱱ ᱵᱟᱝ ᱜᱟᱱᱚᱜᱼᱟ᱾ ᱚᱱᱟ ᱛᱮᱜᱮ ᱢᱚᱴᱟ ᱥᱟᱸᱦᱮᱫ ᱛᱚᱨᱟ ᱠᱟᱛᱮᱭ ᱢᱮᱱᱟ, "ᱦᱟᱸᱰᱮ ᱥᱮᱱ ᱪᱷᱚᱴ ᱡᱟᱹᱱᱤᱡ ᱚᱞ ᱟᱠᱟᱫᱟᱭ, ᱚᱱᱟᱛᱮ ᱛᱮᱦᱮᱧ ᱛᱟᱨᱟᱥᱤᱧ ᱛᱮᱜᱮ ᱪᱤᱴᱷᱤ ᱫᱚ ᱥᱮᱴᱮᱨᱮᱱᱟ᱾" ᱮᱱᱟ ᱤᱭᱟᱹ ᱵᱩᱜᱤ ᱜᱮ ᱢᱮᱱᱟᱜ ᱠᱤᱱᱟ ᱢᱮᱱᱛᱮ ᱜᱮᱠᱤᱱ ᱚᱞ ᱟᱠᱟᱫᱟ᱾ ᱛᱚ ᱱᱚᱰᱮ ᱡᱮ ᱡᱟᱦᱟᱸ ᱫᱚ ᱥᱚᱵᱷᱟ ᱢᱤᱫᱴᱟᱝ ᱡᱟᱦᱟᱸ ᱫᱚ ᱩᱭᱦᱟᱹᱨᱮᱫ ᱠᱟᱱᱟ, ᱡᱟᱦᱟᱸ ᱫᱚ ᱠᱟᱛᱷᱟ ᱢᱮᱱᱫᱚ ᱮᱲᱮ ᱠᱟᱛᱷᱟ ᱞᱟᱹᱭ ᱠᱟᱛᱮ ᱟᱨ ᱢᱤᱫᱴᱟᱝ ᱮᱲᱮ ᱠᱟᱛᱷᱟ, ᱚᱱᱠᱟ ᱚᱱᱠᱟᱛᱮ ᱵᱟᱨᱭᱟ ᱥᱮ ᱯᱮᱭᱟ ᱮᱲᱮ ᱠᱟᱛᱷᱟ ᱞᱟᱹᱭ ᱦᱩᱭᱩᱜ ᱠᱟᱱᱟ᱾ ᱱᱚᱣᱟ ᱫᱚ ᱠᱤᱱᱛᱩ ᱢᱤᱫᱴᱟᱝ ᱱᱤᱭᱚᱢ ᱠᱟᱱᱟ ᱡᱮ ᱥᱟᱱᱟᱢ ᱢᱟᱹᱱᱢᱤ ᱠᱚ ᱴᱷᱮᱱ ᱜᱮ ᱱᱚᱣᱟ ᱡᱟᱦᱟᱸ ᱫᱚ ᱥᱚᱵᱷᱟ ᱞᱮᱠᱟ ᱡᱮ ᱢᱤᱫᱴᱟᱝ ᱮᱲᱮ ᱠᱟᱛᱷᱟ ᱡᱟᱦᱟᱸᱭ ᱢᱮᱱᱫᱚ ᱞᱟᱹᱭ ᱞᱮᱠᱷᱟᱱ ᱫᱚ ᱪᱮᱫ, ᱡᱟᱦᱟᱸ ᱫᱚ ᱦᱩᱭᱩᱜ ᱠᱟᱱᱟ ᱮᱲᱮ ᱠᱟᱛᱷᱟ ᱡᱟᱦᱟᱸᱭ ᱞᱟᱹᱭ ᱢᱤᱫ ᱫᱤᱱᱮ ᱮᱛᱚᱦᱚᱵᱟ, ᱩᱱᱤ ᱫᱚ ᱠᱤᱱᱛᱩ ᱫᱤᱱᱟᱹᱢ ᱫᱤᱱ ᱮᱲᱮ ᱠᱟᱛᱷᱟ ᱞᱟᱹᱭ ᱞᱟᱹᱭ ᱛᱮᱭ ᱪᱤᱠᱟᱹᱜᱼᱟ, ᱚᱱᱟ ᱫᱚ ᱚᱵᱵᱷᱟᱥ ᱨᱮ ᱛᱤᱸᱜᱩᱱ ᱛᱟᱭᱟ, ᱦᱮᱸ ᱥᱮ? ᱛᱟᱨ ᱢᱟᱱᱮ ᱦᱩᱭᱩᱜ ᱠᱟᱱᱟ ᱡᱮ ᱩᱱᱤ ᱟᱞᱚᱭ ᱵᱩᱡᱷᱟᱹᱣ ᱦᱚᱪᱚᱜ ᱢᱟ ᱥᱮ ᱟᱞᱚᱭ ᱥᱟᱵ ᱦᱚᱪᱚᱜ ᱢᱟ ᱡᱮ ᱮᱲᱮ ᱠᱟᱛᱷᱟᱭ ᱞᱟᱹᱭᱮᱫ ᱠᱟᱱᱟ ᱢᱮᱱᱛᱮ, ᱚᱱᱟ ᱞᱮᱠᱟᱛᱮ ᱩᱱᱤ ᱫᱚ ᱮᱲᱮ ᱮᱲᱮ ᱞᱟᱹᱭ ᱞᱟᱹᱭ ᱛᱮᱜᱮ ᱠᱤᱱᱛᱩ ᱟᱭᱟᱜ ᱡᱷᱚᱛᱚᱣᱟᱜ ᱜᱮ ᱠᱤᱱᱛᱩ ᱮᱲᱮ ᱠᱚᱭ ᱞᱟᱹᱭ ᱤᱫᱤᱭᱮᱫᱟ, ᱦᱮᱸ ᱥᱮ? ᱟᱨ ᱚᱱᱟ ᱞᱮᱠᱟᱛᱮ ᱠᱤᱱᱛᱩ ᱟᱡ ᱮ ᱯᱟᱨᱚᱢ ᱪᱟᱞᱟᱜ ᱠᱟᱱᱟ ᱥᱮ ᱚᱱᱠᱟᱱᱟᱜ ᱢᱤᱫᱴᱟᱝ ᱡᱟᱦᱟᱸ ᱫᱚ ᱨᱟᱥᱛᱟ, ᱪᱤᱠᱟᱹᱭᱟᱭ, ᱡᱟᱦᱟᱸ ᱵᱟᱹᱲᱤᱡ ᱨᱟᱥᱛᱟ ᱛᱮ ᱥᱮ ᱵᱟᱹᱲᱤᱡ ᱰᱟᱦᱟᱨ ᱛᱮ ᱢᱚᱦᱰᱟᱜ ᱨᱮᱱᱟᱜ ᱡᱟᱦᱟᱸ ᱩᱭᱦᱟᱹᱨ ᱵᱷᱟᱵᱽᱱᱟ ᱚᱸᱰᱮ ᱦᱤᱡᱩᱜ ᱠᱟᱱᱟ᱾ ᱛᱚ ᱱᱚᱰᱮ ᱫᱚ ᱡᱟᱦᱟᱸ ᱫᱚ ᱠᱤᱱᱛᱩ ᱡᱟᱦᱟᱸ ᱫᱚ ᱟᱡ ᱦᱟᱛᱚᱢ ᱴᱷᱮᱱ ᱠᱤᱱᱛᱩ ᱥᱟᱹᱨᱤ ᱠᱟᱛᱷᱟ ᱫᱚ ᱠᱤᱱᱛᱩ ᱵᱟᱭ ᱞᱟᱹᱭ ᱞᱮᱫᱟ ᱥᱚᱵᱷᱟ᱾ ᱥᱚᱵᱷᱟ ᱞᱚᱜᱚᱱ ᱚᱲᱟᱜ ᱵᱷᱤᱛᱨᱤ ᱵᱚᱞᱚᱭᱮᱱᱟ᱾ ᱱᱤᱛᱚᱜ ᱚᱱᱟ ᱥᱚᱵᱷᱟ ᱠᱟᱹᱡ ᱱᱟᱯᱟᱭᱮ ᱟᱹᱭᱠᱟᱹᱣ ᱮᱫᱟ, ᱮᱱᱦᱚᱸ ᱠᱚᱲᱟᱢ ᱨᱮᱭᱟᱜ ᱫᱷᱟᱠ ᱫᱷᱟᱲᱟᱠ ᱫᱚ ᱵᱟᱝ ᱪᱟᱵᱟ ᱟᱠᱟᱱ ᱛᱟᱭᱟ᱾ ᱴᱷᱤᱞᱤ ᱠᱷᱚᱱ ᱢᱤᱫ ᱜᱤᱞᱟᱹᱥ ᱫᱟᱜ ᱴᱩᱠᱩᱡ ᱠᱟᱛᱮ ᱧᱩ ᱠᱮᱫᱟᱭ ᱠᱚᱰᱚᱡ ᱠᱚᱰᱚᱡ᱾ ᱱᱚᱝᱠᱟ ᱮᱲᱮ ᱠᱟᱛᱷᱟᱭ ᱢᱮᱱ ᱫᱟᱲᱮᱭᱟᱜᱼᱟ ᱢᱮᱱᱛᱮ ᱱᱤᱛ ᱦᱚᱸ ᱵᱟᱭ ᱵᱷᱟᱵᱽᱱᱟ ᱫᱟᱲᱮᱭᱟᱜ ᱠᱟᱱᱟ᱾ ᱟᱭᱟᱜ ᱵᱩᱫᱽᱫᱷᱤ ᱥᱟᱨᱦᱟᱣ ᱮᱫᱟᱭ᱾ ᱢᱚᱫᱚᱱ ᱪᱮᱫ ᱮ ᱚᱞ ᱟᱠᱟᱫᱟ? ᱱᱚᱝᱠᱟ ᱟᱹᱨᱤ ᱵᱷᱟᱹᱵᱤ ᱛᱟᱞᱟᱛᱮ ᱪᱤᱴᱷᱤ ᱫᱚ ᱩᱰᱩᱠ ᱠᱟᱛᱮᱭ ᱠᱷᱩᱞᱟᱹᱣ ᱠᱮᱫᱟ᱾ ᱧᱮᱞᱟᱭ ᱦᱟᱯᱲᱟ ᱦᱟᱯᱲᱟ ᱟᱠᱷᱚᱨ ᱛᱮ ᱚᱞ ᱢᱮᱱᱟᱜᱼᱟ᱾ ᱢᱤᱫ ᱡᱷᱟᱹᱞᱤ ᱪᱤᱴᱷᱤ, ᱟᱭᱢᱟ ᱠᱟᱛᱷᱟ ᱚᱞ ᱢᱮᱱᱟᱜ ᱟᱠᱟᱫᱟ᱾ ᱥᱚᱵᱷᱟ ᱯᱟᱲᱦᱟᱣ ᱮᱦᱚᱵ ᱮᱱᱟ, ᱡᱤᱣᱤ ᱫᱩᱞᱟᱹᱲᱤ ᱥᱚᱵᱷᱟ᱾ ᱦᱮᱸᱥᱮ? ᱛᱚ ᱱᱚᱰᱮ ᱡᱟᱦᱟᱸ ᱫᱚ ᱯᱳᱭᱞᱳ ᱪᱤᱴᱷᱤ, ᱱᱚᱰᱮ ᱠᱤᱱᱛᱩ ᱱᱚᱣᱟ ᱜᱟᱢᱟᱢ ᱨᱮ ᱠᱤᱱᱛᱩ ᱯᱮᱭᱟ ᱪᱤᱴᱷᱤ, ᱠᱳᱞᱠᱟᱛᱟ ᱠᱷᱚᱱᱟᱜ ᱢᱚᱫᱚᱱ ᱠᱤᱱᱛᱩ ᱥᱚᱵᱷᱟ ᱞᱟᱹᱜᱤᱫ ᱮ ᱠᱳᱞ ᱞᱮᱫ ᱛᱟᱦᱮᱸ ᱠᱟᱱᱟ᱾ ᱱᱚᱣᱟ ᱫᱚ ᱠᱤᱱᱛᱩ ᱯᱳᱭᱞᱳ ᱪᱤᱴᱷᱤ ᱠᱟᱱ ᱛᱟᱭᱟ, ᱦᱮᱸᱥᱮ? ᱯᱳᱭᱞᱳ ᱪᱤᱴᱷᱤ ᱨᱮ ᱡᱟᱦᱟᱸ ᱫᱚᱵᱚᱱ ᱧᱮᱞ ᱫᱟᱲᱮᱭᱟᱜ ᱠᱟᱱᱟ, ᱛᱚ ᱱᱚᱣᱟ ᱢᱤᱫᱴᱟᱝ ᱠᱩᱠᱞᱤ ᱱᱳᱴ ᱫᱚᱦᱚᱭ ᱛᱟᱵᱚᱱ ᱯᱮ ᱡᱮ ᱢᱚᱫᱚᱱ ᱠᱳᱞᱠᱟᱛᱟ ᱠᱷᱚᱱ ᱥᱚᱵᱷᱟ ᱞᱟᱹᱜᱤᱫ ᱛᱮ ᱛᱤᱱᱟᱹᱜ ᱜᱚᱴᱟᱝ ᱪᱤᱴᱷᱤ ᱚᱞ ᱞᱮᱫ ᱛᱟᱦᱮᱸ ᱠᱟᱱᱟ ᱥᱮ ᱛᱤᱱᱟᱹᱜ ᱪᱤᱴᱷᱤ ᱠᱳᱞ ᱞᱮᱫ ᱛᱟᱦᱮᱸ ᱠᱟᱱᱟ, ᱚᱱᱟ ᱦᱚᱸ ᱠᱤᱱᱛᱩ ᱱᱚᱣᱟ ᱜᱟᱢᱟᱢ ᱨᱮ ᱠᱤᱱᱛᱩ ᱵᱷᱮᱨᱤ ᱤᱢᱯᱚᱨᱴᱮᱱᱴ ᱠᱟᱱᱟ᱾ ᱪᱮᱫᱟᱜ ᱥᱮ ᱱᱚᱣᱟ ᱜᱟᱢᱟᱢ ᱨᱮ ᱡᱟᱦᱟᱸ ᱫᱚ ᱵᱤᱵᱷᱤᱱᱱᱚ ᱚᱠᱛᱚ ᱨᱮ ᱡᱟᱦᱟᱸ ᱫᱚ ᱯᱮ ᱱᱟᱢᱵᱟᱨ ᱪᱤᱴᱷᱤ ᱨᱮ ᱡᱟᱦᱟᱸᱭ ᱚᱞ ᱞᱮᱫ ᱛᱟᱦᱮᱸ ᱠᱟᱱᱟ ᱠᱟᱛᱷᱟ, ᱠᱤᱱᱛᱩ ᱩᱱ ᱠᱷᱚᱱᱟᱜ ᱜᱮ ᱡᱟᱦᱟᱸ ᱫᱚ ᱥᱚᱵᱷᱟᱣᱟᱜ ᱢᱚᱱᱮ ᱨᱮ ᱥᱮ ᱥᱚᱵᱷᱟᱣᱟᱜ ᱜᱷᱟᱨᱚᱸᱡᱽ ᱨᱮᱱᱟᱜ ᱡᱟᱦᱟᱸ ᱫᱚ ᱵᱟᱹᱲᱤᱡ ᱪᱤᱛᱟᱹᱨ ᱥᱮ ᱵᱟᱹᱲᱤᱡ ᱚᱵᱚᱥᱛᱷᱟ ᱦᱩᱭ ᱟᱠᱟᱱ ᱛᱟᱭᱟ, ᱚᱱᱟ ᱠᱟᱛᱷᱟ ᱠᱤᱱᱛᱩ ᱛᱟᱦᱮᱸ ᱠᱟᱱᱟ᱾ ᱚᱱᱟ ᱫᱚ ᱠᱤᱱᱛᱩ ᱛᱟᱭᱚᱢ ᱨᱮᱵᱚᱱ ᱵᱟᱰᱟᱭᱟ᱾ ᱛᱟᱹᱣ ᱨᱮᱦᱚᱸ ᱱᱤᱛᱚᱜ ᱠᱟᱹᱴᱤᱡ ᱱᱚᱰᱮᱧ ᱞᱟᱹᱭ ᱮᱫᱟ᱾ ᱛᱚ ᱚᱱᱟ ᱞᱮᱠᱟᱛᱮ ᱱᱚᱣᱟ ᱥᱚᱵᱷᱟ ᱪᱤᱴᱷᱤ ᱫᱚ ᱠᱤᱱᱛᱩ ᱯᱮᱭᱟᱭ ᱠᱳᱞ ᱞᱮᱫᱟ, ᱥᱚᱵᱷᱟ ᱩᱫᱽᱫᱮᱥᱥᱚ ᱠᱟᱛᱮᱫ ᱠᱳᱞᱠᱟᱛᱟ ᱠᱷᱚᱱ ᱢᱚᱫᱚᱱ᱾ ᱟᱨ ᱱᱚᱣᱟ ᱜᱮ ᱯᱳᱭᱞᱳ ᱪᱤᱴᱷᱤ ᱠᱟᱱᱟ᱾ ᱤᱫᱤ ᱢᱮ᱾ ᱥᱤᱧ ᱧᱤᱫᱟᱹ ᱟᱢᱟᱜ ᱠᱟᱛᱷᱟ ᱜᱤᱧ ᱵᱷᱟᱵᱽᱱᱟᱜ ᱠᱟᱱᱟ᱾ ᱠᱳᱞᱠᱟᱛᱟ ᱦᱮᱡ ᱠᱟᱛᱮ ᱟᱢᱟᱜ ᱠᱟᱛᱷᱟ ᱵᱟᱹᱧ ᱦᱤᱲᱤᱧ ᱫᱟᱲᱮᱭᱟᱜ ᱠᱟᱱᱟ, ᱵᱟᱹᱧ ᱦᱤᱲᱤᱧ ᱫᱟᱲᱮᱭᱟᱜ ᱠᱟᱱᱟ᱾ ᱥᱟᱲ ᱟᱠᱟᱱ ᱯᱚᱭᱨᱟᱱᱤ ᱵᱟᱦᱟ ᱞᱮᱠᱟᱱ ᱨᱮᱭᱟᱲ ᱞᱟᱸᱫᱟ, ᱠᱩᱭᱞᱤ ᱪᱮᱬᱮ ᱨᱟᱦᱟ ᱞᱮᱠᱟᱱ ᱴᱷᱟᱲᱢᱟᱲ ᱴᱷᱟᱢ ᱴᱷᱟᱢ ᱨᱚᱲ, ᱪᱷᱤᱞᱠᱟᱹᱣ ᱨᱟᱠᱟᱵ ᱫᱟᱜ ᱞᱮᱠᱟ ᱛᱟᱲᱟᱢ, ᱢᱚᱱᱮ ᱦᱩᱭᱩᱜ ᱠᱟᱱᱟ ᱡᱚᱛᱚ ᱚᱠᱛᱚ ᱜᱮ ᱤᱧᱟᱹᱜ ᱥᱟᱢᱟᱝ ᱨᱮ ᱵᱤᱨ ᱨᱮᱱ ᱢᱟᱨᱟᱜ ᱞᱮᱠᱟ ᱡᱷᱟᱵᱟ ᱨᱟᱹᱞᱤ ᱨᱩᱯ ᱟᱛᱮ ᱯᱷᱟᱹᱠᱲᱟᱹᱜ ᱯᱟᱥᱱᱟᱣ ᱠᱟᱛᱮ ᱦᱟᱹᱨᱭᱟᱹᱲ ᱵᱟᱦᱟ ᱫᱟᱨᱮ ᱰᱩᱜᱽ ᱨᱮ ᱟᱵ ᱠᱟᱛᱮ ᱦᱚᱭᱛᱮᱢ ᱫᱚᱞᱮᱜ ᱠᱟᱱᱟ᱾ ᱤᱧᱟᱹᱜ ᱞᱩᱛᱩᱨ ᱨᱮ ᱛᱟᱨᱠᱚᱜ ᱠᱟᱱᱟ ᱟᱢᱟᱜ ᱥᱤᱵᱤᱞ ᱟᱲᱟᱝ᱾ ᱫᱩᱞᱟᱹᱲ, ᱤᱧᱟᱹᱜ ᱱᱚᱣᱟ ᱠᱟᱛᱷᱟ ᱠᱚᱫᱚ ᱚᱱᱛᱚᱨ ᱜᱟᱹᱦᱤᱨ ᱨᱮᱭᱟᱜ᱾ ᱟᱫᱚ ᱡᱟᱹᱥᱛᱤ ᱠᱟᱛᱷᱟ ᱫᱚ ᱵᱟᱹᱧ ᱚᱞ ᱮᱫᱟ᱾ ᱟᱢ ᱛᱟᱺᱜᱤ ᱨᱮᱜᱮᱧ ᱛᱟᱦᱮᱱ ᱠᱟᱱᱟ᱾ ᱱᱚᱣᱟ ᱪᱤᱴᱷᱤ ᱥᱟᱠᱟᱢ ᱛᱟᱞᱟ ᱛᱮᱜᱮ ᱤᱧᱟᱹᱜ ᱩᱨᱜᱩᱢ ᱜᱟᱹᱦᱤᱨ ᱫᱩᱞᱟᱹᱲ ᱟᱢ ᱴᱷᱮᱱ ᱥᱮᱴᱮᱨᱚᱜ ᱢᱟ ᱵᱟᱲᱮ᱾ ᱟᱢᱟᱜ ᱪᱤᱴᱷᱤ ᱥᱟᱠᱟᱢ ᱦᱤᱡᱩᱜ ᱰᱟᱦᱟᱨ ᱥᱮᱫ ᱠᱚᱭᱚᱜ ᱠᱟᱛᱮᱧ ᱛᱟᱦᱮᱱ ᱠᱟᱱᱟ᱾ ᱢᱟ ᱛᱚᱵᱮᱧ ᱢᱩᱪᱟᱹᱫ ᱠᱮᱫᱟ᱾ ᱦᱮᱸᱥᱮ? ᱛᱚ ᱱᱚᱰᱮ ᱡᱟᱦᱟᱸ ᱫᱚ ᱵᱮᱥᱤ ᱫᱚ ᱠᱤᱱᱛᱩ ᱵᱟᱭ ᱚᱞ ᱞᱮᱫᱟ ᱢᱚᱫᱚᱱ, ᱠᱤᱱᱛᱩ ᱚᱱᱟ ᱞᱮᱠᱟᱛᱮ ᱱᱚᱰᱮ ᱞᱮᱫᱟᱭ ᱤᱧ ᱜᱮ ᱢᱚᱫᱚᱱ, ᱛᱟᱨᱯᱚᱨ ᱪᱤᱴᱷᱤ ᱥᱟᱠᱟᱢ ᱪᱤᱠᱟᱹᱭᱮᱱᱟᱭ᱾ ᱛᱚ ᱱᱚᱰᱮ ᱢᱚᱫᱚᱱ ᱟᱜ ᱪᱤᱴᱷᱤ ᱠᱤᱱᱛᱩ ᱵᱟᱨ ᱯᱮ ᱫᱷᱟᱣ ᱠᱤᱱᱛᱩ ᱪᱮᱫ ᱧᱮᱞᱚᱜ ᱠᱟᱱᱟ ᱡᱮ ᱯᱟᱲᱦᱟᱣᱮᱫ ᱠᱟᱱᱟᱭ ᱥᱚᱵᱷᱟ, ᱪᱤᱴᱷᱤ ᱥᱟᱠᱟᱢ ᱵᱟᱨ ᱯᱮ ᱫᱷᱟᱣ ᱮ ᱯᱟᱲᱦᱟᱣ ᱠᱮᱫᱟ, ᱟᱨ ᱮᱱ ᱨᱮᱦᱚᱸ ᱥᱚᱵᱷᱟ ᱟᱸᱥ ᱫᱚ ᱵᱟᱝ ᱢᱮᱴᱟᱣ ᱞᱮᱱ ᱛᱟᱭᱟ᱾ ᱦᱮᱸ ᱥᱮ, ᱥᱚᱵᱷᱟ ᱢᱚᱱᱮᱨᱮ ᱠᱤᱱᱛᱩ ᱚᱱᱠᱟᱱᱟᱜ ᱟᱹᱠᱩᱞ ᱯᱟᱹᱠᱩᱞᱚᱜ ᱠᱟᱱ ᱛᱟᱭᱟ, ᱮᱵᱚᱝ ᱡᱟᱦᱟᱸ ᱫᱚ ᱚᱱᱟᱛᱮ ᱟᱨᱦᱚᱸ ᱯᱮ ᱯᱩᱱ ᱫᱷᱟᱣ ᱪᱤᱴᱷᱤ ᱥᱟᱠᱟᱢᱮ ᱯᱟᱲᱦᱟᱣ ᱠᱮᱫᱟ᱾ ᱪᱤᱴᱷᱤ ᱨᱮᱭᱟᱜ ᱥᱟᱱᱟᱢ ᱟᱠᱷᱚᱨ ᱠᱚ ᱟᱭᱟᱜ ᱢᱚᱱᱮᱨᱮ ᱜᱩᱨᱞᱟᱹᱣ ᱵᱟᱲᱟᱭ ᱠᱟᱱᱟ᱾ ᱢᱚᱞᱚᱝ ᱨᱮᱭᱟᱜ ᱩᱫᱽᱜᱟᱹᱨ ᱡᱚᱫ ᱠᱟᱛᱮ ᱡᱟᱱᱟᱞᱟ ᱥᱩᱨ ᱨᱮ ᱥᱮᱱ ᱠᱟᱛᱮᱭ ᱛᱤᱸᱜᱩᱭᱮᱱᱟ᱾ ᱢᱚᱫᱚᱱᱟᱜ ᱠᱟᱛᱷᱟ ᱠᱚᱜᱮᱭ ᱵᱷᱟᱵᱽᱱᱟᱜ ᱠᱟᱱᱟ᱾ ᱩᱱᱤᱭᱟᱜ ᱢᱮᱫ ᱢᱩᱠᱷᱟᱹᱱ ᱟᱡ ᱥᱟᱢᱟᱝ ᱨᱮ ᱩᱯᱮᱞ ᱨᱟᱠᱟᱵ ᱮᱱᱟ ᱞᱮᱠᱟᱭ ᱵᱩᱡᱷᱟᱹᱣ ᱮᱫᱟ᱾ ᱢᱚᱱᱮ ᱦᱩᱭᱩᱜ ᱠᱟᱱᱟ ᱢᱚᱫᱚᱱ ᱟᱡ ᱥᱟᱢᱟᱝ ᱨᱮ ᱛᱤᱸᱜᱩ ᱠᱟᱛᱮᱭ ᱢᱮᱢᱮᱱ ᱠᱟᱱᱟ ᱚᱱᱟ ᱠᱟᱛᱷᱟ ᱠᱚ, ᱦᱮᱸ ᱥᱮ, ᱡᱟᱦᱟᱸ ᱠᱟᱛᱷᱟ ᱠᱚ ᱪᱤᱴᱷᱤ ᱨᱮ ᱚᱞ ᱢᱮᱱᱟᱜ ᱟᱠᱟᱫᱟ, ᱦᱚᱭᱛᱳ ᱚᱱᱠᱟ ᱜᱮ, ᱢᱟᱱᱮ, ᱥᱚᱵᱷᱟ ᱥᱟᱢᱟᱝ ᱨᱮ ᱚᱱᱠᱟ ᱢᱚᱫᱚᱱ ᱛᱤᱸᱜᱩ ᱠᱟᱛᱮ ᱢᱮᱛᱟᱭ ᱠᱟᱱ ᱞᱮᱠᱟᱭ ᱞᱟᱹᱭᱮᱫ ᱠᱟᱱᱟ, ᱚᱱᱠᱟ ᱟᱡ ᱮ ᱪᱤᱠᱟᱹᱭᱮᱫᱟ, ᱩᱭᱦᱟᱹᱨᱮᱫ ᱠᱟᱱᱟ᱾ ᱜᱟᱹᱦᱤᱨ ᱩᱭᱦᱟᱹᱨ ᱨᱮ ᱩᱱᱩᱢ ᱠᱟᱛᱮ ᱚᱱᱠᱟᱱᱟᱜ ᱱᱚᱣᱟ ᱪᱤᱴᱷᱤ ᱨᱮᱱᱟᱜ ᱠᱟᱛᱷᱟ ᱠᱚᱭ ᱜᱩᱱᱤ ᱵᱷᱟᱹᱵᱤᱭᱮᱫ ᱠᱟᱱᱟ᱾ ᱥᱳᱵᱷᱟ ᱵᱷᱤᱛᱤᱨ ᱵᱷᱤᱛᱤᱨ ᱛᱮ ᱠᱟᱹᱡ ᱵᱚᱛᱚᱨᱮᱱ ᱨᱮᱦᱚᱸᱭ ᱢᱚᱫᱚᱱᱟᱜ ᱠᱟᱛᱷᱟ ᱟᱹᱰᱤ ᱞᱮᱠᱟᱛᱮᱭ ᱵᱷᱟᱵᱽᱱᱟ ᱟᱹᱪᱩᱨ ᱠᱮᱫᱟ, ᱢᱮᱱᱠᱷᱟᱱ ᱥᱳᱵᱷᱟ ᱪᱮᱫ ᱮ ᱪᱤᱠᱟᱹᱭᱟ ᱵᱟᱭ ᱵᱷᱟᱵᱽᱱᱟ ᱫᱟᱲᱮᱭᱟᱜ ᱠᱟᱱᱟ᱾ ᱢᱚᱫᱚᱱ ᱞᱟᱹᱜᱤᱫ ᱟᱭᱟᱜ ᱢᱚᱱᱮ ᱫᱚᱭ ᱚᱨ ᱟᱠᱟᱫᱟ᱾ ᱟᱡ ᱦᱟᱛᱚᱢ ᱠᱩᱢᱟᱹᱝ ᱴᱷᱮᱱ ᱱᱚᱣᱟ ᱠᱟᱛᱷᱟ ᱠᱚ ᱥᱚᱫᱚᱨᱟᱭ ᱪᱤᱠᱟᱹᱛᱮ? ᱢᱤᱨᱩ ᱛᱟᱞᱟᱛᱮ ᱱᱚᱣᱟ ᱠᱟᱛᱷᱟ ᱠᱚ ᱦᱟᱛᱚᱢ ᱠᱩᱢᱟᱹᱝ ᱴᱷᱮᱱ ᱞᱟᱹᱭ ᱜᱟᱱᱚᱜᱼᱟ, ᱢᱮᱱᱠᱷᱟᱱ ᱪᱮᱫ ᱠᱤᱱ ᱢᱚᱱᱮᱭᱟ? ᱱᱤᱛᱚᱜ ᱫᱚ ᱱᱩᱠᱤᱱ ᱜᱮ ᱟᱡ ᱴᱷᱮᱱ ᱫᱚ ᱟᱭᱳᱼᱵᱟᱵᱟ ᱞᱮᱠᱟ᱾ ᱩᱱᱠᱤᱱ ᱫᱚᱠᱤᱱ ᱧᱟᱢ ᱫᱟᱲᱮᱭᱟᱜᱼᱟ᱾ ᱱᱚᱝᱠᱟᱱᱟᱜ ᱠᱟᱹᱢᱤ ᱫᱚ ᱥᱳᱵᱷᱟ ᱚᱦᱚᱭ ᱠᱟᱹᱢᱤ ᱠᱮᱭᱟ᱾ ᱥᱳᱵᱷᱟ ᱦᱟᱱᱟ ᱱᱟᱣᱟ ᱠᱟᱛᱷᱟ ᱠᱚᱭ ᱵᱷᱟᱵᱽᱱᱟᱭᱮᱱ ᱨᱮᱦᱚᱸ ᱢᱩᱪᱟᱹᱫ ᱨᱮᱜᱮ ᱵᱟᱝ ᱥᱮᱴᱮᱨ ᱫᱟᱲᱮᱭᱟᱜ ᱠᱟᱱᱟᱭ᱾ ᱦᱮᱸᱥᱮ? ᱛᱚ ᱡᱟᱦᱟᱸ ᱫᱚ ᱱᱚᱰᱮ ᱢᱤᱫᱴᱟᱝ ᱠᱟᱛᱷᱟ ᱠᱟᱱᱟ ᱡᱮ ᱥᱟᱱᱟᱢ ᱠᱩᱲᱤ ᱜᱤᱫᱽᱨᱟᱹ ᱜᱮ ᱪᱤᱠᱟᱹᱜ ᱡᱮ ᱟᱭᱟᱜ ᱫᱩᱞᱟᱹᱲ ᱫᱩᱯᱲᱟᱹᱲ ᱨᱮᱱᱟᱜ ᱠᱟᱛᱷᱟ ᱫᱚ ᱠᱤᱱᱛᱩ ᱟᱡ ᱫᱚ ᱥᱮ ᱟᱭᱳᱼᱵᱟᱵᱟ ᱛᱟᱹᱠᱤᱱ ᱫᱚ ᱰᱟᱭᱨᱮᱠᱴ ᱫᱚ ᱠᱤᱱᱛᱩ ᱵᱟᱝ ᱠᱚ ᱞᱟᱹᱭᱟ᱾ ᱥᱮ ᱱᱚᱰᱮ ᱜᱟᱢᱟᱢ ᱨᱮᱦᱚᱸ ᱠᱤᱱᱛᱩ ᱚᱱᱠᱟ ᱜᱮ ᱥᱳᱵᱷᱟ ᱪᱤᱠᱟᱹᱭᱮᱫᱟ, ᱟᱡ ᱦᱟᱛᱚᱢ ᱠᱩᱢᱟᱹᱝ ᱴᱷᱮᱱ ᱠᱤᱱᱛᱩ ᱰᱟᱭᱨᱮᱠᱴ ᱵᱟᱝ ᱮ ᱢᱮᱱ ᱫᱟᱲᱮᱭᱟᱜ ᱠᱟᱱᱟ, ᱡᱟᱦᱟᱸ ᱫᱚ ᱩᱱᱤ ᱞᱟᱹᱭᱫᱟᱭ ᱡᱮ ᱢᱤᱨᱩ ᱛᱟᱞᱟ ᱛᱮᱜᱮ ᱱᱚᱣᱟ ᱠᱟᱛᱷᱟ ᱫᱚ ᱠᱤᱱᱛᱩ ᱥᱚᱫᱚᱨ ᱦᱩᱭᱩᱜᱼᱟ᱾ ᱦᱮᱸᱥᱮ? ᱡᱟᱦᱟᱸ ᱫᱚ ᱟᱭᱟᱜ ᱥᱳᱵᱷᱟ ᱢᱚᱱᱮᱨᱮ ᱚᱱᱠᱟᱱᱟᱜ ᱫᱩᱞᱟᱹᱲ ᱥᱟᱨᱥᱟᱣ ᱠᱟᱱᱟ ᱥᱮ ᱢᱚᱫᱚᱱ ᱥᱟᱶᱛᱮ ᱟᱭᱟᱜ ᱡᱟᱦᱟᱸ ᱫᱩᱞᱟᱹᱲ ᱥᱟᱹᱜᱟᱹᱭ ᱛᱚᱯᱚᱞ ᱠᱟᱱᱟ, ᱮᱵᱚᱝ ᱚᱱᱟ ᱨᱮᱱᱟᱜ ᱡᱟᱦᱟᱸ ᱵᱟᱥᱛᱚᱵ ᱨᱩᱯ ᱧᱟᱢ ᱞᱟᱹᱜᱤᱫ ᱛᱮ ᱥᱮ ᱮᱢ ᱞᱟᱹᱜᱤᱫ ᱛᱮ ᱩᱱᱤ ᱥᱟᱶᱛᱮ ᱥᱟᱹᱜᱟᱹᱭ ᱡᱚᱯᱲᱟᱣ ᱨᱮᱱᱟᱜ ᱠᱟᱛᱷᱟ ᱠᱤᱱᱛᱩ ᱥᱚᱫᱚᱨ ᱦᱩᱭᱩᱜᱼᱟ᱾ ᱦᱮᱸᱥᱮ? ᱛᱟᱨᱯᱚᱨᱮ ᱱᱚᱰᱮ ᱪᱤᱴᱷᱤ ᱥᱟᱠᱟᱢ ᱟᱭᱟᱜ ᱵᱟᱥᱠᱟ ᱨᱮ ᱥᱟᱹᱲᱤᱛᱮ ᱫᱟᱯᱟᱞ ᱠᱟᱛᱮᱭ ᱫᱚᱦᱚ ᱠᱮᱫᱟ᱾ ᱚᱲᱟᱜ ᱨᱮᱱᱟᱜ ᱦᱟᱱᱟ ᱱᱟᱣᱟ ᱠᱟᱹᱢᱤ ᱨᱮ ᱢᱚᱱᱮ ᱵᱟᱹᱭᱥᱟᱹᱣ ᱨᱮᱭᱟᱜ ᱮ ᱨᱤᱠᱤᱲ ᱨᱮᱦᱚᱸ ᱠᱟᱹᱢᱤ ᱨᱮ ᱢᱚᱱᱮ ᱜᱮ ᱵᱟᱝ ᱵᱟᱹᱭᱥᱟᱹᱜ ᱠᱟᱱ ᱛᱟᱭᱟ᱾ ᱪᱤᱴᱷᱤ ᱥᱟᱠᱟᱢ ᱨᱮᱭᱟᱜ ᱠᱟᱛᱷᱟ ᱜᱮ ᱜᱷᱟᱱᱮ ᱜᱷᱟᱱᱮ ᱢᱚᱱᱮ ᱨᱮᱭ ᱪᱟᱯᱮ ᱨᱟᱠᱟᱵ ᱠᱟᱱᱟ᱾ ᱢᱤᱫ ᱜᱷᱟᱹᱲᱤᱡ ᱛᱟᱭᱚᱢ ᱜᱚᱴᱟ ᱠᱮᱫᱟᱭ ᱢᱚᱫᱚᱱᱟᱜ ᱪᱤᱴᱷᱤ ᱨᱮᱭᱟᱜ ᱛᱮᱞᱟᱭ ᱮᱢᱟ᱾ ᱦᱟᱛᱚᱢ ᱠᱩᱢᱟᱹᱝ ᱚᱱᱟᱨᱮ ᱵᱟᱹᱠᱤᱱ ᱨᱟᱹᱡᱤᱜ ᱨᱮᱦᱚᱸ ᱢᱚᱫᱚᱱ ᱥᱟᱶ ᱮ ᱩᱰᱩᱠ ᱪᱟᱞᱟᱜᱼᱟ᱾ ᱡᱟᱭᱡᱩᱜᱽ ᱫᱚ ᱦᱟᱛᱚᱢ ᱠᱩᱢᱟᱹᱝ ᱚᱲᱟᱜ ᱨᱮ ᱵᱟᱹᱠᱤᱱ ᱫᱚᱦᱚ ᱠᱟᱭᱟ᱾ ᱯᱮᱲᱟ ᱠᱚ ᱞᱟᱜᱟᱣ ᱞᱮᱱᱠᱷᱟᱱ ᱢᱤᱫ ᱫᱤᱱ ᱵᱟᱝ ᱢᱤᱫ ᱫᱤᱱ ᱜᱚᱝ ᱠᱟᱭᱟ ᱠᱤᱱ, ᱦᱮᱸᱥᱮ? ᱮᱸᱰᱮᱠᱷᱟᱱ ᱢᱚᱫᱚᱱ ᱜᱮ ᱪᱤᱠᱟᱹ ᱟᱠᱟᱱᱟ, ᱧᱮᱞ ᱡᱚᱝ ᱛᱮᱫᱚ ᱵᱟᱪᱷᱟᱣ ᱵᱟᱝ ᱜᱟᱱᱚᱜᱼᱟ, ᱵᱟᱪᱷᱟᱣ ᱵᱟᱝ ᱜᱟᱱᱚᱜᱼᱟ ᱡᱟᱹᱱᱤᱡ, ᱨᱟᱹᱡᱤᱜ ᱜᱮᱭᱟ ᱠᱤᱱ᱾ ᱚᱱᱟ ᱵᱮᱜᱚᱨ ᱢᱚᱫᱚᱱ ᱟᱭᱟᱜ ᱜᱟᱹᱦᱤᱨ ᱠᱟᱛᱷᱟᱭ ᱥᱚᱫᱚᱨ ᱟᱠᱟᱫᱟ᱾ ᱩᱱᱤ ᱫᱚ ᱛᱤ ᱥᱟᱵ ᱠᱟᱛᱮ ᱡᱤᱭᱚᱱ ᱰᱟᱦᱟᱨ ᱛᱮ ᱞᱟᱦᱟᱜ ᱥᱮᱱᱚᱜ ᱟᱫᱚᱭ ᱞᱟᱹᱭ ᱥᱚᱫᱚᱨ ᱟᱠᱟᱫᱟ᱾ ᱪᱤᱠᱟᱹᱛᱮ ᱢᱮᱛᱟᱭᱟᱭ, "ᱟᱢ ᱫᱚ ᱨᱩᱣᱟᱹᱲ ᱢᱮ ᱫᱳ"? ᱪᱤᱠᱟᱹᱛᱮ ᱢᱮᱛᱟᱭᱟ, "ᱟᱢᱟᱜ ᱫᱩᱞᱟᱹᱲ ᱫᱚ ᱤᱧ ᱞᱟᱹᱜᱤᱫ ᱫᱚ ᱵᱟᱝ ᱠᱟᱱᱟ" ᱢᱮᱱᱛᱮ? ᱦᱮᱸᱥᱮ? ᱛᱟᱨ ᱢᱟᱱᱮ ᱡᱟᱦᱟᱸ ᱫᱚ ᱦᱩᱭᱩᱜ ᱠᱟᱱᱟ, ᱥᱳᱵᱷᱟᱣᱟᱜ ᱢᱚᱱᱮ ᱦᱚᱸ ᱠᱤᱱᱛᱩ ᱢᱚᱫᱚᱱ ᱥᱟᱶᱛᱮ ᱢᱤᱞᱚᱜ ᱠᱟᱱ ᱞᱮᱠᱟ ᱥᱮ ᱢᱤᱞ ᱟᱠᱟᱱᱟ᱾ ᱦᱮᱸ, ᱚᱱᱠᱟᱱᱟᱜ ᱩᱭᱦᱟᱹᱨ ᱵᱷᱟᱵᱽᱱᱟᱭᱮᱫ ᱠᱟᱱᱟ, ᱡᱮᱦᱮᱛᱩ ᱩᱱᱤ ᱫᱚ ᱪᱟᱹᱠᱨᱤᱭᱟᱱ ᱠᱚᱲᱟ ᱠᱟᱱᱟᱭ᱾ ᱦᱮᱸ, ᱮᱵᱚᱝ ᱟᱭᱟᱜ ᱡᱟᱦᱟᱸ ᱩᱭᱦᱟᱹᱨ ᱵᱷᱟᱵᱽᱱᱟ ᱡᱮ ᱟᱡ ᱦᱟᱛᱚᱢ ᱠᱩᱢᱟᱹᱝ ᱛᱟᱹᱠᱤᱱ ᱵᱟᱹᱠᱤᱱ ᱨᱮᱵᱮᱱ ᱨᱮᱦᱚᱸ ᱠᱤᱱᱛᱩ ᱞᱟᱹᱭᱫᱟᱭ ᱩᱰᱩᱝ ᱪᱟᱞᱟᱜᱼᱟᱭ ᱡᱮ ᱟᱡ ᱦᱟᱛᱚᱢ ᱠᱩᱢᱟᱹᱝ ᱛᱟᱠᱚ ᱫᱚ ᱥᱟᱨᱟ ᱡᱤᱵᱚᱱ ᱫᱚ ᱠᱤᱱᱛᱩ ᱵᱟᱝᱠᱤᱱ ᱫᱚᱦᱚᱭᱮᱭᱟ ᱥᱮ ᱱᱩᱭ ᱴᱷᱮᱱ ᱦᱚᱭᱛᱳ ᱵᱟᱝ, ᱮᱴᱟᱜ ᱦᱚᱲ ᱴᱷᱮᱱ ᱠᱤᱱ ᱜᱚᱝ ᱠᱟᱭᱟ᱾ ᱛᱟᱦᱚᱞᱮ ᱱᱚᱰᱮ ᱥᱚᱵᱷᱟᱭ ᱞᱟᱹᱭᱮᱫ ᱠᱟᱱᱟ ᱱᱩᱭ ᱞᱮᱠᱟᱱ ᱡᱟᱦᱟᱸ ᱫᱚ ᱥᱟᱱᱟᱢᱟᱜ ᱛᱮᱜᱮ, ᱦᱮᱸ, ᱧᱮᱞ ᱡᱩᱛ ᱦᱚᱸ ᱠᱤᱱᱛᱩ ᱟᱨ ᱡᱟᱦᱟᱸ ᱫᱚ ᱪᱟᱹᱠᱨᱤ ᱵᱟᱹᱠᱨᱤ ᱢᱮᱱᱟᱜ, ᱪᱟᱹᱠᱨᱤᱭᱟᱭ ᱯᱩᱞᱤᱥ, ᱛᱚ ᱚᱱᱟ ᱞᱮᱠᱟ ᱛᱮᱦᱚᱸ ᱠᱤᱱᱛᱩ ᱞᱟᱹᱭᱫᱟᱭ ᱢᱚᱫᱚᱱ ᱫᱚ ᱚᱠᱟᱨᱮ ᱠᱷᱟᱨᱟᱯᱟᱭ᱾ ᱡᱩᱫᱤ ᱵᱟᱹᱠᱤᱱ ᱨᱮᱵᱮᱱ ᱨᱮᱦᱚᱸ ᱠᱤᱱᱛᱩ ᱡᱟᱦᱟᱸ ᱫᱚ ᱩᱰᱩᱠ ᱪᱟᱞᱟᱣ ᱨᱮᱱᱟᱜ ᱠᱟᱛᱷᱟ ᱱᱚᱰᱮᱭ ᱥᱚᱵᱷᱟᱭ ᱜᱚᱴᱟ ᱟᱠᱟᱫᱟ, ᱡᱟᱦᱟᱸ ᱫᱚ ᱟᱡ ᱢᱚᱱᱮ ᱢᱚᱱᱮᱛᱮᱭ ᱥᱟᱱᱟᱢ ᱞᱮᱠᱟᱱᱟᱜ ᱪᱤᱠᱟᱹ ᱯᱞᱮᱱ ᱠᱚᱭ ᱵᱮᱱᱟᱣ ᱟᱠᱟᱫᱟ ᱥᱮ ᱚᱱᱠᱟᱱᱟᱜ ᱩᱭᱦᱟᱹᱨ ᱵᱷᱟᱵᱽᱱᱟ ᱪᱤᱠᱟᱹᱭᱮᱫᱟ, ᱩᱭᱦᱟᱹᱨ ᱵᱷᱟᱵᱽᱱᱟᱭᱮᱫ ᱠᱟᱱᱟᱭ᱾ ᱪᱤᱴᱷᱤ ᱥᱟᱠᱟᱢ ᱧᱟᱢ ᱛᱟᱭᱚᱢ ᱜᱮ, ᱛᱟᱭᱚᱢ 10 ᱢᱟᱦᱟ ᱧᱮᱞ ᱧᱮᱞ ᱛᱮ ᱯᱟᱨᱚᱢᱮᱱᱟ᱾ ᱪᱮᱫ ᱮ ᱪᱤᱠᱟᱹᱭᱟ ᱵᱟᱝᱜᱮᱭ ᱜᱚᱴᱟ ᱫᱟᱲᱮᱭᱟᱜ ᱠᱟᱱᱟ᱾ ᱱᱤᱛᱚᱜ ᱢᱤᱨᱩ ᱥᱩᱨ ᱨᱮ ᱵᱟᱹᱱᱩᱜ ᱟᱠᱟᱫᱮᱭᱟ, ᱛᱟᱦᱚᱞᱮ ᱠᱷᱟᱱ ᱫᱤᱥ ᱦᱩᱫᱤᱥ ᱮ ᱦᱟᱛᱟᱣ ᱠᱮᱭᱟ᱾ ᱟᱨ ᱱᱤᱭᱟᱹ ᱪᱤᱠᱟᱹ? ᱱᱤᱭᱟᱹ ᱠᱟᱛᱷᱟ ᱫᱚ ᱡᱟᱦᱟᱸᱭ ᱛᱟᱦᱟᱸᱭ ᱢᱮᱱ ᱫᱚ ᱵᱟᱝ ᱜᱟᱱᱚᱜᱼᱟ᱾ ᱡᱟᱦᱟᱸ ᱫᱚ 11 ᱢᱟᱦᱟ ᱪᱤᱠᱟᱹᱭᱮᱱᱟ, 11 ᱢᱟᱦᱟ ᱦᱤᱞᱳᱜ ᱢᱚᱫᱚᱱᱟᱜ ᱟᱨ ᱢᱤᱫᱴᱟᱝ ᱪᱤᱴᱷᱤ ᱥᱟᱠᱟᱢ ᱯᱤᱭᱚᱱᱮ ᱟᱹᱜᱩ ᱦᱚᱴᱚ ᱠᱟᱫᱟ᱾ ᱛᱚ ᱱᱚᱣᱟ ᱞᱮᱠᱟᱛᱮ ᱡᱟᱦᱟᱸ ᱵᱚᱱ ᱧᱮᱞ ᱫᱟᱲᱮᱭᱟᱜ ᱠᱟᱱᱟ, ᱫᱚᱥᱟᱨ ᱪᱤᱴᱷᱤ ᱦᱚᱸ ᱠᱤᱱᱛᱩ ᱦᱮᱡ ᱮᱱᱟ 15 ᱢᱟᱦᱟ, 11 ᱢᱟᱦᱟ ᱢᱮᱱᱫᱚ 11 ᱫᱤᱱ ᱯᱚᱨᱮ ᱜᱮ ᱠᱤᱱᱛᱩ ᱟᱨ ᱢᱤᱫᱴᱟᱝ ᱪᱤᱴᱷᱤ ᱦᱤᱡᱩᱜ ᱠᱟᱱᱟ᱾ ᱦᱮᱸ ᱥᱮ, ᱱᱚᱣᱟ ᱞᱮᱠᱟᱛᱮ ᱠᱤᱱᱛᱩ ᱡᱟᱦᱟᱸ ᱫᱚ ᱵᱟᱨᱭᱟ ᱥᱮ ᱫᱚᱥᱟᱨ ᱪᱤᱴᱷᱤ ᱦᱩᱭᱩᱜ ᱠᱟᱱ ᱛᱟᱭᱟ᱾ ᱦᱮᱸ ᱥᱮ, ᱮᱱᱟᱱ ᱯᱳᱭᱞᱳ ᱡᱟᱦᱟᱸᱧ ᱞᱟᱹᱭ ᱠᱮᱫᱟ ᱡᱮ ᱢᱚᱫᱚᱱ ᱴᱳᱴᱟᱞ ᱯᱮᱭᱟ ᱪᱤᱴᱷᱤ ᱠᱳᱞ ᱞᱮᱫᱟᱭ᱾ ᱦᱮᱸ, ᱢᱤᱫᱴᱟᱝ ᱪᱤᱴᱷᱤ ᱫᱚᱵᱚᱱ ᱯᱟᱲᱦᱟᱣ ᱠᱮᱫᱟ, ᱫᱚᱥᱟᱨ ᱪᱤᱴᱷᱤ ᱨᱮ ᱪᱮᱫ ᱢᱮᱱᱟᱜ ᱟᱠᱟᱫᱟ ᱚᱱᱟ ᱦᱚᱸ ᱠᱤᱱᱛᱩ ᱯᱟᱲᱦᱟᱣ ᱠᱟᱛᱮ ᱵᱚᱱ ᱧᱮᱞᱟ, ᱟᱨ ᱛᱮᱥᱟᱨ ᱪᱤᱴᱷᱤ ᱦᱚᱸ ᱡᱟᱦᱟᱸ ᱫᱚ ᱚᱱᱟ ᱦᱚᱸᱵᱚᱱ ᱯᱟᱲᱦᱟᱣ ᱛᱟᱭᱟ᱾ ᱦᱮᱸ ᱥᱮ, ᱦᱟᱛᱚᱢ ᱠᱩᱢᱟᱹᱝ ᱚᱠᱚᱭ ᱦᱚᱸ ᱚᱲᱟᱜ ᱨᱮ ᱵᱟᱹᱠᱤᱱ ᱛᱟᱦᱮᱸ ᱠᱟᱱᱛᱮ ᱵᱟᱹᱠᱤᱱ ᱵᱟᱰᱟᱭ ᱞᱮᱫᱟ, ᱵᱟᱰᱟᱭ ᱫᱟᱲᱮᱭᱟᱫᱟ ᱱᱚᱣᱟ ᱪᱤᱴᱷᱤ ᱨᱮᱭᱟᱜ ᱠᱟᱛᱷᱟ᱾ ᱥᱚᱵᱷᱟ ᱞᱚᱜᱚᱱ ᱪᱤᱴᱷᱤ ᱥᱟᱠᱟᱢ ᱠᱷᱩᱞᱟᱹᱣ ᱠᱟᱛᱮ ᱯᱟᱲᱦᱟᱣ ᱠᱮᱫᱟ᱾ ᱱᱤᱭᱟᱹ ᱫᱷᱟᱣ ᱢᱚᱫᱚᱱ ᱟᱹᱰᱤ ᱠᱟᱛᱷᱟ ᱜᱮᱭ ᱚᱞ ᱟᱠᱟᱫᱟ᱾ ᱪᱤᱴᱷᱤ ᱨᱮᱭ ᱚᱞ ᱟᱠᱟᱫᱟ, ᱪᱤᱴᱷᱤ ᱨᱮᱭᱟᱜ ᱛᱮᱞᱟ ᱵᱟᱝ ᱧᱟᱢ ᱞᱮᱠᱷᱟᱱ ᱟᱨᱦᱚᱸ ᱪᱤᱴᱷᱤᱭ ᱠᱳᱞᱟ ᱟᱨ ᱦᱟᱛᱚᱢ ᱠᱩᱢᱟᱹᱝ ᱥᱟᱶ ᱨᱚᱯᱚᱲᱟ᱾ ᱦᱮᱸ ᱥᱮ? ᱥᱚᱵᱷᱟ ᱱᱚᱣᱟ ᱠᱟᱛᱷᱟ ᱠᱚ ᱯᱟᱲᱦᱟᱣ ᱠᱟᱛᱮ ᱡᱟᱹᱥᱛᱤ ᱵᱚᱛᱚᱨᱮᱱᱟ᱾ ᱟᱡ ᱦᱟᱛᱚᱢ ᱠᱩᱢᱟᱹᱝ ᱵᱟᱹᱠᱤᱱ ᱨᱟᱹᱡᱤᱜ ᱠᱷᱟᱱ ᱩᱱᱫᱚ ᱪᱮᱫ ᱦᱩᱭᱩᱜᱼᱟ? ᱩᱫᱽᱜᱟᱹᱨ ᱛᱮᱭ ᱠᱟᱹᱨᱤ ᱜᱷᱟᱢ ᱮᱱᱟ᱾ ᱢᱚᱱᱮ ᱢᱚᱱᱮᱭ ᱜᱚᱴᱟ ᱠᱮᱫᱟ, ᱢᱚᱫᱚᱱᱟᱜ ᱪᱤᱴᱷᱤ ᱠᱤᱱ ᱛᱮᱞᱟᱭᱟ, ᱪᱤᱴᱷᱤ ᱨᱮᱭᱟᱜ ᱛᱮᱞᱟᱭ ᱮᱢᱟ᱾ ᱚᱞ ᱠᱮᱫᱟᱭ ᱫᱩᱞᱟᱹᱲ᱾ ᱛᱟᱨᱯᱚᱨ ᱚᱸᱰᱮ ᱦᱚᱸ ᱠᱤᱱᱛᱩ ᱡᱟᱦᱟᱸ ᱫᱚ ᱫᱚᱥᱟᱨ ᱱᱟᱢᱵᱟᱨ ᱪᱤᱴᱷᱤ ᱨᱮ ᱠᱤᱱᱛᱩ ᱡᱟᱦᱟᱸ ᱫᱚ ᱥᱚᱵᱷᱟ ᱠᱤᱱᱛᱩ ᱪᱤᱴᱷᱤ ᱨᱮᱱᱟᱜ ᱛᱮᱞᱟ ᱠᱤᱱᱛᱩᱭ ᱮᱢᱮᱫ ᱠᱟᱱᱟ᱾ ᱛᱚ ᱪᱤᱴᱷᱤ ᱨᱮ ᱮᱢ ᱛᱮᱞᱟ ᱨᱮ ᱪᱮᱫ ᱮ ᱞᱟᱹᱭᱮᱫ ᱠᱟᱱᱟ? ᱚᱸᱰᱮ ᱞᱟᱹᱭᱫᱟᱭ, ᱟᱢᱟᱜ ᱵᱟᱱᱟᱨ ᱪᱤᱴᱷᱤ ᱥᱟᱠᱟᱢ ᱜᱤᱧ ᱧᱟᱢ ᱟᱠᱟᱫᱟ᱾ ᱱᱚᱣᱟ ᱪᱤᱴᱷᱤ ᱥᱟᱠᱟᱢ ᱨᱮ ᱪᱮᱫ ᱞᱮᱠᱟᱱᱟᱜ ᱠᱟᱛᱷᱟ ᱚᱞᱟ, ᱵᱟᱹᱧ ᱵᱷᱟᱵᱽᱱᱟ ᱫᱟᱲᱮᱭᱟᱜ ᱠᱟᱱᱟ᱾ ᱵᱟᱰᱟᱭ ᱜᱮᱭᱟᱢ ᱛᱚ, ᱤᱧ ᱢᱟ ᱚᱞᱚᱜ ᱯᱟᱲᱦᱟᱣ ᱫᱚ ᱡᱟᱹᱥᱛᱤ ᱵᱟᱹᱧ ᱵᱟᱰᱟᱭᱟ᱾ ᱚᱱᱟᱛᱮ ᱡᱟᱹᱥᱛᱤ ᱠᱟᱛᱷᱟ ᱫᱚ ᱵᱟᱹᱧ ᱚᱞ ᱫᱟᱲᱮᱭᱟᱫᱟ᱾ ᱛᱚᱵᱮ ᱱᱤᱭᱟᱹ ᱠᱟᱛᱷᱟ ᱜᱤᱧ ᱢᱮᱛᱟᱢ ᱠᱟᱱᱟ ᱡᱮ ᱵᱚᱦᱮᱞᱚᱜ ᱠᱟᱱ ᱡᱤᱣᱤ ᱱᱟᱹᱭ ᱫᱟᱜ ᱨᱮᱧ ᱪᱟᱰᱚ ᱟᱠᱟᱱ, ᱨᱟᱠᱟᱵ ᱟᱹᱧ ᱪᱤᱠᱟᱹᱛᱮ? ᱦᱮᱸᱥᱮ? ᱡᱟᱦᱟᱸ ᱫᱚ ᱱᱚᱝᱠᱟᱱᱟᱜ ᱩᱭᱦᱟᱹᱨ ᱵᱷᱟᱵᱽᱱᱟ ᱨᱮ ᱢᱮᱱᱟᱭ ᱠᱟᱫᱮᱭᱟᱭ ᱥᱳᱵᱷᱟ᱾ ᱦᱮᱸ, ᱢᱤᱫᱴᱟᱝ ᱫᱚ ᱟᱡ ᱫᱩᱞᱟᱹᱲᱤᱭᱟᱜ ᱠᱟᱛᱷᱟ, ᱢᱮᱱᱫᱚ ᱢᱚᱫᱚᱱ ᱥᱟᱶᱛᱮ ᱟᱭᱟᱜ ᱥᱟᱹᱜᱟᱹᱭ ᱨᱮᱱᱟᱜ ᱠᱟᱛᱷᱟ, ᱟᱨ ᱛᱮᱥᱟᱨ ᱫᱚ ᱦᱩᱭᱩᱜ ᱠᱟᱱᱟ ᱡᱮ ᱟᱡ ᱦᱟᱛᱚᱢ ᱠᱩᱢᱟᱹᱝ ᱛᱟᱹᱠᱤᱱ ᱟᱭᱟᱜ ᱱᱚᱣᱟ ᱠᱟᱛᱷᱟ ᱠᱤᱱ ᱥᱟᱭᱟᱛᱟ ᱥᱮ ᱵᱟᱹᱠᱤᱱ ᱥᱟᱭᱟᱛᱟ, ᱥᱮᱠᱤᱱ ᱢᱟᱱᱟᱣ ᱵᱟᱛᱟᱣᱟ ᱥᱮ ᱵᱟᱹᱠᱤᱱ ᱢᱟᱱᱟᱣ ᱵᱟᱛᱟᱣᱮᱭᱟ᱾ ᱦᱮᱸ, ᱛᱚ ᱚᱱᱟ ᱞᱮᱠᱟᱱᱟᱜ ᱡᱟᱦᱟᱸ ᱫᱩᱠ ᱨᱮᱱᱟᱜ ᱡᱟᱦᱟᱸ ᱫᱚᱨᱭᱟ ᱨᱮ ᱠᱤᱱᱛᱩ ᱪᱤᱠᱟᱹ ᱟᱠᱟᱱᱟᱭ, ᱪᱟᱰᱚ ᱟᱠᱟᱱᱟᱭ, ᱠᱤᱱᱛᱩ ᱪᱤᱠᱟᱹᱛᱮ ᱨᱟᱠᱟᱵᱟᱭ ᱚᱱᱟᱜᱮ ᱵᱟᱭ ᱴᱷᱤᱠᱟᱹ ᱫᱟᱲᱮᱭᱟᱜ ᱠᱟᱱᱟ᱾ ᱛᱟᱨᱯᱚᱨᱮ ᱞᱮ ᱪᱤᱴᱷᱤ ᱚᱞ ᱢᱩᱪᱟᱹᱫ ᱠᱮᱫᱟ᱾ ᱢᱩᱪᱟᱹᱫ ᱨᱮᱭᱟᱜ ᱟᱭᱟᱜ ᱧᱩᱛᱩᱢ ᱫᱚ ᱵᱟᱭ ᱚᱞ ᱞᱮᱫᱟ᱾ ᱪᱤᱴᱷᱤ ᱵᱟᱨ ᱯᱮ ᱫᱷᱟᱣ ᱯᱟᱲᱦᱟᱣ ᱠᱮᱫᱟᱭ, ᱚᱱᱟ ᱞᱟᱹᱜᱤᱫ ᱚᱱᱟ ᱧᱤᱫᱟᱹ ᱡᱟᱹᱯᱤᱫ ᱜᱮ ᱵᱟᱭ ᱡᱟᱹᱯᱤᱫ ᱫᱟᱲᱮᱭᱟᱫᱟ᱾ ᱫᱚᱥᱟᱨ ᱦᱤᱞᱳᱜ ᱵᱟᱡᱟᱨ ᱨᱮ ᱥᱮᱱ ᱠᱟᱛᱮᱫ ᱯᱳᱥᱴ ᱚᱯᱷᱤᱥ ᱨᱮᱭᱟᱜ ᱪᱤᱴᱷᱤ ᱨᱮᱭᱟᱜ ᱵᱟᱥᱠᱟ ᱨᱮ ᱪᱤᱴᱷᱤ ᱫᱚᱭ ᱥᱟᱢᱵᱟᱣ ᱦᱚᱴᱚ ᱠᱟᱫᱟ᱾ ᱮᱱ ᱨᱮᱦᱚᱸ ᱟᱭᱟᱜ ᱵᱷᱟᱵᱽᱱᱟ ᱫᱚ ᱵᱟᱝ ᱢᱩᱪᱟᱹᱫ ᱞᱮᱱᱟ, ᱵᱚᱨᱚᱝ ᱡᱟᱹᱥᱛᱤᱭᱮᱱᱟ᱾ ᱢᱚᱱᱮᱨᱮ ᱟᱨᱦᱚᱸ ᱦᱟᱱᱟ ᱱᱟᱣᱟ ᱠᱟᱛᱷᱟ ᱥᱮᱴᱮᱨ ᱮᱱᱟ᱾ ᱟᱡ ᱴᱷᱮᱱ ᱟᱪᱠᱟ ᱜᱮ ᱟᱹᱛᱷᱟᱹᱱ ᱠᱩᱠᱞᱤ ᱫᱚ ᱫᱚᱦᱚ ᱠᱮᱫᱟᱭ᱾ ᱢᱚᱱᱮ ᱢᱚᱱᱮᱭ ᱢᱮᱱ ᱠᱮᱫᱟ, ᱡᱟᱹᱱᱤᱡ ᱱᱚᱣᱟ ᱫᱚ ᱱᱟᱯᱟᱭ ᱫᱚ ᱵᱟᱝ ᱦᱩᱭ ᱞᱮᱱᱟ᱾ ᱡᱟᱦᱟᱸᱭ ᱟᱡ ᱨᱮᱱ ᱟᱭᱳᱼᱵᱟᱵᱟ ᱞᱮᱠᱟᱱ ᱢᱟᱹᱱᱢᱤ ᱠᱟᱱᱟ ᱠᱤᱱ, ᱩᱱᱠᱤᱱ ᱵᱟᱝ ᱵᱟᱰᱟᱭ ᱦᱚᱪᱚ ᱠᱟᱛᱮᱫ ᱱᱚᱝᱠᱟᱱ ᱠᱟᱹᱢᱤ ᱫᱚ ᱡᱚᱛᱷᱟᱛ ᱠᱟᱹᱢᱤ ᱫᱚ ᱵᱟᱝ ᱦᱩᱭ ᱞᱮᱱᱟ᱾ ᱢᱮᱱᱠᱷᱟᱱ ᱰᱷᱮᱞᱟᱜ ᱡᱚᱠᱷᱚᱱ ᱪᱟᱯᱟᱫ ᱦᱩᱭᱩᱜ ᱠᱷᱟᱱ, ᱩᱱ ᱫᱚ ᱥᱮᱱᱚᱜ ᱥᱮᱱᱚᱜ ᱛᱮ ᱚᱱᱟ ᱫᱚ ᱵᱟᱝ ᱨᱩᱣᱟᱹᱲ ᱦᱤᱡᱩᱜᱼᱟ᱾ ᱠᱤᱪᱷᱩ ᱜᱟᱱ ᱵᱷᱟᱵᱽᱱᱟ ᱵᱷᱟᱵᱽᱱᱟ ᱛᱮᱜᱮᱭ ᱠᱚᱴᱟ ᱠᱮᱫᱟ᱾ ᱦᱮᱸᱥᱮ? ᱛᱚ ᱠᱤ ᱪᱤᱴᱷᱤ ᱠᱳᱞ ᱛᱟᱭᱚᱢ 2 ᱦᱟᱯᱛᱟ ᱵᱷᱤᱛᱤᱨ ᱨᱮᱜᱮ ᱢᱚᱫᱚᱱᱟᱜ ᱪᱤᱴᱷᱤ ᱟᱨᱦᱚᱸ ᱥᱮᱴᱮᱨ ᱮᱱᱟ᱾ ᱱᱚᱣᱟ ᱪᱤᱴᱷᱤ ᱨᱮ ᱢᱚᱫᱚᱱ ᱟᱹᱰᱤ ᱡᱳᱨ ᱨᱟᱹᱥᱠᱟᱹᱭ ᱟᱴᱠᱟᱨ ᱟᱫᱟ᱾ ᱟᱹᱰᱤ ᱠᱟᱛᱷᱟᱭ ᱚᱞ ᱟᱠᱟᱫᱟ᱾ 2 ᱪᱟᱸᱫᱚ ᱵᱷᱤᱛᱨᱤ ᱨᱮ ᱵᱟᱯᱞᱟ ᱨᱮᱭᱟᱜ ᱟᱸᱥ ᱮ ᱥᱚᱫᱚᱨ ᱟᱠᱟᱫᱟ᱾ ᱦᱮᱸᱥᱮ? ᱛᱚ ᱱᱚᱰᱮ ᱡᱟᱦᱟᱸ ᱵᱚᱱ ᱧᱮᱞ ᱠᱮᱫᱟ ᱡᱮ ᱟᱨᱦᱚᱸ ᱠᱤᱱᱛᱩ ᱪᱤᱴᱷᱤ ᱥᱟᱠᱟᱢ ᱢᱮᱱᱫᱚ 3 ᱱᱟᱢᱵᱟᱨ ᱪᱤᱴᱷᱤ ᱥᱟᱠᱟᱢ ᱮ ᱠᱳᱞ ᱠᱮᱫᱟ, ᱡᱟᱦᱟᱸ ᱫᱚ ᱱᱚᱰᱮ ᱢᱚᱫᱚᱱᱟᱜ ᱪᱤᱠᱟᱹ ᱡᱮ ᱢᱟᱱᱮ ᱵᱟᱯᱞᱟ ᱠᱟᱛᱷᱟ ᱥᱚᱫᱚᱨ ᱨᱮᱱᱟᱜ ᱠᱟᱛᱷᱟ ᱱᱚᱰᱮᱭ ᱞᱟᱹᱭᱮᱫ ᱠᱟᱱᱟ᱾ ᱦᱮᱸᱥᱮ? ᱛᱚ ᱥᱳᱵᱷᱟ ᱟᱨ ᱢᱚᱫᱚᱱᱟᱜ ᱵᱟᱯᱞᱟ ᱨᱮᱭᱟᱜ ᱠᱟᱛᱷᱟ ᱟᱹᱠᱤᱱ ᱫᱚ ᱡᱟᱹᱥᱛᱤ ᱵᱷᱟᱵᱽᱱᱟ ᱜᱮ ᱵᱟᱝ ᱦᱩᱭ ᱞᱮᱱ ᱛᱟᱹᱠᱤᱱᱟ᱾ ᱢᱤᱨᱩ ᱟᱨ ᱢᱳᱦᱚᱱ ᱫᱚ ᱛᱟᱹᱠᱤᱱ ᱜᱮ ᱥᱟᱱᱟᱢᱟᱜ ᱠᱤᱱ ᱜᱚᱴᱟ ᱠᱮᱫᱟ᱾ ᱦᱟᱛᱚᱢ ᱠᱩᱢᱟᱹᱝ ᱛᱟᱹᱠᱤᱱ ᱦᱚᱸ ᱫᱚᱢᱮ ᱠᱤᱱ ᱨᱟᱹᱥᱠᱟᱹᱭᱮᱱᱟ᱾ 2 ᱪᱟᱸᱫᱚ ᱵᱷᱤᱛᱨᱤ ᱛᱮᱜᱮ ᱵᱟᱯᱞᱟ ᱫᱚ ᱦᱩᱭ ᱥᱟᱹᱛ ᱮᱱᱟ᱾ ᱯᱩᱱᱭᱟ ᱛᱤ ᱢᱤᱫ ᱮᱱᱟ᱾ ᱢᱚᱱᱮ ᱫᱚ ᱞᱟᱦᱟ ᱨᱮᱠᱤᱱ ᱮᱯᱮᱢ ᱪᱟᱯᱟᱞ ᱞᱮᱱ ᱛᱟᱦᱮᱸᱫ᱾ ᱥᱟᱹᱲᱤ ᱟᱨ ᱫᱷᱩᱛᱤ ᱜᱤᱯᱨᱟᱹᱣ ᱛᱟᱞᱟ ᱛᱮᱜᱮ ᱟᱞᱟᱜᱽ ᱡᱟᱹᱲᱤ ᱱᱟᱹᱲᱤ ᱞᱮᱠᱟ ᱥᱚᱢᱟᱡᱽ ᱨᱮᱭᱟᱜ ᱥᱤᱠᱨᱤᱛᱤ ᱠᱤᱱ ᱛᱚᱯᱚᱞ ᱮᱱᱟ᱾ ᱚᱱᱟ ᱦᱤᱞᱳᱜ ᱡᱟᱹᱱᱤᱡ ᱥᱳᱵᱷᱟ ᱠᱷᱚᱱᱟᱜ ᱡᱟᱹᱥᱛᱤ ᱫᱚ ᱚᱠᱚᱭ ᱦᱚᱸ ᱵᱟᱠᱚ ᱨᱟᱹᱥᱠᱟᱹ ᱞᱮᱱ ᱛᱟᱦᱮᱸ ᱠᱟᱱᱟ, ᱛᱚᱵᱮ ᱚᱱᱟ ᱨᱟᱹᱥᱠᱟᱹ ᱫᱚ ᱵᱟᱨᱦᱮᱫ ᱡᱟᱹᱥᱛᱤ ᱫᱚ ᱵᱟᱭ ᱯᱟᱥᱠᱟᱣ ᱟᱠᱟᱫᱟ, ᱯᱚᱨᱠᱟᱥ ᱟᱠᱟᱫᱟ, ᱦᱮᱸᱥᱮ᱾ ᱥᱟᱢᱟᱝ ᱰᱟᱦᱟᱨ ᱥᱮᱫ ᱠᱚᱭᱚᱜ ᱠᱟᱛᱮ ᱨᱟᱹᱥᱠᱟᱹ ᱵᱟᱸᱫᱽ ᱨᱮ ᱨᱚᱴᱮ ᱞᱮᱠᱟᱭ ᱪᱟᱯᱮ ᱵᱟᱲᱟ ᱞᱮᱱᱟ᱾ ᱠᱚᱲᱟ ᱛᱟᱢ ᱠᱩᱲᱤ ᱛᱟᱢ ᱡᱩᱣᱟᱹᱱ ᱩᱢᱮᱨ ᱨᱮᱱᱟᱜ ᱥᱟᱶ ᱥᱟᱶᱛᱮ ᱱᱤᱝᱠᱟᱹᱱᱟᱜ ᱢᱤᱫᱴᱟᱝ ᱫᱤᱱ ᱥᱮ ᱢᱟᱦᱟ ᱞᱟᱹᱜᱤᱫ ᱠᱚ ᱠᱚᱭᱚᱜ ᱠᱟᱜᱼᱟ᱾ ᱯᱟᱹᱭᱲᱤ ᱜᱤᱰᱤ ᱯᱤᱪᱷᱤ ᱛᱟᱺᱜᱤ ᱠᱟᱜ ᱟᱠᱚ ᱱᱤᱭᱟᱹ ᱥᱟᱹᱜᱩᱱ ᱢᱟᱦᱟ ᱞᱟᱹᱜᱤᱫ ᱛᱮ᱾ ᱥᱳᱵᱷᱟ ᱱᱚᱝᱠᱟᱱ ᱢᱤᱫᱴᱟᱝ ᱢᱟᱦᱟ ᱞᱟᱹᱜᱤᱫ ᱛᱟᱺᱜᱤ ᱨᱮᱫᱚᱭ ᱛᱟᱦᱮᱸ ᱠᱟᱱ ᱜᱮᱭᱟ᱾ ᱮᱱ ᱨᱮᱦᱚᱸ ᱢᱚᱱᱮᱨᱮ ᱵᱚᱛᱚᱨ ᱨᱮᱭᱟᱜ ᱠᱟᱛᱷᱟ, ᱪᱮᱫᱟᱜ ᱥᱮ ᱡᱟᱦᱟᱸᱭ ᱥᱟᱶ ᱥᱚᱝᱥᱟᱨ ᱦᱩᱭᱩᱜ ᱛᱟᱭᱟ, ᱟᱠᱚ ᱵᱟᱰᱟᱭ ᱪᱮᱫ ᱞᱮᱠᱟᱱ ᱢᱟᱹᱱᱢᱤ ᱪᱚᱭ ᱦᱩᱭᱩᱜ, ᱚᱱᱟ ᱫᱚ ᱚᱠᱚᱭᱮ ᱢᱮᱱ ᱠᱮᱭᱟ? ᱢᱟᱹᱱᱢᱤ ᱦᱚᱯᱚᱱᱟᱜ ᱪᱮᱛᱟᱱ ᱨᱮ ᱨᱮᱭᱟᱜ ᱨᱩᱯ ᱧᱮᱞᱛᱮ ᱢᱤᱫᱴᱟᱝ ᱢᱟᱹᱱᱢᱤ ᱫᱚ ᱚᱦᱚᱢ ᱵᱩᱡᱽ ᱠᱮᱭᱟ ᱩᱱᱤ ᱫᱚ ᱪᱮᱫ ᱞᱮᱠᱟᱱ ᱢᱟᱹᱱᱢᱤ ᱦᱩᱭᱩᱜᱼᱟᱭ ᱢᱮᱱᱛᱮ, ᱦᱮᱸᱥᱮ᱾ ᱡᱟᱦᱟᱸ ᱥᱩᱠ ᱫᱩᱞᱟᱹᱲ ᱨᱮᱭᱟᱜ ᱟᱞᱦᱟ ᱥᱮᱫ ᱠᱚᱭᱚᱜ ᱠᱟᱛᱮ ᱛᱟᱲᱟᱢ ᱟᱠᱟᱫᱟᱭ, ᱚᱠᱚᱭᱮ ᱢᱮᱱ ᱠᱮᱭᱟ ᱚᱱᱟ ᱨᱮᱭᱟᱜ ᱢᱟᱨᱥᱟᱞ ᱰᱟᱦᱟᱨ ᱛᱤᱱᱟᱹᱜ ᱪᱤᱠᱟᱹᱲᱟ ᱢᱮᱱᱛᱮ? ᱢᱚᱫᱚᱱ ᱥᱟᱶ ᱧᱟᱯᱟᱢ ᱛᱟᱭᱚᱢ ᱠᱩᱠᱢᱩ ᱛᱮ ᱫᱩᱞᱟᱹᱲ ᱨᱮᱭᱟᱜ ᱡᱟᱦᱟᱸ ᱨᱩᱯ ᱱᱩᱱ ᱫᱤᱱᱮ ᱧᱮᱞ ᱟᱹᱜᱩ ᱟᱠᱟᱫᱟ, ᱚᱱᱟ ᱨᱮᱭᱟᱜ ᱥᱟᱹᱫᱷᱤᱱ ᱨᱩᱯ ᱫᱚ ᱟᱨ ᱨᱚᱝ ᱫᱚ ᱛᱤᱱᱟᱹᱜ ᱥᱚᱜᱷᱚᱲᱟ ᱢᱮᱱᱛᱮ ᱟᱨ ᱪᱤᱠᱟᱹᱛᱮᱭ ᱟᱭ ᱩᱢᱟᱹᱱᱟ? ᱱᱚᱣᱟ ᱫᱚ ᱮᱵᱚᱝ ᱥᱟᱵᱷᱟᱵᱤᱠ ᱵᱟᱥᱛᱚᱵᱤᱠ ᱡᱟᱦᱟᱸ ᱪᱤᱛᱟᱹᱨ ᱨᱮᱱᱟᱜ ᱠᱟᱛᱷᱟ ᱫᱤᱥᱟᱹ ᱠᱟᱛᱮ ᱱᱚᱰᱮ ᱥᱳᱵᱷᱟ ᱚᱱᱠᱟᱱᱟᱜ ᱠᱟᱛᱷᱟ ᱠᱚᱭ ᱩᱭᱦᱟᱹᱨ ᱵᱷᱟᱵᱽᱱᱟᱭᱮᱫ ᱠᱟᱱᱟ ᱥᱮᱭ ᱢᱮᱱᱮᱫ ᱠᱟᱱᱟ, ᱥᱮ ᱥᱳᱵᱷᱟ ᱪᱩᱨᱤᱛ ᱛᱟᱞᱟᱛᱮ ᱠᱤᱱᱛᱩ ᱡᱟᱦᱟᱸ ᱚᱱᱚᱞᱤᱭᱟᱹ, ᱢᱟᱱᱮ ᱜᱟᱢᱟᱢᱤᱭᱟᱹ ᱵᱟᱫᱚᱞ ᱦᱮᱢᱵᱨᱚᱢ ᱜᱚᱢᱠᱮᱭ ᱨᱚᱲ ᱦᱚᱪᱚᱭᱮᱫ ᱠᱟᱱᱟ ᱥᱮ ᱯᱨᱚᱠᱟᱥ ᱦᱚᱪᱚᱭᱮᱫ ᱠᱟᱱᱟ, ᱱᱚᱣᱟ ᱠᱤᱱᱛᱩ ᱟᱹᱰᱤ ᱫᱟᱢᱟᱱ ᱠᱟᱛᱷᱟ ᱠᱟᱱᱟ᱾ ᱦᱮᱸ ᱥᱮ, ᱵᱟᱥᱛᱚᱵ ᱡᱤᱵᱚᱱ ᱥᱮ ᱥᱟᱹᱨᱤᱱᱟᱜ ᱡᱤᱭᱚᱱ ᱨᱮ ᱴᱷᱤᱠ ᱚᱱᱠᱟ ᱜᱮ ᱟᱵᱚ ᱡᱟᱦᱟᱸ ᱧᱮᱞ ᱧᱮᱯᱮᱞ ᱠᱟᱛᱮᱫ ᱵᱟᱯᱞᱟ ᱥᱮ ᱥᱟᱨ ᱥᱟᱹᱜᱩᱱ ᱨᱮᱱᱟᱜ ᱠᱟᱛᱮᱫ ᱵᱟᱯᱞᱟ ᱨᱮᱱᱟᱜ ᱡᱟᱦᱟᱸ ᱠᱟᱛᱷᱟ ᱥᱮ ᱡᱟᱦᱟᱸ ᱫᱚ ᱠᱤᱱᱛᱩ ᱥᱮᱭ ᱚᱱᱟ ᱦᱚᱸ ᱵᱟᱝ ᱵᱟᱲᱟᱭ ᱩᱯᱨᱩᱢᱟᱱ ᱦᱚᱲ ᱥᱟᱶ ᱛᱮᱜᱮ᱾ ᱟᱨ ᱫᱩᱞᱟᱹᱲ ᱫᱩᱯᱲᱟᱹᱲ ᱛᱮ ᱡᱟᱦᱟᱸ ᱥᱟᱹᱜᱟᱹᱭ ᱨᱮᱱᱟᱜ ᱠᱟᱛᱷᱟ ᱱᱚᱰᱮ ᱠᱤᱱᱛᱩ ᱥᱳᱵᱷᱟᱭ ᱢᱚᱱᱮᱭᱮᱫ ᱠᱟᱱᱟ, ᱛᱚ ᱠᱤᱪᱷᱩ ᱫᱚ ᱦᱚᱭᱛᱳ ᱩᱱᱤ ᱥᱟᱶᱛᱮ ᱨᱚᱲ ᱨᱚᱯᱚᱲ ᱥᱮ ᱩᱱᱤᱭᱟᱜ ᱟᱪᱟᱨ ᱟᱪᱚᱨᱚᱱ ᱧᱮᱞ ᱠᱟᱛᱮᱫ ᱠᱤᱱᱛᱩ ᱚᱱᱠᱟ ᱦᱚᱭᱛᱳᱭ ᱵᱩᱡᱷᱟᱹᱣ ᱫᱟᱲᱮᱭᱟᱜ ᱛᱟᱦᱮᱸᱫ ᱡᱮ ᱢᱚᱫᱚᱱ ᱥᱟᱶ ᱟᱭᱟᱜ ᱡᱟᱦᱟᱸ ᱫᱩᱞᱟᱹᱲ ᱥᱟᱹᱜᱟᱹᱭ ᱫᱚ ᱠᱤᱱᱛᱩ ᱵᱩᱜᱤ ᱜᱮᱭᱟ ᱥᱮ ᱫᱩᱞᱟᱹᱲ ᱥᱟᱹᱜᱟᱹᱭ ᱡᱚᱯᱲᱟᱣ ᱜᱟᱱᱚᱜᱼᱟ, ᱱᱚᱝᱠᱟᱱᱟᱜ ᱠᱟᱛᱷᱟ ᱱᱚᱰᱮ ᱵᱟᱰᱟᱭ ᱧᱟᱢᱚᱜ ᱠᱟᱱᱟ᱾ ᱦᱮᱸ, ᱤᱱᱟᱹ ᱯᱚᱨᱮ ᱡᱟᱦᱟᱸ ᱫᱚ ᱞᱟᱹᱭᱮᱫ ᱠᱟᱱᱟ, ᱚᱱᱟ ᱧᱤᱫᱟᱹ ᱰᱤᱵᱟᱹ ᱟᱞᱚ ᱤᱲᱤᱡ ᱠᱟᱛᱮᱫ ᱢᱚᱫᱚᱱ ᱥᱩᱨ ᱛᱮ ᱦᱮᱡ ᱮᱱᱟ᱾ ᱧᱩᱛ ᱥᱟᱶ ᱥᱟᱶᱛᱮ ᱥᱳᱵᱷᱟ ᱵᱚᱛᱚᱨ ᱛᱮᱭ ᱛᱷᱟᱨ ᱛᱷᱟᱨᱟᱣ ᱮᱱᱟ᱾ ᱢᱚᱱᱮ ᱦᱩᱭᱮᱱ ᱛᱟᱭᱟ ᱧᱩᱛ ᱜᱮ ᱜᱚᱴᱟᱭ ᱵᱮᱫᱷᱟᱣ ᱮᱥᱮᱫ ᱟᱠᱟᱫᱮᱭᱟ᱾ ᱮᱱ ᱨᱮᱦᱚᱸ ᱟᱹᱭᱠᱟᱹᱣ ᱠᱮᱫᱟᱭ ᱢᱚᱫᱚᱱᱟᱜ ᱥᱮᱴᱮᱨ, ᱢᱚᱫᱚᱱᱟᱜ ᱛᱤ ᱠᱤᱱ ᱟᱭᱟᱜ ᱫᱟᱹᱵᱤ ᱨᱮ ᱥᱚᱵᱷᱟᱣᱟᱜ ᱛᱤ ᱡᱟᱸᱜᱟ ᱦᱚᱲᱢᱚ ᱚᱵᱚᱥ ᱞᱮᱠᱟᱭ ᱵᱩᱡᱽ ᱠᱮᱫᱟ᱾ ᱨᱟᱹᱥᱠᱟᱹ ᱟᱨ ᱵᱚᱛᱚᱨ ᱛᱮ ᱦᱚᱲᱢᱚ ᱢᱚᱱᱮ ᱡᱤᱣᱤ ᱚᱛ ᱠᱷᱚᱱ ᱪᱚᱴ ᱨᱟᱠᱟᱵ ᱠᱟᱱ ᱞᱮᱠᱟᱭ ᱵᱩᱡᱷᱟᱹᱣ ᱮᱫᱟ᱾ ᱢᱚᱫᱚᱱᱟᱜ ᱞᱚᱞᱚ ᱥᱟᱦᱮᱫ ᱛᱮ ᱟᱫᱢᱟᱣ ᱮᱱᱛᱮ ᱢᱟᱭᱟᱢ ᱵᱩᱞ ᱛᱮᱭ ᱵᱩᱞ ᱮᱱᱟ᱾ ᱥᱟᱱᱟᱢᱟᱜ ᱠᱩᱠᱢᱩ ᱞᱮᱠᱟᱭ ᱟᱴᱠᱟᱨ ᱮᱫᱟ᱾ ᱚᱱᱟ ᱠᱩᱠᱢᱩ ᱨᱮᱭᱟᱜ ᱠᱟᱛᱷᱟ ᱵᱷᱟᱵᱽᱱᱟ ᱵᱷᱟᱵᱽᱱᱟ ᱥᱩᱠᱷᱱᱟᱹᱭ ᱨᱮ ᱯᱟᱭᱨᱟᱜ ᱠᱟᱱᱟᱭ, ᱯᱟᱭᱨᱟᱭᱮᱱᱟᱭ᱾ ᱵᱩᱡᱷᱟᱹᱣ ᱠᱮᱫᱟᱭ ᱢᱟᱹᱱᱢᱤ ᱪᱮᱫᱟᱜ ᱱᱚᱣᱟ ᱵᱚᱥᱩᱢᱚᱛᱟ ᱨᱮ ᱵᱟᱧᱪᱟᱣ ᱠᱟᱛᱮᱫ ᱢᱮᱱᱟᱜ ᱠᱚᱣᱟ᱾ ᱚᱱᱟ ᱫᱚ ᱦᱩᱭᱩᱜ ᱠᱟᱱᱟ ᱥᱩᱠ ᱫᱩᱞᱟᱹᱲ ᱨᱮᱭᱟᱜ ᱠᱩᱠᱢᱩ, ᱦᱮᱸᱥᱮ? ᱥᱩᱠ ᱫᱩᱞᱟᱹᱲ ᱨᱮᱭᱟᱜ ᱠᱩᱠᱢᱩ, ᱡᱟᱦᱟᱸ ᱫᱚ ᱢᱤᱫᱴᱟᱝ ᱢᱟᱹᱱᱢᱤᱭᱟᱜ ᱡᱩᱫᱤ ᱡᱤᱭᱚᱱ ᱨᱮᱱᱟᱜ ᱱᱚᱝᱠᱟᱱᱟᱜ ᱪᱤᱛᱟᱹᱨ, ᱡᱟᱦᱟᱸ ᱫᱚ ᱩᱱᱤᱭᱟᱜ ᱢᱚᱱᱮ ᱡᱩᱫᱤ ᱢᱤᱫᱴᱟᱝ ᱡᱟᱦᱟᱱᱟᱜ ᱨᱮᱱᱟᱜ ᱡᱟᱦᱟᱸ ᱠᱩᱠᱢᱩ ᱡᱩᱫᱤ ᱥᱮ ᱟᱸᱥ ᱡᱩᱫᱤ ᱵᱟᱝ ᱛᱟᱦᱮᱱᱟ, ᱩᱱᱤ ᱢᱟᱹᱱᱢᱤ ᱠᱤᱱᱛᱩ ᱱᱚᱣᱟ ᱫᱷᱟᱹᱨᱛᱤ ᱥᱮ ᱱᱚᱣᱟ ᱵᱚᱥᱩᱢᱚᱛᱟ ᱨᱮ ᱵᱟᱧᱪᱟᱣ ᱫᱚ ᱵᱟᱝ ᱮ ᱛᱟᱦᱮᱸ ᱫᱟᱲᱮᱭᱟᱜᱼᱟ᱾ ᱩᱱᱤᱭᱟᱜ ᱡᱩᱫᱤ ᱢᱤᱫᱴᱟᱝ ᱟᱸᱥ ᱥᱮ ᱠᱩᱠᱢᱩ ᱥᱮ ᱚᱱᱠᱟᱱᱟᱜ ᱡᱟᱦᱟᱱᱟᱜ ᱠᱚᱨᱟᱣ ᱨᱮᱱᱟᱜ ᱡᱩᱫᱤ ᱥᱟᱱᱟ ᱥᱮ ᱤᱪᱪᱷᱟᱹ ᱡᱩᱫᱤ ᱵᱟᱝ ᱛᱟᱦᱮᱱ ᱛᱟᱭᱟ, ᱩᱱᱤ ᱱᱚᱣᱟ ᱫᱷᱟᱹᱨᱛᱤ ᱨᱮ ᱠᱤᱱᱛᱩ ᱵᱟᱝ ᱮ ᱵᱟᱧᱪᱟᱣ ᱛᱟᱦᱮᱸ ᱫᱟᱲᱮᱭᱟᱜᱼᱟ ᱵᱮᱥᱤ ᱫᱤᱱ ᱫᱚ, ᱦᱮᱸᱥᱮ? ᱛᱚ ᱚᱱᱟ ᱞᱮᱠᱟᱛᱮ ᱱᱚᱰᱮ ᱡᱟᱦᱟᱸ ᱫᱚ ᱟᱸᱥ ᱢᱮᱱᱟᱜ ᱟᱠᱟᱫ ᱛᱟᱭᱟ ᱥᱮ ᱠᱩᱠᱢᱩ ᱢᱮᱱᱟᱜ ᱟᱠᱟᱫᱟ ᱥᱚᱵᱷᱟᱣᱟᱜ, ᱚᱱᱟ ᱠᱩᱠᱢᱩ ᱛᱤᱱᱟᱹᱜ ᱥᱟᱹᱨᱤᱜ ᱠᱟᱱᱟ ᱟᱨ ᱚᱠᱟ ᱞᱮᱠᱟᱛᱮ ᱥᱟᱹᱨᱤᱜ ᱠᱟᱱᱟ ᱥᱮ ᱵᱟᱝ ᱥᱟᱹᱨᱤᱜ ᱠᱟᱱᱟ, ᱚᱱᱟ ᱫᱚ ᱠᱤᱱᱛᱩ ᱜᱟᱢᱟᱢ ᱢᱩᱪᱟᱹᱫ ᱫᱷᱟᱹᱨᱤᱡ ᱯᱟᱲᱦᱟᱣ ᱦᱩᱭᱩᱜ ᱛᱟᱵᱚᱱᱟ, ᱦᱮᱸᱥᱮ? ᱛᱚ ᱱᱚᱰᱮ ᱡᱟᱦᱟᱸ ᱫᱚ ᱥᱚᱵᱷᱟ ᱵᱟᱯᱞᱟ ᱦᱩᱭᱮᱱᱟ, ᱡᱟᱦᱟᱸ ᱫᱚ ᱥᱚᱵᱷᱟ ᱥᱩᱠ ᱫᱚᱨᱭᱟ ᱨᱮ ᱯᱟᱭᱨᱟᱜ ᱚᱠᱛᱚ ᱵᱟᱭ ᱵᱟᱰᱟᱭ ᱫᱟᱲᱮᱭᱟᱜ ᱛᱟᱦᱮᱸ ᱠᱟᱱᱟ ᱡᱮ ᱱᱚᱣᱟ ᱨᱮᱭᱟᱜ ᱢᱩᱪᱟᱹᱫ ᱦᱚᱸ ᱢᱮᱱᱟᱜ ᱟᱠᱟᱫᱟ᱾ 4 ᱥᱮᱨᱢᱟ ᱚᱠᱟ ᱥᱮᱫ ᱛᱮᱪᱚ ᱯᱟᱨᱚᱢ ᱪᱟᱞᱟᱣ ᱮᱱᱟ, ᱵᱟᱭ ᱵᱩᱡᱷᱟᱹᱣ ᱫᱟᱲᱮᱭᱟᱫᱟ᱾ ᱵᱟᱯᱞᱟ ᱛᱟᱭᱚᱢ ᱥᱮᱨᱢᱟ ᱵᱷᱤᱛᱤᱨ ᱨᱮᱜᱮ ᱮᱸᱜᱟᱛ ᱟᱯᱟᱛ ᱵᱟᱨᱟᱵᱟᱨᱤ ᱟᱡ ᱨᱮᱱ ᱦᱟᱛᱚᱢ ᱠᱩᱢᱟᱹᱝ ᱵᱟᱱᱟ ᱦᱚᱲ ᱠᱤᱱ ᱢᱟᱭᱟ ᱛᱚᱯᱟᱜ ᱠᱟᱛᱮ ᱦᱟᱱᱟ ᱯᱩᱨᱤᱭᱮᱱᱟ ᱠᱤᱱ, ᱦᱮᱸᱥᱮ? ᱵᱟᱨ ᱫᱷᱟᱣ ᱜᱮ ᱠᱳᱞᱠᱟᱛᱟ ᱠᱷᱚᱱᱟᱜ ᱦᱮᱡ ᱠᱟᱛᱮ ᱩᱱᱠᱤᱱ ᱞᱟᱹᱜᱤᱫ ᱛᱟᱣᱟᱜ ᱛᱟᱨᱠᱚᱭ ᱨᱟᱜ ᱦᱚᱢᱚᱨ ᱟᱠᱟᱫᱟ᱾ ᱚᱠᱚᱭ ᱦᱚᱸ ᱨᱩᱣᱟᱹᱲ ᱥᱮᱱᱚᱜ ᱟᱠᱟᱱᱟᱭ, ᱟᱨᱦᱚᱸᱭ ᱨᱩᱣᱟᱹᱲ ᱥᱮᱱ ᱟᱠᱟᱱᱟ ᱠᱳᱞᱠᱟᱛᱟ ᱛᱮ᱾ ᱵᱟᱨᱥᱤᱧ ᱛᱟᱭᱚᱢ ᱜᱮ ᱵᱟᱹᱭ ᱵᱟᱹᱭ ᱛᱮ ᱦᱤᱲᱤᱧ ᱞᱮᱠᱟᱭ ᱦᱤᱲᱤᱧ ᱠᱮᱫᱟ ᱦᱟᱛᱚᱢ ᱠᱩᱢᱟᱹᱝ ᱛᱟᱹᱠᱤᱱᱟᱜ ᱠᱟᱛᱷᱟ᱾ ᱛᱮᱦᱮᱧ ᱱᱚᱰᱮ, ᱜᱟᱯᱟ ᱦᱟᱸᱰᱮ, ᱱᱤᱝᱠᱟᱹ ᱠᱟᱛᱮ ᱢᱚᱫᱚᱱᱟᱜ ᱛᱤ ᱥᱟᱵ ᱠᱟᱛᱮ ᱟᱹᱪᱩᱨ ᱵᱟᱲᱟ ᱟᱠᱟᱱᱟ᱾ ᱛᱚ ᱱᱚᱰᱮ ᱡᱟᱦᱟᱸ ᱵᱚᱱ ᱧᱮᱞ ᱫᱟᱲᱮᱭᱟᱜ ᱠᱟᱱᱟ ᱡᱮ ᱟᱡ ᱨᱮᱱ ᱟᱭᱳ ᱵᱟᱨᱟᱵᱟᱨᱤ ᱡᱟᱦᱟᱸ ᱦᱟᱛᱚᱢ ᱠᱩᱢᱟᱹᱝ ᱛᱟᱹᱠᱤᱱ, ᱛᱚ ᱟᱭᱟᱜ ᱵᱟᱯᱞᱟ ᱛᱟᱭᱚᱢ 2 ᱥᱮᱨᱢᱟ ᱯᱚᱨᱮ ᱜᱮ ᱠᱤᱱᱛᱩ ᱩᱱᱠᱤᱱ ᱫᱚᱠᱤᱱ ᱪᱤᱠᱟᱹᱭᱮᱱᱟ, ᱵᱟᱱᱟ ᱦᱚᱲ ᱜᱮᱠᱤᱱ ᱦᱟᱱᱟ ᱯᱩᱨᱤᱭᱮᱱᱟ᱾ ᱛᱟᱦᱚᱞᱮ ᱩᱱᱠᱤᱱ ᱦᱟᱱᱟ ᱯᱩᱨᱤ ᱚᱠᱛᱚ ᱨᱮᱦᱚᱸ ᱠᱤᱱᱛᱩ ᱥᱚᱵᱷᱟ ᱠᱤᱱᱛᱩ ᱠᱳᱞᱠᱟᱛᱟ ᱠᱷᱚᱱᱮ ᱦᱮᱡ ᱥᱮᱱ ᱠᱟᱱᱟ᱾ ᱦᱮᱸ, ᱛᱚ ᱚᱱᱠᱟ ᱞᱮᱠᱟ ᱛᱮᱜᱮ ᱡᱟᱦᱟᱸ ᱫᱚ ᱟᱨ ᱢᱚᱫᱚᱱᱟᱜ ᱥᱚᱝᱥᱟᱨ ᱜᱷᱟᱨᱚᱸᱡᱽ ᱨᱮᱱᱟᱜ ᱠᱟᱛᱷᱟ ᱠᱚ ᱥᱮ ᱢᱚᱫᱚᱱ ᱥᱟᱶᱛᱮ ᱥᱚᱝᱥᱟᱨ ᱜᱷᱟᱨᱚᱸᱡᱽ ᱡᱚᱯᱲᱟᱣ ᱠᱟᱛᱮ ᱡᱟᱦᱟᱸ ᱫᱚ ᱟᱭᱟᱜ ᱫᱟᱭᱤᱛᱛᱚ ᱥᱮ ᱠᱚᱨᱛᱚᱵᱵᱚ, ᱦᱮᱸ, ᱚᱱᱠᱟ ᱞᱮᱠᱟ ᱛᱮᱜᱮ ᱠᱤᱱᱛᱩ ᱠᱳᱞᱠᱟᱛᱟ ᱨᱮᱜᱮ ᱛᱟᱦᱮᱸ ᱠᱟᱛᱮ ᱡᱤᱭᱚᱱ ᱠᱚᱫᱚᱭ ᱪᱤᱠᱟᱹ ᱠᱟᱫᱟ, ᱠᱷᱟᱸᱰᱟᱣᱮᱫ ᱠᱟᱱᱟᱭ᱾ ᱦᱮᱸ, ᱛᱚ ᱱᱚᱰᱮ ᱫᱚ ᱱᱚᱣᱟ ᱦᱚᱸ ᱤᱢᱯᱚᱨᱴᱮᱱᱴ ᱠᱟᱱᱟ, ᱟᱡ ᱦᱟᱛᱚᱢ ᱠᱩᱢᱟᱹᱝ ᱛᱟᱹᱠᱤᱱ ᱛᱟᱞᱟ ᱟᱡ ᱵᱟᱯᱞᱟ ᱯᱚᱨᱮ 2 ᱥᱮᱨᱢᱟ ᱯᱚᱨᱮ ᱠᱤᱱ ᱪᱤᱠᱟᱹᱭᱮᱱᱟ, ᱜᱩᱨ ᱮᱱᱟ ᱠᱤᱱ, ᱦᱮᱸ ᱥᱮ᱾ ᱛᱚ ᱱᱚᱰᱮ ᱦᱚᱸ ᱢᱤᱫᱴᱟᱝ ᱤᱢᱯᱚᱨᱴᱮᱱᱴ, ᱱᱚᱣᱟ ᱦᱚᱸ ᱠᱤᱱᱛᱩ ᱱᱳᱴ ᱫᱚᱦᱚ ᱠᱟᱜ ᱛᱟᱵᱚᱱ, ᱡᱮᱦᱮᱛᱩ ᱥᱳᱵᱷᱟ ᱨᱮᱱ ᱟᱭᱳᱼᱵᱟᱵᱟ ᱞᱮᱠᱟᱛᱮ ᱡᱟᱦᱟᱸ ᱫᱚ, ᱡᱟᱦᱟᱸ ᱨᱮ ᱥᱳᱵᱷᱟᱢᱚᱱᱤ ᱪᱤᱠᱟᱹᱛᱮ ᱥᱮ ᱥᱳᱵᱷᱟ ᱪᱤᱠᱟᱹ ᱞᱮᱱᱟᱭ, ᱦᱟᱨᱟ ᱵᱩᱨᱩ ᱟᱠᱟᱱᱟᱭ ᱥᱮ ᱩᱱᱠᱤᱱ ᱴᱷᱮᱱ ᱛᱟᱦᱮᱸ ᱠᱟᱛᱮᱫ ᱜᱮ ᱟᱭᱟᱜ ᱪᱤᱠᱟᱹ, ᱱᱤᱛ ᱯᱚᱨᱡᱚᱱᱛᱚ ᱡᱟᱦᱟᱸ ᱫᱚ ᱟᱡ ᱢᱮᱱᱟᱭ ᱠᱟᱫᱮᱭᱟᱭ, ᱛᱚ ᱵᱟᱧᱪᱟᱣ ᱢᱮᱱᱟᱭ ᱠᱟᱫᱮᱭᱟ, ᱩᱱᱤ ᱟᱡ ᱦᱟᱛᱚᱢ ᱠᱩᱢᱟᱹᱝ ᱛᱟᱹᱠᱤᱱᱟᱜ ᱡᱚᱛᱚᱱ ᱡᱚᱜᱟᱣ ᱛᱮ ᱥᱮ ᱦᱟᱨᱟ ᱵᱩᱨᱩ ᱟᱠᱟᱫᱮᱭᱟ ᱠᱤᱱ, ᱦᱮᱸ ᱥᱮ᱾ ᱱᱚᱣᱟ ᱟᱹᱪᱩᱨᱚᱜ ᱠᱷᱟᱹᱛᱤᱨ ᱛᱤᱱ ᱫᱷᱟᱣ ᱡᱮ ᱦᱳᱴᱮᱞ ᱠᱚᱨᱮ ᱠᱤᱱ ᱵᱟᱹᱥᱭᱟᱹᱢ ᱠᱮᱫᱚᱜ ᱟᱠᱟᱱᱟ, ᱚᱱᱟ ᱨᱮᱭᱟᱜ ᱦᱤᱥᱟᱹᱵ ᱫᱚ ᱵᱟᱹᱱᱩᱜᱼᱟ᱾ ᱱᱟᱱᱟ ᱦᱩᱱᱟᱹᱨ ᱥᱟᱹᱲᱤ ᱛᱮ ᱥᱟᱡᱽ ᱟᱠᱟᱱᱟ, ᱦᱚᱲᱢᱚ ᱯᱮᱨᱮᱡ ᱦᱚᱨᱚᱜ ᱵᱟᱸᱫᱮ ᱠᱚᱭᱚᱜ ᱞᱟᱦᱟ ᱨᱮᱜᱮ ᱧᱟᱢ ᱟᱠᱟᱫᱟ᱾ ᱢᱤᱫ ᱠᱟᱛᱷᱟ ᱛᱮ ᱢᱮᱱ ᱜᱟᱱᱚᱜᱼᱟ, ᱥᱳᱵᱷᱟ ᱵᱟᱯᱞᱟ ᱞᱟᱦᱟ ᱨᱮᱜᱮ ᱡᱟᱦᱟᱸ ᱞᱮᱠᱟᱱᱟᱜ ᱠᱟᱛᱷᱟ ᱠᱚᱭ ᱵᱷᱟᱵᱽᱱᱟ ᱞᱮᱫᱟ, ᱚᱱᱟ ᱜᱮᱭ ᱧᱟᱢ ᱟᱠᱟᱫᱟ᱾ ᱢᱮᱱᱠᱷᱟᱱ ᱛᱤᱱ ᱠᱚᱨᱮ ᱪᱚᱝ ᱥᱩᱸᱜᱟᱹ ᱛᱮᱡᱚᱭ ᱛᱟᱹᱯᱩᱜ ᱯᱟᱨᱚᱢ ᱞᱮᱱ ᱛᱟᱦᱮᱸᱫ, ᱵᱟᱝ ᱮ ᱵᱩᱡᱷᱟᱹᱣ ᱫᱟᱲᱮ ᱟᱠᱟᱣᱫᱟ᱾ ᱢᱚᱦᱚᱱᱛᱚ ᱡᱟᱦᱟᱸ ᱴᱷᱮᱱᱮ ᱠᱟᱹᱢᱤᱭᱮᱫ ᱛᱟᱦᱮᱸ ᱠᱟᱱᱟ, ᱚᱸᱰᱮ ᱠᱷᱚᱱ ᱢᱚᱫᱚᱱ ᱫᱚ ᱥᱟᱺᱜᱤᱧ ᱧᱚᱜ ᱨᱮᱠᱚ ᱩᱪᱟᱹᱲ ᱠᱮᱫᱮᱭᱟ, ᱢᱮᱱᱫᱚ ᱴᱨᱟᱱᱥᱯᱷᱟᱨ ᱮᱱᱟᱭ ᱡᱟᱦᱟᱸ ᱫᱚ, ᱦᱮᱸᱥᱮ᱾ ᱚᱱᱟᱛᱮ ᱥᱳᱵᱷᱟ ᱛᱟᱹᱠᱤᱱ ᱥᱟᱶ ᱢᱚᱦᱚᱱᱛᱚᱣᱟᱜ ᱵᱷᱟᱜᱮ ᱧᱟᱯᱟᱢ ᱧᱮᱯᱮᱞ ᱵᱷᱟᱜᱮ ᱵᱟᱝ ᱛᱟᱦᱮᱸ ᱠᱟᱱᱟ, ᱡᱟᱦᱟᱸ ᱫᱚ ᱯᱳᱭᱞᱳ ᱨᱮᱵᱚᱱ ᱧᱮᱞᱮᱫ ᱠᱟᱱᱟ, ᱡᱟᱦᱟᱸ ᱫᱚ ᱥᱳᱵᱷᱟᱣᱟᱜ ᱡᱟᱦᱟᱸ ᱜᱷᱚᱴᱚᱱᱟ ᱜᱷᱚᱴᱟᱣ ᱠᱟᱱᱟ, ᱦᱮᱸ ᱥᱮ, ᱠᱤᱱᱛᱩ ᱚᱱᱟ ᱫᱚ ᱠᱤᱱᱛᱩ ᱟᱹᱰᱤ ᱛᱟᱭᱚᱢ ᱛᱮ ᱡᱟᱦᱟᱸ ᱫᱚ ᱢᱚᱦᱚᱱᱛᱚᱭ ᱵᱟᱰᱟᱭᱮᱫ ᱠᱟᱱᱟ᱾ ᱡᱮᱦᱮᱛᱩ ᱢᱚᱦᱚᱱᱛᱚ ᱟᱨ ᱢᱚᱫᱚᱱ ᱫᱚ ᱠᱤᱱᱛᱩ ᱢᱤᱫ ᱴᱷᱮᱱ ᱠᱤᱱ ᱠᱟᱹᱢᱤ ᱠᱟᱱ ᱛᱟᱦᱮᱸᱫ, ᱠᱤᱱᱛᱩ ᱡᱟᱦᱟᱸ ᱫᱚ ᱟᱹᱠᱤᱱᱟᱜ ᱯᱳᱥᱴᱤᱝ ᱠᱷᱟᱹᱛᱤᱨ ᱛᱮ ᱠᱤᱱᱛᱩ ᱪᱤᱠᱟᱹᱭᱮᱱᱟ, ᱢᱚᱦᱚᱱᱛᱚ ᱟᱨ ᱢᱚᱫᱚᱱ ᱫᱚᱠᱤᱱ ᱪᱤᱠᱟᱹᱭᱮᱱᱟ, ᱵᱷᱮᱜᱟᱨ ᱮᱱᱟᱠᱤᱱ ᱥᱮ ᱟᱞᱟᱫᱟ ᱟᱞᱟᱫᱟ ᱴᱚᱴᱷᱟ ᱨᱮᱠᱤᱱ ᱛᱟᱦᱮᱸᱭᱮᱱᱟ, ᱦᱮᱸ, ᱥᱮ ᱥᱟᱺᱜᱤᱧ ᱨᱮ᱾ ᱠᱤᱱᱛᱩ ᱱᱤᱛᱚᱜ ᱡᱟᱦᱟᱸ ᱡᱟᱭᱜᱟ ᱨᱮ ᱢᱮᱱᱟᱜ ᱟᱠᱟᱫ ᱠᱤᱱᱟ ᱥᱳᱵᱷᱟ ᱛᱟᱹᱠᱤᱱ, ᱚᱱᱟ ᱠᱷᱚᱱᱟᱜ ᱫᱚ ᱢᱚᱦᱚᱱᱛᱚᱣᱟᱜ ᱫᱚ ᱠᱤᱱᱛᱩ ᱥᱟᱺᱜᱤᱧ ᱧᱚᱜ ᱜᱮᱭᱟ᱾ ᱛᱟᱦᱚᱞᱮ ᱚᱱᱟ ᱞᱮᱠᱟᱛᱮ ᱩᱱᱠᱤᱱ ᱥᱟᱶᱛᱮ ᱨᱚᱲ ᱨᱚᱯᱚᱲ ᱥᱮ ᱧᱮᱯᱮᱞ ᱦᱚᱸ ᱠᱤᱱᱛᱩ ᱪᱤᱠᱟᱹ ᱵᱟᱝ ᱦᱩᱭᱩᱜ ᱠᱟᱱ ᱛᱟᱹᱠᱤᱱᱟ ᱥᱳᱵᱷᱟ ᱛᱟᱹᱠᱤᱱ ᱥᱟᱶᱛᱮ ᱢᱚᱦᱚᱱᱛᱚᱣᱟᱜ, ᱦᱮᱸ ᱥᱮ᱾ ᱛᱚ ᱠᱟᱛᱷᱟ ᱨᱮᱠᱚ ᱢᱮᱱᱟ, ᱥᱩᱠ ᱫᱚ ᱡᱚᱛᱚ ᱦᱚᱲᱟᱜ ᱢᱚᱞᱚᱝ ᱨᱮᱫᱚ ᱵᱟᱝ ᱥᱟᱦᱟᱜᱼᱟ᱾ ᱱᱚᱣᱟ ᱠᱟᱛᱷᱟ ᱫᱚ ᱥᱟᱹᱨᱤ ᱥᱟᱹᱨᱤ ᱜᱮ ᱥᱟᱹᱨᱤᱭᱮᱱᱟ ᱥᱳᱵᱷᱟᱣᱟᱜ ᱢᱚᱞᱚᱝ ᱨᱮ᱾ ᱡᱟᱦᱟᱸ ᱫᱚ ᱟᱵᱚ ᱱᱚᱣᱟ ᱢᱮᱱ ᱠᱟᱛᱷᱟ ᱞᱮᱠᱟᱛᱮ ᱢᱮᱱᱟᱜ ᱟᱠᱟᱫᱟ, ᱥᱮ ᱥᱟᱱᱟᱢ ᱦᱚᱲ ᱜᱮᱵᱚᱱ ᱨᱚᱲᱟ, ᱥᱮ ᱟᱵᱚᱣᱟᱜ ᱨᱚᱲ ᱨᱚᱯᱚᱲ ᱠᱟᱛᱷᱟ ᱱᱚᱣᱟ ᱠᱚᱫᱚ ᱵᱚᱱ ᱵᱮᱣᱦᱟᱨ ᱜᱮᱭᱟ, ᱡᱮ ᱥᱩᱠ ᱫᱚ ᱡᱚᱛᱚ ᱦᱚᱲᱟᱜ ᱢᱚᱞᱚᱝ ᱨᱮᱫᱚ ᱵᱟᱝ ᱥᱟᱦᱟᱜᱼᱟ᱾ ᱱᱚᱣᱟ ᱠᱟᱛᱷᱟ ᱫᱚ ᱠᱤᱱᱛᱩ ᱥᱟᱹᱨᱤ ᱥᱟᱹᱨᱤᱭᱮᱱᱟ ᱪᱤᱠᱟᱹ ᱥᱳᱵᱷᱟᱣᱟᱜ ᱢᱚᱞᱚᱝ ᱨᱮ᱾ ᱥᱳᱵᱷᱟ ᱡᱟᱦᱟᱸ ᱞᱮᱠᱟᱱ ᱠᱩᱠᱢᱩ ᱱᱚᱰᱮ ᱪᱤᱠᱟᱹ ᱧᱮᱞ ᱞᱮᱫ ᱛᱟᱦᱮᱸ ᱠᱟᱱᱟ, ᱠᱤᱱᱛᱩ ᱵᱮᱥᱤ ᱫᱤᱱ ᱫᱚ ᱠᱤᱱᱛᱩ ᱡᱟᱦᱟᱸ ᱫᱚ ᱚᱱᱟ ᱨᱮᱱᱟᱜ ᱥᱛᱷᱟᱭᱤᱛᱛᱚ ᱥᱮ ᱵᱮᱥᱤ ᱫᱤᱱ ᱫᱚ ᱵᱟᱝ ᱛᱷᱟᱢ ᱜᱟᱹᱰᱤ ᱞᱮᱱ ᱛᱟᱦᱮᱸ ᱠᱟᱱᱟ ᱥᱩᱠ, ᱦᱮᱸ ᱥᱮ᱾ ᱢᱤᱫ ᱫᱤᱱ ᱠᱟᱹᱢᱤ ᱠᱷᱚᱱ ᱨᱩᱣᱟᱹᱲ ᱠᱟᱛᱮᱫ ᱢᱚᱫᱚᱱ ᱥᱚᱵᱷᱟᱭ ᱢᱮᱛᱟ ᱫᱮᱭᱟ, "ᱮ ᱜᱳ, ᱜᱟᱯᱟ ᱢᱤᱫ ᱫᱷᱟᱣ ᱚᱲᱟᱜ ᱛᱤᱧ ᱥᱮᱱᱚᱜᱼᱟ, ᱜᱟᱯᱟ ᱜᱤᱧ ᱨᱩᱣᱟᱹᱲᱟ, ᱚᱲᱟᱜ ᱨᱮ ᱵᱷᱤᱴᱟᱹ ᱦᱟᱥᱟ ᱵᱮᱯᱟᱨ ᱛᱮ ᱠᱟᱹᱭᱡᱟᱹ ᱠᱷᱟᱹᱯᱟᱹᱨᱤ ᱦᱩᱭᱩᱜ ᱠᱟᱱᱟ᱾ ᱵᱟᱵᱟ ᱥᱮᱱᱚᱜ ᱞᱟᱹᱜᱤᱫ ᱛᱮ ᱠᱷᱚᱵᱚᱨᱮ ᱵᱷᱮᱡᱟ ᱟᱠᱟᱫᱟ, ᱟᱢ ᱫᱚ ᱮᱠᱟᱞ ᱟᱞᱚᱢ ᱵᱷᱟᱵᱽᱱᱟᱜᱼᱟ᱾" ᱛᱟᱦᱞᱮ ᱱᱚᱰᱮ ᱡᱟᱦᱟᱸ ᱫᱚ ᱧᱮᱞᱚᱜ ᱠᱟᱱᱟ ᱡᱮ ᱥᱚᱵᱷᱟ ᱢᱩᱱᱤᱭᱟᱜ ᱛᱮ, ᱡᱟᱦᱟᱸ ᱫᱚ ᱪᱤᱠᱟᱹ, ᱢᱚᱫᱚᱱ ᱢᱤᱫ ᱫᱤᱱ ᱫᱚ ᱪᱤᱠᱟᱹᱭᱮᱱᱟ, ᱚᱱᱠᱟ ᱠᱷᱚᱱᱟᱜ, ᱠᱟᱹᱢᱤ ᱠᱷᱚᱱᱮ ᱦᱮᱡ ᱮᱱᱟ, ᱡᱮ ᱦᱮᱡ ᱠᱟᱛᱮ ᱪᱤᱠᱟᱹᱭᱮᱱᱟ ᱡᱮ ᱥᱚᱵᱷᱟ ᱥᱟᱶᱛᱮ ᱱᱚᱝᱠᱟ ᱜᱟᱯᱟᱞ ᱢᱟᱨᱟᱣ ᱛᱮ ᱢᱮᱛᱟᱭ ᱠᱟᱱᱟ ᱡᱮ ᱟᱹᱛᱩ ᱫᱤᱥᱚᱢ ᱠᱷᱚᱱᱟᱜ ᱵᱟᱵᱟ ᱱᱚᱝᱠᱟᱱᱟᱜ ᱠᱷᱚᱵᱚᱨᱮ ᱵᱷᱮᱡᱟ ᱟᱠᱟᱫᱟ, ᱡᱟᱦᱟᱸ ᱫᱚ ᱦᱟᱥᱟ ᱤᱫᱤ ᱠᱟᱛᱮ ᱵᱮᱯᱟᱨ ᱛᱮ ᱜᱟᱞᱢᱟᱨᱟᱣ ᱦᱮᱱᱟᱜ ᱟᱠᱟᱫᱟ᱾ ᱚᱱᱟ ᱞᱮᱠᱟᱛᱮ ᱩᱱᱤ ᱪᱤᱠᱟᱹᱜ ᱠᱟᱱᱟᱭ ᱡᱮ ᱪᱟᱞᱟᱜ ᱞᱟᱹᱜᱤᱫ ᱱᱚᱰᱮ ᱥᱚᱵᱷᱟ ᱴᱷᱮᱱᱮ ᱫᱚᱦᱚᱭᱮᱫ ᱠᱟᱱᱟ, ᱞᱟᱹᱭᱫᱟ, "ᱟᱢ ᱫᱚ ᱟᱞᱚᱢ ᱵᱷᱟᱵᱽᱱᱟᱜᱼᱟ, ᱛᱚᱵᱮ ᱚᱸᱰᱮ ᱟᱨᱦᱚᱸ ᱠᱤᱱᱛᱩ ᱨᱩᱣᱟᱹᱲ ᱦᱤᱡᱩᱜᱼᱟ" ᱢᱮᱱᱛᱮ ᱞᱟᱹᱭ ᱞᱮᱠᱟᱜᱮ, ᱦᱮᱸ ᱥᱮ᱾ ᱥᱚᱵᱷᱟᱭ ᱢᱮᱱᱟ, "ᱤᱧ ᱦᱚᱧ ᱥᱮᱱ ᱞᱮᱱᱠᱷᱟᱱ ᱠᱤ ᱵᱟᱝ ᱵᱩᱜᱤᱜᱼᱟ? ᱟᱹᱰᱤ ᱫᱤᱱ ᱵᱟᱞᱟᱝ ᱥᱮᱱ ᱟᱠᱟᱱᱟ, ᱚᱲᱟᱜ ᱦᱚᱲ ᱥᱟᱶ ᱟᱹᱰᱤ ᱫᱤᱱ ᱧᱟᱯᱟᱢ ᱵᱟᱝ ᱦᱩᱭ ᱟᱠᱟᱱᱟ᱾" ᱢᱚᱫᱚᱱᱮ ᱢᱮᱱᱟ, "ᱟᱢ ᱫᱚ ᱯᱚᱨᱮ ᱞᱟᱝ ᱤᱫᱤ ᱢᱮᱭᱟ, ᱱᱤᱭᱟᱹ ᱫᱷᱟᱣ ᱫᱚ ᱤᱧ ᱮᱥᱠᱟᱨ ᱜᱤᱧ ᱥᱮᱱ ᱦᱮᱡ ᱞᱮᱱ ᱜᱮ᱾ ᱟᱨ ᱢᱤᱫ ᱵᱮᱲᱟ ᱨᱮᱭᱟᱜ ᱠᱟᱛᱷᱟ, ᱟᱢ ᱠᱩᱲᱤ ᱦᱚᱯᱚᱱ ᱱᱤᱭᱟᱹ ᱡᱷᱟᱢᱮᱞᱟ ᱨᱮ ᱥᱮᱱ ᱠᱟᱛᱮ ᱜᱮ ᱵᱟᱝ ᱪᱮᱫ ᱤᱧ ᱪᱤᱠᱟᱹᱭᱟ, ᱮᱥᱠᱟᱨ ᱤᱧ ᱜᱤᱧ ᱥᱮᱱ ᱞᱮᱱ ᱜᱮ", ᱦᱮᱸ ᱥᱮ᱾ ᱛᱚ ᱚᱱᱠᱟ ᱢᱚᱫᱚᱱ ᱠᱤᱱᱛᱩ ᱥᱚᱵᱷᱟᱭ ᱢᱮᱛᱟᱭ ᱠᱟᱱᱟ, ᱥᱮ ᱟᱹᱠᱤᱱᱟᱜ ᱢᱤᱫᱴᱟᱝ ᱡᱟᱦᱟᱸ ᱜᱟᱯᱟᱞᱢᱟᱨᱟᱣ ᱥᱟᱢᱤ ᱥᱛᱨᱤ ᱢᱩᱫᱽᱨᱮ ᱚᱱᱠᱟ ᱞᱮᱠᱟ ᱛᱮᱠᱤᱱ ᱜᱟᱯᱟᱞᱢᱟᱨᱟᱜ ᱠᱟᱱᱟ᱾ ᱥᱚᱵᱷᱟ ᱟᱫᱚ ᱚᱠᱟ ᱠᱟᱛᱷᱟ ᱜᱮ ᱱᱚᱣᱟ ᱵᱮᱯᱟᱨ ᱛᱮ ᱵᱟᱝ ᱮ ᱢᱮᱱ ᱞᱮᱫᱟ, ᱢᱚᱫᱚᱱᱟᱜ ᱟᱲᱟᱝ ᱨᱮᱜᱮ ᱵᱩᱡᱷᱟᱹᱣ ᱞᱮᱫᱟ ᱛᱟᱦᱮᱸᱫ ᱠᱟᱛᱷᱟ ᱡᱟᱹᱥᱛᱤ ᱵᱟᱝ ᱞᱟᱹᱭ ᱜᱮ ᱵᱩᱜᱤᱭᱟ ᱢᱮᱱᱛᱮ, ᱚᱱᱟᱛᱮᱭ ᱛᱷᱤᱨ ᱮᱱᱟ᱾ ᱫᱚᱥᱟᱨ ᱦᱤᱞᱳᱜ ᱢᱚᱫᱚᱱ ᱟᱠᱚ ᱚᱲᱟᱜ ᱛᱮ ᱥᱮᱱ ᱮᱱᱟ᱾ ᱢᱚᱫᱚᱱᱟᱜ ᱥᱮᱱ ᱰᱟᱦᱟᱨ ᱥᱮᱫ ᱟᱹᱰᱤ ᱜᱷᱟᱹᱲᱤᱡ ᱠᱚᱭᱚᱜ ᱦᱟᱹᱯᱤ ᱨᱮᱭ ᱛᱟᱦᱮᱸ ᱞᱮᱱᱟ᱾ ᱵᱟᱭ ᱵᱷᱟᱵᱽᱱᱟ ᱫᱟᱲᱮᱭᱟᱫᱟ ᱢᱚᱫᱚᱱ ᱪᱮᱫᱟᱜ ᱱᱚᱝᱠᱟᱭ ᱵᱮᱵᱚᱦᱟᱨ ᱠᱮᱫᱟ ᱢᱮᱱᱛᱮ, ᱦᱮᱸᱥᱮ᱾ ᱡᱟᱦᱟᱸ ᱫᱚ ᱱᱚᱰᱮ ᱥᱚᱵᱷᱟᱣᱟᱜ ᱪᱟᱞᱟᱜ ᱨᱮᱱᱟᱜ ᱤᱪᱪᱷᱟᱹ ᱦᱚᱸ ᱥᱮ ᱢᱚᱱᱮ ᱦᱚᱸ ᱛᱟᱦᱮᱸ ᱠᱟᱱᱟ ᱡᱮ ᱢᱚᱫᱚᱱ ᱨᱮᱱ ᱟᱭᱳᱼᱵᱟᱵᱟ ᱥᱟᱶᱛᱮ ᱥᱮ ᱢᱚᱫᱚᱱᱟᱜ ᱡᱟᱦᱟᱸ ᱡᱟᱱᱟᱢ ᱵᱷᱤᱴᱟᱹ ᱟᱛᱳ ᱪᱟᱞᱟᱜ ᱨᱮᱱᱟᱜ ᱡᱟᱦᱟᱸ ᱢᱚᱱᱮᱨᱮ ᱤᱪᱪᱷᱟᱹ ᱥᱮ ᱥᱟᱱᱟ ᱛᱟᱦᱮᱸ ᱠᱟᱱ ᱛᱟᱭᱟ, ᱠᱤᱱᱛᱩ ᱢᱚᱫᱚᱱ ᱠᱤᱱᱛᱩ ᱵᱟᱭ ᱤᱫᱤ ᱠᱟᱫᱮᱭᱟ᱾ ᱪᱮᱫᱟᱜ ᱵᱟᱭ ᱤᱫᱤ ᱠᱮᱫᱟ? ᱠᱤᱱᱛᱩ ᱱᱚᱣᱟ ᱨᱮᱦᱚᱸ ᱠᱤᱱᱛᱩ ᱥᱚᱵᱷᱟᱣᱟᱜ ᱢᱚᱱᱮᱨᱮ ᱠᱤᱱᱛᱩ ᱢᱤᱫᱴᱟᱝ ᱠᱩᱠᱞᱤ ᱥᱮ ᱦᱤᱫᱤᱡ ᱫᱚ ᱠᱤᱱᱛᱩ ᱡᱟᱱᱟᱢᱚᱜ ᱠᱟᱱ ᱛᱟᱭᱟ᱾ ᱥᱚᱵᱷᱟ ᱢᱚᱱᱮᱨᱮ ᱢᱤᱫᱴᱟᱝ ᱦᱤᱫᱤᱡ ᱥᱮᱴᱮᱨᱮᱱᱟ, ᱪᱮᱫᱟᱜ ᱪᱚᱝ ᱟᱹᱰᱤ ᱜᱷᱟᱹᱲᱤᱡ ᱟᱭᱟᱜ ᱢᱚᱱᱮᱨᱮ ᱵᱟᱹᱲᱤᱡ ᱵᱷᱟᱵᱽᱱᱟ ᱠᱚᱜᱮ ᱜᱩᱨᱞᱟᱹᱣ ᱵᱟᱲᱟᱭᱮᱱᱟ᱾ ᱥᱮ ᱡᱟᱦᱟᱸ ᱫᱚ ᱚᱸᱰᱮ ᱞᱟᱹᱭᱫᱟᱭ ᱥᱚᱵᱷᱟ, ᱠᱤᱱᱛᱩ ᱚᱱᱟ ᱫᱚ ᱥᱟᱵᱷᱟᱵᱤᱠ ᱠᱟᱛᱷᱟ ᱠᱟᱱᱟ ᱡᱮ ᱢᱚᱫᱚᱱ ᱥᱚᱵᱷᱟ ᱵᱟᱭ ᱤᱫᱤ ᱞᱮᱫᱮᱭᱟ, ᱡᱮ ᱢᱚᱫᱚᱱ ᱟᱠᱚᱣᱟᱜ ᱚᱲᱟᱜ ᱫᱩᱣᱟᱹᱨ ᱥᱮ ᱟᱭᱳᱼᱵᱟᱵᱟ ᱥᱟᱶᱛᱮ ᱧᱮᱯᱮᱞ ᱨᱚᱯᱚᱲ ᱞᱟᱹᱜᱤᱫ ᱛᱮ ᱡᱟᱦᱟᱸ ᱤᱪᱪᱷᱟᱹ ᱥᱟᱱᱟᱢ ᱠᱚᱣᱟᱜ ᱜᱮ ᱱᱚᱝᱠᱟ ᱫᱚ ᱛᱟᱦᱮᱱᱟ᱾ ᱦᱮᱸ, ᱠᱤᱱᱛᱩ ᱵᱟᱭ ᱤᱫᱤ ᱠᱟᱫᱮᱭᱟ, ᱚᱱᱟ ᱨᱮᱦᱚᱸ ᱠᱤᱱᱛᱩ ᱥᱚᱵᱷᱟ ᱢᱚᱱᱮ ᱫᱚ ᱠᱤᱱᱛᱩ ᱪᱤᱠᱟᱹᱜ ᱠᱟᱱᱟ, ᱵᱟᱝ ᱟᱴᱠᱟᱨᱚᱜ ᱠᱟᱱ ᱛᱟᱭᱟ᱾ ᱱᱚᱰᱮ ᱦᱚᱸ ᱠᱤᱱᱛᱩ ᱢᱤᱫᱴᱟᱝ ᱵᱟᱹᱲᱤᱡ ᱪᱤᱱᱛᱟᱹ ᱵᱷᱟᱵᱽᱱᱟ ᱨᱮ ᱠᱤᱱᱛᱩ ᱥᱳᱵᱷᱟᱭ ᱪᱤᱠᱟᱹᱭᱮᱫᱟᱭ, ᱩᱭᱦᱟᱹᱨᱮᱫ ᱠᱟᱱᱟᱭ, ᱦᱮᱸ ᱥᱮ᱾ ᱛᱟᱯᱚᱨᱮ ᱢᱚᱫᱚᱱᱟᱜ ᱵᱟᱯᱞᱟ ᱛᱟᱭᱚᱢ ᱱᱚᱝᱠᱟ ᱵᱟᱹᱲᱤᱡ ᱟᱲᱟᱝ ᱛᱮᱫᱚ ᱛᱤᱥ ᱦᱚᱸ ᱵᱟᱝ ᱮ ᱨᱚᱲ ᱟᱠᱟᱫᱟ᱾ ᱥᱟᱨᱟᱫᱤᱱ ᱥᱳᱵᱷᱟ ᱱᱟᱯᱟᱭ ᱢᱚᱱᱮᱛᱮᱭ ᱵᱟᱭ ᱡᱚᱢ ᱧᱩ ᱫᱟᱲᱮᱭᱟᱫᱟ᱾ ᱛᱟᱦᱞᱮ ᱩᱱ ᱦᱤᱞᱳᱜ ᱡᱮ ᱢᱚᱫᱚᱱ ᱠᱳᱞᱠᱟᱛᱟ ᱠᱷᱚᱱ ᱟᱭᱟᱜ ᱡᱟᱱᱟᱢ ᱫᱤᱥᱚᱢ ᱚᱲᱟᱜ ᱛᱮ ᱪᱟᱞᱟᱣ ᱮᱱᱟᱭ, ᱡᱟᱦᱟᱸ ᱫᱚ ᱡᱟᱦᱟᱸ ᱠᱷᱚᱵᱚᱨᱮ ᱞᱟᱹᱭᱮᱫ ᱠᱟᱱᱟ ᱚᱲᱟᱜ ᱦᱚᱲ ᱥᱟᱶᱛᱮ ᱧᱟᱯᱟᱢ ᱞᱟᱹᱜᱤᱫ ᱛᱮ, ᱠᱤᱱᱛᱩ ᱩᱱ ᱦᱤᱞᱳᱜ ᱠᱤᱱᱛᱩ ᱡᱮᱦᱮᱛᱩ ᱢᱚᱫᱚᱱ ᱵᱟᱹᱱᱩᱭ ᱠᱟᱫᱮᱭᱟᱭ, ᱠᱤᱱᱛᱩ ᱥᱳᱵᱷᱟ ᱠᱤᱱᱛᱩ ᱩᱱ ᱦᱤᱞᱳᱜ ᱥᱟᱨᱟᱫᱤᱱ ᱠᱤᱱᱛᱩ ᱚᱲᱟᱜ ᱨᱮ ᱵᱟᱭ ᱡᱚᱢ ᱧᱩ ᱟᱠᱟᱫᱟ᱾ ᱡᱟᱦᱟᱸ ᱫᱚ ᱚᱱᱠᱟᱱᱟᱜ ᱵᱟᱹᱲᱤᱡ ᱩᱭᱦᱟᱹᱨ ᱥᱮ ᱪᱤᱱᱛᱟᱹ ᱵᱷᱟᱵᱽᱱᱟ ᱛᱟᱞᱟ ᱛᱮᱜᱮ ᱪᱤᱠᱟᱹ, ᱡᱟᱦᱟᱸ ᱫᱚ ᱱᱚᱰᱮ ᱧᱮᱞᱚᱜ ᱠᱟᱱᱟ ᱚᱱᱟ ᱟᱹᱭᱩᱵ ᱮᱱᱟ, ᱧᱮᱞ ᱧᱮᱞ ᱛᱮ ᱧᱤᱫᱟᱹ ᱦᱚᱸ ᱧᱤᱫᱟᱹᱭᱮᱱᱟ, ᱛᱟᱨᱟᱥᱤᱧ ᱥᱮ ᱥᱳᱵᱷᱟ ᱵᱟᱡᱟᱨ ᱠᱷᱚᱱ ᱢᱤᱫᱴᱟᱝ ᱦᱟᱹᱠᱩᱭ ᱠᱤᱨᱤᱧ ᱟᱹᱜᱩ ᱠᱮᱫᱮᱭᱟ, ᱵᱩᱜᱤ ᱥᱟᱺᱦᱤᱡ ᱤᱥᱤᱱ ᱵᱟᱥᱟᱝ ᱠᱮᱫᱟ᱾ ᱢᱚᱫᱚᱱ ᱦᱮᱡ ᱞᱮᱱᱠᱷᱟᱱ ᱵᱟᱱᱟ ᱦᱚᱲ ᱢᱤᱫ ᱥᱟᱶᱛᱮ ᱞᱟᱦᱟ ᱞᱮᱠᱟ ᱠᱤᱱ ᱠᱮᱫᱚᱜᱚᱜᱼᱟ ᱠᱤᱱ, ᱦᱮᱸ ᱥᱮ᱾ ᱛᱚ ᱯᱳᱭᱞᱳ ᱯᱳᱭᱞᱳ ᱫᱤᱱᱟᱹᱢ ᱜᱮ ᱢᱤᱫ ᱥᱟᱶᱛᱮ ᱠᱮᱫᱚᱜ ᱵᱟᱲᱟ ᱟᱠᱟᱱᱟ ᱠᱤᱱ᱾ ᱱᱤᱛᱚᱜ ᱥᱳᱵᱷᱟ ᱵᱷᱟᱵᱽᱱᱟᱜ ᱠᱟᱱᱟᱭ ᱡᱟᱹᱱᱤᱡ ᱚᱱᱟ ᱠᱚ ᱫᱤᱱ ᱵᱟᱹᱭ ᱵᱟᱹᱭ ᱛᱮ ᱪᱟᱞᱟᱜ ᱠᱟᱱᱟ, ᱦᱮᱸ ᱥᱮ᱾ ᱛᱚ ᱱᱚᱰᱮ ᱡᱟᱦᱟᱸ ᱪᱤᱛᱟᱹᱨ ᱵᱚᱱ ᱧᱮᱞ ᱠᱮᱫᱟ, ᱢᱤᱫᱴᱟᱝ ᱯᱷᱞᱮᱥᱵᱮᱠ, ᱡᱟᱦᱟᱸ ᱫᱚ ᱵᱟᱯᱞᱟ ᱛᱟᱭᱚᱢ ᱨᱮᱱᱟᱜ ᱢᱤᱫᱴᱟᱝ ᱵᱚᱨᱱᱚᱱᱟ ᱥᱮ ᱪᱤᱛᱟᱹᱨ ᱱᱚᱰᱮ ᱞᱟᱹᱭᱚᱜ ᱠᱟᱱᱟ᱾ ᱛᱟᱨᱯᱚᱨᱮ ᱱᱚᱰᱮ ᱵᱚᱱ ᱧᱮᱞ ᱮᱫᱟ, ᱟᱫᱚ ᱵᱟᱝ ᱨᱩᱣᱟᱹᱲ ᱦᱤᱡᱩᱜᱼᱟ, ᱱᱚᱣᱟ ᱠᱟᱛᱷᱟ ᱠᱚᱭ ᱵᱷᱟᱵᱽᱱᱟ ᱠᱮᱫ ᱠᱷᱟᱱ ᱢᱚᱴᱟ ᱜᱮᱭ ᱪᱤᱠᱟᱹ ᱠᱮᱫᱟ, ᱥᱟᱦᱮᱫ ᱠᱮᱫᱟ ᱥᱳᱵᱷᱟ᱾ ᱧᱮᱞ ᱧᱮᱞ ᱛᱮ ᱟᱹᱰᱤ ᱫᱤᱱ, ᱟᱹᱰᱤ ᱧᱤᱫᱟᱹᱭᱮᱱᱟ, ᱮᱱᱦᱚᱸ ᱢᱚᱫᱚᱱ ᱵᱟᱭ ᱥᱮᱴᱮᱨ ᱞᱮᱱᱟ᱾ ᱡᱟᱦᱟᱸ ᱫᱚ ᱱᱚᱰᱮ ᱢᱚᱫᱚᱱᱮ ᱞᱟᱹᱭ ᱦᱚᱴᱚ ᱞᱮᱫ ᱛᱟᱦᱮᱸ ᱠᱟᱱᱟ ᱡᱮ ᱱᱤᱛᱚᱜ ᱤᱧ ᱪᱟᱞᱟᱜᱼᱟ, ᱠᱤᱱᱛᱩ ᱱᱟᱜ ᱠᱷᱟᱱ ᱟᱹᱭᱩᱵ ᱛᱮᱫᱚᱧ ᱨᱩᱣᱟᱹᱲ ᱦᱤᱡᱩᱜᱼᱟ ᱢᱮᱱᱛᱮ, ᱡᱟᱦᱟᱸ ᱫᱚ ᱢᱚᱫᱚᱱᱮ ᱞᱟᱹᱭ ᱦᱚᱴᱚ ᱞᱮᱫ ᱛᱟᱦᱮᱸ ᱠᱟᱱᱟ᱾ ᱠᱤᱱᱛᱩ ᱱᱚᱰᱮ ᱟᱹᱭᱩᱵ ᱠᱷᱚᱱ ᱟᱹᱭᱩᱵ ᱠᱷᱚᱱ ᱛᱟᱞᱟ ᱧᱤᱫᱟᱹᱭᱮᱱ ᱨᱮᱦᱚᱸ ᱠᱤᱱᱛᱩ ᱢᱚᱫᱚᱱ ᱫᱚ ᱠᱤᱱᱛᱩ ᱵᱟᱭ ᱥᱮᱴᱮᱨ ᱞᱮᱱᱟ᱾ ᱛᱟᱦᱚᱞᱮ ᱡᱟᱦᱟᱸ ᱫᱚ ᱪᱮᱫ ᱞᱮᱠᱟ ᱥᱳᱵᱷᱟ ᱜᱷᱟᱱᱮ ᱜᱷᱟᱱᱮ ᱠᱚᱯᱟᱴ ᱡᱷᱤᱡ ᱠᱟᱛᱮ ᱦᱤᱡᱩᱜ ᱰᱟᱦᱟᱨ ᱥᱮᱫ ᱠᱚᱭᱚᱜ ᱮᱫᱟᱭ, ᱠᱚᱭᱚᱜ ᱠᱮᱫᱟ᱾ ᱛᱤᱥ ᱦᱚᱸ ᱱᱚᱝᱠᱟ ᱮᱥᱠᱟᱨ ᱵᱟᱭ ᱛᱟᱦᱮᱸ ᱵᱟᱲᱟ ᱟᱠᱟᱱᱟ᱾ ᱥᱟᱡ ᱥᱩᱲᱩᱡ ᱟᱠᱟᱱᱟ, ᱵᱚᱛᱚᱨ ᱜᱮᱭ ᱟᱴᱠᱟᱨ ᱮᱫᱟ᱾ ᱢᱚᱱᱮ ᱢᱚᱱᱮᱭ ᱵᱷᱟᱵᱽᱱᱟᱜ ᱠᱟᱱᱟ, ᱯᱟᱥᱮᱡ ᱩᱱᱤᱭᱟᱜ ᱡᱟᱦᱟᱱ ᱵᱤᱯᱚᱫ ᱦᱩᱭ ᱟᱠᱟᱱᱟ, ᱦᱮᱸᱥᱮ? ᱵᱟᱝ ᱡᱟᱹᱱᱤᱡ ᱟᱹᱰᱤ ᱫᱤᱱ ᱛᱟᱭᱚᱢ ᱚᱲᱟᱜ ᱛᱮ ᱥᱮᱱ ᱟᱠᱟᱱᱟ ᱛᱚ, ᱚᱱᱟᱛᱮ ᱡᱟᱹᱱᱤᱡ ᱵᱤᱞᱚᱢ ᱟᱠᱟᱱᱟ, ᱟᱨ ᱵᱟᱝᱠᱷᱟᱱ ᱡᱟᱦᱟᱱ ᱠᱟᱹᱢᱤ ᱨᱮᱭ ᱟᱴᱚᱠ ᱟᱠᱟᱱᱟ᱾ ᱱᱚᱝᱠᱟ ᱱᱚᱣᱟ ᱠᱚ ᱠᱟᱛᱷᱟ ᱵᱷᱟᱵᱽᱱᱟ ᱵᱟᱲᱟ ᱠᱟᱛᱮᱫ ᱟᱯᱱᱟᱨᱟᱜ ᱢᱚᱱᱮ ᱵᱚᱫᱷᱟᱣ ᱨᱮᱭᱟᱜ ᱮ ᱨᱤᱠᱟᱹ ᱠᱮᱫᱟ ᱥᱳᱵᱷᱟ᱾ ᱢᱮᱱᱠᱷᱟᱱ ᱚᱱᱟ ᱦᱚᱸ ᱢᱤᱫ ᱜᱷᱟᱹᱲᱤᱡ ᱞᱟᱹᱜᱤᱫ ᱜᱮ᱾ ᱢᱤᱫ ᱜᱷᱟᱹᱲᱤᱡ ᱛᱟᱭᱚᱢ ᱦᱟᱱᱟ ᱱᱟᱣᱟ ᱵᱷᱟᱵᱽᱱᱟ ᱫᱚ ᱵᱷᱤᱲ ᱮᱱ ᱜᱮᱭᱟ᱾ ᱢᱤᱫᱴᱟᱝ ᱢᱟᱹᱱᱢᱤ ᱟᱭᱟᱜ ᱢᱚᱱᱮᱨᱮ ᱥᱤᱧ ᱵᱮᱲᱟ ᱡᱮᱞᱮᱠᱟ ᱵᱷᱟᱵᱽᱱᱟ ᱨᱮᱭᱟᱜ ᱦᱟᱢᱟᱞ ᱟᱹᱭᱠᱟᱹᱜ, ᱟᱨ ᱧᱤᱫᱟᱹ ᱵᱮᱲᱟ ᱫᱚ ᱚᱱᱟ ᱠᱷᱚᱱ ᱦᱚᱸ ᱚᱱᱟ ᱵᱷᱟᱵᱽᱱᱟ ᱜᱮ ᱡᱟᱹᱥᱛᱤ ᱦᱟᱢᱟᱞ ᱟᱹᱭᱠᱟᱹᱜᱼᱟ᱾ ᱵᱚᱛᱚᱨ ᱦᱚᱸ ᱥᱮᱴᱮᱨᱚᱜᱼᱟ᱾ ᱱᱤᱛ ᱥᱳᱵᱷᱟ ᱢᱚᱱᱮᱨᱮ ᱵᱚᱛᱚᱨ ᱟᱨ ᱵᱷᱟᱵᱽᱱᱟ ᱨᱮᱭᱟᱜ ᱦᱟᱢᱟᱞ ᱫᱚ ᱟᱴᱠᱟᱨᱚᱜ ᱠᱟᱱ ᱜᱮᱭᱟ, ᱦᱮᱸ ᱥᱮ᱾ ᱱᱚᱣᱟ ᱢᱟ ᱟᱹᱰᱤ ᱫᱟᱢᱟᱱ ᱠᱟᱛᱷᱟ ᱠᱟᱱᱟ, ᱡᱟᱦᱟᱸ ᱫᱚ ᱱᱚᱰᱮᱭ ᱞᱟᱹᱭᱮᱫ ᱠᱟᱱᱟᱭ ᱜᱟᱢᱟᱢᱤᱭᱟᱹ ᱞᱮᱠᱟᱛᱮ, ᱡᱟᱦᱟᱸ ᱫᱚ ᱥᱚᱵᱟᱭ ᱚᱵᱚᱥᱛᱷᱟ ᱥᱮ ᱪᱤᱛᱟᱹᱨ ᱢᱮᱱᱛᱮ, ᱚᱵᱚᱥᱛᱷᱟ ᱧᱮᱞᱛᱮ ᱡᱟᱦᱟᱸ ᱫᱚᱭ ᱞᱟᱹᱭᱮᱫ ᱠᱟᱱᱟ, ᱦᱮᱸ ᱥᱮ᱾ ᱢᱤᱫᱴᱟᱝ ᱡᱟᱦᱟᱸ ᱫᱚ ᱟᱵᱚ ᱥᱤᱧ ᱵᱮᱲᱟ ᱡᱟᱦᱟᱸ ᱵᱚᱱ ᱩᱭᱦᱟᱹᱨ ᱵᱷᱟᱵᱽᱱᱟᱭᱟ ᱠᱟᱱ, ᱵᱷᱟᱵᱽᱱᱟ ᱨᱮ ᱨᱮᱱᱟᱜ ᱠᱟᱛᱷᱟ ᱠᱟᱱᱟ, ᱠᱤᱱᱛᱩ ᱧᱤᱫᱟᱹ ᱵᱮᱲᱟ ᱠᱤᱱᱛᱩ ᱚᱱᱟ ᱠᱷᱚᱱᱟᱜ ᱟᱹᱰᱤ ᱡᱟᱹᱥᱛᱤ ᱠᱤᱱᱛᱩ ᱪᱤᱠᱟᱹᱜᱼᱟ, ᱚᱱᱟ ᱠᱚᱥᱴᱚ ᱥᱮ ᱦᱟᱢᱟᱞ ᱵᱩᱡᱷᱟᱹᱜᱼᱟ, ᱥᱮ ᱡᱚᱠᱷᱚᱱ ᱜᱮ ᱩᱱ ᱚᱠᱛᱚ ᱫᱚ ᱟᱢ, ᱦᱮᱸ ᱥᱮ᱾ ᱛᱚ ᱚᱱᱟ ᱢᱤᱫᱴᱟᱝ ᱡᱟᱦᱟᱸ ᱫᱚ ᱯᱚᱨᱤᱵᱮᱥ ᱨᱮᱱᱟᱜ ᱡᱟᱦᱟᱸ ᱜᱳᱞᱢᱟᱞ ᱵᱟᱝ ᱛᱟᱦᱮᱱᱟ, ᱥᱮ ᱚᱠᱚᱭ ᱥᱟᱶᱛᱮ ᱧᱟᱯᱟᱢ ᱨᱮᱱᱟᱜ, ᱥᱮ ᱚᱠᱚᱭ ᱥᱟᱶᱛᱮ ᱚᱱᱟ ᱠᱟᱛᱷᱟ ᱜᱟᱯᱟᱞᱢᱟᱨᱟᱣ ᱨᱮᱱᱟᱜ ᱥᱮ ᱚᱵᱚᱥᱛᱷᱟ ᱜᱮ ᱵᱟᱝ ᱛᱟᱦᱮᱱᱟ᱾ ᱛᱚ ᱩᱱᱫᱚ ᱟᱢ ᱮᱠᱞᱟ ᱟᱢ ᱢᱚᱛᱚ ᱜᱮ ᱡᱟᱦᱟᱸ ᱫᱚᱢ ᱩᱭᱦᱟᱹᱨ ᱵᱷᱟᱵᱽᱱᱟᱭᱮᱫ ᱠᱟᱱᱟ, ᱚᱱᱠᱟᱱᱟᱜ ᱠᱟᱛᱷᱟ ᱜᱮ ᱱᱚᱰᱮᱭ ᱞᱟᱹᱭᱮᱫ ᱠᱟᱱᱟ, ᱦᱮᱸ ᱥᱮ᱾ ᱛᱚ ᱱᱚᱝᱠᱟ ᱦᱚᱸ ᱠᱤᱱᱛᱩ ᱡᱟᱦᱟᱸ ᱫᱚ ᱢᱚᱱᱚᱱ ᱵᱟᱝ ᱨᱩᱣᱟᱹᱲ ᱦᱮᱡ ᱠᱷᱟᱹᱛᱤᱨ ᱛᱮ ᱡᱟᱦᱟᱸ ᱫᱚ ᱥᱚᱵᱷᱟ ᱮᱠᱞᱟ ᱜᱮ ᱢᱮᱱᱟᱭ ᱠᱷᱟᱹᱛᱤᱨ ᱛᱮᱜᱮ ᱡᱟᱦᱟᱸ ᱫᱚ ᱚᱱᱠᱟᱱᱟᱜ ᱩᱭᱦᱟᱹᱨ ᱵᱷᱟᱵᱽᱱᱟᱭᱮᱫ ᱠᱟᱱᱟᱭ, ᱦᱮᱸ ᱥᱮ᱾ ᱮᱵᱚᱝ ᱱᱚᱣᱟ ᱫᱚ, ᱮᱵᱚᱝ ᱩᱭᱦᱟᱹᱨ ᱵᱷᱟᱵᱽᱱᱟ ᱫᱚ ᱠᱤᱱᱛᱩ ᱥᱟᱱᱟᱢ ᱠᱚᱜᱮ ᱫᱚᱨᱠᱟᱨ, ᱥᱮ ᱥᱟᱱᱟᱢ ᱠᱚᱜᱮ ᱠᱚ ᱩᱭᱦᱟᱹᱨ ᱵᱷᱟᱵᱽᱱᱟᱭᱟ ᱚᱱᱠᱟᱱᱟᱜ ᱚᱵᱚᱥᱛᱷᱟ ᱡᱟᱦᱟᱸ ᱫᱚ ᱥᱚᱵᱷᱟ ᱱᱚᱰᱮ ᱵᱚᱱ ᱵᱟᱰᱟᱭ ᱫᱟᱲᱮᱭᱟᱜ ᱠᱟᱱᱟ᱾ ᱡᱟᱦᱟᱸ ᱞᱮᱠᱟᱛᱮ 10 ᱴᱟᱲᱟᱝ ᱥᱮᱫ ᱢᱤᱫ ᱪᱩᱯᱩᱫ ᱫᱟᱠᱟᱭ ᱡᱚᱢ ᱠᱮᱫ ᱜᱮᱭᱟ, ᱪᱮᱫᱟᱜ ᱥᱮ ᱫᱚᱢᱮ ᱜᱮ ᱨᱮᱸᱜᱮᱡ ᱞᱮᱫᱮ ᱜᱮᱭᱟ᱾ ᱦᱮᱸ, ᱥᱟᱱᱟᱢᱟᱜ ᱥᱟᱢᱴᱟᱣ ᱵᱟᱲᱟ ᱠᱟᱛᱮᱫ ᱢᱚᱥᱟᱨᱤᱭ ᱴᱟᱸᱜᱟᱣ ᱠᱮᱫᱟ᱾ ᱰᱤᱵᱟᱹ ᱤᱲᱤᱡ ᱞᱟᱦᱟ ᱢᱤᱫ ᱫᱷᱟᱣ ᱠᱚᱯᱟᱴ ᱡᱷᱤᱡ ᱠᱟᱛᱮ ᱠᱚᱭᱚᱜ ᱠᱮᱫᱟ᱾ ᱢᱤᱫ ᱜᱷᱟᱹᱲᱤᱡ ᱛᱤᱸᱜᱩ ᱦᱟᱹᱯᱤ ᱨᱮᱜᱮᱭ ᱛᱟᱦᱮᱸᱭᱮᱱᱟ᱾ ᱵᱟᱹᱭ ᱵᱟᱹᱭᱛᱮ ᱟᱨᱦᱚᱸ ᱠᱚᱯᱟᱴ ᱥᱤᱧ ᱠᱟᱛᱮᱫ ᱢᱟᱨᱥᱟᱞ ᱤᱲᱤᱡ ᱠᱟᱛᱮᱫ ᱢᱚᱥᱟᱨᱤ ᱵᱷᱤᱛᱨᱤᱭ ᱵᱚᱞᱚᱭᱮᱱᱟ᱾ ᱛᱚ ᱱᱚᱰᱮ ᱫᱚ ᱠᱤᱱᱛᱩ ᱡᱟᱦᱟᱸ ᱫᱚᱧ ᱞᱟᱹᱭᱫᱟ ᱡᱮ ᱦᱚᱭᱛᱳ ᱟᱫᱚ ᱛᱮᱦᱮᱧ ᱫᱚ ᱵᱟᱭ ᱦᱤᱡᱩᱜᱼᱟ, ᱛᱚ ᱮᱵᱚᱝ ᱡᱟᱹᱯᱤᱫ ᱨᱮᱱᱟᱜ ᱮ ᱨᱤᱠᱟᱹᱭᱮᱫ ᱠᱟᱱᱟ᱾ ᱟᱨ ᱜᱤᱛᱤᱡ ᱫᱚ ᱵᱟᱭ ᱜᱤᱛᱤᱡ ᱞᱮᱱᱟ, ᱥᱮ ᱵᱤᱪᱷᱱᱟᱹ ᱨᱮ ᱫᱩᱲᱩᱵ ᱛᱟᱦᱮᱸᱭᱮᱱᱟᱭ᱾ ᱢᱚᱫᱚᱱ ᱧᱤᱫᱟᱹᱭ ᱦᱮᱡ ᱞᱮᱱᱠᱷᱟᱱ ᱟᱨᱦᱚᱸ ᱟᱡ ᱮ ᱡᱟᱹᱯᱤᱫ ᱞᱮᱠᱷᱟᱱ ᱫᱩᱣᱟᱹᱨ ᱫᱚ ᱚᱠᱚᱭᱮ ᱡᱷᱤᱡ ᱟᱭᱟ ᱢᱮᱱᱛᱮ ᱱᱚᱝᱠᱟᱱᱟᱜ ᱩᱭᱦᱟᱹᱨ ᱠᱟᱛᱮᱫ, ᱦᱮᱸ ᱥᱮ᱾ ᱟᱹᱰᱤ ᱜᱷᱟᱹᱲᱤᱡ ᱫᱩᱲᱩᱵ ᱮ ᱛᱟᱦᱮᱸᱭᱮᱱᱟ᱾ ᱟᱹᱰᱤ ᱜᱷᱟᱹᱲᱤᱡ ᱛᱟᱭᱚᱢ ᱵᱟᱹᱞᱤᱥ ᱪᱮᱛᱟᱱ ᱨᱮᱭ ᱴᱮᱸᱰᱟᱨ ᱮᱱᱟ᱾ ᱛᱤᱨᱮ ᱡᱟᱹᱯᱤᱫ ᱠᱮᱫᱟ ᱵᱟᱝ ᱮ ᱵᱩᱡᱽ ᱞᱮᱫᱟ᱾ ᱫᱚᱥᱟᱨ ᱦᱤᱞᱳᱜ ᱡᱚᱠᱷᱚᱱ ᱡᱟᱹᱯᱤᱫ ᱮᱵᱷᱮᱱ ᱮᱱᱟ, ᱩᱱ ᱫᱚ ᱧᱮᱞᱮᱭᱟᱭ ᱫᱚᱢᱮ ᱵᱮᱲᱟᱣ ᱟᱠᱟᱱᱟ, ᱦᱮᱸ ᱥᱮ᱾ ᱵᱮᱲᱟ ᱟᱠᱟᱱᱟ ᱢᱮᱱᱛᱮ ᱫᱚ ᱡᱟᱦᱟᱸ ᱫᱚ ᱱᱚᱰᱮ ᱞᱟᱹᱭᱚᱜ ᱠᱟᱱᱟ ᱥᱮ ᱵᱟᱰᱟᱭ ᱧᱟᱢᱚᱜ ᱠᱟᱱᱟ ᱡᱮ ᱰᱮᱨᱤ ᱠᱟᱛᱮ ᱡᱟᱹᱯᱤᱫ ᱞᱮᱫᱟ, ᱠᱤᱱᱛᱩ ᱥᱮᱛᱟᱜ ᱨᱮ ᱵᱟᱝ ᱮ ᱵᱮᱨᱮᱫ ᱫᱟᱲᱮ ᱠᱟᱣᱫᱟ ᱥᱚᱵᱷᱟ᱾ ᱚᱱᱟ ᱦᱤᱞᱳᱜ ᱢᱚᱫᱚᱱ ᱵᱟᱭ ᱨᱩᱣᱟᱹᱲ ᱞᱮᱱᱟ᱾ ᱥᱚᱵᱷᱟ ᱛᱟᱹᱠᱤᱱ ᱡᱟᱦᱟᱸ ᱴᱷᱮᱱ ᱠᱤᱱ ᱛᱟᱦᱮᱱ ᱛᱟᱦᱮᱸᱫ ᱠᱟᱱ ᱛᱟᱦᱮᱸᱫ, ᱚᱸᱰᱮ ᱠᱷᱚᱱ ᱵᱟᱨᱭᱟ ᱯᱮᱭᱟ ᱚᱲᱟᱜ ᱦᱟᱱᱟ ᱫᱷᱟᱨᱮ ᱜᱤᱫᱟᱹᱨ ᱯᱤᱫᱟᱹᱨ ᱟᱛᱮ ᱨᱚᱛᱚᱱ ᱥᱚᱨᱮᱱ ᱛᱟᱦᱮᱱᱟ᱾ ᱱᱚᱰᱮ ᱟᱨ ᱢᱤᱫᱴᱟᱝ ᱡᱟᱦᱟᱸ ᱪᱩᱨᱤᱛ ᱵᱚᱱ ᱧᱟᱢᱮ ᱠᱟᱱᱟ, ᱨᱚᱛᱚᱱ ᱥᱚᱨᱮᱱᱟᱜ ᱠᱟᱛᱷᱟ ᱠᱟᱱᱟ, ᱦᱮᱸ ᱥᱮ᱾ ᱚᱸᱰᱮ ᱡᱟᱦᱟᱸ ᱠᱤᱱ ᱛᱟᱦᱮᱱᱟ, ᱚᱱᱟ ᱥᱩᱨ ᱨᱮᱜᱮ ᱚᱱᱟ ᱟᱹᱠᱤᱱᱟᱜ ᱡᱟᱦᱟᱸ ᱠᱳᱣᱟᱴᱟᱨ ᱥᱮ ᱡᱟᱦᱟᱸ ᱵᱷᱟᱲᱟ ᱚᱲᱟᱜ ᱨᱮᱠᱤᱱ ᱛᱟᱦᱮᱱᱟ, ᱚᱱᱟ ᱥᱩᱨ ᱨᱮᱜᱮ ᱠᱤᱱᱛᱩ ᱨᱚᱛᱚᱱ ᱥᱚᱨᱮᱱ ᱢᱮᱱᱛᱮ ᱟᱵᱚ ᱟᱨ ᱢᱤᱫᱴᱟᱝ ᱥᱟᱱᱛᱟᱲ ᱜᱮ ᱪᱤᱠᱟᱹᱜᱼᱟ, ᱩᱱᱤ ᱦᱚᱸ ᱚᱸᱰᱮᱭ ᱛᱟᱦᱮᱱᱟᱠᱚ ᱢᱮᱱᱛᱮ, ᱡᱟᱦᱟᱸ ᱫᱚ ᱚᱱᱟ ᱢᱤᱫᱴᱟᱝ, ᱦᱮᱸ᱾ ᱛᱟᱨᱟᱥᱤᱧ ᱥᱮᱫ ᱥᱳᱵᱷᱟ ᱩᱱᱠᱩ ᱴᱷᱮᱱ ᱥᱮᱱ ᱮᱱᱟᱭ᱾ ᱨᱚᱛᱚᱱ ᱚᱲᱟᱜ ᱢᱚᱠᱮᱫ ᱪᱟᱸᱫᱽᱢᱩᱱᱤ, ᱜᱚᱢᱠᱮ ᱪᱟᱸᱫᱽᱢᱩᱱᱤ, ᱦᱮᱸ ᱥᱮ, ᱱᱚᱰᱮ ᱪᱟᱸᱫᱽᱢᱩᱱᱤ ᱟᱨ ᱨᱚᱛᱚᱱᱟᱜ ᱡᱟᱦᱟᱸ ᱟᱹᱠᱤᱱ ᱫᱚ ᱥᱟᱢᱤ ᱥᱛᱨᱤ ᱠᱟᱱᱟ ᱠᱤᱱ, ᱱᱚᱰᱮ ᱵᱟᱰᱟᱭ ᱧᱟᱢᱚᱜ ᱠᱟᱱᱟ, ᱦᱮᱸ ᱥᱮ᱾ ᱚᱲᱟᱜ ᱨᱮᱜᱮᱭ ᱛᱟᱦᱮᱸ ᱠᱟᱱᱟ ᱪᱟᱸᱫᱽᱢᱩᱱᱤ᱾ ᱛᱷᱚᱛᱱᱟ ᱥᱟᱲᱟᱯ ᱥᱟᱲᱟᱯ ᱥᱟᱰᱮ ᱛᱟᱭᱟ᱾ ᱚᱠᱚᱭᱟᱜ ᱵᱚᱜᱮ ᱫᱚ ᱵᱟᱭ ᱧᱮᱞ ᱥᱟᱦᱟᱣ ᱫᱟᱲᱮᱭᱟᱜ ᱜᱮᱭᱟ᱾ ᱥᱳᱵᱷᱟ ᱵᱤᱯᱚᱫ ᱨᱮ ᱧᱩᱨᱦᱟᱹ ᱟᱠᱟᱱ ᱠᱷᱟᱹᱛᱤᱨ ᱪᱟᱸᱫᱽᱢᱩᱱᱤ ᱥᱮᱫ ᱫᱟᱬᱟᱱ ᱞᱮᱠᱟᱭ ᱦᱮᱡ ᱟᱠᱟᱱᱟ᱾ ᱥᱳᱵᱷᱟ ᱢᱮᱱ ᱞᱮᱫᱟᱭ, ᱱᱚᱝᱠᱟ ᱚᱠᱛᱚ ᱨᱮ ᱡᱟᱹᱱᱤᱡ ᱵᱷᱟᱜᱮ ᱵᱮᱣᱦᱟᱨ ᱮ ᱧᱟᱢᱟ᱾ ᱥᱳᱵᱷᱟ ᱵᱟᱦᱨᱮ ᱠᱷᱚᱱᱟᱜ ᱮ ᱦᱚᱦᱚ ᱠᱮᱫᱟ, "ᱮ ᱫᱟᱹᱭ, ᱚᱲᱟᱜ ᱨᱮ ᱢᱮᱱᱟᱢᱟ?" ᱪᱟᱸᱫᱽᱢᱩᱱᱤ ᱫᱟᱠᱟ ᱚᱲᱟᱜ ᱨᱮᱭ ᱛᱟᱦᱮᱸ ᱠᱟᱱᱟ, ᱪᱩᱞᱦᱟᱹ ᱨᱮ ᱠᱚᱭᱞᱟᱭ ᱮᱢᱟᱜ ᱠᱟᱱ ᱛᱟᱦᱮᱸ ᱠᱟᱱᱟ᱾ ᱚᱲᱟᱜ ᱵᱷᱤᱛᱤᱨ ᱠᱷᱚᱱ ᱜᱮ ᱪᱟᱸᱫᱽᱢᱩᱱᱤ ᱢᱮᱱᱟ, "ᱦᱮᱸ ᱵᱟᱪᱷᱟ, ᱚᱲᱟᱜ ᱨᱮᱜᱮ ᱢᱤᱱᱟᱹᱧᱟ, ᱢᱟ ᱚᱲᱟᱜ ᱥᱮᱫ ᱜᱮ ᱵᱚᱞᱚᱱ ᱛᱮ ᱫᱩᱲᱩᱵ ᱦᱟᱛᱟᱲᱚᱜ ᱢᱮ", ᱦᱮᱸ ᱥᱮ᱾ ᱛᱚ ᱱᱚᱰᱮ ᱦᱚᱸ ᱡᱟᱦᱟᱸ ᱫᱚ ᱥᱳᱵᱷᱟᱢᱩᱱᱤ ᱪᱤᱠᱟᱹ ᱪᱟᱞᱟᱣ ᱠᱟᱱᱟᱭ ᱮᱵᱚᱝ ᱩᱱᱤ ᱥᱟᱶᱛᱮ ᱜᱟᱯᱟᱞᱢᱟᱨᱟᱣ ᱞᱟᱹᱜᱤᱫ ᱛᱮ᱾ ᱥᱳᱵᱷᱟ ᱵᱚᱛᱚᱨ ᱵᱚᱛᱚᱨ ᱮ ᱫᱩᱲᱩᱵ ᱮᱱᱟ ᱢᱤᱫᱴᱟᱝ ᱢᱟᱹᱪᱤ ᱨᱮ, ᱢᱟᱹᱪᱤ ᱨᱮ ᱫᱩᱲᱩᱵ ᱮᱱᱟᱭ᱾ ᱪᱟᱸᱫᱽᱢᱩᱱᱤ ᱪᱩᱞᱦᱟᱹ ᱫᱷᱚᱨᱟᱣ ᱦᱚᱴᱚ ᱠᱟᱛᱮᱭ ᱦᱮᱡ ᱮᱱᱟ᱾ ᱥᱳᱵᱷᱟ ᱥᱮᱫ ᱠᱚᱭᱚᱜ ᱠᱟᱛᱮᱭ ᱢᱮᱱᱟ, "ᱪᱮᱫᱟᱜ ᱱᱟ ᱵᱟᱪᱷᱟ ᱩᱱᱟᱹᱜ ᱫᱷᱚᱨᱚ ᱫᱷᱚᱥᱚ ᱫᱚᱢ ᱧᱮᱞᱚᱜ ᱠᱟᱱᱟ? ᱚᱱᱟ ᱵᱮᱜᱚᱨ ᱛᱮᱦᱮᱧ ᱫᱚ ᱡᱟᱦᱟᱸ ᱞᱮᱠᱟᱱᱟᱜ ᱥᱟᱹᱲᱤ ᱛᱮᱢ ᱵᱟᱸᱫᱮ ᱟᱠᱟᱱᱟ, ᱪᱮᱫ ᱵᱮᱯᱟᱨ?" ᱥᱳᱵᱷᱟ ᱥᱟᱹᱨᱤ ᱜᱮ ᱛᱮᱦᱮᱧ ᱫᱚ ᱱᱟᱯᱟᱭ ᱥᱟᱹᱲᱤ ᱛᱮᱫᱚ ᱵᱟᱭ ᱵᱟᱸᱫᱮ ᱟᱠᱟᱱᱟ᱾ ᱵᱷᱟᱜᱮ ᱴᱷᱤᱠ ᱵᱟᱭ ᱥᱟᱡᱽᱵᱟᱡᱽ ᱞᱮᱱᱠᱷᱟᱱ ᱥᱳᱵᱷᱟ ᱠᱳᱞᱠᱟᱛᱟ ᱨᱮᱫᱚ ᱛᱤᱥ ᱦᱚᱸ ᱚᱲᱟᱜ ᱵᱟᱦᱮᱨ ᱫᱚ ᱵᱟᱭ ᱩᱰᱩᱠ ᱟᱠᱟᱱᱟ ᱟᱨ ᱛᱮᱦᱮᱧ ᱫᱚ ᱱᱟᱹᱠᱤᱡ ᱦᱚᱸ ᱱᱟᱹᱠᱤᱡ ᱟᱠᱟᱱᱟ᱾ ᱚᱱᱟᱛᱮ ᱫᱷᱩᱨᱟᱹ ᱫᱷᱩᱥᱩ ᱜᱮᱭ ᱧᱮᱞᱚᱜ ᱠᱟᱱᱟ᱾ ᱚᱱᱟ ᱵᱮᱜᱚᱨ ᱪᱟᱸᱫᱽᱢᱩᱱᱤ ᱦᱚᱲᱟᱜ ᱱᱟᱯᱟᱭ ᱦᱚᱨᱚᱜ ᱵᱟᱸᱫᱮ ᱫᱚ ᱵᱟᱭ ᱥᱟᱦᱟᱣ ᱫᱟᱲᱮᱭᱟᱜᱼᱟ᱾ ᱚᱱᱟ ᱠᱷᱟᱹᱛᱤᱨ ᱥᱳᱵᱷᱟ ᱪᱮᱛᱟᱱ ᱨᱮ ᱢᱤᱫᱴᱟᱝ ᱦᱤᱥᱠᱟᱹ ᱢᱚᱱᱮ ᱫᱚ ᱢᱮᱱᱟᱜ ᱜᱮᱛᱟᱭᱟ, ᱦᱮᱸᱥᱮ᱾ ᱚᱱᱟᱛᱮ ᱥᱳᱵᱷᱟᱭ ᱪᱚᱠᱟ ᱟᱫᱮᱭᱟ᱾ ᱥᱳᱵᱷᱟᱣᱟᱜ ᱥᱟᱱᱟᱢ ᱵᱩᱡᱷᱟᱹᱣ ᱟᱠᱟᱫᱟ, ᱢᱮᱱᱠᱷᱟᱱ ᱥᱟᱱᱟᱢ ᱞᱟᱸᱫᱟ ᱠᱟᱛᱮᱫ ᱚᱴᱟᱝ ᱨᱮᱭᱟᱜ ᱮ ᱨᱤᱠᱟᱹ ᱠᱮᱫᱟ᱾ ᱢᱮᱱᱟᱭ, "ᱦᱮᱱᱟ ᱫᱟᱹᱭ, ᱫᱷᱩᱨᱟᱹ ᱫᱷᱩᱥᱩ ᱜᱮ ᱢᱤᱱᱟᱹᱧᱟ, ᱛᱮᱦᱮᱧ ᱫᱚ ᱦᱚᱲᱢᱚ ᱢᱚᱱᱮ ᱱᱟᱯᱟᱭ ᱵᱟᱝ ᱟᱴᱠᱟᱨ ᱮᱫᱟ", ᱦᱮᱸᱥᱮ᱾ ᱥᱳᱵᱷᱟ ᱫᱚ ᱟᱡ ᱠᱟᱛᱷᱟ ᱵᱟᱝ ᱞᱟᱦᱟ ᱨᱮᱱᱟᱜ ᱮ ᱨᱤᱠᱟᱹᱭᱮᱫ ᱠᱟᱱᱟ, ᱪᱮᱫᱟᱜ ᱵᱟᱝᱢᱟ ᱪᱟᱸᱫᱽᱢᱩᱱᱤᱭᱟᱜ ᱢᱚᱪᱟ ᱫᱚ ᱦᱟᱲᱦᱟᱫ ᱜᱮᱛᱟᱭᱟ, ᱦᱮᱸᱥᱮ᱾ ᱢᱮᱱᱫᱚ ᱡᱟᱦᱟᱸ ᱫᱚ ᱩᱱᱤᱭᱟᱜ ᱢᱚᱪᱟ ᱨᱮᱱᱟᱜ ᱟᱲᱟᱝ ᱥᱮ ᱨᱚᱲ ᱡᱟᱦᱟᱸ ᱫᱚᱭ ᱞᱟᱹᱭᱮᱫᱟ, ᱠᱤᱱᱛᱩ ᱚᱱᱟ ᱫᱚ ᱵᱮᱥ ᱴᱷᱤᱠ ᱫᱚ ᱵᱟᱝ, ᱡᱟᱦᱟᱸ ᱫᱚ ᱟᱹᱰᱤ ᱪᱟᱪᱟᱨᱟᱫ ᱥᱮ ᱵᱟᱹᱲᱤᱡ ᱥᱚᱵᱷᱟᱵ ᱨᱮᱱᱟᱜ ᱡᱟᱦᱟᱸ ᱢᱚᱪᱟ ᱠᱟᱱᱟ᱾ ᱪᱟᱸᱫᱽᱢᱩᱱᱤ ᱥᱳᱵᱷᱟᱣᱟᱜ ᱠᱟᱛᱷᱟ ᱟᱸᱡᱚᱢ ᱠᱟᱛᱮ ᱢᱮᱱᱟ, "ᱟᱪᱪᱷᱟ, ᱟᱫᱚ ᱱᱟ ᱵᱟᱪᱷᱟ ᱨᱩᱣᱟᱹᱜ ᱠᱟᱱᱟᱢ ᱥᱮ ᱪᱮᱫᱟ?" ᱥᱳᱵᱷᱟ ᱞᱟᱹᱭᱫᱟ, "ᱥᱟᱹᱨᱤ ᱠᱟᱛᱷᱟ ᱫᱚ ᱪᱮᱫ, ᱨᱩᱣᱟᱹ ᱫᱚ ᱵᱟᱝ, ᱦᱚᱲᱢᱚ ᱜᱮ ᱜᱚᱫᱟ ᱜᱚᱫᱟᱧ ᱟᱴᱠᱟᱨ ᱮᱫᱟ᱾ ᱮ ᱫᱟᱹᱭ, ᱵᱟᱦᱧᱟᱨᱤᱧ ᱫᱚ ᱵᱟᱭ ᱨᱩᱣᱟᱹᱲ ᱟᱠᱟᱱᱟ", ᱦᱮᱸᱥᱮ᱾ ᱛᱚ ᱱᱚᱰᱮ ᱡᱟᱦᱟᱸ ᱫᱚᱭ ᱞᱟᱹᱭᱮᱫ ᱠᱟᱱᱟ ᱡᱮ ᱥᱚᱵᱷᱟ ᱡᱟᱦᱟᱸ ᱞᱟᱹᱜᱤᱫ ᱛᱮ ᱜᱟᱯᱟᱞᱢᱟᱨᱟᱣ ᱥᱮᱱ ᱟᱠᱟᱱᱟ, ᱡᱟᱦᱟᱸ ᱫᱚ ᱚᱱᱟ ᱠᱟᱛᱷᱟ ᱱᱚᱰᱮᱭ ᱪᱟᱸᱫᱽᱢᱩᱱᱤᱭ ᱢᱮᱛᱟ ᱫᱮᱭᱟ ᱡᱮ ᱵᱟᱦᱧᱟᱨᱤᱧ ᱫᱚ ᱵᱟᱭ ᱨᱩᱣᱟᱹᱲ ᱟᱠᱟᱱᱟ᱾ ᱪᱟᱸᱫᱽᱢᱩᱱᱤ ᱛᱷᱩᱞᱤᱭᱟᱹ ᱨᱮᱭᱟᱜ ᱟᱱᱟᱡᱽᱯᱟᱹᱛᱤ ᱪᱤᱠᱟᱹ ᱚᱛ ᱨᱮ ᱰᱷᱟᱞᱟᱣ ᱠᱟᱛᱮ ᱢᱮᱱᱟ, ᱩᱱᱤ ᱛᱤᱥ ᱦᱚᱸ ᱧᱤᱫᱟᱹ 8 ᱴᱟᱲᱟᱝ ᱦᱩᱭᱩᱜ ᱞᱟᱦᱟ ᱫᱚ ᱚᱲᱟᱜ ᱵᱟᱭ ᱵᱚᱞᱚᱱᱟ᱾ ᱥᱚᱵᱷᱟ ᱦᱟᱱᱛᱮ ᱱᱟᱛᱮ ᱠᱚᱭᱚᱜ ᱟᱹᱪᱩᱨ ᱠᱟᱛᱮ ᱢᱮᱱᱟ, ᱢᱤᱫᱴᱟᱝ ᱡᱟᱹᱨᱩᱲ ᱠᱷᱟᱹᱛᱤᱨᱤᱧ ᱦᱮᱡ ᱟᱠᱟᱱᱟ᱾ ᱪᱟᱸᱫᱽᱢᱩᱱᱤ ᱞᱟᱹᱭ, ᱢᱟ ᱞᱟᱹᱭ ᱜᱚᱫ ᱢᱮ, ᱪᱮᱫ ᱡᱟᱹᱨᱩᱲᱮᱢ ᱦᱮᱡ ᱟᱠᱟᱱᱟ? ᱥᱚᱵᱷᱟ ᱫᱚᱱᱟ ᱢᱚᱱᱟ ᱠᱟᱛᱮ ᱢᱮᱱᱟ, ᱮᱨᱮᱞ ᱢᱮ ᱦᱚᱞᱟᱨᱮ ᱚᱲᱟᱜ ᱥᱮᱫ ᱮ ᱥᱮᱱ ᱟᱠᱟᱱᱟ, ᱛᱮᱦᱮᱧ ᱱᱤᱛ ᱦᱚᱸ ᱟᱹᱣᱨᱤᱭ ᱨᱩᱣᱟᱹᱲᱟ᱾ ᱚᱱᱟᱛᱮ ᱵᱮᱡᱟᱨ ᱵᱷᱟᱵᱽᱱᱟ ᱨᱮ ᱢᱤᱱᱟᱹᱧᱟ, ᱪᱮᱫ ᱤᱧ ᱪᱤᱠᱟᱹᱭᱟ, ᱵᱟᱹᱧ ᱵᱷᱟᱵᱽᱱᱟ ᱫᱟᱲᱮᱭᱟᱜ ᱠᱟᱱᱟ᱾ ᱦᱮᱸᱥᱮ? ᱠᱟᱛᱷᱟ ᱠᱚ ᱢᱮᱱ ᱛᱚᱨᱟ ᱥᱚᱵᱷᱟ ᱢᱚᱴᱟ ᱜᱮ ᱥᱟᱦᱮᱫ ᱠᱮᱫᱟ, ᱵᱷᱩᱞᱮ ᱵᱩᱡᱷᱟᱹᱣᱮᱫ ᱛᱟᱭᱟ᱾ ᱢᱚᱱᱮ ᱢᱚᱱᱮᱛᱮ ᱢᱮᱱᱮᱫ ᱠᱟᱱᱟ, ᱡᱟᱹᱱᱤᱡ ᱩᱱᱠᱩ ᱱᱚᱣᱟ ᱠᱚ ᱠᱟᱛᱷᱟ ᱱᱩᱭ ᱴᱷᱮᱱ ᱵᱟᱝ ᱞᱟᱹᱭ ᱞᱮᱠᱷᱟᱱ ᱱᱟᱯᱟᱭ ᱛᱟᱦᱮᱸ ᱠᱟᱱᱟ᱾ ᱦᱮᱸᱥᱮ? ᱠᱟᱛᱷᱟ ᱡᱚᱠᱷᱚᱱᱮ ᱞᱟᱹᱭ ᱯᱷᱟᱹᱥᱩᱡ ᱟᱠᱟᱫᱟ, ᱩᱱᱫᱚ ᱪᱮᱫ ᱪᱤᱠᱟᱹ ᱨᱮᱭᱟᱜ ᱦᱚᱸ ᱵᱟᱹᱱᱩᱜ ᱟᱠᱟᱫᱟ᱾ ᱪᱟᱸᱫᱽᱢᱩᱱᱤ ᱪᱮᱫ ᱮ ᱢᱮᱱᱟ, ᱚᱱᱟ ᱟᱸᱡᱚᱢ ᱞᱟᱹᱜᱤᱫ ᱥᱚᱵᱷᱟ ᱵᱚᱛᱚᱨ ᱵᱚᱛᱚᱨ ᱩᱱᱤ ᱥᱮᱫ ᱮ ᱠᱚᱭᱚᱜ ᱠᱮᱫᱟ᱾ ᱥᱚᱵᱷᱟ ᱢᱚᱱᱮ ᱦᱩᱭᱮᱱᱟ ᱟᱡ ᱫᱚ ᱡᱟᱹᱱᱤᱡ ᱪᱮᱫ ᱪᱚᱭ ᱠᱟᱹᱭ ᱟᱠᱟᱫᱟ᱾ ᱠᱟᱹᱭᱫᱷᱤ ᱞᱮᱠᱟ ᱢᱟᱹᱡᱷᱤᱭᱟᱜ ᱢᱚᱪᱟ ᱥᱮᱫ ᱮ ᱠᱚᱭᱚᱜ ᱟᱠᱟᱫᱟ ᱵᱤᱪᱟᱹᱨ ᱟᱸᱡᱚᱢ ᱞᱟᱹᱜᱤᱫ ᱛᱮ᱾ ᱦᱮᱸᱥᱮ? ᱛᱚ ᱱᱚᱝᱠᱟᱱᱟᱜ ᱡᱟᱦᱟᱸ ᱪᱤᱛᱟᱹᱨ ᱥᱮ ᱩᱭᱦᱟᱹᱨ ᱵᱷᱟᱵᱽᱱᱟ ᱫᱚ ᱥᱚᱵᱷᱟᱣᱟᱜ ᱢᱚᱱᱮ ᱨᱮ ᱦᱚᱭᱛᱳ ᱩᱭᱦᱟᱹᱨᱮᱫ ᱠᱟᱱᱟᱭ ᱡᱮ ᱦᱚᱭᱛᱳ ᱱᱚᱰᱮ ᱡᱟᱦᱟᱸ ᱪᱟᱸᱫᱽᱢᱩᱱᱤ ᱴᱷᱮᱱ ᱞᱟᱹᱭ ᱦᱮᱡ ᱟᱠᱟᱱᱟ, ᱦᱚᱭᱛᱳ ᱩᱱᱤ ᱫᱚ ᱵᱚᱞᱛᱮ ᱪᱤᱠᱟᱹ ᱡᱮ ᱵᱟᱹᱲᱤᱡ ᱮ ᱢᱚᱱᱮᱧᱟ ᱥᱮ ᱡᱟᱦᱟᱱᱟᱜ ᱚᱱᱠᱟᱱᱟᱜ ᱜᱚᱲᱚᱣᱟᱹᱧᱟ ᱥᱮ ᱵᱟᱭ ᱜᱚᱲᱚᱣᱟᱹᱧᱟ, ᱪᱮᱫ ᱞᱮᱠᱟᱭ ᱢᱚᱱᱮᱭᱟ ᱥᱮ ᱪᱮᱫ ᱮ ᱪᱤᱠᱟᱹᱭᱟ, ᱛᱚ ᱚᱱᱠᱟᱱᱟᱜ ᱩᱭᱦᱟᱹᱨ ᱵᱷᱟᱵᱽᱱᱟᱭᱮᱫ ᱠᱟᱱᱟᱭ᱾ ᱪᱟᱸᱫᱽᱢᱩᱱᱤ ᱵᱷᱤᱱᱴᱤ ᱨᱮ ᱟᱹᱞᱩ ᱦᱚᱭᱚ ᱛᱟᱭᱚᱢᱮ ᱢᱮᱱᱟ, ᱤᱧ ᱫᱚ ᱞᱟᱦᱟ ᱨᱮᱜᱮᱧ ᱵᱩᱡᱽ ᱟᱠᱟᱫᱟ, ᱦᱮᱸᱥᱮ᱾ ᱟᱢ ᱫᱚ ᱡᱟᱦᱟᱸ ᱵᱟᱝ ᱡᱟᱦᱟᱸ ᱮᱴᱠᱮᱴᱚᱬᱮ ᱨᱮᱢ ᱧᱩᱨ ᱟᱠᱟᱱᱟ, ᱵᱟᱠᱷᱟᱱ ᱟᱢ ᱫᱚ ᱛᱤᱥ ᱦᱚᱸ ᱱᱚᱝᱠᱟ ᱫᱷᱟᱣᱟ ᱫᱷᱟᱹᱣᱤ ᱫᱚ ᱵᱟᱢ ᱦᱮᱡ ᱵᱟᱲᱟ ᱟᱠᱟᱱᱟ, ᱦᱮᱸᱥᱮ᱾ ᱡᱟᱦᱟᱸ ᱫᱚ ᱱᱚᱰᱮ ᱪᱟᱸᱫᱽᱢᱩᱱᱤ ᱩᱭᱦᱟᱹᱨ, ᱡᱟᱦᱟᱸ ᱫᱚ ᱞᱟᱦᱟ ᱨᱮᱜᱮ ᱞᱟᱹᱭᱫᱟ, ᱤᱧ ᱫᱚᱧ ᱵᱩᱡᱽ ᱫᱟᱲᱮᱭᱟᱜ ᱠᱟᱱ ᱛᱟᱦᱮᱸ ᱠᱟᱱᱟ ᱡᱮ ᱟᱢ ᱡᱟᱦᱟᱱᱟᱜ ᱵᱟᱝ ᱡᱟᱦᱟᱱ ᱞᱟᱹᱜᱤᱫ ᱛᱮᱜᱮᱢ ᱦᱮᱡ ᱟᱠᱟᱱᱟ᱾ ᱥᱚᱵᱷᱟ ᱥᱮᱫ ᱠᱚᱭᱚᱜ ᱨᱟᱠᱟᱵ ᱠᱟᱛᱮ ᱢᱮᱱᱟ, ᱟᱫᱚ ᱩᱱᱟᱹᱜ ᱵᱷᱟᱵᱽᱱᱟ ᱨᱮᱭᱟᱜ ᱫᱚ ᱪᱮᱫ ᱢᱮᱱᱟᱜ ᱟᱠᱟᱫᱟ? ᱮᱨᱮᱞᱤᱧ ᱚᱲᱟᱜ ᱜᱮᱛᱚᱭ ᱥᱮᱱ ᱟᱠᱟᱱᱟ᱾ ᱡᱟᱹᱱᱤᱡ ᱡᱟᱦᱟᱸ ᱵᱟᱝ ᱡᱟᱦᱟᱸ ᱠᱟᱹᱢᱤ ᱨᱮ ᱟᱴᱚᱠ ᱟᱠᱟᱱᱟ, ᱛᱮᱦᱮᱧ ᱵᱟᱝ ᱨᱮᱦᱚᱸ ᱜᱟᱯᱟ ᱫᱚᱭ ᱦᱤᱡᱩᱜ ᱜᱮᱭᱟ᱾ ᱟᱫᱚ ᱚᱱᱟᱛᱮ ᱟᱢ ᱫᱚ ᱡᱚᱢ ᱧᱩ ᱦᱚᱸᱢ ᱵᱟᱹᱜᱤ ᱩᱛᱟᱹᱨ ᱠᱮᱫᱟ ᱥᱮ ᱪᱮᱫᱟᱜ? ᱦᱮᱸᱥᱮ? ᱪᱟᱸᱫᱽᱢᱩᱱᱤᱭᱟᱜ ᱠᱟᱛᱷᱟ ᱠᱚ ᱟᱸᱡᱚᱢ ᱠᱟᱛᱮ ᱥᱩᱭ ᱛᱮ ᱯᱟᱹᱴᱤᱭᱮᱱ ᱞᱮᱠᱟᱭ ᱟᱴᱠᱟᱨ ᱠᱮᱫᱟ, ᱢᱮᱱᱠᱷᱟᱱ ᱚᱱᱟ ᱵᱟᱝ ᱯᱨᱚᱠᱟᱥ ᱠᱟᱛᱮᱭ ᱢᱮᱱᱟ, ᱵᱟᱝ, ᱵᱟᱹᱧ ᱵᱟᱹᱜᱤᱭᱟᱠᱟᱫᱟ, ᱛᱚᱵᱮ ᱛᱤᱥ ᱦᱚᱭᱛᱳ ᱱᱚᱝᱠᱟ ᱮᱥᱠᱟᱨ ᱫᱚ ᱵᱟᱭ ᱵᱟᱹᱜᱤ ᱦᱚᱴᱚ ᱵᱟᱲᱟ ᱟᱠᱟᱫᱤᱧᱟ ᱚᱱᱟᱛᱮ᱾ ᱟᱪᱪᱷᱟ, ᱥᱚᱵᱷᱟᱣᱟᱜ ᱠᱟᱛᱷᱟ ᱢᱩᱪᱟᱹᱫ ᱞᱟᱦᱟ ᱨᱮᱜᱮ ᱢᱮᱱᱟᱭ, ᱟᱫᱚ ᱵᱟᱪᱷᱟ ᱫᱤᱱᱠᱮ ᱫᱤᱱᱠᱮ ᱢᱤᱫ ᱞᱮᱠᱟ ᱛᱟᱦᱮᱱᱟ, ᱚᱠᱛᱚ ᱦᱚᱸ ᱯᱟᱞᱟᱴᱚᱜᱼᱟ᱾ ᱵᱟᱦᱧᱟᱨ ᱢᱮᱦᱚᱸ ᱯᱳᱭᱞᱳ ᱯᱳᱭᱞᱳ ᱚᱱᱠᱟᱭ ᱛᱟᱦᱮᱸ ᱠᱟᱱᱟ, ᱛᱤᱱᱟᱹᱜ ᱫᱩᱞᱟᱹᱲ ᱫᱩᱯᱞᱟᱹᱲ, ᱡᱟᱦᱟᱸᱛᱮᱭ ᱥᱮᱱ ᱞᱮᱱᱠᱷᱟᱱ ᱛᱤᱥ ᱦᱚᱸ ᱮᱥᱠᱟᱨ ᱫᱚ ᱵᱟᱭ ᱵᱟᱹᱜᱤ ᱦᱚᱴᱚᱣᱟᱹᱧᱟ ᱛᱟᱦᱮᱸ ᱠᱟᱱᱟ᱾ ᱟᱯᱷᱤᱥ ᱠᱷᱚᱱᱟᱜ ᱪᱷᱩᱴᱤ ᱥᱟᱶ ᱥᱟᱶ ᱛᱮᱜᱮ ᱚᱲᱟᱜ ᱛᱮᱭ ᱨᱩᱣᱟᱹᱲ ᱦᱤᱡᱩᱜ ᱛᱟᱦᱮᱸᱫ᱾ ᱢᱟᱹᱭᱱᱟᱹ ᱧᱟᱢ ᱛᱚᱨᱟ ᱱᱟᱱᱟ ᱦᱩᱱᱟᱹᱨ ᱥᱟᱹᱲᱤ ᱟᱹᱜᱩᱣᱟᱹᱧ ᱛᱟᱦᱮᱸᱫ᱾ ᱟᱨ ᱱᱮᱛᱟᱨ ᱡᱟᱦᱟᱸ ᱛᱟᱦᱟᱢ ᱥᱮᱱ ᱞᱮᱱᱠᱷᱟᱱ ᱢᱚᱬᱮ ᱛᱩᱨᱩᱭ ᱢᱟᱦᱟ ᱞᱟᱦᱟ ᱚᱲᱟᱜ ᱜᱮ ᱵᱟᱭ ᱨᱩᱣᱟᱹᱲᱟ᱾ ᱟᱫᱚ ᱠᱚᱲᱟ ᱦᱚᱯᱚᱱ ᱡᱟᱦᱟᱸ ᱛᱮᱭ ᱥᱮᱱᱚᱜ ᱠᱷᱟᱱ ᱫᱚ ᱪᱤᱠᱟᱹᱛᱮᱢ ᱟᱴᱚᱠ ᱫᱚᱦᱚᱭᱮᱭᱟ, ᱦᱮᱸᱥᱮ? ᱱᱚᱣᱟ ᱫᱚ ᱠᱤᱱᱛᱩ ᱡᱟᱦᱟᱸ ᱫᱚ ᱪᱟᱸᱫᱽᱢᱩᱱᱤᱭᱟᱜ ᱚᱵᱷᱤᱜᱽᱜᱚᱛᱟ ᱥᱮ ᱩᱱᱤᱭᱟᱜ ᱡᱤᱭᱚᱱ ᱨᱮ ᱜᱷᱚᱴᱟᱣ ᱠᱟᱱᱟ, ᱢᱮᱱᱫᱚ ᱟᱡ ᱡᱟᱶᱟᱭ ᱢᱮᱱᱫᱚ ᱨᱚᱛᱚᱱ ᱦᱚᱸ ᱠᱤᱱᱛᱩ ᱯᱳᱭᱞᱳ ᱫᱚ ᱡᱟᱦᱟᱸ ᱫᱚ ᱠᱟᱛᱷᱟᱭ ᱞᱟᱹᱭᱮᱫ ᱠᱟᱱᱟᱭ ᱪᱟᱸᱫᱽᱢᱩᱱᱤ, ᱡᱷᱚᱛᱚ ᱠᱚᱲᱟ ᱜᱮᱠᱚ ᱚᱱᱠᱟᱱᱟ ᱡᱮ ᱩᱱᱠᱩ ᱫᱚ ᱪᱤᱠᱟᱹᱛᱮᱢ ᱟᱴᱚᱠ ᱫᱚᱦᱚ ᱫᱟᱲᱮᱭᱟᱠᱚᱣᱟ, ᱦᱮᱸᱥᱮ? ᱛᱚ ᱱᱚᱰᱮ ᱦᱚᱸ ᱡᱟᱦᱟᱸ ᱫᱚ ᱥᱚᱵᱷᱟ ᱴᱷᱮᱱ ᱫᱚ, ᱥᱚᱵᱷᱟ ᱡᱟᱦᱟᱸ ᱪᱤᱱᱛᱟᱹ ᱵᱷᱟᱵᱽᱱᱟ ᱡᱮ ᱢᱚᱫᱚᱱ ᱵᱟᱭ ᱨᱩᱣᱟᱹᱲ ᱠᱟᱱᱟ, ᱦᱮᱸ, ᱮᱵᱚᱝ ᱚᱱᱟ ᱞᱮᱠᱟᱛᱮ ᱱᱚᱰᱮ ᱪᱟᱸᱫᱽᱢᱩᱱᱤ ᱠᱤᱱᱛᱩ ᱱᱚᱣᱟ ᱠᱟᱛᱷᱟᱭ ᱞᱟᱹᱭ ᱠᱟᱣᱫᱮᱭᱟ ᱥᱚᱵᱷᱟ᱾ ᱪᱟᱸᱫᱽᱢᱩᱱᱤᱭᱟᱜ ᱠᱟᱛᱷᱟ ᱠᱚ ᱮᱠᱟᱞ ᱵᱚᱜᱮ ᱵᱟᱭ ᱠᱩᱥᱤᱭᱟᱜ ᱠᱟᱱᱟ᱾ ᱥᱚᱵᱷᱟ ᱵᱟᱹᱭ ᱵᱟᱹᱭᱛᱮ ᱵᱮᱨᱮᱫ ᱮᱱᱛᱮᱭ ᱢᱮᱱᱟ, ᱫᱟᱹᱭ, ᱟᱫᱚ ᱵᱟᱹᱧ ᱫᱩᱲᱩᱵ ᱠᱟᱱᱟ, ᱟᱹᱭᱩᱵ ᱮᱱᱟ᱾ ᱟᱨ ᱪᱟᱸᱫᱽᱢᱩᱱᱤ ᱥᱚᱵᱷᱟ ᱥᱮᱫ ᱠᱚᱭᱚᱜ ᱠᱟᱛᱮ ᱢᱮᱱᱟ, ᱮᱱᱟ ᱟᱨ ᱠᱟᱹᱴᱤᱡ ᱫᱩᱲᱩᱵ ᱞᱮᱱ ᱢᱮ᱾ ᱟᱡ ᱫᱷᱚᱨᱟᱣ ᱜᱚᱫ ᱟᱠᱟᱱᱟ, ᱪᱟ ᱧᱩ ᱠᱟᱛᱮᱢ ᱥᱮᱱᱚᱜᱼᱟ᱾ ᱫᱩᱲᱩᱵ ᱨᱮᱭᱟᱜ ᱥᱟᱱᱟ ᱫᱚ ᱮᱠᱟᱞ ᱵᱟᱹᱱᱩᱜ ᱛᱟᱭᱟ᱾ ᱚᱱᱟᱛᱮ ᱥᱚᱵᱷᱟᱭ ᱢᱮᱱᱟ, ᱵᱟᱝ ᱫᱟᱹᱭ, ᱟᱨ ᱢᱤᱫ ᱫᱤᱱ ᱵᱚᱨᱚᱱᱤᱧ ᱦᱤᱡᱩᱜ ᱛᱮ ᱪᱟ ᱧᱩ ᱠᱟᱛᱮᱧ ᱥᱮᱱᱚᱜᱼᱟ᱾ ᱛᱮᱦᱮᱧ ᱫᱚ ᱥᱮᱱ ᱞᱮᱱ ᱜᱮ, ᱢᱮᱱ ᱛᱚᱨᱟ ᱥᱚᱵᱷᱟ ᱫᱚ ᱟᱫᱚ ᱵᱟᱭ ᱛᱤᱸᱜᱩ ᱞᱮᱱᱟ᱾ ᱚᱲᱟᱜ ᱠᱷᱚᱱ ᱩᱰᱩᱠ ᱮᱱᱟᱭ᱾ ᱰᱟᱦᱟᱨ ᱩᱰᱩᱠ ᱮᱱ ᱛᱟᱭᱚᱢ ᱥᱚᱵᱷᱟ ᱱᱟᱯᱟᱭᱮ ᱟᱴᱠᱟᱨ ᱠᱮᱫᱟ᱾ ᱞᱚᱜᱚᱱ ᱚᱲᱟᱜ ᱛᱮ ᱦᱮᱡ ᱮᱱᱟ᱾ ᱛᱤ ᱡᱟᱸᱜᱟ ᱟᱹᱨᱩᱵ ᱯᱷᱟᱨᱪᱟᱭᱮᱱᱟᱭ᱾ ᱜᱮᱸᱫᱟᱜ ᱯᱟᱞᱴᱟᱣ ᱠᱟᱛᱮ ᱚᱲᱟᱜ ᱨᱮ ᱫᱷᱩᱯ ᱫᱷᱩᱲᱟᱹ ᱟᱛᱟᱨ ᱠᱮᱫᱟ᱾ ᱫᱟᱠᱟ ᱫᱚ ᱵᱟᱭ ᱪᱚᱸᱫᱟ ᱞᱮᱫᱟ᱾ ᱧᱮᱞ ᱧᱮᱞ ᱛᱮ ᱫᱚᱢᱮ ᱜᱮ ᱧᱤᱫᱟᱹᱭᱮᱱᱟ᱾ ᱵᱷᱟᱵᱽᱱᱟ ᱵᱷᱟᱵᱽᱱᱟ ᱛᱮ ᱵᱤᱪᱷᱱᱟᱹ ᱨᱮ ᱠᱩᱰᱩᱵᱩᱨ ᱠᱟᱛᱮᱭ ᱫᱩᱲᱩᱵ ᱮᱱᱟ᱾ ᱛᱤᱱ ᱨᱮᱪᱚᱭ ᱡᱟᱹᱯᱤᱫ ᱠᱮᱫᱟ, ᱮᱠᱟᱞ ᱫᱤᱥᱟᱹ ᱵᱟᱝ ᱛᱟᱦᱮᱸ ᱞᱮᱱ ᱛᱟᱭᱟ᱾ ᱠᱟᱯᱟᱴ ᱫᱷᱟᱯᱟᱲ ᱨᱮᱭᱟᱜ ᱥᱟᱰᱮ ᱟᱸᱡᱚᱢ ᱠᱟᱛᱮ ᱪᱚᱢᱠᱟᱣ ᱵᱮᱨᱮᱫ ᱮᱱᱟ᱾ ᱵᱚᱛᱚᱨ ᱛᱮ ᱛᱷᱟᱨ ᱛᱷᱟᱨᱟᱣ ᱮᱱᱟ᱾ ᱟᱛᱮᱱ ᱠᱮᱫᱟᱭ᱾ ᱚᱠᱚᱭ ᱦᱚᱦᱚᱭᱮᱫ ᱠᱟᱱᱟ? ᱵᱩᱞ ᱦᱚᱲ ᱠᱚ ᱞᱮᱠᱟ ᱡᱚᱦᱲᱟᱣ ᱡᱚᱦᱲᱟᱣ ᱟᱲᱟᱝ ᱛᱮ ᱚᱠᱚᱭ ᱪᱚᱭ ᱦᱚᱦᱚᱭᱮᱫᱟ᱾ ᱠᱚᱲᱟᱢ ᱫᱷᱟᱲᱟᱠ ᱫᱷᱟᱲᱟᱠ ᱮᱱ ᱛᱟᱭᱟ᱾ ᱦᱮᱸᱥᱮ? ᱵᱩᱜᱤ ᱥᱟᱺᱦᱤᱡ ᱟᱛᱮᱱ ᱠᱟᱛᱮ ᱵᱩᱡᱽ ᱠᱮᱫᱟ ᱢᱚᱫᱚᱱᱟᱜ ᱟᱲᱟᱝ ᱠᱟᱱᱟ ᱢᱮᱱᱛᱮ᱾ ᱢᱚᱫᱚᱱ ᱢᱮᱢᱮᱱ ᱠᱟᱱᱟᱭ, ᱦᱮᱸ, ᱜᱚᱡ ᱮᱱᱟᱢ ᱥᱮ ᱪᱮᱛᱟ? ᱫᱩᱲᱩᱵ ᱫᱩᱲᱩᱵ ᱡᱚᱢ ᱧᱩ ᱧᱟᱢ ᱞᱮᱠᱷᱟᱱ ᱱᱚᱝᱠᱟ ᱡᱟᱹᱯᱤᱫ ᱩᱰᱩᱠᱚᱜᱼᱟ᱾ ᱟᱸᱡᱚᱢ ᱮᱫᱟᱢ? ᱚᱲᱟᱜ ᱫᱩᱣᱟᱹᱨ ᱡᱷᱤᱡᱽ ᱢᱮ ᱥᱮ, ᱡᱷᱤᱡᱟ ᱥᱮ ᱵᱟᱝ, ᱱᱚᱝᱠᱟ ᱠᱤᱱᱛᱩ ᱢᱚᱫᱚᱱ ᱡᱟᱦᱟᱸ ᱫᱚ ᱵᱩᱞ ᱢᱟᱛᱟᱞ ᱟᱠᱟᱱ ᱛᱮ ᱥᱮ ᱚᱱᱠᱟᱱᱟᱜ ᱟᱲᱟᱝ ᱛᱮ ᱠᱤᱱᱛᱩ ᱥᱳᱵᱷᱟᱭ ᱦᱚᱦᱚᱣᱟᱭ ᱠᱟᱱᱟ ᱥᱮ ᱚᱲᱟᱜ ᱡᱷᱤᱡ ᱞᱟᱹᱜᱤᱫ ᱮ ᱢᱮᱛᱟᱭ ᱠᱟᱱᱟ, ᱦᱮᱸ ᱥᱮ᱾ ᱢᱚᱫᱚᱱᱟᱜ ᱠᱟᱛᱷᱟ ᱟᱸᱡᱚᱢ ᱠᱟᱛᱮᱫ ᱥᱳᱵᱷᱟᱣᱟᱜ ᱛᱤ ᱡᱟᱸᱜᱟ ᱞᱟᱠᱟᱲ ᱞᱩᱠᱩᱲ ᱪᱟᱵᱟᱭᱮᱱ ᱛᱟᱭᱟ᱾ ᱚᱠᱚᱭᱟᱜ ᱠᱟᱛᱷᱟᱭ ᱟᱸᱡᱚᱢᱮᱫ ᱠᱟᱱᱟ? ᱥᱟᱹᱨᱤ ᱜᱮ ᱠᱤ ᱱᱚᱣᱟ ᱫᱚ ᱢᱚᱫᱚᱱᱟᱜ ᱟᱲᱟᱝ ᱠᱟᱱᱟ? ᱟᱯᱱᱟᱨᱟᱜ ᱜᱮ ᱟᱯᱱᱟᱨ ᱴᱷᱮᱱ ᱠᱩᱠᱞᱤ ᱫᱚᱦᱚ ᱠᱮᱫᱟ᱾ ᱱᱚᱣᱟ ᱠᱩᱠᱞᱤ ᱨᱮᱭᱟᱜ ᱛᱮᱞᱟ ᱫᱚ ᱵᱟᱭ ᱧᱟᱢ ᱞᱮᱫᱟ᱾ ᱟᱹᱰᱤ ᱡᱳᱨ ᱦᱟᱦᱟᱲᱟᱜ ᱮᱱ ᱛᱟᱭᱟ, ᱦᱟᱦᱟᱲᱟᱜ ᱮᱱᱟ᱾ ᱛᱟᱲᱟᱢ ᱨᱮᱭᱟᱜ ᱫᱟᱲᱮ ᱫᱚ ᱵᱟᱹᱱᱩᱜ ᱛᱟᱭᱟ᱾ ᱥᱳᱵᱷᱟ ᱡᱟᱦᱟᱸ ᱞᱮᱠᱟ ᱠᱚᱯᱟᱴ ᱮ ᱡᱷᱤᱡ ᱠᱮᱫᱟ, ᱡᱷᱤᱡ ᱥᱟᱶᱛᱮ ᱟᱹᱲᱤᱥ ᱜᱮ ᱯᱟᱹᱣᱨᱟᱹ ᱥᱚ ᱦᱮᱞᱠᱟ ᱵᱚᱞᱚᱭᱮᱱᱟ᱾ ᱢᱚᱫᱚᱱ ᱛᱷᱟᱠᱟᱲ ᱛᱷᱩᱠᱩᱲ ᱚᱲᱟᱜ ᱮ ᱵᱚᱞᱚᱭᱮᱱᱟ᱾ ᱥᱳᱵᱷᱟ ᱫᱩᱣᱟᱹᱨ ᱠᱷᱚᱱ ᱥᱟᱦᱟ ᱧᱚᱜ ᱠᱟᱛᱮᱭ ᱛᱤᱸᱜᱩᱭᱮᱱᱟ᱾ ᱥᱳᱵᱷᱟ ᱵᱚᱦᱚᱜ ᱟᱹᱪᱩᱨᱚᱜ ᱠᱟᱱ ᱞᱮᱠᱟᱭ ᱵᱩᱡᱷᱟᱹᱣ ᱮᱫᱟ᱾ ᱛᱤᱥ ᱦᱚᱸ ᱵᱟᱭ ᱵᱷᱟᱵᱽᱱᱟ ᱫᱟᱲᱮ ᱠᱟᱣᱫᱟ ᱱᱩᱭ ᱫᱚ ᱱᱚᱝᱠᱟ ᱧᱩ ᱵᱩᱞ ᱠᱟᱛᱮ ᱚᱲᱟᱜ ᱮ ᱦᱤᱡᱩᱜᱼᱟ ᱢᱮᱱᱛᱮ᱾ ᱢᱚᱫᱚᱱ ᱚᱲᱟᱜ ᱨᱮ ᱵᱚᱞᱚ ᱠᱟᱛᱮ ᱵᱤᱪᱷᱱᱟᱹ ᱨᱮ ᱥᱮᱱ ᱠᱟᱛᱮ ᱫᱩᱲᱩᱵ ᱮᱱᱟ᱾ ᱥᱳᱵᱷᱟ ᱥᱮᱫ ᱠᱚᱭᱚᱜ ᱠᱟᱛᱮ, ᱵᱩᱞ ᱵᱟᱦᱟ ᱨᱮ ᱢᱮᱱᱟᱜ ᱢᱤᱫᱴᱟᱝ ᱜᱟᱛᱮ ᱠᱚᱲᱟᱭ ᱧᱟᱢ ᱠᱤᱫᱤᱧ ᱠᱷᱟᱱ ᱯᱟᱹᱣᱨᱟᱹ ᱵᱷᱟᱹᱴᱤ ᱛᱮᱭ ᱠᱷᱟᱹᱲ ᱠᱤᱫᱤᱧᱟ, ᱟᱞᱚᱢ ᱨᱟᱹᱜᱤᱜᱼᱟ᱾ ᱛᱚ ᱱᱚᱰᱮ ᱡᱟᱦᱟᱸ ᱫᱚ ᱢᱚᱫᱚᱱ ᱥᱳᱵᱷᱟ ᱴᱷᱮᱱᱮ ᱞᱟᱹᱭᱮᱫ ᱠᱟᱱᱟ, ᱟᱫᱚ ᱱᱚᱝᱠᱟᱱᱟᱜ ᱚᱵᱚᱥᱛᱷᱟ ᱵᱚᱞᱛᱮ ᱤᱧ ᱫᱚ ᱯᱟᱹᱣᱨᱟᱹ ᱫᱚ ᱵᱟᱝ ᱧᱩ, ᱢᱤᱫᱴᱟᱝ ᱜᱟᱛᱮ ᱧᱟᱢ ᱦᱚᱛᱮ ᱠᱟᱛᱮ ᱛᱚ ᱩᱱᱤ ᱥᱟᱶᱛᱮ ᱯᱟᱹᱣᱨᱟᱹ ᱧᱩ ᱤᱫᱤ ᱠᱤᱫᱤᱧ ᱠᱷᱟᱱ ᱮᱢᱚᱱᱤᱧ ᱧᱩ ᱵᱩᱞ ᱟᱠᱟᱱᱟ ᱢᱮᱱᱛᱮ ᱱᱚᱝᱠᱟᱱᱟᱜ ᱠᱟᱛᱷᱟ᱾ ᱠᱟᱛᱷᱟ ᱨᱮ ᱢᱮᱱ ᱛᱚᱨᱟ, ᱡᱚᱨᱟ ᱛᱚᱨᱟ ᱡᱟᱦᱟᱸ ᱞᱮᱠᱟᱛᱮ ᱵᱤᱪᱷᱱᱟᱹ ᱨᱮ ᱡᱟᱸᱜᱟ ᱨᱟᱠᱟᱵ ᱠᱟᱛᱮ ᱦᱟᱱᱛᱮ ᱱᱟᱛᱮ ᱯᱟᱥᱱᱟᱣ ᱠᱟᱛᱮ ᱞᱟᱯᱟᱰᱟᱜ ᱮ ᱜᱤᱛᱤᱡ ᱮᱱᱟ᱾ ᱢᱤᱫ ᱜᱷᱟᱹᱲᱤᱡ ᱛᱟᱭᱚᱢ ᱩᱫᱩᱨᱮ ᱮᱦᱚᱵ ᱮᱱᱟ᱾ ᱥᱳᱵᱷᱟ ᱪᱮᱫ ᱮ ᱪᱤᱠᱟᱹᱭᱟ ᱵᱟᱭ ᱵᱩᱡᱽ ᱫᱟᱲᱮᱭᱟᱜ ᱠᱟᱱᱟ᱾ ᱚᱲᱟᱜ ᱠᱚᱯᱟᱴ ᱮ ᱥᱤᱧ ᱠᱮᱫᱟ᱾ ᱞᱟᱛᱟᱨ ᱨᱮ ᱫᱩᱲᱩᱵ ᱮᱱᱛᱮ ᱟᱧᱪᱟᱨ ᱜᱮᱸᱫᱟᱜ ᱛᱮ ᱢᱮᱫᱦᱟ ᱵᱮᱫ ᱠᱟᱛᱮ ᱦᱩᱠ ᱦᱩᱠ ᱮ ᱨᱟᱜ ᱠᱮᱫᱟ᱾ ᱡᱚᱢ ᱧᱩ ᱨᱮᱭᱟᱜ ᱠᱟᱛᱷᱟ ᱵᱟᱭ ᱵᱷᱟᱵᱽᱱᱟ ᱞᱮᱱᱟ᱾ ᱵᱷᱟᱵᱽᱱᱟᱜ ᱠᱟᱱᱟᱭ ᱪᱮᱫᱟᱜ ᱱᱩᱭ ᱫᱚᱭ ᱱᱚᱝᱠᱟᱭᱮᱱᱟ᱾ ᱥᱟᱱᱛᱟᱲ ᱫᱚ ᱦᱟᱺᱰᱤ ᱯᱟᱹᱣᱨᱟᱹ ᱫᱚᱠᱚ ᱧᱩᱭ ᱜᱮᱭᱟ, ᱢᱮᱱᱠᱷᱟᱱ ᱱᱩᱭ ᱧᱩ ᱵᱩᱞ ᱠᱟᱛᱮ ᱡᱮ ᱞᱮᱠᱟᱭ ᱨᱚᱲ ᱠᱮᱫᱟ, ᱚᱱᱟ ᱠᱚ ᱨᱮᱭᱟᱜ ᱜᱟᱹᱦᱤᱨ ᱛᱮᱛᱮᱫ ᱫᱚ ᱪᱮᱫ? ᱥᱮ ᱡᱟᱦᱟᱱ ᱵᱟᱹᱲᱤᱡ ᱟᱦᱞᱟ ᱩᱱᱤᱭᱟᱜ ᱢᱚᱱᱮ ᱨᱤᱢᱤᱞ ᱨᱮ ᱢᱟᱰᱨᱟᱣ ᱮᱦᱚᱵ ᱟᱠᱟᱱᱟ? ᱦᱮᱸᱥᱮ, ᱢᱮᱱᱫᱚ ᱩᱱᱤᱭᱟᱜ ᱡᱟᱦᱟᱸ ᱵᱟᱹᱲᱤᱡ ᱩᱭᱦᱟᱹᱨ ᱵᱷᱟᱵᱽᱱᱟ, ᱥᱳᱵᱷᱟᱭ ᱢᱚᱱᱮᱭᱮᱫ ᱠᱟᱱᱟ ᱡᱮ ᱚᱱᱠᱟᱱᱟᱜ ᱩᱭᱦᱟᱹᱨ ᱵᱷᱟᱵᱽᱱᱟ ᱠᱤ ᱡᱟᱦᱟᱱᱟᱜ ᱡᱟᱱᱟᱢ ᱟᱠᱟᱱᱟ ᱢᱚᱫᱚᱱ ᱴᱷᱮᱱ ᱥᱮ ᱢᱚᱫᱚᱱᱟᱜ ᱢᱚᱱᱮᱨᱮ᱾ ᱛᱚ ᱱᱚᱝᱠᱟ ᱟᱹᱰᱤ ᱞᱮᱠᱟᱱ ᱠᱟᱛᱷᱟᱭ ᱵᱷᱟᱵᱽᱱᱟᱭᱮᱱᱟ᱾ ᱵᱷᱟᱵᱽᱱᱟ ᱨᱮᱭᱟᱜ ᱨᱤᱢᱤᱞ ᱦᱮᱸᱫᱮ ᱠᱩᱦᱲᱟᱹ ᱞᱮᱠᱟ ᱟᱭᱟᱜ ᱢᱚᱱᱮᱨᱮ ᱢᱟᱞᱠᱟᱣ ᱵᱟᱲᱟᱭᱮᱱᱟ᱾ ᱟᱭᱟᱜ ᱢᱮᱫ ᱠᱤᱱ ᱵᱟᱝ ᱫᱷᱟᱲᱟᱯ ᱞᱮᱱᱟ᱾ ᱧᱩᱛ ᱫᱚ ᱡᱚᱛᱚ ᱚᱠᱛᱚ ᱵᱟᱝ ᱛᱟᱦᱮᱱᱟ᱾ ᱥᱤᱧ ᱪᱟᱸᱫᱳᱣᱟᱜ ᱢᱟᱨᱥᱟᱞ ᱫᱚ ᱚᱱᱟ ᱫᱚ ᱪᱷᱟᱱᱚᱜᱼᱟ᱾ ᱧᱤᱫᱟᱹ ᱨᱮᱭᱟᱜ ᱵᱷᱟᱵᱽᱱᱟ ᱥᱚᱵᱷᱟ ᱢᱚᱱᱮᱨᱮ ᱠᱷᱚᱱᱟᱜ ᱟᱸᱜᱟ ᱥᱟᱶᱛᱮ ᱚᱴᱟᱝ ᱮᱱᱟ᱾ ᱱᱟᱣᱟ ᱠᱟᱨᱛᱮ ᱮᱴᱟᱜ ᱠᱟᱛᱷᱟ ᱠᱚ ᱵᱷᱟᱵᱽᱱᱟ ᱨᱮᱭᱟᱜ ᱮ ᱨᱤᱠᱤᱲ ᱠᱮᱫᱟ ᱥᱮ ᱠᱩᱨᱩᱢᱩᱴᱩ ᱠᱮᱫᱟ᱾ ᱵᱮᱨᱮᱫ ᱠᱟᱛᱮ ᱧᱮᱞᱟ ᱱᱤᱛ ᱦᱚᱸᱭ ᱡᱟᱹᱯᱤᱫ ᱮᱫ ᱠᱟᱱᱟ᱾ ᱟᱯᱱᱟᱨᱟᱜ ᱜᱮᱸᱫᱟᱜ ᱥᱟᱢᱴᱟᱣ ᱠᱟᱛᱮ ᱥᱟᱱᱟᱢᱟᱜ ᱦᱤᱲᱤᱧ ᱠᱟᱛᱮ ᱚᱲᱟᱜ ᱠᱟᱹᱢᱤ ᱠᱚᱭ ᱥᱟᱢᱴᱟᱣ ᱮ ᱮᱦᱚᱵ ᱮᱱᱟ᱾ ᱱᱩᱭ ᱫᱚ ᱛᱤᱱ ᱨᱮᱪᱚᱭ ᱡᱚᱢ ᱟᱠᱟᱫᱟ ᱚᱠᱚᱭ ᱵᱟᱲᱟᱭ᱾ ᱱᱤᱭᱟᱹ ᱠᱟᱛᱷᱟ ᱢᱚᱱᱮᱨᱮ ᱥᱮᱴᱮᱨ ᱥᱟᱶ ᱥᱟᱶᱛᱮ ᱫᱟᱠᱟ ᱪᱚᱸᱫᱟ ᱠᱮᱫᱟᱭ᱾ ᱠᱟᱹᱢᱤ ᱠᱟᱹᱢᱤ ᱛᱮ ᱢᱤᱫᱴᱟᱝ ᱠᱟᱛᱷᱟᱭ ᱵᱷᱟᱵᱽᱱᱟᱭᱮᱱᱟ, ᱡᱟᱦᱟᱸ ᱜᱮ ᱡᱟᱦᱟᱸ ᱜᱷᱚᱴᱟᱣ ᱟᱠᱟᱱᱟ ᱚᱱᱟ ᱫᱚ ᱦᱤᱲᱤᱧ ᱜᱮ ᱵᱩᱜᱤᱭᱟ᱾ ᱚᱱᱟ ᱵᱮᱜᱚᱨ ᱩᱱᱤ ᱫᱚᱭ ᱢᱮᱱ ᱟᱠᱟᱫᱟ ᱵᱟᱝᱢᱟ ᱜᱟᱛᱮ ᱠᱚᱲᱟ ᱯᱟᱞᱞᱟ ᱨᱮ ᱯᱟᱲᱟᱣ ᱠᱟᱛᱮ ᱧᱩ ᱠᱟᱹᱭ ᱟᱠᱟᱫᱟ᱾ ᱚᱱᱟ ᱠᱷᱟᱹᱛᱤᱨ ᱨᱟᱹᱜᱤ ᱥᱟᱺᱜᱤᱧ ᱨᱮᱭᱟᱜ ᱪᱮᱫ ᱢᱮᱱᱟᱜ ᱟᱠᱟᱫᱟ᱾ ᱫᱟᱠᱟᱭ ᱟᱬᱜᱚ ᱠᱮᱫᱟ᱾ ᱫᱟᱠᱟ ᱨᱮ ᱟᱹᱞᱩ ᱟᱨ ᱵᱮᱞᱮᱭ ᱠᱷᱟᱸᱡᱚ ᱞᱮᱫ ᱛᱟᱦᱮᱸᱫ, ᱚᱱᱟ ᱠᱚ ᱚᱣᱟᱨ ᱠᱟᱛᱮ ᱫᱟᱠᱟᱭ ᱤᱬᱤᱡ ᱠᱮᱫᱟ᱾ ᱛᱤᱠᱤ ᱟᱹᱞᱩᱭ ᱩᱨ ᱠᱮᱫ ᱛᱮ ᱥᱤᱯᱤ ᱠᱮᱫᱟ᱾ ᱥᱤᱯᱤ ᱠᱟᱛᱮ ᱪᱤᱠᱟᱹ ᱠᱮᱫᱟᱭ ᱡᱮ ᱛᱤ ᱟᱹᱵᱩᱜ ᱮᱱᱛᱮ ᱢᱚᱫᱚᱱ ᱥᱩᱨ ᱛᱮ ᱥᱮᱱ ᱮᱱᱟ᱾ ᱫᱟᱹᱵᱤ ᱛᱤ ᱴᱷᱮᱞᱮᱱ ᱛᱮ ᱫᱚᱦᱚ ᱠᱟᱛᱮ ᱴᱷᱮᱞᱟᱣ ᱠᱮᱫᱮ ᱛᱮ ᱦᱚᱦᱚ ᱠᱮᱫᱟ, "ᱮ ᱜᱳ, ᱟᱸᱡᱚᱢ ᱮᱫᱟᱢ? ᱫᱚᱢᱮ ᱵᱮᱲᱟᱭᱮᱱᱟ, ᱟᱫᱚ ᱪᱤᱠᱟᱹ, ᱵᱮᱨᱮᱫ ᱢᱮ᱾" ᱥᱚᱵᱷᱟ ᱦᱚᱦᱚ ᱟᱸᱡᱚᱢ ᱠᱟᱛᱮ ᱢᱚᱱᱮ ᱫᱷᱚᱲᱠᱟᱣ ᱵᱮᱨᱮᱫ ᱮᱱᱟ᱾ ᱟᱯᱱᱟᱨᱟᱜ ᱦᱚᱲᱢᱚ ᱥᱮᱫ ᱠᱚᱭᱚᱜ ᱵᱟᱲᱟ ᱠᱟᱛᱮᱭ ᱢᱮᱱᱟ, "ᱤᱥ, ᱤᱧ ᱫᱚ ᱱᱚᱝᱠᱟ ᱚᱵᱚᱥᱛᱷᱟ ᱨᱮ ᱢᱤᱱᱟᱹᱧᱟ?" ᱞᱟᱸᱫᱟ ᱠᱟᱛᱮ ᱥᱚᱵᱷᱟ ᱥᱮᱫ ᱠᱚᱭᱚᱜ ᱠᱮᱫᱟᱭ᱾ ᱨᱮᱭᱟᱲ ᱜᱮᱭ ᱢᱮᱱᱟ, "ᱮ ᱜᱳ, ᱫᱚᱢᱮᱢ ᱵᱮᱡᱟᱨ ᱠᱟᱣᱫᱤᱧᱟ ᱵᱟᱝ? ᱪᱮᱫ ᱦᱚᱸ ᱟᱞᱚᱢ ᱢᱚᱱᱮᱭᱟ, ᱥᱟᱹᱨᱤ ᱠᱟᱛᱷᱟ ᱫᱚ ᱪᱮᱫ, ᱦᱚᱞᱟ ᱢᱚᱱᱮ ᱵᱷᱟᱜᱮ ᱵᱟᱝ ᱛᱟᱦᱮᱸ ᱠᱟᱱᱛᱮ ᱜᱟᱛᱮ ᱠᱚᱲᱟ ᱥᱟᱶ ᱠᱟᱹᱡ ᱤᱧ ᱧᱩ ᱡᱟᱹᱥᱛᱤ ᱜᱚᱫ ᱞᱮᱫᱟ᱾" ᱦᱮᱸ ᱥᱮ, ᱱᱚᱰᱮ ᱚᱱᱟ ᱠᱟᱛᱷᱟ ᱜᱮ ᱟᱨᱚ ᱛᱮᱦᱮᱧ ᱦᱚᱸ ᱥᱮᱛᱟᱜ ᱵᱮᱲᱟ ᱨᱮᱜᱮ ᱡᱚᱠᱷᱚᱱᱮ ᱵᱮᱨᱮᱫ ᱟᱠᱟᱱᱟ, ᱚᱱᱟᱜᱮᱭ ᱞᱟᱹᱭᱮᱫ ᱠᱟᱱᱟ᱾ ᱥᱚᱵᱷᱟ ᱥᱟᱱᱟᱢ ᱨᱟᱹᱜᱤ ᱥᱟᱱᱟᱢ ᱵᱷᱟᱵᱽᱱᱟ ᱢᱤᱫ ᱜᱷᱟᱹᱲᱤᱡ ᱛᱮ ᱫᱟᱜ ᱮᱱᱟ᱾ ᱥᱚᱵᱷᱟ ᱨᱟᱹᱥᱠᱟᱹ ᱥᱟᱞᱟᱜ ᱮ ᱢᱮᱱᱟ, "ᱫᱳ ᱛᱩᱯᱩ ᱦᱮᱡ ᱜᱚᱫᱚᱜ ᱢᱮ, ᱵᱮᱲᱟ ᱜᱚᱫ ᱟᱠᱟᱱᱟ, ᱦᱚᱞᱟ ᱛᱤ ᱨᱮᱪᱚᱢ ᱡᱚᱢ ᱟᱠᱟᱫᱟ, ᱚᱠᱚᱭ ᱵᱟᱰᱟᱭ?" ᱢᱚᱫᱚᱱ ᱥᱚᱵᱷᱟᱣᱟᱜ ᱛᱤ ᱥᱟᱵ ᱠᱟᱛᱮ ᱢᱮᱱᱟ, "ᱵᱟᱢ ᱨᱟᱹᱜᱤ ᱟᱠᱟᱱᱟ ᱛᱚ?" ᱥᱚᱵᱷᱟ ᱢᱚᱫᱚᱱᱟᱜ ᱠᱟᱛᱷᱟ ᱟᱸᱡᱚᱢ ᱠᱟᱛᱮ ᱫᱚᱢᱮ ᱨᱟᱣᱟᱞᱮ ᱟᱴᱠᱟᱨ ᱠᱮᱫᱟ᱾ ᱢᱩᱞᱩᱡ ᱢᱟᱪᱷᱟ ᱞᱟᱸᱫᱟ ᱠᱟᱛᱮ ᱢᱮᱱᱟ, "ᱵᱟᱝ, ᱵᱟᱹᱧ ᱨᱟᱹᱜᱤ ᱟᱠᱟᱱᱟ, ᱫᱳ ᱛᱩᱯᱩ ᱦᱮᱡ ᱜᱚᱫᱚᱜ ᱢᱮ᱾" ᱦᱮᱸᱥᱮ᱾ ᱢᱚᱫᱚᱱ ᱞᱚᱜᱚᱱ ᱡᱟᱢᱟ ᱯᱮᱱᱴ ᱮ ᱠᱷᱩᱞᱟᱹᱣ ᱠᱟᱛᱮ ᱜᱟᱢᱪᱷᱟ ᱛᱮᱭ ᱯᱟᱴᱷᱮᱭᱮᱱᱟ᱾ ᱥᱟᱵᱟᱱ ᱥᱟᱵ ᱠᱟᱛᱮ ᱞᱚᱜᱚᱱ ᱛᱩᱯᱩ ᱚᱲᱟᱜ ᱥᱮᱫ ᱮ ᱥᱮᱱ ᱮᱱᱟ᱾ ᱥᱚᱵᱷᱟ ᱛᱷᱟᱹᱨᱤ ᱫᱟᱠᱟᱭ ᱞᱩ ᱞᱟᱲᱮᱡ ᱠᱮᱫᱟ᱾ ᱢᱚᱫᱚᱱ ᱞᱚᱜᱚᱱ ᱛᱩᱯᱩ ᱵᱟᱲᱟ ᱠᱟᱛᱮ ᱦᱮᱡ ᱠᱟᱛᱮ ᱫᱟᱠᱟ ᱡᱚᱢ ᱮ ᱫᱩᱲᱩᱵ ᱮᱱᱟ᱾ ᱥᱚᱵᱷᱟ ᱟᱹᱰᱤ ᱡᱳᱨ ᱮ ᱨᱟᱹᱥᱠᱟᱹᱭᱮᱱᱟ᱾ ᱟᱡ ᱪᱮᱛᱟᱱ ᱡᱟᱦᱟᱸ ᱦᱚᱭ ᱵᱷᱟᱱᱰᱩ ᱯᱟᱨᱚᱢᱮᱱᱟ, ᱚᱱᱟ ᱞᱟᱹᱜᱤᱫ ᱫᱚ ᱢᱚᱱᱮ ᱜᱮ ᱵᱟᱝ ᱵᱟᱹᱲᱤᱡ ᱞᱮᱱᱟ᱾ ᱵᱟᱨᱥᱤᱧ ᱯᱮ ᱢᱟᱦᱟ ᱫᱷᱩᱨᱤᱭᱟᱹ ᱠᱷᱟᱹᱞᱤ ᱠᱷᱟᱹᱞᱤ ᱜᱮᱭ ᱪᱤᱠᱟᱹ, ᱠᱷᱟᱹᱞᱤ ᱠᱷᱟᱹᱞᱤ ᱜᱮᱭ ᱵᱷᱟᱵᱽᱱᱟᱜ ᱠᱟᱱ ᱛᱟᱦᱮᱸ ᱠᱟᱱᱟ᱾ ᱢᱚᱱᱮ ᱜᱚᱴᱟ ᱠᱮᱫᱟᱭ, ᱟᱫᱚ ᱛᱤᱥ ᱦᱚᱸ ᱱᱚᱝᱠᱟ ᱟᱹᱛᱷᱟᱹᱲᱤ ᱠᱟᱛᱷᱟ ᱠᱚ ᱵᱟᱝ ᱠᱚ ᱵᱷᱟᱵᱽᱱᱟᱜᱼᱟ᱾ ᱢᱚᱫᱚᱱ ᱡᱚᱢ ᱵᱟᱲᱟ ᱠᱟᱛᱮᱫ ᱞᱚᱜᱚᱱ ᱚᱯᱷᱤᱥ ᱛᱮᱭ ᱩᱰᱩᱠ ᱮᱱᱟ᱾ ᱱᱤᱭᱟᱹ ᱠᱚᱴᱟ ᱫᱤᱱ ᱥᱚᱵᱷᱟᱣᱟᱜ ᱡᱚᱢ ᱧᱩ ᱵᱷᱟᱜᱮ ᱵᱟᱝ ᱦᱩᱭ ᱟᱠᱟᱱᱟ, ᱚᱱᱟᱛᱮ ᱨᱟᱹᱥᱠᱟᱹ ᱢᱚᱱᱮᱛᱮ ᱛᱩᱯᱩ ᱵᱟᱲᱟ ᱜᱚᱫ ᱮᱱᱛᱮ ᱟᱯᱱᱟᱨ ᱞᱟᱹᱜᱤᱫ ᱫᱟᱠᱟᱭ ᱪᱚᱸᱫᱟ ᱠᱮᱫᱟ᱾ ᱫᱟᱠᱟ ᱟᱨ ᱨᱮᱸᱡᱮᱫ ᱛᱟᱭᱚᱢ ᱛᱷᱩᱞᱤ ᱥᱟᱵ ᱠᱟᱛᱮ ᱵᱟᱡᱟᱨ ᱥᱮᱫ ᱮ ᱢᱚᱦᱰᱟᱣ ᱮᱱᱟ᱾ ᱵᱟᱡᱟᱨ ᱠᱷᱚᱱ ᱵᱟᱨ ᱵᱮᱲᱟ ᱨᱮᱭᱟᱜ ᱵᱟᱡᱟᱨ ᱠᱮᱫᱟ᱾ ᱠᱮᱫᱳᱵ ᱵᱮᱲᱟ ᱞᱟᱹᱜᱤᱫ ᱢᱤᱫᱴᱟᱝ ᱥᱤᱢ ᱦᱚᱸᱭ ᱟᱹᱜᱩ ᱛᱚᱨᱟ ᱠᱮᱫᱮᱭᱟ᱾ ᱵᱟᱯᱞᱟ ᱛᱟᱭᱚᱢ ᱥᱚᱝᱥᱟᱨ ᱨᱮᱭᱟᱜ ᱥᱟᱱᱟᱢ ᱵᱷᱟᱨ ᱫᱚ ᱥᱚᱵᱷᱟᱣᱟᱜ ᱪᱮᱛᱟᱱ ᱨᱮᱜᱮ ᱞᱟᱫᱮ ᱛᱟᱦᱮᱸ ᱠᱟᱱᱟ᱾ ᱚᱱᱟ ᱵᱷᱟᱨ ᱨᱟᱹᱥᱠᱟᱹ ᱥᱟᱞᱟᱜ ᱥᱚᱵᱷᱟᱭ ᱜᱟᱜ ᱠᱟᱣᱱᱟ᱾ ᱴᱟᱠᱟ ᱯᱚᱭᱥᱟ ᱟᱡ ᱠᱩᱥᱤ ᱠᱷᱚᱨᱪᱟᱭᱟ᱾ ᱢᱚᱫᱚᱱ ᱢᱤᱫ ᱫᱤᱱ ᱦᱚᱸ ᱱᱚᱣᱟ ᱵᱮᱯᱟᱨ ᱛᱮ ᱪᱮᱫ ᱦᱚᱸ ᱵᱟᱝ ᱮ ᱢᱮᱱ ᱵᱟᱲᱟ ᱟᱠᱟᱫᱟ᱾ ᱥᱚᱵᱷᱟ ᱯᱳᱭᱞᱳ ᱯᱳᱭᱞᱳ ᱫᱚᱢᱮ ᱠᱷᱚᱨᱪᱟ ᱵᱟᱲᱟ ᱟᱠᱟᱫ ᱨᱮᱦᱚᱸ, ᱫᱤᱱ ᱫᱤᱱ ᱛᱮ ᱟᱹᱠᱷᱤᱨ ᱨᱮᱭᱟᱜ ᱠᱟᱛᱷᱟ ᱵᱷᱟᱵᱽᱱᱟ ᱠᱟᱛᱮᱫ ᱥᱟᱧᱪᱟᱣ ᱨᱮᱭᱟᱜ ᱠᱟᱛᱷᱟᱭ ᱵᱷᱟᱵᱽᱱᱟ ᱟᱠᱟᱫᱟ᱾ ᱪᱮᱫᱟᱜ ᱵᱟᱝᱢᱟ ᱥᱚᱝᱥᱟᱨ ᱛᱚ ᱟᱭᱟᱜ ᱜᱮ᱾ ᱢᱚᱫᱚᱱ ᱵᱷᱟᱜᱮ ᱠᱩᱲᱟᱹᱭ ᱫᱚᱭ ᱧᱟᱢ ᱜᱮᱭᱟ, ᱟᱨ ᱧᱟᱢ ᱨᱮᱭᱟᱜ ᱠᱟᱛᱷᱟ, ᱪᱮᱫᱟᱜ ᱥᱮ ᱢᱚᱫᱚᱱ ᱫᱚ ᱯᱩᱞᱤᱥ ᱨᱮᱭ ᱠᱟᱹᱢᱤᱭᱟ᱾ ᱠᱩᱲᱟᱹᱭ ᱴᱟᱠᱟ ᱥᱮ ᱢᱟᱭᱱᱮ ᱴᱟᱠᱟ ᱠᱷᱚᱱ ᱦᱟᱱᱛᱮ ᱱᱟᱛᱮ ᱜᱷᱩᱥ ᱴᱟᱠᱟ ᱦᱚᱸ ᱡᱟᱹᱥᱛᱤᱭ ᱧᱟᱢᱟ, ᱚᱱᱟᱛᱮ ᱥᱚᱝᱥᱟᱨ ᱪᱮᱫ ᱨᱮᱭᱟᱜ ᱦᱚᱸ ᱦᱟᱞᱟᱠ ᱠᱚᱫᱚ ᱵᱟᱹᱱᱩᱜ ᱟᱠᱟᱫᱟ᱾ ᱛᱟᱨᱟᱥᱤᱧ ᱥᱮ ᱥᱚᱵᱷᱟ ᱟᱡ ᱵᱟᱲᱟ ᱥᱤᱢ ᱯᱮᱴᱮᱨ ᱠᱮᱫᱮᱛᱮ ᱛᱮᱭᱟᱨ ᱠᱮᱫᱮᱭᱟᱭ, ᱤᱥᱤᱱ ᱵᱟᱥᱟᱝ ᱠᱮᱫᱟᱭ, ᱥᱟᱡᱽ ᱮᱱᱟᱭ ᱵᱩᱜᱤ ᱧᱚᱜ, ᱪᱮᱫᱟᱜ ᱵᱟᱝᱢᱟ ᱢᱚᱱᱮ ᱵᱷᱤᱛᱤᱨ ᱨᱮ ᱫᱚᱢᱮ ᱨᱟᱹᱥᱠᱟᱹᱭ ᱟᱴᱠᱟᱨ ᱮᱫᱟ᱾ ᱩᱰᱩᱠ ᱵᱚᱞᱚᱱ ᱚᱠᱛᱚ ᱜᱷᱟᱱᱮ ᱜᱷᱟᱱᱮ ᱟᱨᱥᱤ ᱟᱯᱱᱟᱨᱟᱜ ᱢᱮᱫ ᱢᱩᱠᱷᱟᱹᱱᱮ ᱠᱚᱭᱚᱜᱟᱜ ᱠᱟᱱᱟ᱾ ᱵᱟᱯᱞᱟ ᱠᱟᱛᱮᱫ ᱥᱮᱨᱢᱟ ᱯᱟᱨᱚᱢ ᱟᱠᱟᱱ ᱨᱮᱦᱚᱸ ᱡᱩᱣᱟᱹᱱ ᱦᱚᱲᱢᱚ ᱡᱟᱦᱟᱸ ᱫᱚ ᱥᱚᱵᱷᱟᱣᱟᱜ ᱪᱤᱠᱟᱹ ᱨᱩᱯ ᱫᱚ ᱱᱤᱛ ᱦᱚᱸ ᱱᱤᱪᱷᱚᱨᱟ ᱜᱮ ᱢᱮᱱᱟᱜ ᱞᱮᱠᱟᱭ ᱟᱴᱠᱟᱨ ᱮᱫᱟ᱾ ᱠᱚᱲᱟᱢ ᱯᱷᱩᱞᱟᱹᱣ ᱠᱟᱛᱮ ᱥᱟᱦᱮᱫ ᱵᱟᱲᱟᱭᱮᱫᱟ, ᱦᱚᱲᱢᱚ ᱯᱚᱥᱟᱜᱚᱜ ᱠᱟᱱ ᱞᱮᱠᱟᱭ ᱟᱴᱠᱟᱨ ᱮᱫᱟ᱾ ᱢᱚᱫᱚᱱᱟᱜ ᱠᱟᱛᱷᱟ ᱜᱮ ᱜᱷᱟᱱᱮ ᱜᱷᱟᱱᱮ ᱪᱤᱠᱟᱹ ᱫᱤᱥᱟᱹᱭᱮᱫ ᱠᱟᱱᱟ, ᱦᱮᱸᱥᱮ? ᱜᱷᱟᱱᱮ ᱜᱷᱟᱱᱮ ᱫᱤᱥᱟᱹᱭᱮᱫ ᱠᱟᱱᱟ᱾ ᱥᱚᱵᱷᱟ ᱵᱤᱪᱷᱱᱟᱹ ᱨᱮ ᱜᱤᱛᱤᱡ ᱠᱟᱛᱮ ᱯᱚᱥᱪᱤᱢ ᱵᱟᱝᱞᱟ ᱯᱚᱛᱨᱤᱠᱟ ᱚᱴᱟᱜ ᱵᱟᱲᱟ ᱠᱮᱫᱟ, ᱢᱮᱱᱠᱷᱟᱱ ᱢᱚᱱᱮ ᱫᱚ ᱯᱟᱲᱦᱟᱜ ᱨᱮ ᱵᱟᱝ ᱵᱟᱹᱭᱥᱟᱹᱜ ᱠᱟᱱᱟ᱾ ᱵᱟᱯᱞᱟ ᱛᱟᱭᱚᱢ ᱨᱮᱭᱟᱜ ᱠᱟᱛᱷᱟ ᱠᱚ ᱵᱷᱟᱵᱽᱱᱟ ᱠᱟᱛᱮ ᱢᱚᱫᱚᱱ ᱰᱚᱭᱞᱟ ᱯᱟᱭᱞᱟᱭᱮᱱ ᱛᱟᱭᱟ᱾ ᱢᱚᱫᱚᱱ ᱞᱟᱹᱜᱤᱫ ᱟᱭᱟᱜ ᱦᱚᱲᱢᱚ ᱨᱮ ᱢᱤᱫᱴᱟᱝ ᱴᱮᱴᱩᱣᱟᱥ ᱜᱩᱨᱞᱟᱹᱣ ᱵᱟᱲᱟᱭ ᱠᱟᱱᱟ᱾ ᱢᱚᱱᱮ ᱦᱩᱭᱩᱜ ᱠᱟᱱᱟ ᱡᱤᱣᱤ ᱜᱟᱹᱦᱤᱨ ᱨᱤᱱᱤᱡ ᱥᱩᱜᱤ ᱪᱮᱬᱮ ᱯᱷᱟᱹᱠᱲᱟᱹᱜ ᱯᱟᱥᱱᱟᱣ ᱠᱟᱛᱮ ᱥᱮᱨᱢᱟ ᱞᱟᱦᱟᱨᱟ ᱨᱤᱢᱤᱞ ᱥᱩᱨ ᱨᱮᱭ ᱩᱰᱟᱹᱣ ᱨᱟᱠᱟᱵ ᱠᱟᱛᱮ ᱫᱩᱞᱟᱹᱲ ᱞᱟᱹᱜᱤᱫ ᱯᱷᱤᱨᱤ ᱯᱷᱤᱨᱤᱜ ᱠᱟᱱᱟ᱾ ᱦᱮᱸ ᱥᱮ? ᱡᱟᱦᱟᱸ ᱫᱚ ᱱᱚᱰᱮ ᱥᱚᱵᱟᱣᱟᱜ ᱛᱮᱦᱮᱧᱟᱜ ᱥᱟᱡᱽᱜᱩᱡᱟᱜ ᱥᱮ ᱩᱱᱤ ᱢᱚᱱᱮ ᱨᱮᱱᱟᱜ ᱡᱟᱦᱟᱸ ᱨᱟᱹᱥᱠᱟᱹ, ᱠᱤᱱᱛᱩ ᱟᱭᱟᱜ ᱵᱮᱵᱚᱦᱟᱨ ᱛᱟᱞᱟᱛᱮ ᱠᱤᱱᱛᱩ ᱱᱚᱰᱮ ᱵᱟᱰᱟᱭ ᱧᱟᱢᱚᱜ ᱠᱟᱱᱟ᱾ ᱧᱮᱞ ᱧᱮᱞᱛᱮ ᱧᱤᱫᱟᱹᱭᱮᱱᱟ, ᱮᱱᱦᱚᱸ ᱢᱚᱫᱚᱱ ᱵᱟᱭ ᱥᱮᱴᱮᱨᱚᱜ ᱠᱟᱱᱟ᱾ ᱢᱚᱫᱚᱱ ᱵᱟᱨᱥᱤᱧ ᱚᱯᱷᱤᱥ ᱛᱮ ᱵᱟᱝ ᱮ ᱥᱮᱱ ᱟᱠᱟᱱᱟ, ᱚᱱᱟᱛᱮ ᱡᱟᱹᱱᱤᱡ ᱠᱟᱹᱢᱤ ᱨᱮᱭᱟᱜ ᱪᱟᱯ ᱡᱟᱹᱥᱛᱤ ᱟᱠᱟᱱᱟ᱾ ᱱᱤᱭᱟᱹ ᱠᱟᱛᱷᱟ ᱵᱷᱟᱵᱽᱱᱟ ᱠᱟᱛᱮ ᱟᱯᱱᱟᱨᱟᱜ ᱢᱚᱱᱮᱭ ᱵᱚᱫᱷᱟᱣ ᱠᱮᱫᱟ᱾ ᱧᱤᱫᱟᱹ 10 ᱴᱟᱲᱟᱝ ᱥᱟᱰᱮ ᱠᱟᱱᱟ᱾ ᱫᱩᱣᱟᱹᱨ ᱡᱷᱤᱡ ᱠᱟᱛᱮ ᱰᱟᱦᱟᱨ ᱥᱮᱫ ᱮ ᱠᱚᱭᱚᱜ ᱠᱮᱫᱟ᱾ ᱢᱤᱫ ᱜᱷᱟᱹᱲᱤᱡ ᱠᱚᱭᱚᱜ ᱛᱟᱭᱚᱢ ᱢᱚᱴᱟ ᱜᱮ ᱥᱟᱦᱮᱫ ᱠᱟᱛᱮ ᱟᱦᱟ ᱫᱩᱣᱟᱹᱨ ᱮ ᱥᱤᱧ ᱠᱮᱫᱟ᱾ ᱚᱵᱷᱟᱨ ᱴᱟᱭᱤᱢ ᱮᱫᱟᱭ᱾ ᱱᱤᱭᱟᱹ ᱠᱟᱛᱷᱟ ᱵᱷᱟᱵᱽᱱᱟ ᱠᱟᱛᱮ ᱟᱯᱱᱟᱨᱟᱜ ᱢᱚᱱᱮᱭ ᱵᱚᱫᱷᱟᱣ ᱠᱮᱫᱟ᱾ ᱥᱚᱵᱷᱟᱭ ᱵᱟᱰᱟᱭ ᱢᱚᱫᱚᱱ ᱚᱠᱛᱚ ᱚᱠᱛᱚᱭ ᱚᱵᱷᱟᱨ ᱴᱟᱭᱤᱢ ᱜᱮᱭᱟ᱾ ᱵᱤᱪᱷᱱᱟᱹ ᱦᱮᱡ ᱠᱟᱛᱮ ᱛᱟᱵᱮᱨ ᱠᱟᱛᱮ ᱟᱨᱦᱚᱸᱭ ᱜᱤᱛᱤᱡ ᱮᱱᱟ᱾ ᱦᱮᱸᱥᱮ? ᱜᱤᱛᱤᱡ ᱮᱱᱟ᱾ ᱢᱤᱫ ᱜᱷᱟᱹᱲᱤᱡ ᱛᱷᱤᱨ ᱨᱮᱜᱮᱭ ᱛᱟᱦᱮᱸᱭᱮᱱᱟ᱾ ᱥᱮᱨᱮᱧ ᱨᱮᱭᱟᱜ ᱨᱟᱦᱟ ᱟᱸᱡᱚᱢ ᱠᱟᱛᱮ ᱵᱚᱦᱚᱜ ᱛᱩᱞ ᱠᱮᱫᱟ᱾ ᱵᱷᱟᱜᱮ ᱴᱷᱤᱠᱮ ᱟᱛᱮᱱᱟ᱾ ᱚᱱᱟ ᱨᱟᱦᱟ ᱵᱟᱹᱭ ᱵᱟᱹᱭᱛᱮ ᱡᱳᱨ ᱦᱤᱡᱩᱜ ᱠᱟᱱᱟ᱾ ᱥᱚᱵᱷᱟ ᱪᱚᱢᱠᱟᱣ ᱠᱟᱛᱮ ᱵᱤᱪᱷᱱᱟᱹ ᱨᱮᱭ ᱫᱩᱲᱩᱵ ᱮᱱᱟ᱾ ᱦᱮᱸᱥᱮ? ᱛᱚ ᱱᱤᱛᱚᱜ ᱡᱟᱦᱟᱸ ᱱᱚᱰᱮ ᱧᱮᱞᱚᱜ ᱠᱟᱱᱟ ᱡᱮ ᱥᱚᱵᱷᱟᱣᱟᱜ ᱩᱭᱦᱟᱹᱨ ᱥᱮ ᱪᱤᱱᱛᱟᱹ ᱫᱚ ᱠᱤᱱᱛᱩ ᱟᱨᱚ ᱜᱷᱟᱱᱮ ᱜᱷᱟᱱᱮ ᱠᱤᱱᱛᱩ ᱪᱤᱠᱟᱹᱜ ᱠᱟᱱᱟ, ᱟᱭᱟᱜ ᱵᱚᱦᱚᱜ ᱨᱮ ᱚᱱᱠᱟᱱᱟᱜ ᱵᱮᱵᱟᱹᱲᱤᱡ ᱩᱭᱦᱟᱹᱨ ᱵᱷᱟᱵᱽᱱᱟ ᱠᱤᱱᱛᱩ ᱟᱨᱚ ᱜᱩᱨᱞᱟᱹᱣ ᱦᱤᱡᱩᱜ ᱠᱟᱱᱟ᱾ ᱡᱟᱦᱟᱸ ᱫᱚ ᱢᱤᱫᱴᱟᱝ ᱛᱤᱨᱞᱟᱹ ᱠᱩᱲᱤᱭᱟᱜ ᱢᱚᱱᱮ ᱨᱮ ᱡᱟᱦᱟᱸ ᱫᱚ ᱱᱟᱣᱟ ᱱᱟᱣᱟᱭ ᱵᱟᱯᱞᱟ ᱟᱠᱟᱱᱟ, ᱛᱚ ᱥᱟᱨᱟ ᱜᱷᱟᱹᱲᱤᱡ ᱜᱮ ᱢᱚᱱᱮᱭᱟᱭ ᱦᱚᱭᱛᱳ ᱟᱭᱤᱡ ᱡᱩᱨᱤ ᱥᱟᱶᱛᱮ ᱥᱟᱨᱟ ᱜᱷᱟᱹᱲᱤᱡ ᱚᱠᱛᱚᱭ ᱠᱷᱮᱢᱟᱣ ᱫᱟᱲᱮᱭᱟᱜ ᱢᱟ᱾ ᱟᱨ ᱡᱩᱫᱤ ᱚᱱᱠᱟᱱᱟᱜ ᱥᱚᱵ ᱥᱚᱢᱚᱭ ᱜᱮ ᱡᱩᱫᱤ ᱢᱚᱱᱮ ᱦᱩᱭᱩᱜᱼᱟ ᱡᱮ ᱩᱱᱤᱭᱟᱜ ᱛᱟᱲᱟᱢ ᱰᱟᱦᱟᱨ ᱜᱮ ᱠᱚᱭᱚᱜ ᱠᱟᱜ ᱦᱩᱭᱩᱜ ᱛᱟᱭᱟ, ᱛᱤᱨᱮ ᱦᱤᱡᱩᱜᱼᱟᱭ ᱛᱤᱨᱮ ᱵᱟᱝ, ᱛᱟᱦᱚᱞᱮ ᱴᱷᱤᱠ ᱚᱱᱠᱟ ᱫᱚ ᱡᱟᱦᱟᱸ ᱫᱚ ᱥᱚᱵᱷᱟ ᱢᱚᱱᱮᱨᱮ ᱚᱱᱠᱟᱱᱟᱜ ᱠᱟᱛᱷᱟ ᱫᱚ ᱠᱤᱱᱛᱩ ᱥᱮ ᱚᱱᱠᱟ ᱫᱚ ᱚᱱᱟ ᱠᱚᱜᱮ ᱩᱭᱦᱟᱹᱨ ᱵᱟᱲᱟ ᱦᱩᱭᱩᱜ ᱜᱮᱭᱟ ᱥᱮ ᱦᱤᱡᱩᱜ ᱜᱮᱭᱟ ᱚᱴᱳᱢᱮᱴᱤᱠᱞᱤ, ᱦᱮᱸ ᱥᱮ? ᱡᱟᱦᱟᱸ ᱫᱚ ᱱᱚᱰᱮ ᱵᱟᱰᱟᱭ ᱧᱟᱢᱚᱜ ᱠᱟᱱᱟ᱾ ᱛᱚ ᱪᱤᱠᱟᱹᱭᱮᱱᱟ ᱡᱮ ᱪᱚᱢᱠᱟᱣ ᱵᱮᱨᱮᱫ ᱛᱮ ᱫᱩᱲᱩᱵ ᱮᱱᱟᱭ᱾ ᱞᱚᱜᱚᱱ ᱫᱩᱣᱟᱹᱨ ᱡᱷᱤᱡ ᱠᱟᱛᱮᱫ ᱠᱚᱭᱚᱜ ᱠᱮᱫᱟᱭ ᱦᱤᱡᱩᱜ ᱰᱟᱦᱟᱨ ᱥᱮᱫ᱾ ᱰᱟᱦᱟᱨ ᱨᱮᱭᱟᱜ ᱵᱤᱡᱽᱞᱤ ᱢᱟᱨᱥᱟᱞ ᱧᱮᱞᱮᱭᱟᱭ ᱢᱚᱫᱚᱱ ᱛᱷᱟᱠᱟᱲ ᱛᱷᱩᱠᱩᱲ ᱦᱤᱡᱩᱜ ᱠᱟᱱᱟᱭ ᱥᱮᱨᱮᱧ ᱥᱮᱨᱮᱧ ᱛᱮ᱾ ᱥᱮᱨᱮᱧ ᱥᱮᱨᱮᱧ ᱛᱮ ᱦᱟᱱᱟ, ᱥᱮᱨᱮᱧ ᱥᱮᱨᱮᱧ ᱛᱮ ᱪᱤᱠᱟᱹᱭᱮᱫᱟᱭ? ᱦᱤᱡᱩᱜ ᱠᱟᱱᱟᱭ ᱟᱨ ᱦᱟᱱᱟ ᱱᱟᱣᱟ ᱠᱟᱛᱷᱟᱭ ᱵᱚᱠᱟᱜ ᱠᱟᱱᱟ᱾ ᱥᱚᱵᱷᱟ ᱵᱚᱦᱚᱜ ᱟᱹᱪᱩᱨᱮᱱ ᱞᱮᱠᱟᱭ ᱵᱩᱡᱷᱟᱹᱣ ᱠᱮᱫᱟ᱾ ᱡᱟᱸᱜᱟ ᱞᱟᱛᱟᱨ ᱨᱮᱭᱟᱜ ᱦᱟᱥᱟ ᱵᱟᱹᱱᱩᱜ ᱟᱠᱟᱫ ᱞᱮᱠᱟᱭ ᱵᱩᱡᱷᱟᱹᱣ ᱠᱮᱫᱟ᱾ ᱛᱤ ᱡᱟᱸᱜᱟ ᱛᱷᱟᱨ ᱛᱷᱟᱨᱟᱜ ᱠᱟᱱ ᱛᱟᱭᱟ᱾ ᱵᱟᱭ ᱛᱤᱸᱜᱩ ᱫᱟᱲᱮᱭᱟᱜ ᱠᱟᱱᱟ᱾ ᱫᱷᱟᱲᱟᱭ ᱢᱮᱱᱛᱮ ᱠᱚᱯᱟᱴ ᱥᱤᱧ ᱠᱮᱫ ᱟᱹᱪᱩᱨ ᱠᱟᱛᱮ ᱠᱚᱯᱟᱴ ᱨᱮᱭᱟᱜ ᱥᱮᱫ ᱴᱮᱸᱰᱟᱨ ᱠᱟᱛᱮ ᱛᱤᱸᱜᱩᱭᱮᱱᱟ᱾ ᱵᱟᱹᱭ ᱵᱟᱹᱭ ᱛᱮ ᱫᱩᱲᱩᱵ ᱮᱱᱟ᱾ ᱟᱧᱪᱟᱨ ᱜᱮᱸᱫᱟᱜ ᱢᱮᱫ ᱦᱟᱣᱟ ᱯᱚᱴᱚᱢ ᱠᱟᱛᱮ ᱮᱦᱚᱵ ᱮᱱᱟᱭ ᱨᱟᱨᱟᱜ᱾ ᱦᱮᱸᱥᱮ? ᱯᱚᱴᱚᱢ ᱠᱟᱛᱮᱫ, ᱡᱟᱦᱟᱸ ᱫᱚ ᱮᱦᱚᱵ ᱮᱱᱟ ᱨᱟᱨᱟᱜ᱾ ᱢᱚᱫᱚᱱ ᱵᱟᱦᱨᱮ ᱥᱮᱱ ᱠᱷᱚᱱᱟᱜ ᱠᱚᱯᱟᱴ ᱞᱟᱲᱟᱣ ᱠᱮᱫᱟ᱾ ᱥᱚᱵᱷᱟ ᱫᱩᱲᱩᱵ ᱦᱟᱹᱯᱤ ᱨᱮᱜᱮᱭ ᱛᱟᱦᱮᱸᱭᱮᱱᱟ᱾ ᱪᱮᱫ ᱦᱚᱸ ᱵᱟᱭ ᱟᱸᱡᱚᱢ ᱟᱠᱟᱫ ᱞᱮᱠᱟ ᱫᱩᱲᱩᱵ ᱦᱟᱹᱯᱤ ᱨᱮᱜᱮᱭ ᱛᱟᱦᱮᱸᱭᱮᱱᱟ᱾ ᱢᱚᱫᱚᱱ ᱠᱚᱯᱟᱴ ᱛᱷᱟᱯᱟᱲ ᱥᱟᱶᱛᱮᱭ ᱢᱮᱱᱟ, ᱮ ᱦᱟᱨᱟᱢ ᱡᱟᱹᱫᱤ, ᱫᱩᱣᱟᱹᱨᱮᱢ ᱡᱷᱤᱡ ᱟᱹᱧᱟ ᱥᱮ ᱵᱟᱝ? ᱛᱩᱨ ᱵᱟᱪᱷᱟᱞᱟᱝ ᱵᱩᱡᱷᱟᱹᱣ ᱦᱚᱪᱚ ᱢᱮᱭᱟ᱾ ᱮᱸᱜᱟᱛᱮ ᱤᱲᱤᱡ ᱥᱤᱠᱤᱡ ᱮᱢ ᱧᱟᱢ ᱟᱠᱟᱫᱟ᱾ ᱥᱤᱧ ᱧᱤᱫᱟᱹᱭ ᱡᱟᱹᱯᱤᱫ ᱮᱫ ᱨᱮᱦᱚᱸ ᱡᱟᱹᱯᱤᱫ ᱛᱮᱜᱮ ᱵᱟᱭ ᱵᱷᱟᱜᱟᱜ ᱠᱟᱱᱟ᱾ ᱫᱩᱲᱩᱵ ᱫᱩᱲᱩᱵ ᱡᱚᱢ ᱞᱮᱠᱷᱟᱱ ᱱᱚᱝᱠᱟ ᱜᱮ ᱡᱟᱹᱯᱤᱫ ᱩᱰᱩᱠᱚᱜᱼᱟ, ᱦᱮᱸᱥᱮ᱾ ᱡᱟᱦᱟᱸ ᱫᱚ ᱢᱚᱱᱮ ᱢᱤᱫᱴᱟᱝ ᱥᱚᱵᱷᱟ ᱪᱮᱛᱟᱱ ᱨᱮ ᱡᱟᱦᱟᱸ ᱫᱚ ᱢᱤᱫᱴᱟᱝ ᱚᱱᱠᱟᱱᱟᱜ ᱟᱹᱲᱤᱥ ᱥᱮ ᱨᱟᱹᱜᱤ ᱫᱚ ᱠᱤᱱᱛᱩ ᱢᱚᱫᱚᱱᱟᱜ ᱡᱟᱦᱟᱸ ᱫᱚ ᱧᱮᱞ ᱧᱟᱢᱚᱜ ᱠᱟᱱᱟ ᱡᱮ ᱥᱤᱨᱡᱟᱹᱣ ᱟᱠᱟᱱᱟ᱾ ᱥᱚᱵᱷᱟ ᱢᱚᱱᱮ ᱦᱩᱭᱩᱜ ᱠᱟᱱᱟ ᱡᱟᱦᱟᱱᱟᱜ ᱛᱮ ᱛᱟᱹᱯᱤᱧ ᱠᱟᱛᱮᱫ ᱱᱤᱛᱮ ᱜᱚᱡ ᱞᱮᱱᱠᱷᱟᱱ ᱡᱟᱹᱱᱤᱡ ᱵᱩᱜᱤᱜᱼᱟ᱾ ᱵᱟᱨᱭᱟ ᱢᱮᱫ ᱠᱷᱚᱱ ᱡᱷᱟᱨᱱᱟ ᱫᱟᱜ ᱞᱮᱠᱟ ᱢᱮᱫ ᱫᱟᱜ ᱞᱤᱸᱜᱤᱱ ᱛᱟᱭᱟ᱾ ᱢᱚᱫᱚᱱ ᱵᱟᱦᱨᱮ ᱥᱮᱫ ᱠᱷᱚᱱᱟᱜ ᱩᱛᱟᱹ ᱦᱩᱞᱤ ᱡᱳᱨᱛᱮ ᱠᱚᱯᱟᱴᱮ ᱛᱷᱟᱹᱭᱟᱹᱭᱮᱫᱟ᱾ ᱫᱩᱣᱟᱹᱨ ᱠᱷᱩᱞᱟᱹᱣ ᱠᱟᱛᱮᱫ ᱠᱚᱯᱟᱴ ᱛᱮᱭ ᱵᱟᱡᱟᱜ ᱠᱟᱱᱟ᱾ ᱫᱩᱣᱟᱹᱨ ᱠᱷᱚᱱ ᱥᱟᱦᱟᱭᱮᱱᱟᱭ᱾ ᱫᱩᱣᱟᱹᱨ ᱡᱷᱤᱡ ᱮᱱᱟ᱾ ᱢᱚᱫᱚᱱᱟᱜ ᱚᱲᱟᱜ ᱛᱮᱭ ᱵᱚᱞᱚᱭᱮᱱᱟ᱾ ᱵᱟᱞᱟᱯ ᱨᱮᱭᱟᱜ ᱥᱩᱭᱤᱪ ᱚᱱ ᱠᱟᱛᱮᱫ ᱛᱟᱦᱮᱸ ᱠᱟᱱ ᱨᱮᱦᱚᱸ ᱢᱚᱫᱚᱱᱟᱜ ᱥᱚᱵᱷᱟ ᱥᱮᱫ ᱠᱚᱭᱚᱜ ᱠᱟᱛᱮ ᱨᱟᱹᱜᱤ ᱛᱮᱭ ᱢᱮᱱ ᱠᱮᱫᱟ, ᱢᱚᱡᱟᱢ ᱧᱮᱞ ᱮᱫᱟ ᱵᱟᱝ? ᱥᱚᱵᱷᱟ ᱨᱟᱜ ᱨᱟᱜ ᱛᱮ ᱢᱮᱱᱟ, ᱦᱮᱸ, ᱦᱮᱸ, ᱢᱚᱡᱟᱧ ᱧᱮᱞ ᱮᱫᱟ᱾ ᱦᱚᱞᱟᱢ ᱢᱮᱱ ᱞᱮᱫᱟ ᱚᱠᱚᱭ ᱜᱟᱛᱮ ᱥᱮ ᱥᱚᱞᱚᱝ ᱦᱚᱪᱚ ᱞᱮᱫ ᱢᱮᱭᱟ, ᱟᱨ ᱛᱮᱦᱮᱧ ᱫᱚ ᱚᱠᱚᱭᱴᱟᱜ ᱢᱟᱹᱭᱡᱩ ᱫᱚᱭ ᱥᱮᱯᱮᱧᱟᱫ ᱢᱮᱭᱟ᱾ ᱤᱧ ᱫᱚ ᱮᱠᱟᱞ ᱞᱮᱞᱦᱟᱢ ᱢᱚᱱᱮ ᱠᱟᱫᱤᱧᱟ ᱥᱮ ᱧᱟᱢ ᱠᱟᱫᱤᱧᱟ ᱢᱮᱱᱛᱮ᱾ ᱢᱚᱫᱚᱱᱮ ᱢᱮᱱᱟ, ᱚᱱᱠᱟ ᱚᱥᱚᱴᱟ ᱠᱟᱛᱷᱟ ᱠᱚᱫᱚ ᱟᱞᱚᱢ ᱢᱤᱛᱟᱹᱧᱟ, ᱢᱮᱛᱟᱢ ᱠᱟᱱᱟ ᱞᱟᱝ, ᱛᱩᱨ ᱵᱟᱪᱷᱟ ᱦᱟᱸᱜ ᱵᱩᱡᱷᱟᱹᱣ ᱦᱚᱪᱚ ᱢᱮᱭᱟ᱾ ᱮᱸᱜᱟᱛᱮ ᱜᱟᱛᱮ ᱠᱩᱲᱤ ᱦᱚᱯᱚᱱ ᱫᱚ ᱠᱩᱲᱤ ᱦᱚᱯᱚᱱ ᱞᱮᱠᱟᱢ ᱛᱟᱦᱮᱱ ᱢᱮ᱾ ᱡᱚᱢ ᱦᱚᱨᱚᱜ ᱵᱟᱸᱫᱮᱢ ᱧᱟᱢ ᱮᱫᱟ, ᱛᱷᱤᱨ ᱛᱟᱦᱮᱱ ᱢᱮ᱾ ᱡᱟᱹᱥᱛᱤᱢ ᱨᱚᱲ ᱞᱮᱠᱷᱟᱱ ᱨᱚᱦᱚᱲᱟᱜ ᱞᱟᱝ ᱮᱢ ᱠᱟᱛᱟᱢᱟ, ᱦᱮᱸᱥᱮ᱾ ᱡᱟᱦᱟᱸ ᱫᱚ ᱥᱚᱵᱷᱟ ᱪᱮᱛᱟᱱ ᱨᱮ ᱡᱟᱦᱟᱸ ᱫᱚ ᱱᱤᱛᱚᱜ ᱨᱟᱹᱜᱤ ᱥᱮ ᱚᱱᱟ ᱫᱚ ᱠᱤᱱᱛᱩ ᱟᱨᱚ ᱢᱟᱱᱮ ᱪᱩᱲᱟᱱᱛᱚ ᱨᱟᱹᱜᱤ ᱨᱮ ᱯᱳᱸᱣᱪᱷᱟᱣ ᱠᱟᱱᱟ ᱢᱚᱫᱚᱱᱟᱜ ᱢᱚᱱᱮ ᱨᱮ᱾ ᱥᱚᱵᱷᱟ ᱢᱮᱱᱟᱭ, ᱤᱧ ᱫᱚ ᱵᱷᱟᱹᱜᱤ ᱢᱚᱱᱮ ᱠᱟᱛᱮᱫ ᱟᱢᱟᱜ ᱛᱤ ᱫᱚᱧ ᱥᱟᱵ ᱟᱠᱟᱱᱟ᱾ ᱟᱢᱟᱜ ᱢᱚᱱᱮ ᱨᱮ ᱱᱩᱱᱟᱹᱜ ᱫᱷᱟᱹᱨᱤᱡ ᱢᱮᱱᱟᱜᱼᱟ ᱢᱮᱱᱛᱮ ᱵᱟᱹᱧ ᱵᱟᱲᱟᱭ ᱛᱟᱦᱮᱸᱫ᱾ ᱢᱚᱪᱟ ᱡᱟᱦᱟᱸ ᱜᱮ ᱦᱤᱡᱩᱜ ᱠᱟᱱᱟ, ᱚᱱᱟ ᱜᱮᱢ ᱨᱚᱲ ᱜᱚᱫ ᱠᱟᱜ ᱠᱟᱱᱟ᱾ ᱠᱩᱲᱤ ᱦᱚᱯᱚᱱ ᱠᱟᱹᱱᱟᱹᱧ ᱢᱮᱱᱛᱮ ᱦᱚᱨᱚᱜ ᱵᱟᱸᱫᱮ, ᱡᱚᱢ ᱧᱩ ᱜᱮ ᱡᱚᱛᱚ᱾ ᱢᱚᱫᱚᱱ ᱟᱨᱦᱚᱸ ᱡᱟᱹᱥᱛᱤ ᱨᱟᱹᱜᱤᱛᱮ ᱜᱟᱨᱡᱟᱣ ᱠᱟᱛᱮ ᱢᱮᱱᱟ, ᱢᱚᱪᱟ ᱥᱟᱢᱵᱲᱟᱣ ᱠᱟᱛᱮ ᱨᱚᱲᱤᱧ ᱢᱮᱛᱟᱢ ᱠᱟᱱᱟ, ᱵᱟᱝᱠᱷᱟᱱ ᱥᱟᱹᱨᱤ ᱥᱟᱹᱨᱤ ᱜᱮᱞᱟᱝ ᱵᱩᱡᱷᱟᱹᱣ ᱦᱚᱪᱚ ᱢᱮᱭᱟ, ᱦᱮᱸᱥᱮ᱾ ᱡᱟᱦᱟᱸ ᱫᱚ ᱠᱤᱱᱛᱩ ᱱᱚᱰᱮ ᱡᱟᱦᱟᱸ ᱫᱚ ᱧᱮᱞᱚᱜ ᱠᱟᱱᱟ ᱡᱮ ᱥᱚᱵᱷᱟ ᱟᱨ ᱢᱚᱫᱚᱱᱟᱜ ᱛᱟᱞᱟᱨᱮ ᱡᱟᱦᱟᱸ ᱫᱚ ᱢᱤᱫᱴᱟᱝ ᱠᱟᱛᱷᱟ ᱨᱟᱯᱟᱪᱟᱜ ᱥᱮ ᱛᱚᱨᱠᱚ ᱵᱤᱛᱚᱨᱠᱚ ᱥᱮ ᱨᱟᱹᱜᱤ ᱨᱟᱜᱟᱣ ᱚᱱᱠᱟᱱᱟᱜ ᱦᱩᱭᱩᱜ ᱠᱟᱱᱟ᱾ ᱦᱮᱸ, ᱥᱚᱵᱷᱟᱭ ᱢᱮᱱᱟ, ᱵᱟᱹᱧ ᱛᱷᱤᱨᱚᱜ ᱠᱷᱟᱱ ᱫᱟᱞᱤᱧᱟᱢ ᱥᱮ ᱪᱮᱛᱟ? ᱤᱧᱟᱹᱜ ᱡᱤᱣᱤ ᱨᱮᱭᱟᱜ ᱫᱟᱢ ᱫᱚ ᱵᱟᱹᱱᱩᱜ ᱟᱠᱟᱫᱼᱟ ᱵᱟᱝ? ᱥᱟᱱᱟᱢᱟᱜ ᱥᱟᱦᱟᱣ ᱠᱟᱛᱮ ᱛᱟᱦᱮᱱᱟᱹᱧ ᱵᱟᱝ? ᱢᱚᱫᱚᱱ ᱵᱤᱪᱷᱱᱟᱹ ᱫᱩᱲᱩᱵ ᱠᱟᱛᱮ ᱢᱮᱱᱟ, ᱩᱱᱟᱹᱜ ᱟᱥᱠᱮᱛᱮᱢ ᱵᱩᱡᱷᱟᱹᱣᱮᱫ ᱠᱷᱟᱱ ᱪᱟᱞᱟᱣ ᱡᱚᱝ ᱢᱮ, ᱟᱞᱚᱢ ᱵᱚᱠᱚᱨ ᱵᱚᱠᱚᱨᱚᱜᱼᱟ, ᱢᱮᱛᱟᱢ ᱠᱟᱱᱟ ᱞᱟᱝ᱾ ᱥᱚᱵᱷᱟᱭ ᱵᱩᱡᱷᱟᱹᱣ ᱠᱮᱫᱟᱭ ᱟᱯᱱᱟᱨᱟᱜ ᱡᱟᱸᱜᱟ ᱞᱟᱛᱟᱨ ᱨᱮᱭᱟᱜ ᱦᱟᱥᱟ ᱫᱚ ᱵᱟᱹᱭ ᱵᱟᱹᱭ ᱛᱮ ᱥᱟᱦᱟᱜ ᱠᱟᱱᱟ, ᱟᱨ ᱚᱱᱟ ᱞᱟᱹᱜᱤᱫ ᱱᱤᱛᱚᱜ ᱱᱚᱝᱠᱟᱱ ᱚᱵᱚᱥᱛᱷᱟ ᱨᱮ ᱠᱟᱹᱭᱡᱟᱹ ᱫᱚ ᱮᱠᱟᱞ ᱵᱩᱜᱤ ᱵᱟᱝ ᱦᱩᱭᱩᱜᱼᱟ᱾ ᱚᱱᱟ ᱵᱮᱜᱚᱨ ᱵᱟᱦᱮᱨ ᱨᱮᱱ ᱦᱚᱲ ᱟᱹᱠᱤᱱᱟᱜ ᱠᱟᱹᱭᱡᱟᱹ ᱠᱷᱟᱹᱯᱟᱹᱨᱤ ᱠᱚ ᱟᱸᱡᱚᱢ ᱮᱫᱟ᱾ ᱥᱚᱵᱷᱟ ᱱᱚᱣᱟ ᱵᱩᱡᱷᱟᱹᱣ ᱠᱟᱛᱮ ᱟᱡ ᱜᱮ ᱞᱟᱡᱟᱣ ᱵᱩᱡᱷᱟᱹᱣ ᱮᱫᱟᱭ᱾ ᱡᱟᱦᱟᱸ ᱥᱮᱫ ᱩᱰᱩᱠ ᱥᱮᱱ ᱞᱮᱱᱠᱷᱟᱱ ᱵᱩᱜᱤᱜᱼᱟ, ᱢᱮᱱᱠᱷᱟᱱ ᱵᱟᱭ ᱫᱟᱲᱮᱭᱟᱜ ᱠᱟᱱᱟ᱾ ᱥᱚᱵᱷᱟ ᱨᱟᱜ ᱨᱟᱜ ᱛᱮᱭ ᱵᱚᱦᱚᱜ ᱪᱟᱯᱚ ᱠᱟᱛᱮᱭ ᱫᱩᱲᱩᱵ ᱮᱱᱟ᱾ ᱢᱚᱱᱮ ᱢᱚᱱᱮᱭ ᱢᱮᱱ ᱡᱚᱝ ᱠᱟᱱᱟ, ᱪᱟᱸᱫᱚ ᱵᱚᱸᱜᱟ, ᱟᱢ ᱫᱚ ᱚᱠᱚᱭᱟᱜ ᱛᱤᱨᱮᱢ ᱥᱚᱯᱨᱚᱫ ᱠᱤᱫᱤᱧᱟ? ᱤᱧᱟᱹᱜ ᱢᱚᱞᱚᱝ ᱨᱮ ᱱᱚᱣᱟ ᱱᱚᱝᱠᱟ ᱜᱮ ᱠᱤ ᱚᱞ ᱢᱮᱱᱟᱜ ᱟᱠᱟᱫᱟ? ᱦᱮᱸᱥᱮ? ᱛᱚ ᱱᱚᱰᱮ ᱦᱚᱸ ᱠᱤᱱᱛᱩ ᱡᱟᱦᱟᱸ ᱫᱚ ᱡᱚᱠᱷᱚᱱ ᱡᱟᱦᱟᱸ ᱫᱚᱵᱚᱱ ᱧᱮᱞ ᱟᱠᱟᱫᱟ ᱡᱮ ᱵᱚᱱ ᱵᱟᱰᱟᱭᱟ ᱡᱮ ᱡᱚᱠᱷᱚᱱ ᱢᱚᱫᱚᱱ ᱵᱟᱭ ᱛᱟᱦᱮᱸ ᱠᱟᱱᱟ, ᱛᱚᱠᱷᱚᱱ ᱦᱚᱸ ᱠᱤᱱᱛᱩ ᱪᱟᱸᱫᱚ ᱵᱚᱸᱜᱟ ᱴᱷᱮᱱᱮ ᱱᱮᱦᱚᱨᱚᱜ ᱠᱟᱱ ᱛᱟᱦᱮᱸ ᱠᱟᱱᱟ᱾ ᱱᱤᱛᱚᱜ ᱦᱚᱸ ᱠᱤᱱᱛᱩ ᱟᱨᱚ ᱪᱟᱸᱫᱚ ᱵᱚᱸᱜᱟ ᱴᱷᱮᱱᱮ ᱱᱮᱦᱚᱨᱚᱜ ᱠᱟᱱᱟ, ᱡᱟᱦᱟᱸ ᱫᱚ ᱢᱚᱫᱚᱱ ᱟᱡ ᱪᱮᱛᱟᱱ ᱨᱮ ᱡᱟᱦᱟᱸ ᱫᱚ ᱱᱟᱦᱟᱪᱟᱨᱮᱫ ᱠᱟᱱᱟ ᱥᱮ ᱚᱱᱠᱟᱱᱟᱜ ᱠᱟᱹᱢᱤᱭᱮᱫ ᱠᱟᱱᱟ, ᱦᱮᱸᱥᱮ᱾ ᱛᱚ ᱥᱚᱵᱷᱟᱭ ᱛᱷᱤᱨᱮᱱ ᱠᱷᱟᱱ ᱢᱚᱫᱚᱱ ᱦᱚᱸᱭ ᱛᱷᱤᱨ ᱮᱱᱟ᱾ ᱵᱤᱪᱷᱱᱟᱹ ᱨᱮ ᱦᱚᱞᱟ ᱞᱮᱠᱟᱜᱮ ᱞᱟᱯᱟᱲ ᱠᱟᱜ ᱮ ᱜᱤᱛᱤᱡ ᱮᱱᱟ᱾ ᱢᱤᱫ ᱜᱷᱟᱹᱲᱤᱡ ᱛᱟᱭᱚᱢ ᱩᱫᱩᱨ ᱮᱦᱚᱵ ᱮᱱᱟ᱾ ᱥᱚᱵᱷᱟ ᱫᱚ ᱢᱚᱱᱮ ᱢᱚᱱᱮ ᱡᱤᱣᱤ ᱨᱮ ᱫᱩᱠ ᱮ ᱵᱩᱡᱷᱟᱹᱣ ᱠᱮᱫ ᱛᱮ ᱫᱚᱢᱮ ᱨᱟᱨᱟᱜ ᱠᱟᱱᱟ᱾ ᱟᱧᱪᱟᱨ ᱜᱮᱸᱫᱟᱜ ᱛᱮ ᱢᱮᱫ ᱫᱟᱜ ᱡᱚᱫᱚᱜ ᱠᱟᱱᱟ, ᱮᱱᱛᱮ ᱢᱮᱫ ᱫᱟᱜ ᱫᱚ ᱵᱟᱝ ᱵᱚᱱᱫᱚᱜ ᱠᱟᱱᱟ᱾ ᱢᱚᱱᱮᱨᱮ ᱛᱤᱱᱟᱹᱜ ᱟᱸᱥ ᱛᱟᱦᱮᱸ ᱠᱟᱱᱟ, ᱛᱮᱦᱮᱧ ᱫᱚ ᱢᱤᱫ ᱥᱟᱶ ᱛᱮᱠᱤᱱ ᱡᱚᱢᱟ, ᱢᱮᱱᱠᱷᱟᱱ ᱚᱱᱟ ᱟᱸᱥ ᱫᱚ ᱵᱟᱝ ᱯᱩᱨᱟᱹᱣ ᱞᱮᱱᱟ᱾ ᱤᱥᱤᱱ ᱟᱠᱟᱫ ᱫᱟᱠᱟ, ᱡᱤᱞ ᱩᱛᱩ ᱴᱩᱠᱩᱡ ᱠᱷᱟᱹᱯᱟᱹᱨᱤ ᱨᱮᱜᱮ ᱛᱟᱦᱮᱸᱭᱮᱱᱟ᱾ ᱥᱚᱵᱷᱟᱣᱟᱜ ᱱᱩᱱ ᱫᱤᱱ ᱨᱮᱭᱟᱜ ᱥᱟᱱᱟᱢ ᱟᱸᱥ ᱨᱟᱹᱥᱠᱟᱹ ᱥᱟᱱᱟᱢᱟᱜ ᱜᱮ ᱵᱤᱞᱤᱫ ᱢᱮᱱᱛᱮ ᱚᱴᱟᱝ ᱮᱱ ᱞᱮᱠᱟᱭ ᱟᱴᱠᱟᱨ ᱠᱮᱫᱟ᱾ ᱢᱚᱱᱮ ᱢᱚᱱᱮᱭ ᱜᱚᱴᱟ ᱠᱮᱫᱟ, ᱜᱟᱯᱟ ᱟᱸᱜᱟ ᱛᱚᱨᱟ ᱜᱮ ᱱᱚᱣᱟ ᱚᱲᱟᱜ ᱠᱷᱚᱱ ᱫᱚᱭ ᱩᱰᱩᱠ ᱥᱮᱱᱚᱜᱼᱟ᱾ ᱱᱚᱰᱮ ᱛᱟᱦᱮᱱ ᱟᱫᱚ ᱵᱩᱜᱤ ᱫᱚ ᱵᱟᱝ ᱵᱩᱡᱽ ᱮᱫᱟ, ᱢᱮᱱᱠᱷᱟᱱ ᱚᱠᱟᱛᱮ ᱥᱮᱱᱚᱜᱼᱟ, ᱱᱚᱣᱟ ᱠᱩᱠᱞᱤ ᱨᱮᱭᱟᱜ ᱛᱮᱞᱟ ᱫᱚ ᱵᱟᱝ ᱧᱟᱢ ᱞᱮᱫᱟ᱾ ᱵᱚᱦᱚᱜ ᱠᱩᱴᱵᱩᱨ ᱠᱟᱛᱮ ᱢᱤᱫ ᱧᱤᱫᱟᱹᱭ ᱵᱷᱟᱵᱽᱱᱟᱭᱮᱱᱟ᱾ ᱦᱟᱱᱟ ᱱᱟᱣᱟ ᱵᱷᱳᱨ ᱥᱮᱫ ᱜᱮ ᱮᱱᱜᱮ ᱠᱟᱹᱴᱤᱡ ᱡᱟᱹᱯᱤᱫ ᱦᱮᱡ ᱞᱮᱱᱟ, ᱢᱮᱱᱠᱷᱟᱱ ᱢᱚᱫᱚᱱᱟᱜ ᱦᱚᱦᱚ ᱛᱮᱭ ᱮᱵᱷᱮᱱ ᱮᱱᱟ᱾ ᱦᱮᱸᱥᱮ? ᱡᱟᱦᱟᱸ ᱫᱚ ᱱᱚᱰᱮ ᱵᱚᱱ ᱧᱮᱞ ᱮᱫᱟ ᱡᱮ ᱥᱚᱵᱷᱟ ᱟᱨ ᱢᱚᱫᱚᱱᱟᱜ ᱡᱟᱦᱟᱸ ᱥᱚᱝᱥᱟᱨ ᱥᱮ ᱜᱷᱟᱨᱚᱸᱡᱽ ᱨᱮ ᱠᱤᱱᱛᱩ ᱮᱯᱮᱨᱦᱮᱸᱰᱮᱡ ᱥᱤᱨᱡᱟᱹᱣ ᱟᱠᱟᱱᱟ᱾ ᱮᱨᱯᱚᱨ ᱚᱱᱟ ᱫᱚ ᱪᱮᱫ ᱞᱟᱹᱜᱤᱫ ᱥᱤᱨᱡᱟᱹᱣ ᱠᱟᱱᱟ, ᱠᱤᱱᱛᱩ ᱵᱟᱹᱭ ᱵᱟᱹᱭ ᱛᱮ ᱟᱫᱚ ᱚᱱᱟ ᱥᱮᱫ ᱵᱚᱱ ᱵᱟᱰᱟᱭ ᱧᱟᱢᱟ, ᱮᱵᱚᱝ ᱪᱮᱫ ᱞᱟᱹᱜᱤᱫ ᱛᱮ ᱱᱩᱝᱠᱤᱱᱟᱜ ᱟᱹᱠᱤᱱᱟᱜ ᱚᱲᱟᱜ ᱜᱷᱟᱨᱚᱸᱡᱽ ᱨᱮ ᱱᱤᱛᱚᱜ ᱚᱥᱟᱱᱛᱤ ᱦᱩᱭᱩᱜ ᱠᱟᱱ ᱛᱟᱹᱠᱤᱱᱟ, ᱦᱮᱸ ᱥᱮ᱾ ᱛᱚ ᱤᱱᱟᱹ ᱯᱚᱨᱮ ᱚᱸᱰᱮ ᱡᱟᱦᱟᱸ ᱫᱚᱵᱚᱱ ᱧᱮᱞᱮᱫ ᱠᱟᱱᱟ, ᱢᱚᱫᱚᱱ, ᱟᱸᱡᱚᱢᱮᱫᱟᱢ ᱵᱟᱝ ᱢᱚᱱᱮᱨᱮ, ᱱᱚᱰᱮ ᱡᱟᱦᱟᱸ ᱫᱚ ᱠᱚᱴᱮᱡ ᱵᱟᱲᱟᱭ ᱠᱟᱛᱮ ᱨᱟᱹᱥᱠᱟᱹ ᱵᱤᱞᱤᱫ ᱢᱮᱱᱛᱮ ᱩᱰᱩᱠᱮᱱ ᱠᱟᱱᱟ᱾ ᱦᱮᱸ, ᱮᱵᱷᱮᱱ ᱮᱱᱟ᱾ ᱢᱚᱫᱚᱱ, ᱟᱸᱡᱚᱢᱮᱫᱟᱢ, ᱤᱧ ᱫᱚ ᱚᱲᱟᱜ ᱢᱟᱱᱮ ᱫᱤᱥᱚᱢ ᱛᱮ ᱢᱤᱫ ᱫᱷᱟᱣ ᱤᱧ ᱥᱮᱱᱚᱜ ᱠᱟᱱᱟ, ᱛᱮᱦᱮᱧ ᱫᱚ ᱚᱦᱚᱧ ᱨᱩᱣᱟᱹᱲ ᱠᱚᱜᱼᱟ᱾ ᱢᱚᱫᱚᱱ ᱵᱚᱞᱛᱮ ᱢᱮᱛᱟᱭ ᱠᱟᱱᱟ, ᱵᱤᱪᱷᱱᱟᱹ ᱞᱟᱛᱟᱨ ᱥᱮᱫ ᱴᱟᱠᱟ ᱢᱮᱱᱟᱜᱼᱟ ᱢᱮᱱ ᱠᱟᱛᱮ ᱜᱮ ᱦᱟᱨᱛᱟ ᱨᱮᱭᱟᱜ ᱛᱷᱩᱞᱤᱭᱟᱹ ᱵᱮᱜᱽ ᱥᱟᱵ ᱠᱟᱛᱮ ᱩᱰᱩᱠ ᱮᱱᱟ᱾ ᱥᱚᱵᱷᱟ ᱦᱟᱦᱟᱲᱟᱜ ᱠᱟᱛᱮ ᱫᱩᱲᱩᱵ ᱛᱷᱤᱨ ᱮᱱᱟ ᱢᱤᱫ ᱜᱷᱟᱹᱲᱤᱡ᱾ ᱚᱱᱟ ᱛᱟᱭᱚᱢ ᱛᱤᱸᱜᱩ ᱠᱟᱛᱮ ᱢᱚᱫᱚᱱᱟᱜ ᱥᱮᱱᱮ ᱰᱟᱦᱟᱨ ᱮ ᱪᱟᱹ ᱠᱮᱫᱟ᱾ ᱠᱚᱭᱚᱜ ᱦᱟᱯᱮ ᱨᱮᱭ ᱛᱟᱦᱮᱸᱭᱮᱱᱟ᱾ ᱵᱟᱭ ᱵᱩᱡᱽ ᱫᱟᱲᱮᱭᱟᱜ ᱠᱟᱱᱟ ᱢᱚᱫᱚᱱ ᱟᱨᱦᱚᱸ ᱪᱮᱫᱟᱜ ᱚᱲᱟᱜ ᱮ ᱥᱮᱱᱚᱜ ᱠᱟᱱᱟ ᱢᱮᱱᱛᱮ᱾ ᱫᱟᱠᱟ ᱴᱩᱠᱩᱡ ᱥᱮᱫ ᱢᱮᱫ ᱥᱮᱱ ᱮᱱ ᱛᱟᱭᱟ᱾ ᱧᱮᱞᱮᱭᱟᱭ ᱫᱟᱠᱟ ᱴᱩᱠᱩᱡ ᱚᱴᱟᱜ ᱜᱮ ᱢᱮᱱᱟᱜᱼᱟ᱾ ᱛᱷᱟᱹᱨᱤ ᱫᱟᱠᱟ ᱩᱛᱩ ᱞᱮᱠᱟᱛᱮᱭ ᱡᱚᱢ ᱨᱮᱭᱟᱜ ᱪᱤᱱᱦᱟᱹ ᱫᱚ ᱢᱮᱱᱟᱜ ᱟᱠᱟᱫᱟ᱾ ᱵᱩᱡᱷᱟᱹᱣ ᱠᱮᱫᱟᱭ ᱵᱷᱳᱨ ᱛᱮ ᱵᱮᱨᱮᱫ ᱠᱟᱛᱮ ᱢᱚᱫᱚᱱ ᱫᱟᱠᱟ ᱩᱛᱩ ᱫᱚᱭ ᱡᱚᱢ ᱟᱠᱟᱫᱟ ᱢᱮᱱᱛᱮ, ᱦᱮᱸᱥᱮ᱾ ᱛᱟᱦᱚᱞᱮ ᱵᱷᱳᱨ ᱫᱟᱠᱟ ᱫᱚ ᱠᱤᱱᱛᱩ ᱟᱨᱚ ᱠᱤᱱᱛᱩ ᱱᱚᱰᱮ ᱵᱚᱱ ᱧᱮᱞ ᱮᱫᱟ ᱪᱮᱫ, ᱡᱮ ᱵᱟᱝᱢᱟ ᱢᱚᱫᱚᱱ ᱫᱚ ᱠᱤᱱᱛᱩ ᱟᱨᱚ ᱟᱭᱟᱜ ᱚᱲᱟᱜ ᱛᱮ ᱥᱮ ᱡᱟᱱᱟᱢ ᱫᱤᱥᱚᱢ ᱚᱲᱟᱜ ᱛᱮ ᱠᱤᱱᱛᱩᱭ ᱪᱟᱞᱟᱜ ᱠᱟᱱᱟ ᱮᱵᱚᱝ ᱚᱱᱟ ᱠᱚ ᱪᱤᱠᱟᱹ ᱠᱟᱛᱮᱫ ᱩᱰᱩᱝ ᱠᱟᱱᱟᱭ᱾ ᱚᱱᱟ ᱛᱟᱭᱚᱢ ᱛᱤᱸᱜᱩ ᱠᱟᱛᱮᱫ ᱡᱟᱦᱟᱸ ᱫᱚ ᱠᱤᱱᱛᱩ ᱚᱱᱟ ᱛᱟᱲᱟᱜ ᱰᱟᱦᱟᱨ ᱠᱤᱱᱛᱩ ᱪᱤᱠᱟᱹ ᱥᱚᱵᱷᱟ ᱠᱚᱭᱚᱜ ᱟᱠᱟᱫᱮᱭᱟ᱾ ᱧᱮᱞᱮ, ᱛᱟᱨᱯᱚᱨᱮ ᱪᱮᱫ ᱞᱮᱫᱟᱭ ᱡᱮ ᱢᱚᱫᱚᱱ ᱫᱟᱠᱟ ᱩᱛᱩ ᱡᱚᱢ, ᱱᱚᱣᱟ ᱠᱟᱛᱷᱟ ᱵᱷᱟᱵᱽᱱᱟ ᱠᱟᱛᱮ ᱢᱚᱱᱮ ᱨᱟᱣᱟᱞ ᱧᱚᱜ ᱮ ᱟᱴᱠᱟᱨ ᱠᱮᱫᱟ᱾ ᱢᱟᱨᱥᱟᱞ ᱮᱱᱠᱷᱟᱱ ᱪᱟᱞᱟᱣ ᱮᱱᱟ ᱧᱤᱫᱟᱹ ᱨᱮᱭᱟᱜ ᱥᱟᱱᱟᱢ ᱜᱷᱚᱴᱚᱱᱟ ᱠᱚ ᱨᱟᱣᱟᱞ ᱜᱮ ᱟᱴᱠᱟᱨ ᱠᱮᱫᱟ᱾ ᱥᱟᱱᱟᱢ ᱠᱟᱛᱷᱟ ᱠᱚ ᱠᱚᱴᱟ ᱜᱤᱰᱤ ᱨᱮᱭᱟᱜ ᱮ ᱨᱤᱠᱟᱹ ᱠᱮᱫᱟ᱾ ᱢᱚᱱᱮ ᱠᱮᱴᱮᱡ ᱠᱟᱛᱮ ᱜᱚᱴᱟ ᱠᱮᱫᱟ ᱡᱟᱦᱟᱸ ᱞᱮᱠᱟᱛᱮ ᱢᱚᱫᱚᱱ ᱵᱟᱹᱲᱤᱡ ᱰᱟᱦᱟᱨ ᱠᱷᱚᱱ ᱨᱩᱣᱟᱹᱲ ᱜᱮ ᱦᱩᱭᱩᱜᱼᱟ᱾ ᱱᱚᱝᱠᱟ ᱫᱟᱹᱲ ᱥᱟᱦᱟ ᱠᱟᱛᱮ ᱵᱟᱝ ᱜᱟᱱᱚᱜᱼᱟ᱾ ᱢᱮᱱᱠᱷᱟᱱ ᱛᱮᱦᱮᱧ ᱪᱮᱫᱟᱜ ᱟᱨᱦᱚᱸ ᱚᱲᱟᱜ ᱛᱮ ᱥᱮᱱ ᱮᱱᱟ? ᱥᱚᱵᱷᱟᱣᱟᱜ ᱢᱚᱱᱮᱨᱮ ᱟᱹᱰᱤ ᱞᱮᱠᱟᱱ ᱠᱩᱠᱞᱤ, ᱢᱮᱱᱠᱷᱟᱱ ᱢᱤᱫᱴᱟᱝ ᱠᱩᱠᱞᱤ ᱨᱮᱭᱟᱜ ᱦᱚᱸ ᱴᱷᱤᱠᱟᱹᱱᱟ ᱥᱟᱺᱦᱤᱡ ᱛᱮᱞᱟ ᱫᱚ ᱵᱟᱭ ᱧᱟᱢ ᱞᱮᱫᱟ᱾ ᱡᱟᱦᱟᱸ ᱦᱩᱭ ᱦᱚᱪᱚᱜ, ᱢᱚᱫᱚᱱ ᱱᱟᱯᱟᱭ ᱰᱟᱦᱟᱨ ᱛᱮ ᱨᱩᱣᱟᱹᱲ ᱞᱟᱹᱜᱤᱫ ᱢᱚᱱᱮ ᱫᱚᱭ ᱜᱚᱴᱟ ᱠᱮᱫᱟ᱾ ᱵᱷᱟᱜᱮ ᱴᱷᱤᱠ ᱛᱮ ᱩᱱᱤ ᱵᱩᱡᱷᱟᱹᱣ ᱦᱩᱭᱩᱜᱼᱟ᱾ ᱚᱲᱟᱜ ᱠᱷᱚᱱᱟᱜ ᱨᱩᱣᱟᱹᱲᱮ ᱞᱮᱱᱠᱷᱟᱱ ᱜᱮ ᱵᱩᱡᱷᱟᱹᱣ ᱦᱩᱭᱩᱜᱼᱟ, ᱱᱚᱣᱟ ᱫᱚ ᱟᱭᱟᱜ ᱠᱟᱹᱢᱤ ᱠᱟᱱᱟ ᱢᱮᱱᱛᱮ ᱥᱚᱵᱷᱟᱭ ᱢᱚᱱᱮ ᱠᱮᱫᱟ᱾ ᱟᱯᱱᱟᱨ ᱦᱮᱨᱮᱞ ᱥᱚᱡᱷᱮ ᱰᱟᱦᱟᱨ ᱛᱮ ᱰᱟᱨᱦᱟᱣ ᱦᱚᱪᱚ ᱨᱮᱭᱟᱜ ᱫᱟᱭ ᱫᱚ ᱟᱭᱟᱜ, ᱫᱟᱭ ᱫᱚ ᱚᱲᱟᱜ ᱮᱨᱟᱣᱟᱜ᱾ ᱚᱱᱟ ᱵᱮᱜᱚᱨ ᱫᱩᱞᱟᱹᱲ ᱫᱩᱯᱞᱟᱹᱲ ᱛᱟᱞᱟᱛᱮ ᱢᱚᱫᱚᱱ ᱥᱟᱶ ᱟᱭᱟᱜ ᱵᱟᱯᱞᱟ ᱫᱚ ᱦᱩᱭ ᱟᱠᱟᱱᱟ᱾ ᱥᱟᱱᱟᱢᱟᱜ ᱯᱟᱹᱛᱭᱟᱹᱣ ᱠᱟᱛᱮ ᱢᱚᱫᱚᱱᱟᱜ ᱛᱤᱨᱮᱭ ᱥᱟᱵ ᱟᱠᱟᱱᱟ᱾ ᱱᱤᱛ ᱢᱚᱫᱚᱱ ᱵᱮᱜᱚᱨ ᱟᱯᱱᱟᱨᱟᱜ ᱢᱮᱱᱛᱮ ᱫᱚ ᱚᱠᱚᱭ ᱢᱮᱱᱟᱭᱟ? ᱢᱚᱫᱚᱱ ᱜᱮ ᱟᱡ ᱨᱮᱱ ᱫᱚ ᱥᱟᱱᱟᱢᱟᱜ, ᱩᱱᱤ ᱟᱛᱮ ᱟᱹᱰᱤ ᱞᱮᱠᱟᱱᱟᱜ ᱠᱩᱠᱢᱩᱭ ᱧᱮᱞ ᱟᱠᱟᱫᱟ᱾ ᱩᱱᱤᱭᱟᱜ ᱢᱤᱫ ᱴᱩᱴᱤ ᱠᱟᱹᱭ ᱠᱷᱟᱹᱛᱤᱨ ᱥᱟᱦᱟᱣ ᱥᱟᱺᱜᱤᱧ ᱞᱮᱱᱠᱷᱟᱱ ᱵᱟᱝ ᱜᱟᱱᱚᱜᱼᱟ᱾ ᱢᱚᱫᱚᱱ ᱫᱚ ᱮᱥᱠᱟᱨ ᱟᱡ ᱨᱮᱱ ᱡᱟᱦᱟᱸ ᱞᱮᱠᱟᱛᱮ ᱵᱷᱟᱜᱮ ᱰᱟᱦᱟᱨ ᱛᱮ ᱟᱹᱜᱩᱭᱮ ᱜᱮ ᱦᱩᱭᱩᱜ ᱛᱟᱭᱟ᱾ ᱱᱚᱣᱟ ᱠᱟᱛᱷᱟ ᱠᱚ ᱵᱷᱟᱵᱽᱱᱟ ᱥᱟᱶ ᱥᱟᱶᱛᱮ ᱛᱤᱸᱜᱩᱭᱮᱱᱟᱭ ᱯᱟᱴᱷᱮ ᱠᱮᱴᱮᱡ ᱠᱟᱛᱮ᱾ ᱫᱟᱠᱟ ᱴᱩᱠᱩᱡ ᱠᱷᱟᱹᱯᱟᱹᱨᱤ ᱪᱮᱞᱟᱝ ᱥᱟᱱᱟᱢᱟᱜ ᱮ ᱥᱟᱢᱴᱟᱣ ᱠᱮᱫᱟ᱾ ᱟᱸᱜᱟ ᱯᱟᱭᱟᱨ ᱨᱮᱜᱮ ᱛᱩᱯᱩ ᱯᱷᱟᱨᱪᱟ ᱠᱟᱛᱮ ᱦᱚᱞᱟᱱᱟᱜ ᱵᱟᱥᱠᱮ ᱫᱟᱠᱟᱭ ᱡᱚᱢ ᱠᱮᱫᱟ᱾ ᱦᱟᱱᱟ ᱱᱟᱣᱟ ᱠᱟᱹᱢᱤ ᱵᱟᱲᱟ ᱠᱟᱛᱮ ᱛᱤᱠᱤᱱ ᱥᱮᱫ ᱮ ᱜᱤᱛᱤᱡ ᱮᱱᱟ᱾ ᱪᱟᱞᱟᱣᱮᱱ ᱧᱤᱫᱟᱹ ᱵᱩᱜᱤ ᱜᱮ ᱵᱟᱭ ᱡᱟᱹᱯᱤᱫ ᱫᱟᱲᱮ ᱠᱟᱣᱫᱟ, ᱚᱱᱟᱛᱮ ᱡᱟᱹᱯᱤᱫ ᱦᱚᱸ ᱥᱟᱱᱟ ᱞᱮᱫᱮᱭᱟ᱾ ᱵᱤᱪᱷᱱᱟᱹ ᱨᱮ ᱜᱤᱛᱤᱡ ᱥᱟᱶ ᱥᱟᱶᱛᱮ ᱡᱟᱹᱯᱤᱫ ᱞᱟᱛᱣᱟ ᱮᱱᱟ᱾ ᱛᱤᱱ ᱜᱷᱟᱹᱲᱤᱡ ᱮ ᱡᱟᱹᱯᱤᱫ ᱟᱠᱟᱫᱟ, ᱚᱱᱟ ᱫᱤᱥᱟᱹ ᱵᱟᱹᱱᱩᱜᱼᱟ᱾ ᱮᱵᱷᱮᱱ ᱠᱟᱛᱮ ᱠᱚᱭ ᱠᱟᱛᱮᱭ ᱠᱚᱭᱚᱜ ᱨᱮ ᱧᱮᱞᱮᱭᱟ ᱛᱤᱠᱤᱱ ᱯᱟᱨᱚᱢ ᱠᱟᱛᱮ ᱛᱟᱨᱟᱥᱤᱧ ᱜᱚᱫ ᱟᱠᱟᱱᱟ᱾ ᱱᱩᱱᱟᱹᱜ ᱡᱟᱹᱯᱤᱫ ᱠᱟᱛᱮ ᱡᱟᱹᱯᱤᱫ ᱨᱮᱭᱟᱜ ᱜᱷᱳᱨ ᱫᱚ ᱢᱮᱱᱟᱜ ᱜᱮᱛᱟᱭᱟ, ᱮᱱᱦᱚᱸ ᱟᱸᱜᱚᱵ ᱟᱸᱜᱚᱵ ᱛᱮᱭ ᱵᱮᱨᱮᱫ ᱮᱱᱟ᱾ ᱦᱟᱱᱟ ᱱᱟᱣᱟ ᱠᱟᱹᱢᱤ ᱥᱟᱢᱴᱟᱣ ᱠᱟᱛᱮ ᱟᱯᱱᱟᱨ ᱮᱥᱠᱟᱨ ᱞᱟᱹᱜᱤᱫ ᱜᱮ ᱫᱟᱠᱟᱭ ᱤᱥᱤᱱ ᱮᱱᱟ᱾ ᱪᱮᱫᱟᱜ ᱵᱟᱝᱢᱟ ᱛᱮᱦᱮᱧ ᱫᱚ ᱢᱚᱫᱚᱱ ᱵᱟᱝ ᱨᱩᱣᱟᱹᱲ ᱫᱟᱲᱮᱭᱟᱜ ᱨᱮᱭᱟᱜ ᱢᱮᱱᱛᱮᱭ ᱢᱮᱱ ᱦᱚᱴᱚ ᱟᱠᱟᱫᱟ᱾ ᱦᱮᱸᱥᱮ᱾ ᱤᱥᱤᱱ ᱵᱟᱥᱟᱝ ᱛᱟᱭᱚᱢ ᱥᱩᱭ ᱥᱩᱛᱟᱹᱢ ᱟᱨ ᱢᱤᱫᱴᱟᱝ ᱚᱲᱮᱡ ᱥᱟᱹᱲᱤ ᱟᱛᱮ ᱵᱤᱪᱷᱱᱟᱹ ᱨᱮ ᱫᱩᱲᱩᱵ ᱮᱱᱟᱭ᱾ ᱱᱚᱣᱟ ᱥᱟᱹᱲᱤ ᱟᱹᱰᱤ ᱢᱚᱡᱽ ᱛᱟᱦᱮᱸ ᱠᱟᱱᱟ᱾ ᱥᱳᱵᱷᱟ ᱱᱚᱣᱟ ᱫᱚ ᱵᱮᱡᱟᱭ ᱠᱩᱥᱤᱭᱟᱜ ᱠᱟᱱ ᱛᱟᱦᱮᱸ ᱠᱟᱱᱟ᱾ ᱱᱚᱣᱟ ᱨᱮᱭᱟᱜ ᱢᱟᱭᱟ ᱜᱮ ᱵᱟᱭ ᱪᱷᱟᱰᱟᱣ ᱫᱟᱲᱮᱭᱟᱜ ᱠᱟᱱᱟ᱾ ᱚᱱᱟ ᱛᱮᱜᱮ ᱛᱮᱦᱮᱧ ᱫᱚ ᱚᱠᱛᱚᱭ ᱧᱟᱢ ᱟᱠᱟᱫ ᱛᱮ ᱥᱟᱹᱲᱤ ᱨᱚᱨᱚᱜ ᱮ ᱫᱩᱲᱩᱵ ᱟᱠᱟᱱᱟ᱾ ᱪᱟᱞᱟᱣᱮᱱᱟ ᱧᱤᱫᱟᱹ ᱚᱱᱟ ᱜᱷᱚᱴᱚᱱᱟ ᱜᱷᱚᱴᱟᱣ ᱟᱠᱟᱱ ᱨᱮᱦᱚᱸ ᱱᱤᱛ ᱫᱚ ᱢᱚᱱᱮ ᱫᱚ ᱫᱚᱢᱮ ᱨᱮᱜᱮ ᱨᱟᱣᱟᱞ ᱜᱮᱭ ᱟᱹᱭᱠᱟᱹᱣᱮᱫ ᱠᱟᱱᱟ᱾ ᱥᱟᱹᱲᱤ ᱛᱟᱞᱟᱨᱮ ᱢᱤᱫᱴᱮᱱ ᱱᱚᱝᱠᱟᱱ ᱚᱲᱮᱡ ᱟᱠᱟᱱᱟ, ᱡᱟᱦᱟᱸ ᱫᱚ ᱪᱤᱠᱟᱹ ᱢᱚᱫᱚᱱᱮ ᱦᱚᱨᱚᱜ ᱨᱮ ᱪᱷᱩᱴᱟᱹᱣ ᱟᱠᱟᱱᱟ, ᱦᱮᱸᱥᱮ᱾ ᱡᱟᱦᱟᱸ ᱨᱚᱜ ᱫᱚ ᱡᱚᱲᱚᱱ ᱵᱟᱝ ᱜᱟᱱᱚᱜᱼᱟ, ᱛᱤᱱᱟᱹᱜ ᱜᱮᱢ ᱪᱤᱠᱟᱹᱭᱟ ᱡᱮ, ᱛᱤᱱᱟᱹᱜ ᱜᱮᱢ ᱚᱨ ᱥᱟᱢᱴᱟᱣ ᱠᱟᱛᱮ ᱨᱚᱨᱚᱜ ᱡᱚᱲᱚᱱ ᱨᱮᱭᱟᱜ ᱮ ᱨᱤᱠᱟᱹᱭᱮᱫᱟ, ᱩᱱᱟᱹᱜ ᱜᱮ ᱚᱲᱮᱡ ᱪᱟᱞᱟᱜ ᱠᱟᱱᱟ᱾ ᱟᱡ ᱢᱚᱱᱮ ᱢᱚᱱᱮᱛᱮ ᱞᱟᱸᱫᱟ ᱠᱮᱫ ᱨᱮᱦᱚᱸ ᱞᱟᱸᱫᱟ ᱨᱮᱭᱟᱜ ᱨᱮᱥ ᱫᱚ ᱡᱟᱹᱥᱛᱤ ᱜᱷᱟᱹᱲᱤᱡ ᱵᱟᱝ ᱛᱟᱦᱮᱸ ᱞᱮᱱᱟ᱾ ᱦᱚᱞᱟᱱᱟᱜ ᱠᱷᱟᱹᱯᱟᱹᱨᱤ ᱨᱮᱭᱟᱜ ᱠᱟᱛᱷᱟ ᱠᱚᱜᱮ ᱟᱭᱟᱜ ᱢᱚᱱᱮᱨᱮ ᱥᱮᱴᱮᱨ ᱠᱟᱛᱮ ᱟᱯᱱᱟᱨᱟᱜ ᱢᱚᱱᱮ ᱫᱚᱭ ᱵᱤᱱᱛᱤᱨᱤᱡ ᱮᱫᱟ᱾ ᱟᱯᱱᱟᱨ ᱠᱩᱠᱞᱤ ᱟᱯᱱᱟᱨ ᱴᱷᱮᱱ ᱜᱮ ᱛᱟᱠᱮᱨ ᱮᱱᱟ᱾ ᱱᱚᱰᱮ ᱢᱤᱫᱴᱟᱝ ᱤᱢᱯᱚᱨᱴᱮᱱᱴ ᱵᱷᱮᱨᱤ ᱞᱟᱭᱤᱱ ᱠᱟᱱᱟ, ᱡᱟᱦᱟᱸ ᱱᱚᱣᱟ ᱫᱚ ᱥᱟᱱᱟᱢ ᱠᱚᱜᱮ ᱱᱳᱴ ᱛᱟᱵᱚᱱ ᱯᱮ, ᱦᱮᱸᱥᱮ᱾ ᱡᱮ ᱡᱟᱦᱟᱸ ᱥᱚᱢᱯᱚᱨᱠᱚ ᱢᱤᱫ ᱫᱷᱟᱣ ᱛᱚᱯᱟᱜᱚᱜᱼᱟ, ᱚᱱᱟ ᱥᱚᱢᱯᱚᱨᱠᱚ ᱫᱚ ᱱᱚᱣᱟ ᱚᱲᱮᱡ ᱥᱟᱹᱲᱤ ᱞᱮᱠᱟ ᱜᱮ ᱠᱤ ᱵᱟᱝ ᱡᱚᱲᱚᱱᱚᱜ ᱞᱟᱹᱜᱤᱫᱚᱜ ᱜᱮᱭᱟ? ᱟᱪᱠᱟ ᱜᱮ ᱟᱹᱰᱤ ᱡᱳᱨ ᱮ ᱛᱷᱟᱨ ᱛᱷᱟᱨᱟᱣ ᱮᱱᱟ᱾ ᱨᱟᱜ ᱨᱟᱜ ᱨᱚᱜ ᱨᱚᱜ ᱛᱮ ᱠᱟᱹᱴᱤᱡ ᱮ ᱪᱤᱠᱟᱹᱭᱮᱱᱟ? ᱛᱷᱤᱨ ᱮᱱᱟ᱾ ᱢᱤᱫ ᱜᱷᱟᱹᱲᱤᱡ ᱛᱟᱭᱚᱢ ᱟᱨᱦᱚᱸᱭ ᱜᱮᱸᱫᱟᱜ ᱨᱚᱨᱚᱜ ᱨᱮᱭᱟᱜ ᱮ ᱨᱤᱠᱟᱹ ᱠᱮᱫᱟ᱾ ᱦᱮᱸᱥᱮ, ᱚᱸᱰᱮ ᱡᱟᱦᱟᱸ ᱫᱚ ᱢᱤᱫᱴᱟᱝ ᱵᱤᱥᱢᱚᱭ ᱥᱩᱪᱚᱠ ᱞᱟᱭᱤᱱ, ᱡᱮ ᱡᱟᱦᱟᱸ ᱥᱚᱢᱯᱚᱨᱠᱚ ᱢᱤᱫ ᱫᱷᱟᱣ ᱛᱚᱯᱟᱜᱚᱜᱼᱟ, ᱚᱱᱟ ᱥᱚᱢᱯᱚᱨᱠᱚ ᱫᱚ ᱱᱚᱣᱟ ᱚᱲᱮᱡ ᱥᱟᱹᱲᱤ ᱞᱮᱠᱟ ᱜᱮ ᱠᱤ ᱵᱟᱝ ᱡᱚᱲᱚᱱᱚᱜ ᱞᱟᱹᱜᱤᱫᱚᱜᱼᱟ? ᱛᱚ ᱱᱚᱣᱟ ᱫᱚ ᱵᱷᱮᱨᱤ ᱤᱢᱯᱚᱨᱴᱮᱱᱴ ᱞᱟᱭᱤᱱ ᱠᱟᱱᱟ᱾ ᱮᱵᱚᱝ ᱡᱟᱦᱟᱸ ᱫᱚ ᱥᱳᱵᱷᱟ ᱱᱚᱝᱠᱟᱱᱟᱜ ᱠᱟᱛᱷᱟᱭ ᱩᱭᱦᱟᱹᱨᱮᱫ ᱠᱟᱱᱟ, ᱠᱤᱱᱛᱩ ᱡᱟᱦᱟᱸ ᱫᱚ ᱟᱹᱣᱨᱤ, ᱟᱭᱟᱜ ᱡᱟᱦᱟᱸ ᱥᱚᱢᱯᱚᱨᱠᱚ ᱢᱚᱱᱚ ᱥᱟᱶᱛᱮ ᱠᱤᱱᱛᱩ ᱟᱹᱣᱨᱤ ᱛᱚᱯᱟᱜᱚᱜᱼᱟ, ᱠᱤᱱᱛᱩ ᱛᱟᱨ ᱞᱟᱦᱟ ᱨᱮᱜᱮ ᱠᱤᱱᱛᱩ ᱡᱟᱦᱟᱸ ᱫᱚ ᱱᱚᱰᱮ ᱥᱳᱵᱷᱟ ᱱᱚᱝᱠᱟᱱᱟᱜ ᱠᱟᱛᱷᱟ ᱟᱡ ᱮᱠᱞᱟ ᱨᱮᱜᱮ ᱪᱤᱠᱟᱹᱭᱮᱫ ᱛᱟᱭ, ᱨᱚᱲᱮᱫ ᱠᱟᱱᱟᱭ, ᱦᱮᱸᱥᱮ᱾ ᱡᱟᱦᱟᱸ ᱫᱚ ᱱᱚᱰᱮ ᱥᱟᱹᱲᱤ ᱨᱚᱜ ᱚᱠᱛᱚ ᱞᱮᱠᱟ ᱱᱚᱝᱠᱟᱱᱟᱜ ᱠᱟᱛᱷᱟᱭ ᱩᱭᱦᱟᱹᱨ ᱵᱷᱟᱵᱽᱱᱟ ᱠᱮᱫᱟ, ᱮᱵᱚᱝ ᱚᱱᱟ ᱥᱟᱶᱛᱮ ᱡᱟᱦᱟᱸ ᱫᱚ ᱢᱤᱫᱴᱟᱝ ᱢᱤᱞ ᱥᱮ ᱚᱱᱠᱟᱱᱟᱜ ᱡᱚᱯᱲᱟᱣ ᱠᱟᱛᱷᱟ ᱥᱮ, ᱦᱮᱸ, ᱠᱟᱛᱷᱟ ᱱᱚᱰᱮᱭ ᱧᱟᱢ ᱟᱠᱟᱫᱟ᱾ ᱧᱮᱞ ᱧᱮᱞᱛᱮ ᱟᱹᱭᱩᱵ ᱮᱱᱟ, ᱚᱲᱟᱜ ᱧᱩᱛᱟᱹᱛ ᱮᱱᱟ᱾ ᱥᱳᱵᱷᱟ ᱟᱞᱚ ᱨᱮᱭᱟᱜ ᱥᱩᱭᱤᱪ ᱦᱚᱸ ᱵᱟᱭ ᱚᱛᱟ ᱞᱮᱫᱟ, ᱫᱩᱲᱩᱵ ᱦᱟᱹᱯᱤ ᱨᱮᱜᱮᱭ ᱛᱟᱦᱮᱸᱭᱮᱱᱟ᱾ ᱟᱹᱰᱤ ᱚᱠᱛᱚ ᱧᱩᱛ ᱨᱮ ᱢᱟᱹᱱᱢᱤᱭᱟᱜ ᱢᱚᱱᱮᱨᱮ ᱵᱚᱛᱚᱨ ᱥᱮᱴᱮᱨᱚᱜᱼᱟ, ᱟᱹᱰᱤ ᱞᱮᱠᱟᱱ ᱵᱷᱟᱵᱽᱱᱟ ᱵᱟᱝ ᱵᱟᱲᱟᱭ ᱨᱮ ᱵᱟᱹᱭ ᱵᱟᱹᱭᱛᱮ ᱴᱮᱸᱰᱟᱨ ᱵᱟᱲᱟᱭ ᱢᱚᱱᱮ ᱠᱚᱪᱟᱨᱮ᱾ ᱥᱳᱵᱷᱟᱜ ᱢᱚᱱᱮ ᱨᱮᱦᱚᱸ ᱚᱱᱠᱟᱱᱟᱜ ᱵᱚᱛᱚᱨ ᱥᱮᱴᱮᱨᱮᱱᱟ, ᱵᱷᱟᱵᱽᱱᱟ ᱛᱮᱭ ᱟᱢᱫᱟᱣ ᱮᱱᱟ᱾ ᱡᱟᱦᱟᱸ ᱠᱟᱛᱷᱟ ᱠᱚ ᱛᱮᱦᱮᱧ ᱥᱟᱨᱟᱫᱤᱱ ᱢᱚᱱᱮ ᱠᱷᱚᱱ ᱠᱚᱴᱟ ᱜᱤᱰᱤ ᱨᱮᱭᱟᱜ ᱮ ᱨᱤᱠᱟᱹ ᱞᱮᱫ ᱛᱟᱦᱮᱸ ᱠᱟᱱᱟ, ᱚᱱᱟ ᱠᱚᱜᱮ ᱧᱩᱛᱟᱹᱛ ᱵᱷᱤᱛᱨᱤ ᱠᱷᱚᱱ ᱦᱚᱸ ᱢᱤᱢᱤᱫ ᱛᱮ ᱩᱭᱩᱝ ᱮᱫ ᱞᱮᱠᱟ ᱥᱮᱴᱮᱨ ᱮᱦᱚᱵ ᱮᱱᱟ᱾ ᱦᱮᱸᱥᱮ, ᱡᱟᱦᱟᱸ ᱫᱚᱵᱚᱱ ᱧᱮᱞᱮᱫ ᱠᱟᱱᱟ ᱥᱳᱵᱷᱟᱣᱟᱜ ᱡᱟᱦᱟᱸ ᱮᱛᱚᱦᱚᱵ ᱠᱷᱚᱱᱟᱜ ᱜᱮ ᱥᱳᱵᱷᱟᱣᱟᱜ ᱡᱤᱭᱚᱱ ᱨᱮ ᱡᱟᱦᱟᱸ ᱜᱷᱚᱴᱟᱣ ᱠᱟᱱᱟ ᱵᱟᱯᱞᱟ ᱯᱚᱨᱮ ᱮᱵᱚᱝ ᱵᱟᱯᱞᱟ ᱢᱟᱲᱟᱝ, ᱡᱟᱦᱟᱸ ᱞᱮᱠᱟ ᱩᱭᱦᱟᱹᱨ ᱵᱷᱟᱵᱽᱱᱟ ᱠᱤᱱᱛᱩ ᱥᱳᱵᱷᱟ ᱢᱚᱱᱮ ᱨᱮ ᱠᱤᱱᱛᱩ ᱥᱟᱨᱟ ᱜᱷᱟᱹᱲᱤᱡ ᱜᱮ ᱡᱟᱦᱟᱸ ᱫᱚ ᱵᱟᱝ ᱡᱟᱦᱟᱱᱟᱜ ᱢᱤᱫᱴᱟᱝ ᱚᱱᱠᱟᱱᱟᱜ ᱠᱟᱛᱷᱟ ᱠᱚᱫᱚ ᱪᱤᱠᱟᱹᱜ ᱠᱟᱱᱟ, ᱩᱭᱦᱟᱹᱨ ᱵᱷᱟᱵᱽᱱᱟᱭᱮᱫ ᱠᱟᱱᱟ ᱥᱮ ᱚᱱᱠᱟᱱᱟᱜ ᱫᱤᱥ ᱦᱩᱫᱤᱥᱮᱫ ᱠᱟᱱᱟ ᱡᱮ ᱟᱭᱟᱜ ᱛᱟᱭᱚᱢ ᱫᱟᱨᱟᱢ ᱨᱮᱱᱟᱜ ᱠᱟᱛᱷᱟ ᱠᱚᱜᱮ, ᱦᱮᱸ, ᱩᱭᱦᱟᱹᱨ ᱪᱮᱫ ᱦᱩᱭᱩᱜᱼᱟ, ᱪᱮᱫ ᱪᱤᱠᱟᱹᱜᱼᱟ, ᱪᱮᱫ ᱵᱟᱝ, ᱱᱚᱝᱠᱟᱱᱟᱜ ᱩᱭᱦᱟᱹᱨ ᱵᱷᱟᱵᱽᱱᱟ ᱟᱛᱮᱫ ᱠᱤᱱᱛᱩ ᱥᱳᱵᱷᱟ ᱱᱚᱰᱮ ᱪᱤᱠᱟᱹᱜ ᱠᱟᱱᱟᱭ, ᱩᱱᱤᱭᱟᱜ ᱠᱟᱛᱷᱟ ᱵᱚᱱ ᱵᱟᱰᱟᱭ ᱫᱟᱲᱮᱭᱟᱜ ᱠᱟᱱᱟ᱾ ᱟᱨ ᱪᱤᱠᱟᱹ ᱞᱮᱫᱟᱭ, ᱵᱷᱟᱵᱽᱱᱟ ᱨᱮᱭᱟᱜ ᱠᱤ ᱢᱮᱱᱟᱜᱼᱟ? ᱢᱮᱱᱠᱷᱟᱱ ᱥᱳᱵᱷᱟ ᱵᱷᱟᱵᱽᱱᱟ ᱨᱮᱭᱟᱜ ᱢᱩᱪᱟᱹᱫ ᱫᱚ ᱵᱟᱹᱱᱩᱜᱼᱟ, ᱢᱩᱪᱟᱹᱫ ᱵᱟᱭ ᱯᱟᱸᱡᱟ ᱧᱟᱢ ᱫᱟᱲᱮᱭᱟᱜ ᱠᱟᱱᱟ᱾ ᱦᱮᱸ ᱥᱮ, ᱢᱤᱫᱴᱟᱝ ᱯᱚᱨ ᱢᱤᱫᱴᱟᱝ ᱡᱟᱦᱟᱸ ᱫᱚ ᱟᱫ ᱢᱟᱸᱫᱟᱣᱮᱱ ᱞᱮᱠᱟᱭ ᱵᱩᱡᱷᱟᱹᱣ ᱮᱫᱟ᱾ ᱟᱪᱠᱟ ᱜᱮ ᱟᱡ ᱛᱮᱜᱮᱭ ᱜᱟᱨᱡᱟᱣ ᱮᱱᱟ᱾ ᱮᱛᱚᱢ ᱛᱤ ᱵᱚᱦᱚᱜ ᱮ ᱛᱷᱟᱯᱲᱟᱣᱮᱱ ᱛᱮᱭ ᱫᱤᱥᱟᱹ ᱦᱮᱡ ᱟᱫᱮᱭᱟ᱾ ᱵᱟᱹᱭ ᱵᱟᱹᱭ ᱛᱮ ᱛᱤᱸᱜᱩᱭᱮᱱ ᱛᱮ ᱵᱤᱡᱽᱞᱤ ᱟᱞᱚᱭ ᱡᱩᱞ ᱠᱮᱫᱟ᱾ ᱢᱟᱨᱥᱟᱞ ᱮᱱ ᱠᱷᱟᱱ ᱢᱚᱱᱮ ᱨᱮᱭᱟᱜ ᱵᱚᱛᱚᱨ ᱦᱚᱸ ᱥᱟᱦᱟᱭᱮᱱᱟ᱾ ᱵᱤᱪᱷᱱᱟᱹ ᱨᱮᱭ ᱫᱩᱲᱩᱵ ᱮᱱᱟ᱾ ᱟᱨ ᱧᱮᱞ ᱧᱮᱞ ᱛᱮ ᱧᱤᱫᱟᱹᱭᱮᱱ᱾ ᱡᱟᱦᱟᱸ ᱞᱮᱠᱟᱛᱮ ᱤᱥᱤᱱ ᱫᱟᱠᱟᱭ ᱡᱚᱢ ᱠᱮᱫᱟ᱾ ᱟᱞᱚ ᱡᱩᱞ ᱠᱟᱛᱮᱭ ᱜᱤᱛᱤᱡ ᱮᱱᱟ᱾ ᱥᱤᱸᱜᱟᱹᱲ ᱵᱮᱲᱟ ᱫᱚᱢᱮᱭ ᱡᱟᱹᱯᱤᱫ ᱠᱟᱱᱛᱮ ᱱᱤᱛᱚᱜ ᱫᱚ ᱡᱟᱹᱯᱤᱫ ᱵᱟᱝ ᱦᱤᱡᱩᱜ ᱠᱟᱱᱟ᱾ ᱜᱤᱛᱤᱡ ᱛᱷᱤᱨ ᱮᱱᱟᱭ᱾ ᱢᱤᱫ ᱜᱷᱟᱹᱲᱤᱡ ᱛᱟᱭᱚᱢ ᱟᱸᱡᱚᱢ ᱠᱮᱫᱟᱭ ᱦᱚᱲᱛᱮ ᱨᱚᱲ᱾ ᱵᱟᱨᱭᱟ ᱠᱚᱲᱟ ᱠᱩᱲᱤ ᱜᱟᱯᱟᱞᱢᱟᱨᱟᱣ ᱛᱮᱠᱤᱱ ᱦᱤᱡᱩᱜ ᱠᱟᱱᱟ᱾ ᱥᱚᱵᱷᱟ ᱟᱪᱠᱟ ᱜᱮ ᱪᱚᱢᱠᱟᱣ ᱠᱟᱛᱮ ᱜᱤᱛᱤᱡ ᱠᱷᱚᱱᱮ ᱵᱮᱨᱮᱫ ᱮᱱᱟ᱾ ᱵᱷᱟᱜᱮ ᱴᱷᱤᱠ ᱟᱛᱮᱱ ᱠᱮᱫᱟᱭ᱾ ᱟᱲᱟᱝ ᱟᱸᱡᱚᱢ ᱠᱟᱛᱮ ᱟᱹᱰᱤ ᱡᱳᱨᱮᱭ ᱵᱚᱛᱚᱨᱮᱱᱟ ᱢᱚᱫᱚᱱ᱾ ᱟᱲᱟᱝ ᱞᱚᱜᱚᱱ ᱠᱚᱯᱟᱴ ᱡᱷᱤᱡ ᱠᱮᱫᱟ᱾ ᱡᱟᱦᱟᱸ ᱧᱮᱞ ᱠᱮᱫᱟ, ᱚᱱᱟ ᱧᱮᱞ ᱠᱟᱛᱮ ᱯᱟᱹᱛᱭᱟᱹᱣ ᱜᱮ ᱵᱟᱭ ᱯᱟᱹᱛᱭᱟᱹᱜ ᱠᱟᱱᱟ᱾ ᱱᱚᱣᱟ ᱫᱚ ᱥᱟᱹᱨᱤ ᱥᱮ ᱮᱲᱮ? ᱛᱤ ᱡᱟᱸᱜᱟ ᱰᱟᱠᱟᱲ ᱨᱩᱠᱩᱲ ᱪᱟᱵᱟᱭᱮᱱ ᱛᱟᱭᱟ᱾ ᱩᱱᱤ ᱫᱚ ᱚᱠᱚᱭ? ᱩᱱᱤᱭᱟᱜ ᱛᱟᱨᱮᱱ ᱚᱱᱠᱟ ᱛᱤ ᱞᱟᱫᱮ ᱠᱟᱛᱮ ᱦᱤᱡᱩᱜ ᱠᱟᱱᱟᱭ᱾ ᱱᱚᱣᱟ ᱫᱚ ᱮᱞᱮᱠᱷᱟ ᱥᱚᱦᱚᱨ ᱵᱟᱡᱟᱨ ᱫᱚ ᱵᱟᱝ ᱠᱟᱱᱟ᱾ ᱠᱳᱞᱠᱟᱛᱟ ᱢᱟᱨᱟᱝ ᱵᱟᱡᱟᱨ ᱠᱷᱚᱱ ᱫᱚ ᱪᱷᱟᱰᱟ ᱧᱚᱜ ᱜᱮᱭᱟ᱾ ᱵᱚᱥᱛᱤ ᱠᱟᱱ ᱨᱮᱦᱚᱸ ᱟᱛᱳ ᱚᱲᱟᱜ ᱞᱮᱠᱟ ᱜᱮ ᱟᱴᱠᱟᱨᱚᱜᱼᱟ᱾ ᱱᱚᱣᱟ ᱫᱚ ᱵᱟᱝᱞᱟᱫᱮᱥ ᱠᱷᱚᱱ ᱯᱟᱨᱚᱢ ᱦᱮᱡ ᱟᱠᱟᱱ ᱞᱟᱜᱟᱛᱟᱵ ᱩᱫᱽᱵᱟᱥᱛᱩ ᱠᱚᱣᱟᱜ ᱠᱚᱞᱚᱱᱤ ᱠᱟᱱᱟ᱾ ᱧᱤᱫᱟᱹ ᱟᱠᱟᱱ ᱛᱮ ᱚᱠᱚᱭ ᱠᱚᱫᱚ ᱠᱚ ᱜᱤᱛᱤᱡ ᱥᱟᱢᱴᱟᱣ ᱜᱚᱫ ᱟᱠᱟᱱᱟ᱾ ᱱᱚᱰᱮ ᱡᱟᱦᱟᱸ ᱪᱤᱛᱟᱹᱨ ᱱᱚᱰᱮ ᱵᱚᱱ ᱧᱮᱞ ᱫᱟᱲᱮᱭᱟᱜ ᱠᱟᱱᱟ ᱡᱮ ᱡᱟᱦᱟᱸ ᱫᱚ ᱫᱚᱦᱲᱟ ᱠᱟᱭᱛᱮ ᱡᱚᱠᱷᱚᱱ ᱟᱨᱚ ᱢᱚᱫᱚᱱ ᱚᱲᱟᱜ ᱧᱩᱛᱩᱢ ᱞᱟᱹᱭ ᱦᱚᱴᱚ ᱠᱟᱛᱮᱫ ᱚᱲᱟᱜ ᱮ ᱪᱟᱞᱟᱜ ᱠᱟᱱᱟ ᱢᱮᱱᱛᱮ ᱥᱚᱵᱷᱟ ᱴᱷᱮᱱᱮ ᱞᱟᱹᱭ ᱦᱚᱴᱚ ᱞᱮᱫᱟ᱾ ᱡᱚᱠᱷᱚᱱᱮ ᱨᱩᱣᱟᱹᱲ ᱦᱤᱡᱩᱜ ᱠᱟᱱᱟ, ᱡᱟᱦᱟᱸ ᱫᱚ ᱧᱤᱫᱟᱹ ᱵᱮᱲᱟ, ᱱᱚᱰᱮ ᱡᱟᱦᱟᱸ ᱪᱤᱛᱟᱹᱨ ᱵᱚᱱ ᱧᱮᱞ ᱫᱟᱲᱮᱭᱟᱜ ᱠᱟᱱᱟ, ᱡᱟᱦᱟᱸ ᱫᱚ ᱱᱚᱣᱟ ᱜᱟᱭᱟᱱ ᱨᱮᱱᱟᱜ ᱡᱟᱦᱟᱸ ᱫᱚ ᱢᱩᱞ ᱛᱷᱤᱢ ᱥᱮ ᱥᱚᱵᱷᱟ ᱠᱩᱠᱢᱩ ᱪᱤᱠᱟᱹ ᱞᱮᱠᱟᱛᱮ ᱵᱟᱝ ᱯᱩᱨᱚᱱᱚᱜ ᱠᱟᱱᱟ ᱥᱮ ᱨᱟᱹᱯᱩᱫ ᱟᱠᱟᱱ ᱛᱟᱭᱟ, ᱥᱮ ᱚᱱᱠᱟᱱᱟᱜ ᱡᱟᱦᱟᱸ ᱯᱳᱭᱞᱳ ᱨᱮᱵᱚᱱ ᱧᱟᱢ ᱞᱮᱫ ᱠᱟᱱᱟ ᱥᱚᱵᱷᱟ ᱯᱳᱭᱞᱳ ᱪᱤᱛᱟᱹᱨ ᱨᱮ, ᱡᱟᱦᱟᱸ ᱫᱚ ᱨᱮᱞ ᱞᱟᱭᱤᱱ ᱛᱮ ᱫᱮᱡ ᱠᱟᱛᱮᱫ ᱮᱴᱟᱜ ᱫᱤᱥᱚᱢ ᱛᱮᱭ ᱫᱟᱹᱲ ᱠᱟᱱᱟ, ᱦᱮᱸᱥᱮ, ᱡᱟᱦᱟᱸ ᱫᱚ ᱱᱟᱢᱟᱞ ᱫᱤᱥᱚᱢ ᱛᱮ ᱚᱸᱰᱮ ᱪᱟᱞᱟᱜ ᱠᱟᱱᱟᱭ᱾ ᱪᱮᱫᱟᱜ ᱮ ᱪᱟᱞᱟᱜ ᱠᱟᱱᱟ? ᱡᱟᱦᱟᱸ ᱫᱚ ᱱᱤᱛᱚᱜ ᱡᱟᱦᱟᱸ ᱱᱚᱰᱮ ᱠᱟᱱᱟ ᱢᱮᱱ ᱛᱷᱤᱢ, ᱱᱚᱰᱮ ᱠᱷᱟᱱ ᱠᱤᱱᱛᱩ ᱡᱟᱦᱟᱸ ᱵᱚᱱ ᱧᱮᱞᱮᱫ ᱠᱟᱱᱟ ᱡᱮ ᱚᱱᱠᱟᱱ ᱚᱠᱛᱚ ᱡᱚᱠᱷᱚᱱ ᱫᱚᱥᱨᱟ ᱠᱟᱨᱛᱮ ᱡᱚᱠᱷᱚᱱ ᱢᱚᱫᱚᱱ ᱚᱲᱟᱜ ᱮ ᱪᱟᱞᱟᱣ ᱞᱮᱱᱟ, ᱡᱚᱠᱷᱚᱱ ᱨᱩᱣᱟᱹᱲ ᱦᱮᱡ ᱟᱠᱟᱱᱟ, ᱨᱩᱣᱟᱹᱲ ᱯᱚᱨᱮ ᱚᱠᱚᱭᱟᱜ ᱥᱟᱶᱛᱮ ᱦᱤᱡᱩᱜ ᱠᱟᱱᱟᱭ, ᱚᱸᱰᱮ ᱠᱤᱱᱛᱩ ᱡᱟᱦᱟᱸ ᱫᱚᱵᱚᱱ ᱧᱮᱞ ᱫᱟᱲᱮᱭᱟᱜ ᱠᱟᱱᱟ᱾ ᱦᱮᱸ, ᱱᱚᱣᱟ ᱠᱤᱱᱛᱩ ᱢᱤᱫᱴᱟᱝ ᱡᱟᱦᱟᱸ ᱪᱤᱛᱟᱹᱨ ᱡᱟᱦᱟᱸ ᱵᱚᱱ ᱧᱮᱞ ᱮᱫᱟ ᱡᱮ ᱱᱚᱰᱮ ᱠᱟᱛᱷᱟ ᱡᱟᱦᱟᱸ ᱠᱚ ᱱᱳᱴ ᱫᱚᱦᱚ ᱨᱮᱱᱟᱜ ᱠᱟᱱᱟ, ᱚᱱᱟ ᱫᱚ ᱦᱩᱭᱩᱜ ᱠᱟᱱᱟ ᱵᱟᱝᱞᱟᱫᱮᱥ ᱠᱷᱚᱱ ᱦᱮᱡ ᱯᱟᱨᱚᱢ ᱟᱠᱟᱱ ᱡᱟᱦᱟᱸ ᱫᱚ ᱩᱫᱽᱵᱟᱥᱛᱩ, ᱚᱱᱟ ᱪᱮᱫ ᱠᱚᱞᱚᱱᱤ ᱠᱚ ᱢᱮᱛᱟᱜ ᱠᱟᱱᱟ, ᱩᱫᱽᱵᱟᱥᱛᱩ ᱠᱚᱣᱟᱜ ᱠᱚᱞᱚᱱᱤ᱾ ᱚᱸᱰᱮ ᱠᱤᱱᱛᱩ ᱡᱟᱦᱟᱸ ᱫᱚ ᱱᱚᱰᱮ ᱥᱚᱵᱷᱟ ᱪᱮᱫ ᱞᱟᱹᱭᱫᱟ ᱡᱮ ᱱᱚᱣᱟ ᱫᱚ ᱠᱳᱞᱠᱟᱛᱟ ᱵᱟᱡᱟᱨ ᱠᱷᱚᱱ ᱫᱚ ᱠᱟᱹᱴᱤᱡ ᱥᱟᱦᱟ ᱧᱚᱜ ᱜᱮᱭᱟ, ᱦᱮᱸᱥᱮ᱾ ᱞᱮ ᱠᱚᱞᱚᱱᱤ ᱠᱟᱱ ᱨᱮᱦᱚᱸ ᱡᱮ ᱱᱚᱰᱮ ᱡᱟᱦᱟᱸ ᱛᱤᱱᱟᱹᱜ ᱦᱚᱲ ᱥᱮ ᱮᱴᱟᱜ ᱜᱟᱛᱟᱠ ᱨᱮᱱ ᱦᱚᱲ ᱦᱚᱸ ᱢᱮᱱᱟᱜ ᱟᱠᱟᱫ ᱠᱚᱣᱟ, ᱩᱱᱠᱩ ᱪᱤᱠᱟᱹ ᱥᱟᱱᱟᱢ ᱠᱚᱜᱮ ᱠᱤᱱᱛᱩ ᱪᱤᱠᱟᱹ ᱜᱤᱛᱤᱡ ᱥᱟᱢᱴᱟᱣ ᱜᱚᱫ ᱟᱠᱟᱱᱟ ᱠᱚ, ᱦᱮᱸ᱾ ᱟᱨ ᱚᱱᱟ ᱫᱚ ᱠᱚᱞᱚᱱᱤ ᱞᱮᱠᱟ ᱵᱩᱡᱷᱟᱹᱜ ᱠᱟᱱᱟ, ᱠᱤᱱᱛᱩ ᱱᱚᱰᱮ ᱫᱚ ᱠᱤᱱᱛᱩ ᱡᱟᱦᱟᱸ ᱢᱤᱫᱴᱟᱝ ᱠᱳᱞᱠᱟᱛᱟ ᱵᱟᱡᱟᱨ ᱠᱷᱟᱱ ᱦᱚᱭᱛᱳ ᱱᱟ ᱦᱚᱭ ᱚᱱᱠᱟᱱᱟᱜ ᱡᱟᱦᱟᱸ ᱢᱚᱫᱚᱱ ᱟᱨ ᱩᱱᱤ ᱡᱟᱦᱟᱸ ᱥᱟᱶ ᱛᱮᱠᱤᱱ ᱦᱤᱡᱩᱜ ᱠᱟᱱᱟ ᱡᱮ ᱠᱚᱲᱟ᱾ ᱠᱚᱲᱟ ᱟᱨ ᱠᱩᱲᱤᱭᱟᱜ ᱢᱤᱫᱴᱟᱝ ᱡᱟᱦᱟᱸ ᱟᱲᱟᱝ ᱟᱸᱡᱚᱢᱚᱜ ᱠᱟᱱᱟ ᱢᱚᱫᱚᱱ, ᱟᱨ ᱢᱤᱫᱴᱟᱝ ᱡᱟᱦᱟᱸᱭ ᱠᱩᱲᱤᱭᱟᱜ ᱠᱟᱛᱷᱟ ᱟᱸᱡᱚᱢᱚᱜ ᱠᱟᱱᱟ, ᱦᱮᱸ ᱥᱮ? ᱩᱱᱠᱤᱱ ᱡᱟᱦᱟᱸ ᱞᱮᱠᱟ ᱠᱤᱱ ᱥᱟᱵ ᱥᱟᱯᱟᱵ ᱠᱟᱛᱮ ᱠᱤᱱ ᱦᱤᱡᱩᱜ ᱠᱟᱱᱟ, ᱚᱱᱟᱜᱮ ᱱᱚᱰᱮ ᱥᱳᱵᱷᱟᱭ ᱞᱟᱹᱭᱮᱫ ᱠᱟᱱᱟ ᱡᱮ ᱱᱚᱣᱟ ᱫᱚ ᱠᱤᱱᱛᱩ ᱠᱳᱞᱠᱟᱛᱟ ᱵᱟᱡᱟᱨ ᱫᱚ ᱵᱟᱝ ᱠᱟᱱᱟ, ᱢᱤᱫᱴᱟᱝ ᱟᱛᱳ ᱚᱲᱟᱜ ᱥᱮ ᱟᱛᱳ ᱞᱮᱠᱟᱱᱟᱜ ᱴᱷᱟᱶ ᱨᱮ, ᱡᱟᱦᱟᱸ ᱫᱚ ᱱᱚᱰᱮ ᱩᱫᱽᱵᱟᱥᱛᱩ ᱠᱚᱞᱚᱱᱤ, ᱵᱟᱝᱞᱟᱫᱮᱥ ᱠᱷᱚᱱ ᱡᱟᱦᱟᱸᱭ ᱠᱚ ᱯᱟᱨᱚᱢ ᱦᱮᱡ ᱟᱠᱟᱱᱟ, ᱩᱱᱠᱩᱣᱟᱜ ᱢᱤᱫᱴᱟᱝ ᱠᱚᱞᱚᱱᱤ ᱠᱟᱱᱟ, ᱚᱸᱰᱮ ᱠᱚ ᱜᱤᱨᱟᱹᱵᱟᱹᱥᱤ ᱠᱟᱛᱮ ᱢᱮᱱᱟᱜ ᱟᱠᱟᱫ ᱠᱚᱣᱟ, ᱚᱱᱟ ᱠᱟᱛᱷᱟᱭ ᱞᱟᱹᱭᱮᱫ ᱠᱟᱱᱟ᱾ ᱛᱟᱨᱯᱚᱨᱮ ᱪᱮᱫ ᱞᱟᱹᱭᱮᱫ ᱠᱟᱱᱟᱭ ᱡᱮ ᱥᱳᱵᱷᱟ ᱢᱤᱫ ᱜᱷᱟᱹᱲᱤᱡ ᱛᱮᱸᱜᱳ ᱨᱮᱜᱮᱭ ᱛᱟᱦᱮᱸᱭᱮᱱᱟ, ᱛᱮᱸᱜᱳ ᱨᱮᱜᱮᱭ ᱛᱟᱦᱮᱸᱭᱮᱱᱟ᱾ ᱥᱟᱹᱨᱤ ᱜᱮ ᱠᱤ ᱩᱱᱤ ᱠᱩᱲᱤ ᱫᱚ ᱵᱟᱭ ᱵᱷᱟᱵᱽᱱᱟ ᱫᱟᱲᱮᱭᱟᱜ ᱠᱟᱱᱟ, ᱱᱚᱝᱠᱟ ᱫᱚ ᱪᱤᱠᱟᱹᱛᱮ ᱜᱷᱚᱴᱟᱣ ᱮᱱᱟ? ᱟᱨ ᱪᱤᱠᱟᱹ ᱛᱮᱜᱮ ᱜᱷᱚᱴᱟᱣ ᱫᱟᱲᱮᱭᱟᱜᱼᱟ? ᱟᱭᱟᱜ ᱡᱤᱣᱤ ᱯᱮᱨᱮᱡ ᱫᱩᱞᱟᱹᱲ, ᱟᱭᱟᱜ ᱵᱷᱟᱵᱽᱱᱟ ᱠᱩᱠᱢᱩ ᱠᱤ ᱱᱚᱝᱠᱟ ᱵᱷᱟᱵᱽᱛᱮ ᱚᱴᱟᱝᱚᱜᱼᱟ? ᱥᱳᱵᱷᱟ ᱱᱩᱭ ᱠᱩᱲᱤᱭᱟᱜ ᱧᱩᱛᱩᱢ ᱫᱚ ᱟᱸᱡᱚᱢ ᱟᱠᱟᱫᱟ ᱟᱨ ᱧᱮᱞ ᱦᱚᱸᱭ ᱧᱮᱞ ᱟᱠᱟᱫᱮᱭᱟ᱾ ᱧᱩᱛᱩᱢ ᱫᱚ ᱢᱟᱛᱤ᱾ ᱠᱳᱞᱠᱟᱛᱟ ᱢᱟᱜ ᱢᱚᱬᱮ ᱨᱮ ᱥᱮᱨᱮᱧ ᱟᱠᱷᱲᱟ ᱨᱮ ᱧᱮᱞ ᱞᱮᱫᱮ ᱛᱟᱦᱮᱸ ᱪᱟᱞᱟᱣᱮᱱ ᱥᱮᱨᱢᱟ ᱜᱮ, ᱦᱮᱸᱥᱮ᱾ ᱠᱚᱫᱚ ᱟᱛᱮ ᱥᱮᱨᱮᱧᱮᱫ ᱛᱟᱦᱮᱸ᱾ ᱢᱚᱫᱚᱱ ᱜᱮ ᱥᱳᱵᱷᱟ ᱢᱤᱫ ᱫᱷᱟᱣ ᱮ ᱢᱮᱛᱟᱫᱮ ᱛᱟᱦᱮᱸᱫ ᱡᱮ ᱢᱟᱛᱤ ᱫᱚ ᱟᱡ ᱨᱮᱱ ᱚᱠᱚᱭ ᱜᱟᱛᱮ ᱠᱚᱲᱟ ᱨᱮᱱ ᱮᱨᱮᱞ ᱛᱮᱫ ᱠᱩᱲᱤ ᱠᱟᱱᱟᱭ ᱢᱮᱱᱛᱮ᱾ ᱱᱟᱦᱟᱜ ᱫᱚ ᱯᱟᱺᱰᱩᱣᱟᱹ ᱵᱟᱨᱟᱝ ᱥᱩᱨ ᱢᱤᱫᱴᱟᱝ ᱟᱛᱳ ᱨᱮ ᱜᱤᱨᱟᱹᱵᱟᱹᱥᱤ ᱠᱟᱛᱮ ᱢᱮᱱᱟᱭᱟ, ᱪᱷᱟᱹᱰᱣᱤ ᱠᱟᱱᱟᱭ, ᱦᱮᱸᱥᱮ᱾ ᱛᱚ ᱱᱚᱰᱮ ᱡᱟᱦᱟᱸ ᱪᱤᱛᱟᱹᱨ ᱡᱮ ᱚᱠᱚᱭ ᱟᱛᱮᱫ ᱢᱚᱫᱚᱱ ᱠᱤᱱᱛᱩ ᱚᱲᱟᱜ ᱛᱮᱭ ᱥᱮᱴᱮᱨ ᱟᱠᱟᱱᱟ᱾ ᱩᱱᱤ ᱫᱚ ᱚᱠᱚᱭ ᱠᱟᱱᱟᱭ? ᱡᱮ ᱢᱟᱛᱤ ᱢᱮᱱᱛᱮ ᱢᱤᱫᱴᱟᱝ ᱧᱩᱛᱩᱢᱟᱱ ᱠᱩᱲᱤ ᱠᱟᱱᱟᱭ᱾ ᱟᱨ ᱩᱱᱤ ᱫᱚ ᱚᱠᱟᱱᱤᱡ ᱠᱟᱱᱟᱭ, ᱱᱚᱰᱮ ᱵᱚᱱ ᱧᱮᱞ ᱫᱟᱲᱮᱭᱟᱜ ᱠᱟᱱᱟ ᱡᱮ ᱯᱟᱺᱰᱩᱣᱟᱹ ᱵᱟᱨᱟᱝ ᱢᱤᱫᱴᱟᱝ ᱟᱛᱳ ᱨᱮ ᱩᱱᱤ ᱜᱤᱨᱟᱹᱵᱟᱹᱥᱤ ᱠᱟᱛᱮ ᱢᱮᱱᱟᱭ ᱠᱟᱫᱮᱭᱟ, ᱠᱤᱱᱛᱩ ᱩᱱᱤ ᱫᱚ ᱪᱤᱞᱤ ᱠᱟᱱᱟᱭ? ᱪᱷᱟᱹᱰᱣᱤ ᱠᱩᱲᱤ ᱠᱟᱱᱟᱭ, ᱦᱮᱸ ᱥᱮ᱾ ᱱᱚᱜᱼᱚᱭ ᱡᱮ ᱪᱷᱟᱹᱰᱣᱤ ᱠᱩᱲᱤ ᱢᱟᱛᱤ, ᱛᱚ ᱩᱱᱤ ᱜᱮ ᱠᱤᱱᱛᱩ ᱟᱨᱚ ᱚᱠᱟᱨᱮ ᱛᱟᱦᱮᱸ ᱠᱟᱱᱟ, ᱡᱮ ᱩᱱᱤ ᱫᱚ ᱡᱟᱦᱟᱸᱭ ᱧᱟᱯᱟᱢ ᱦᱩᱭ ᱞᱮᱱᱟ, ᱡᱮ ᱩᱱᱤ ᱫᱚ ᱦᱩᱭᱩᱜ ᱠᱟᱱᱟ ᱠᱳᱞᱠᱟᱛᱟ ᱢᱟᱜ ᱢᱚᱬᱮ ᱡᱟᱦᱟᱸ ᱫᱚ ᱦᱩᱭᱩᱜ ᱠᱟᱱᱟ, ᱦᱮᱸ ᱥᱮ, ᱟᱞᱤᱯᱩᱨ ᱫᱩᱣᱟᱨ ᱡᱟᱦᱟᱸ ᱫᱚ ᱚᱱᱟ ᱪᱮᱫ ᱵᱚᱰᱤᱜᱟᱨᱰ ᱪᱮᱫ ᱡᱟᱭᱜᱟ ᱴᱚᱴᱷᱟ ᱨᱮ ᱡᱟᱦᱟᱸ ᱦᱩᱭᱩᱜ ᱠᱟᱱᱟ ᱢᱟᱜ ᱢᱚᱬᱮ, ᱚᱸᱰᱮ ᱠᱤᱱᱛᱩ ᱱᱩᱭ ᱥᱟᱶᱛᱮ ᱩᱯᱨᱩᱢ ᱮᱵᱚᱝ ᱚᱸᱰᱮ ᱧᱮᱞ ᱞᱮᱫᱮ ᱠᱷᱟᱱᱮ ᱥᱳᱵᱷᱟ ᱦᱚᱸ ᱠᱤᱱᱛᱩ ᱧᱮᱞ ᱞᱮᱫᱮ ᱛᱟᱦᱮᱸ ᱠᱟᱱᱟ᱾ ᱮᱵᱚᱝ ᱱᱩᱭᱟᱜ ᱡᱟᱦᱟᱸ ᱩᱯᱨᱩᱢᱮ ᱞᱟᱹᱭᱮᱫ ᱠᱟᱱᱟ ᱡᱮ ᱢᱚᱫᱚᱱ ᱜᱮ ᱠᱤᱱᱛᱩ ᱥᱳᱵᱷᱟ ᱱᱚᱣᱟ ᱠᱟᱛᱷᱟᱭ ᱢᱮᱛᱟᱫᱮ ᱠᱟᱱᱟ, ᱟᱡ ᱜᱟᱛᱮ ᱨᱮᱱ ᱢᱤᱫᱴᱟᱝ ᱮᱨᱮᱞ ᱛᱮᱫ ᱠᱩᱲᱤ ᱠᱟᱱᱟᱭ ᱱᱩᱭ ᱫᱚ, ᱢᱟᱛᱤ ᱫᱚ, ᱦᱮᱸ ᱥᱮ᱾ ᱥᱳᱵᱷᱟᱭ ᱵᱩᱡᱷᱟᱹᱣ ᱛᱮ ᱵᱤᱞᱚᱢ ᱵᱟᱝ ᱦᱩᱭ ᱞᱮᱱᱟ ᱢᱚᱫᱚᱱ ᱥᱟᱶ ᱢᱟᱛᱤᱭᱟᱜ ᱥᱚᱢᱯᱚᱨᱠᱚ ᱫᱚ ᱚᱠᱟᱨᱮ ᱥᱮᱴᱮᱨ ᱟᱠᱟᱱᱟ ᱢᱮᱱᱛᱮ᱾ ᱱᱩᱱ ᱫᱤᱱ ᱥᱳᱵᱷᱟ ᱢᱤᱫ ᱨᱩᱛᱤ ᱦᱚᱸ ᱵᱟᱝ ᱮ ᱵᱩᱡᱷᱟᱹᱣ ᱫᱟᱲᱮᱭᱟᱜ ᱛᱟᱦᱮᱸᱫ ᱡᱮ ᱢᱟᱛᱤ ᱥᱟᱶ ᱵᱷᱤᱛᱨᱤ ᱛᱮ ᱡᱟᱦᱟᱱ ᱥᱚᱢᱯᱚᱨᱠᱚ ᱥᱮ ᱨᱚᱲ ᱞᱟᱸᱫᱟ ᱢᱮᱱᱟᱜᱼᱟ ᱢᱮᱱᱛᱮ᱾ ᱵᱟᱭ ᱵᱷᱟᱵᱽᱱᱟ ᱫᱟᱲᱮ ᱠᱟᱣᱫᱟ ᱢᱚᱫᱚᱱ ᱟᱭᱟᱜ ᱜᱟᱹᱦᱤᱨ ᱫᱩᱞᱟᱹᱲ ᱱᱚᱝᱠᱟ ᱵᱷᱟᱵᱽᱛᱮᱭ ᱞᱮᱵᱮᱫ ᱞᱚᱴᱚᱢᱟ᱾ ᱱᱚᱰᱮ ᱠᱤᱱᱛᱩ ᱡᱟᱦᱟᱸ ᱫᱚ ᱱᱚᱝᱠᱟᱱ ᱪᱤᱛᱟᱹᱨ ᱥᱮ ᱱᱚᱝᱠᱟᱱ ᱜᱷᱚᱴᱚᱱᱟ ᱧᱮᱞ ᱠᱟᱛᱮᱫ ᱢᱚᱫᱚᱱ ᱡᱮ ᱱᱩᱭ ᱢᱟᱛᱤ ᱜᱮ ᱚᱲᱟᱜ ᱛᱮᱭ ᱟᱹᱜᱩ ᱟᱠᱟᱫᱮᱭᱟᱭ᱾ ᱛᱚ ᱱᱚᱝᱠᱟ ᱡᱟᱦᱟᱸ ᱫᱚ ᱢᱚᱫᱚᱱ ᱪᱮᱛᱟᱱ ᱨᱮ ᱱᱚᱝᱠᱟᱱᱟᱜ ᱩᱭᱦᱟᱹᱨ ᱵᱷᱟᱵᱽᱱᱟ ᱦᱚᱭᱛᱳ ᱥᱚᱵᱷᱟ ᱵᱟᱝ ᱛᱟᱦᱮᱸ ᱠᱟᱱᱟ, ᱡᱮ ᱟᱨ ᱡᱮ ᱡᱟᱦᱟᱸ ᱫᱚ ᱥᱚᱵᱷᱟ ᱫᱩᱞᱟᱹᱲ, ᱡᱮ ᱚᱱᱠᱟᱛᱮ ᱡᱟᱦᱟᱸ ᱫᱩᱞᱟᱹᱲ ᱟᱛᱮᱫ ᱥᱮ ᱫᱩᱯᱩᱞᱟᱹᱲ ᱠᱟᱛᱮᱫ ᱡᱟᱦᱟᱸ ᱫᱚ ᱵᱟᱯᱞᱟ ᱠᱟᱛᱮᱫ ᱟᱹᱜᱩ ᱠᱟᱫᱮᱭᱟᱭ, ᱦᱮᱸ᱾ ᱛᱚ ᱱᱤᱛᱚᱜ ᱡᱮ ᱩᱱᱤᱭᱟᱜ ᱫᱩᱞᱟᱹᱲ ᱪᱟᱵᱟ ᱟᱠᱟᱱᱟ ᱢᱮᱱᱛᱮ ᱠᱤᱱᱛᱩ ᱱᱚᱝᱠᱟ ᱫᱚ ᱠᱤᱱᱛᱩ ᱥᱚᱵᱷᱟ ᱵᱟᱝ ᱮ ᱩᱭᱦᱟᱹᱨ ᱫᱟᱲᱮᱭᱟᱜ ᱠᱟᱱ ᱛᱟᱦᱮᱸ ᱠᱟᱱᱟ, ᱦᱮᱸ ᱥᱮ᱾ ᱱᱤᱛᱚᱜ ᱦᱚᱭᱛᱳ ᱟᱨ ᱱᱚᱣᱟ ᱡᱟᱦᱟᱸ ᱡᱮ ᱧᱮᱞ ᱠᱟᱛᱮ ᱡᱟᱦᱟᱸ ᱠᱤ ᱪᱤᱠᱟᱹᱜ ᱠᱟᱱᱟᱭ, ᱵᱩᱡᱷᱟᱹᱣ ᱫᱟᱲᱮᱭᱟᱜ ᱠᱟᱱᱟᱭ ᱱᱚᱣᱟ ᱠᱟᱛᱷᱟ, ᱦᱮᱸ ᱥᱮ, ᱡᱮ ᱪᱮᱫᱟᱜ ᱢᱚᱫᱚᱱ ᱫᱚ ᱢᱟᱱᱮ ᱡᱟᱦᱟᱸ ᱫᱚ ᱱᱚᱝᱠᱟ ᱟᱠᱟᱱᱟᱭ ᱥᱮ, ᱱᱤᱛᱚᱜ ᱫᱚ ᱵᱟᱝ, ᱱᱚᱣᱟ ᱫᱚ ᱟᱹᱰᱤ ᱥᱮᱫᱟᱭ ᱠᱷᱚᱱᱟᱜ ᱜᱮ ᱱᱚᱝᱠᱟᱱᱟᱜ ᱡᱟᱦᱟᱸ ᱜᱷᱚᱴᱚᱱᱟ, ᱱᱚᱰᱮ ᱠᱤᱱᱛᱩ ᱡᱚᱛᱚ ᱜᱩᱞᱳ ᱚᱱᱟ ᱡᱟᱦᱟᱸ ᱱᱤᱛᱚᱜ ᱧᱮᱞᱚᱜ ᱠᱟᱱᱟ ᱡᱮ ᱟᱨᱟᱜ ᱛᱮ ᱫᱟᱜᱽ ᱦᱮᱱᱟᱜ ᱧᱮᱞᱚᱜ ᱠᱟᱱᱟ, ᱱᱚᱣᱟ ᱠᱚᱫᱚ ᱠᱤᱱᱛᱩ ᱥᱟᱱᱟᱢᱟᱜ ᱜᱮ ᱱᱳᱴ ᱞᱮᱠᱟᱱᱟᱜ ᱠᱟᱛᱷᱟ ᱠᱟᱱᱟ, ᱦᱮᱸ ᱥᱮ᱾ ᱱᱚᱣᱟ ᱫᱚ ᱱᱚᱰᱮ ᱞᱮᱠᱟᱛᱮ ᱱᱳᱴ ᱛᱟᱵᱚᱱ ᱯᱮ, ᱡᱟᱦᱟᱸᱭ ᱞᱟᱭᱤᱵᱷ ᱨᱮ ᱢᱮᱱᱟᱜ ᱟᱠᱟᱫ ᱯᱮᱭᱟ, ᱟᱨ ᱱᱚᱣᱟ ᱞᱮᱠᱟ ᱛᱮᱜᱮ ᱱᱚᱣᱟ ᱵᱷᱮᱨᱤ ᱵᱷᱮᱨᱤ ᱤᱢᱯᱚᱨᱴᱮᱱᱴ ᱡᱟᱦᱟᱸ ᱠᱟᱱᱟ, ᱚᱸᱰᱮ ᱠᱷᱚᱱᱟᱜ ᱜᱮ ᱠᱩᱠᱞᱤ ᱠᱚ ᱵᱮᱱᱟᱜᱼᱟ, ᱦᱮᱸ ᱥᱮ᱾ ᱛᱚ ᱤᱱᱟᱹ ᱯᱚᱨᱮ ᱡᱟᱦᱟᱸ ᱫᱚ ᱱᱚᱰᱮ ᱪᱮᱫ ᱧᱮᱞᱚᱜ ᱠᱟᱱᱟ ᱡᱮ ᱢᱚᱫᱚᱱ ᱟᱨ ᱥᱚᱵᱷᱟ ᱢᱚᱫᱽᱫᱷᱮ ᱡᱟᱦᱟᱸ ᱫᱚ ᱪᱤᱠᱟᱹᱜ ᱠᱟᱱᱟ, ᱢᱚᱫᱚᱱ ᱟᱨ ᱢᱟᱹᱛᱤ ᱥᱩᱨ ᱛᱮᱠᱤᱱ ᱥᱮᱴᱮᱨᱮᱱᱟ᱾ ᱥᱚᱵᱷᱟ ᱫᱚᱭ ᱟᱵᱟᱜ ᱪᱟᱵᱟᱭᱮᱱᱟ᱾ ᱦᱮᱸ, ᱠᱩᱝᱠᱤᱡ ᱞᱮᱠᱟᱭ ᱢᱤᱫ ᱜᱷᱟᱹᱲᱤᱡ ᱮ ᱛᱤᱸᱜᱩ ᱛᱷᱤᱨ ᱮᱱᱟ᱾ ᱚᱱᱟ ᱛᱟᱭᱚᱢ ᱢᱚᱫᱚᱱ ᱥᱮᱫ ᱠᱚᱭᱚᱜ ᱠᱟᱛᱮ ᱨᱟᱹᱜᱤ ᱥᱟᱺᱦᱤᱡ ᱮ ᱠᱩᱠᱞᱤ ᱠᱮᱫᱮᱭᱟ, "ᱩᱱᱤ ᱫᱚ ᱚᱠᱚᱭ ᱠᱟᱱᱟᱭ? ᱟᱨ ᱪᱮᱫᱟᱜ ᱱᱚᱰᱮᱢ ᱟᱹᱜᱩ ᱟᱠᱟᱫᱮᱭᱟ?" ᱥᱚᱵᱷᱟ ᱨᱟᱹᱜᱤ ᱛᱮ ᱛᱤᱱᱟᱹᱜ ᱡᱳᱨ ᱛᱮ ᱨᱚᱲ ᱨᱮᱭᱟᱜ ᱮ ᱨᱤᱠᱟᱹ ᱞᱮᱫᱟ, ᱚᱱᱠᱟ ᱟᱲᱟᱝ ᱠᱟᱛᱮ ᱨᱚᱲ ᱫᱚ ᱵᱟᱝ ᱩᱰᱩᱠ ᱞᱮᱱ ᱛᱟᱭᱟ᱾ ᱢᱮᱱᱠᱷᱟᱱ ᱢᱚᱫᱚᱱ ᱵᱩᱡᱷᱟᱹᱣ ᱞᱮᱫ ᱜᱮᱭᱟᱭ ᱥᱚᱵᱷᱟ ᱪᱮᱫ ᱮ ᱢᱮᱢᱮᱱ ᱠᱟᱱᱟ᱾ ᱢᱚᱫᱚᱱ ᱟᱹᱲᱤᱥ ᱜᱮ ᱢᱩᱞᱩᱡ ᱢᱟᱪᱷᱟ ᱞᱟᱸᱫᱟ ᱛᱮᱭ ᱛᱤ ᱞᱟᱲᱟᱣ ᱠᱟᱛᱮᱭ ᱢᱮᱱᱟ, "ᱵᱟᱢ ᱵᱩᱡᱷᱟᱹᱣ ᱫᱟᱲᱮᱭᱟᱜ ᱠᱟᱱᱟ ᱱᱩᱭ ᱫᱚ ᱚᱠᱚᱭ ᱠᱟᱱᱟᱭ?" ᱢᱤᱫ ᱜᱷᱟᱹᱲᱤᱡ ᱛᱟᱭᱚᱢ ᱟᱨᱦᱚᱸᱭ ᱢᱮᱱᱟ, "ᱮ ᱢᱟᱹᱛᱤ, ᱟᱢ ᱜᱮ ᱢᱮᱛᱟᱭ ᱢᱮ, ᱟᱢ ᱫᱚ ᱚᱠᱚᱭ ᱠᱟᱱᱟᱢ ᱟᱨ ᱪᱮᱫᱟᱜ ᱜᱮ ᱱᱚᱰᱮ ᱟᱹᱜᱩ ᱟᱠᱟᱫ ᱢᱮᱭᱟ?" ᱦᱮᱸ ᱥᱮ? ᱥᱚᱵᱷᱟᱣᱟᱜ ᱢᱚᱪᱟ ᱠᱷᱚᱱ ᱡᱟᱦᱟᱱ ᱟᱲᱟᱝ ᱜᱮ ᱵᱟᱝ ᱩᱰᱩᱠ ᱞᱮᱱᱟ᱾ ᱞᱚᱜᱚᱱ ᱚᱲᱟᱜ ᱛᱮᱭ ᱵᱚᱞᱚᱱᱟ᱾ ᱵᱤᱪᱷᱱᱟᱹ ᱞᱟᱛᱟᱨ ᱨᱮ 10 ᱴᱟᱠᱟ ᱛᱟᱦᱮᱸ ᱠᱟᱱᱟ, ᱚᱱᱟ ᱟᱨ ᱛᱟᱨᱟᱥᱤᱧ ᱥᱮᱫ ᱡᱟᱦᱟᱸ ᱥᱟᱹᱲᱤ ᱦᱚᱨᱚᱜ ᱞᱮᱫ ᱛᱟᱦᱮᱸ, ᱚᱱᱟ ᱥᱟᱵ ᱠᱟᱛᱮ ᱚᱲᱟᱜ ᱠᱷᱚᱱ ᱩᱰᱩᱠ ᱞᱟᱹᱜᱤᱫ ᱫᱩᱣᱟᱹᱨ ᱥᱮᱫ ᱮ ᱞᱟᱦᱟᱭᱮᱱᱟ᱾ ᱢᱚᱫᱚᱱ ᱟᱨ ᱢᱟᱹᱛᱤ ᱚᱲᱟᱜ ᱛᱮᱠᱤᱱ ᱵᱚᱞᱚᱭᱮᱱᱟ᱾ ᱢᱚᱫᱚᱱ ᱵᱤᱪᱷᱱᱟᱹ ᱫᱩᱲᱩᱵ ᱠᱟᱛᱮ ᱢᱮᱱᱟᱭ, "ᱮ ᱜᱚ, ᱚᱠᱟᱛᱮᱢ ᱥᱮᱱᱚᱜ ᱠᱟᱱᱟ?" ᱥᱚᱵᱷᱟ ᱢᱤᱫᱴᱟᱝ ᱠᱟᱛᱷᱟ ᱦᱚᱸ ᱵᱟᱝ ᱮ ᱨᱚᱲ ᱞᱮᱫᱟ᱾ ᱠᱚᱯᱟᱴ ᱚᱨ ᱯᱟᱥᱱᱟᱣ ᱠᱟᱛᱮ ᱞᱚᱜᱚᱱᱮ ᱩᱰᱩᱠ ᱮᱱᱟ᱾ ᱥᱚᱵᱷᱟ ᱰᱟᱦᱟᱨ ᱰᱟᱦᱟᱨ ᱛᱮ ᱛᱟᱲᱟᱢ ᱟᱸᱡᱚᱢ ᱠᱮᱫᱟ ᱢᱚᱫᱚᱱᱟᱜ᱾ ᱢᱚᱫᱚᱱᱟ ᱟᱲᱟᱝ, ᱮᱜᱳ ᱟᱸᱡᱚᱢ ᱞᱮᱢ, ᱱᱩᱱᱟᱹᱜ ᱧᱤᱫᱟᱹ ᱚᱠᱟᱛᱮᱢ ᱥᱮᱱᱚᱜ ᱠᱟᱱᱟ? ᱥᱚᱵᱷᱟ ᱫᱟᱹᱲ ᱫᱟᱹᱲ ᱛᱮ ᱥᱮᱴᱮᱨᱮᱱᱟ ᱢᱟᱨᱟᱝ ᱰᱟᱦᱟᱨ᱾ ᱢᱟᱨᱟᱝ ᱰᱟᱦᱟᱨ ᱦᱟᱣᱲᱟ ᱥᱮᱱ ᱢᱤᱫᱴᱟᱝ ᱵᱟᱥ ᱨᱮᱭ ᱫᱮᱡ ᱮᱱᱟ᱾ ᱟᱹᱰᱤ ᱜᱷᱟᱹᱲᱤᱡ ᱛᱟᱲᱟᱢ ᱦᱟᱣᱲᱟ ᱥᱴᱮᱥᱚᱱ ᱨᱮᱭ ᱥᱮᱴᱮᱨᱮᱱᱟ᱾ ᱦᱟᱣᱲᱟ ᱥᱴᱮᱥᱚᱱ ᱛᱮ ᱥᱚᱵᱷᱟ ᱟᱹᱰᱤ ᱫᱷᱟᱣ ᱮ ᱦᱮᱡ ᱥᱮᱱ ᱟᱠᱟᱱᱟ, ᱚᱱᱟ ᱜᱮ ᱵᱷᱟᱜᱮᱭ ᱵᱟᱰᱟᱭᱟ᱾ ᱱᱚᱣᱟ ᱥᱴᱮᱥᱚᱱ ᱫᱚ ᱢᱚᱫᱚᱱᱟᱜ ᱢᱚᱪᱟ ᱨᱮᱜᱮᱭ ᱟᱸᱡᱚᱢ ᱵᱟᱲᱟ ᱟᱠᱟᱫᱟ ᱡᱮ ᱧᱤᱫᱟᱹ ᱳᱭᱮᱴᱤᱝ ᱨᱩᱢ ᱨᱮ ᱛᱟᱦᱮᱸ ᱜᱟᱱᱚᱜᱼᱟ ᱢᱮᱱᱛᱮ᱾ ᱥᱚᱵᱷᱟ ᱧᱤᱫᱟᱹ ᱫᱚ ᱳᱭᱮᱴᱤᱝ ᱨᱩᱢ ᱨᱮ ᱛᱟᱦᱮᱱᱟ᱾ ᱳᱭᱮᱴᱤᱝ ᱨᱩᱢ ᱨᱮ ᱟᱨᱦᱚᱸ ᱟᱭᱢᱟ ᱦᱚᱲ ᱠᱚ ᱛᱟᱦᱮᱸ ᱠᱟᱱᱟ, ᱚᱱᱟᱛᱮ ᱧᱤᱫᱟᱹ ᱛᱟᱦᱮᱱ ᱡᱟᱦᱟᱸ ᱚᱥᱩᱵᱤᱫᱷᱟ ᱵᱟᱹᱱᱩᱜ ᱟᱠᱟᱫᱟ᱾ ᱛᱟᱦᱞᱮ ᱱᱚᱰᱮ ᱡᱟᱦᱟᱸ ᱪᱤᱛᱟᱹᱨ ᱵᱚᱱ ᱧᱮᱞ ᱠᱮᱫᱟ ᱡᱮ ᱱᱚᱜᱼᱚᱭ ᱡᱮ ᱢᱚᱫᱚᱱ ᱴᱷᱮᱱ ᱠᱷᱚᱱ ᱥᱚᱵᱷᱟᱢᱚᱱᱤ ᱨᱟᱹᱜᱤ ᱛᱮ ᱥᱮ ᱚᱲᱟᱜ ᱠᱷᱚᱱ ᱩᱰᱩᱝ ᱠᱟᱛᱮ ᱮ ᱫᱟᱹᱲ ᱠᱟᱱᱟ᱾ ᱦᱮᱸ, ᱱᱚᱣᱟ ᱪᱤᱛᱟᱹᱨ ᱜᱮ ᱡᱟᱦᱟᱸ ᱫᱚ ᱯᱚᱨᱚᱵᱚᱨᱛᱤ ᱠᱷᱮᱛᱨᱮ ᱟᱫᱚ ᱱᱚᱣᱟ ᱩᱰᱩᱝ ᱜᱮ ᱥᱚᱵᱷᱟᱣᱟᱜ ᱡᱤᱭᱚᱱ ᱨᱮᱱᱟᱜ ᱥᱮ ᱢᱚᱫᱚᱱ ᱥᱟᱶᱛᱮ ᱡᱟᱦᱟᱸ ᱫᱚ ᱥᱟᱹᱜᱟᱹᱭ ᱥᱚᱢᱯᱚᱨᱠᱚ ᱛᱚᱯᱟᱜ ᱠᱟᱛᱮ ᱥᱮ ᱩᱱᱤ ᱥᱟᱶᱛᱮ ᱥᱚᱝᱥᱟᱨ ᱜᱷᱟᱨᱚᱸᱡᱽ ᱨᱮ ᱵᱟᱝ ᱛᱟᱦᱮᱱ ᱨᱮᱱᱟᱜ ᱡᱟᱦᱟᱸ ᱨᱟᱹᱜᱤ ᱟᱹᱲᱤᱥ, ᱦᱮᱸᱥᱮ᱾ ᱛᱚ ᱱᱚᱰᱮ ᱱᱚᱣᱟ ᱠᱚ ᱡᱟᱦᱟᱸ ᱫᱚ ᱢᱚᱫᱚᱱ ᱡᱟᱦᱟᱸ ᱠᱚ ᱠᱟᱹᱢᱤ ᱠᱚᱭ ᱠᱚᱨᱟᱣ ᱠᱟᱫᱟ, ᱧᱩ ᱵᱩᱞ ᱠᱟᱛᱮ ᱵᱟᱨ ᱫᱤᱱᱟᱹᱢ ᱢᱚᱴᱟᱢᱩᱴᱤ ᱡᱟᱦᱟᱸ ᱫᱚ ᱧᱮᱞᱮᱫ ᱠᱟᱱᱟᱭ ᱞᱮᱛᱟᱲ ᱜᱮ ᱧᱩ ᱵᱩᱞ ᱠᱟᱛᱮ ᱦᱤᱡᱩᱜ ᱠᱟᱱᱟ᱾ ᱟᱵᱟᱨ ᱚᱱᱟ ᱟᱨ ᱡᱟᱦᱟᱸ ᱫᱚ ᱦᱩᱭᱩᱜ ᱠᱟᱱᱟ ᱡᱮ ᱥᱚᱵᱷᱟ ᱪᱮᱛᱟᱱ ᱨᱮ ᱚᱱᱠᱟᱱᱟᱜ ᱵᱮᱵᱟᱹᱲᱤᱡ ᱱᱟᱦᱟᱪᱟᱨ ᱥᱮ ᱠᱟᱹᱭᱡᱟᱹ ᱠᱷᱟᱹᱯᱟᱹᱨᱤ ᱦᱩᱭᱩᱜ ᱠᱟᱱ ᱛᱟᱹᱠᱤᱱᱟ ᱟᱹᱠᱤᱱ ᱠᱚ ᱢᱩᱫᱽᱨᱮ, ᱚᱱᱟ ᱫᱚ ᱠᱤᱱᱛᱩ ᱥᱚᱵᱷᱟ ᱵᱟᱭ ᱥᱟᱦᱟᱣ ᱫᱟᱲᱮᱭᱟᱜ ᱠᱟᱱᱟ᱾ ᱠᱟᱹᱭᱡᱟᱹ ᱠᱷᱟᱹᱯᱟᱹᱨᱤ ᱢᱟ ᱴᱷᱤᱠ ᱜᱮᱭᱟ, ᱡᱮ ᱟᱨᱚ ᱡᱟᱦᱟᱸ ᱫᱚ ᱡᱟᱦᱟᱸ ᱛᱮᱦᱮᱧᱮ ᱧᱮᱞ ᱠᱮᱫᱟ ᱢᱮᱱᱫᱚ ᱢᱟᱹᱛᱤ ᱥᱮ ᱢᱮᱱᱫᱚ ᱩᱱᱤ ᱦᱚᱸ ᱠᱤᱱᱛᱩ ᱢᱤᱫᱴᱟᱝ ᱦᱤᱨᱳᱢᱤᱭᱟᱹ ᱞᱮᱠᱟᱛᱮ, ᱫᱚᱥᱟᱨ ᱵᱟᱹᱦᱩ ᱞᱮᱠᱟᱛᱮ ᱠᱤᱱᱛᱩ ᱱᱚᱰᱮ ᱢᱚᱫᱚᱱᱮ ᱟᱹᱜᱩ ᱟᱠᱟᱫᱟ, ᱡᱮ ᱚᱱᱟ ᱫᱚ ᱠᱤᱱᱛᱩ ᱡᱟᱦᱟᱸ ᱫᱚ ᱥᱚᱵᱷᱟᱣᱟᱜ ᱢᱚᱱᱮᱨᱮ ᱟᱹᱰᱤ ᱠᱚᱥᱴᱚ ᱮᱵᱚᱝ ᱵᱟᱹᱲᱤᱡ ᱦᱩᱭ ᱠᱟᱱᱟ ᱢᱮᱱᱛᱮ, ᱡᱟᱦᱟᱸ ᱫᱚ ᱚᱱᱟ ᱥᱚᱵᱷᱟ ᱵᱟᱭ ᱥᱟᱦᱟᱣ ᱫᱟᱲᱮᱭᱟᱜ ᱠᱟᱱ ᱠᱷᱟᱹᱛᱤᱨ ᱛᱮᱜᱮ ᱡᱟᱦᱟᱸ ᱫᱚ ᱥᱚᱸᱜᱮ ᱥᱚᱸᱜᱮ ᱛᱮᱜᱮ ᱪᱤᱠᱟᱹ ᱢᱤᱫᱴᱟᱝ ᱥᱟᱹᱲᱤ ᱡᱟᱦᱟᱸ ᱫᱚ ᱨᱚᱜ ᱮᱫ ᱛᱟᱦᱮᱸ ᱠᱟᱱᱟ ᱥᱤᱛᱩᱝ ᱵᱮᱲᱟ, ᱚᱱᱟ ᱥᱟᱹᱲᱤ ᱥᱟᱵ ᱠᱟᱛᱮᱫ ᱜᱮ ᱟᱨ ᱡᱟᱦᱟᱸ ᱴᱟᱠᱟ ᱟᱡ ᱴᱷᱮᱱ ᱵᱟᱡᱟᱨ ᱥᱮᱱ ᱠᱟᱛᱮᱫ ᱡᱟᱦᱟᱸ ᱴᱟᱠᱟ ᱵᱟᱹᱲᱛᱤ ᱞᱮᱱᱟ, ᱚᱱᱟ ᱴᱟᱠᱟ ᱥᱟᱵ ᱠᱟᱛᱮᱫ ᱜᱮ ᱠᱤᱱᱛᱩ ᱩᱱᱤ ᱚᱲᱟᱜ ᱠᱷᱚᱱᱮ ᱩᱰᱩᱠ ᱪᱟᱞᱟᱣ ᱟᱠᱟᱱᱟ᱾ ᱟᱨ ᱡᱟᱦᱟᱸ ᱫᱚ ᱱᱚᱰᱮ ᱵᱚᱱ ᱧᱮᱞᱮᱫ ᱠᱟᱱᱟ ᱡᱮ ᱩᱱᱤ ᱦᱟᱣᱲᱟ ᱨᱮᱱᱟᱜ ᱡᱟᱦᱟᱸ ᱫᱚ ᱳᱭᱮᱴᱤᱝ ᱨᱩᱢ ᱨᱮ ᱧᱤᱫᱟᱹ ᱜᱤᱛᱤᱡ ᱟᱸᱜᱟ ᱟᱠᱟᱫᱟ, ᱥᱮ ᱚᱸᱰᱮ ᱫᱚ ᱛᱟᱦᱮᱸ ᱜᱟᱱᱚᱜᱼᱟ, ᱱᱚᱝᱠᱟ ᱫᱚ ᱠᱤᱱᱛᱩ ᱥᱮᱫᱟᱭ ᱢᱚᱫᱚᱱ ᱴᱷᱮᱱ ᱠᱷᱚᱱ ᱱᱚᱣᱟ ᱠᱟᱛᱷᱟ ᱠᱚᱫᱚᱭ ᱵᱟᱰᱟᱭ ᱛᱟᱦᱮᱸ ᱞᱮᱫ ᱠᱟᱱᱟ, ᱦᱮᱸ ᱥᱮ᱾ ᱛᱚ ᱚᱱᱟ ᱠᱚᱫᱚ ᱠᱤᱱᱛᱩ ᱚᱸᱰᱮ ᱛᱟᱦᱮᱸ ᱨᱮᱱᱟᱜ ᱚᱥᱩᱵᱤᱫᱷᱟ ᱵᱟᱝ ᱦᱩᱭ ᱞᱮᱱ ᱛᱟᱭᱟ, ᱡᱮ ᱨᱮᱭᱟᱲ ᱜᱮᱭ ᱵᱩᱡᱷᱟᱹᱣᱮᱫ ᱠᱟᱱᱟ, ᱚᱱᱟᱛᱮ ᱡᱟᱦᱟᱸ ᱥᱟᱹᱲᱤᱭ ᱥᱟᱵ ᱞᱮᱫᱟ ᱚᱱᱟ ᱥᱟᱹᱲᱤ ᱛᱮᱜᱮᱭ ᱚᱭᱚᱭᱮᱱᱟ᱾ ᱛᱟᱭᱚᱢ ᱛᱟᱭᱚᱢ ᱧᱮᱞᱮᱭᱟ ᱡᱟᱦᱟᱸ ᱚᱲᱮᱡ ᱮᱱᱟ, ᱵᱮᱡᱟᱨ ᱵᱟᱭ ᱨᱚᱜ ᱡᱚᱲᱚᱱ ᱫᱟᱲᱮᱭᱟᱜ ᱛᱟᱦᱮᱸᱫ, ᱚᱱᱟᱜᱮ ᱥᱟᱢᱟᱝ ᱥᱮᱫ ᱮ ᱢᱮᱱᱟᱜᱼᱟ᱾ ᱧᱮᱞ ᱧᱟᱢ ᱨᱮᱭᱟᱜ ᱡᱟᱦᱟᱸ ᱥᱩᱛᱟᱹᱢ ᱛᱮᱭ ᱨᱚᱜ ᱮᱫ ᱛᱟᱦᱮᱸᱫ, ᱚᱱᱟ ᱫᱚ ᱥᱟᱹᱲᱤ ᱨᱮ ᱡᱚᱲᱟᱣ ᱜᱮ ᱢᱮᱱᱟᱜ ᱟᱠᱟᱫᱟ᱾ ᱥᱚᱦᱟ ᱢᱚᱱᱮ ᱢᱚᱱᱮᱭ ᱢᱮᱱᱟ, ᱡᱟᱹᱱᱤᱡ ᱱᱚᱣᱟ ᱚᱲᱮᱡ ᱫᱚ ᱟᱫᱚ ᱛᱤᱥ ᱦᱚᱸ ᱵᱟᱝ ᱡᱚᱲᱚᱱᱚᱜᱼᱟ᱾ ᱟᱹᱠᱤᱱ ᱛᱟᱞᱟᱨᱮ ᱡᱟᱦᱟᱸ ᱯᱷᱟᱨᱟᱠ ᱛᱮᱭᱟᱨᱮᱱᱟ, ᱚᱱᱟ ᱦᱚᱸ ᱱᱤᱭᱟᱹ ᱚᱲᱮᱡ ᱜᱮᱸᱫᱟᱜ ᱨᱮᱭᱟᱜ ᱚᱲᱮᱡ ᱞᱮᱠᱟᱜᱮ ᱛᱤᱥ ᱦᱚᱸ ᱵᱟᱝ ᱡᱚᱲᱚᱱᱚᱜᱼᱟ᱾ ᱛᱚ ᱡᱟᱦᱟᱸ ᱠᱟᱛᱷᱟ ᱵᱚᱱ ᱵᱟᱰᱟᱭ ᱠᱮᱫᱟ ᱡᱮ ᱡᱟᱦᱟᱸ ᱥᱟᱹᱲᱤ ᱚᱠᱛᱚ ᱡᱟᱦᱟᱸ ᱠᱟᱛᱷᱟ ᱥᱚᱵᱷᱟᱭ ᱞᱟᱹᱭ ᱞᱮᱫᱟ ᱡᱮ ᱡᱩᱫᱤ ᱢᱤᱫᱴᱟᱝ ᱥᱟᱹᱲᱤ ᱚᱲᱮᱡ ᱠᱟᱛᱮ ᱡᱩᱫᱤ ᱚᱱᱟ ᱡᱩᱫᱤᱢ ᱨᱚᱜᱽ ᱨᱮᱦᱚᱸ, ᱠᱤᱱᱛᱩ ᱚᱱᱟ ᱫᱚ ᱠᱤᱱᱛᱩ ᱞᱟᱦᱟᱛᱮ ᱞᱮᱠᱟ ᱫᱚ ᱠᱤᱱᱛᱩ ᱟᱫᱚ ᱵᱟᱝ ᱡᱚᱲᱚᱱ ᱜᱟᱱᱚᱜᱼᱟ᱾ ᱴᱷᱤᱠ ᱱᱚᱰᱮ ᱡᱟᱦᱟᱸ ᱱᱤᱛᱚᱜ ᱡᱟᱦᱟᱸ ᱥᱚᱵᱷᱟᱭ ᱩᱭᱦᱟᱹᱨ ᱵᱷᱟᱵᱽᱱᱟᱭᱮᱫ ᱠᱟᱱᱟ ᱥᱮ ᱢᱚᱱᱮ ᱡᱚᱝ ᱠᱟᱱᱟ ᱡᱮ ᱟᱹᱠᱤᱱ ᱢᱩᱫᱽᱨᱮ ᱡᱟᱦᱟᱸ ᱫᱚ ᱥᱚᱵᱷᱟ ᱮᱵᱚᱝ ᱢᱚᱫᱚᱱ ᱢᱩᱫᱽᱨᱮ ᱡᱟᱦᱟᱸ ᱫᱚ ᱢᱤᱫᱴᱟᱝ ᱛᱮᱦᱮᱧ ᱠᱷᱚᱱᱟᱜ ᱡᱟᱦᱟᱸ ᱢᱤᱫᱴᱟᱝ ᱥᱚᱢᱯᱚᱨᱠᱚ ᱥᱮ ᱥᱟᱹᱜᱟᱹᱭ ᱪᱤᱠᱟᱹᱭᱮᱱᱟ, ᱯᱷᱟᱨᱟᱠ ᱮᱱᱟ, ᱛᱚ ᱱᱚᱣᱟ ᱫᱚ ᱠᱤᱱᱛᱩ ᱟᱫᱚ ᱛᱟᱭᱚᱢ ᱫᱤᱱ ᱨᱮᱦᱚᱸ ᱠᱤᱱᱛᱩ ᱱᱚᱣᱟ ᱫᱚ ᱟᱫᱚ ᱵᱟᱝ ᱡᱚᱲᱚᱱᱚᱜᱼᱟ ᱢᱮᱱᱛᱮ ᱢᱚᱱᱮᱭ ᱩᱭᱦᱟᱹᱨᱮᱫᱟ ᱥᱮᱭ ᱢᱚᱱᱮ ᱡᱚᱝ ᱠᱟᱱᱟ, ᱦᱮᱸ ᱥᱮ᱾ ᱛᱚ ᱱᱚᱣᱟ ᱢᱟ ᱡᱟᱦᱟᱸ ᱫᱚ ᱠᱟᱛᱷᱟ ᱥᱟᱹᱨᱤ ᱠᱟᱛᱷᱟ ᱠᱟᱱᱟ, ᱥᱟᱹᱲᱤ ᱡᱮᱢᱚᱱ ᱢᱤᱫᱴᱟᱝ ᱚᱲᱮᱡ ᱞᱮᱱᱠᱷᱟᱱ ᱚᱱᱟ ᱫᱚ ᱠᱤᱱᱛᱩ ᱥᱟᱹᱲᱤ ᱫᱚ ᱜᱤᱰᱤ ᱛᱮᱜᱮ ᱵᱟᱫᱽᱫᱷᱚ ᱦᱩᱭᱩᱜᱼᱟ᱾ ᱴᱷᱤᱠ ᱱᱚᱝᱠᱟ ᱜᱮ ᱡᱟᱦᱟᱸ ᱫᱚ ᱥᱚᱵᱷᱟ ᱟᱨ ᱢᱚᱫᱚᱱ ᱛᱟᱞᱟᱨᱮ ᱡᱟᱦᱟᱸ ᱥᱟᱹᱜᱟᱹᱭ ᱨᱮᱱᱟᱜ ᱯᱷᱟᱨᱟᱠ ᱮᱛᱚᱦᱚᱵ ᱟᱠᱟᱱᱟ, ᱚᱱᱟ ᱫᱚ ᱦᱚᱭᱛᱳ ᱡᱟᱹᱱᱤᱡ ᱪᱚ ᱟᱫᱚ ᱛᱤᱥ ᱦᱚᱸ ᱵᱟᱝ ᱡᱚᱲᱟᱜᱼᱟ, ᱦᱮᱸ ᱥᱮ᱾ ᱫᱟᱜ ᱫᱚ ᱦᱩᱭᱩᱜ ᱠᱟᱱᱟ, ᱫᱚᱥᱟᱨ ᱦᱤᱞᱳᱜ ᱟᱸᱜᱟ ᱥᱟᱶ ᱥᱟᱶᱛᱮ ᱨᱮᱞ ᱜᱟᱹᱰᱤ ᱫᱮᱡ ᱮᱱᱟ, ᱡᱟᱦᱟᱸ ᱞᱮᱠᱟᱛᱮᱭ ᱥᱮᱴᱮᱨᱮᱫᱟ ᱟᱡ ᱫᱟᱫᱟ ᱵᱟᱥᱩᱣᱟᱜ ᱚᱲᱟᱜ ᱛᱮ᱾ ᱚᱸᱰᱮ ᱥᱮᱴᱮᱨ ᱛᱚᱨᱟ ᱢᱚᱱᱮ ᱜᱚᱴᱟ ᱠᱮᱫᱟᱭ ᱡᱮ ᱟᱫᱚ ᱛᱤᱥ ᱦᱚᱸ ᱢᱚᱫᱚᱱ ᱴᱷᱮᱱ ᱫᱚ ᱵᱟᱭ ᱨᱩᱣᱟᱹᱲ ᱥᱮᱱᱚᱜᱼᱟ᱾ ᱡᱟᱦᱟᱸ ᱫᱚ ᱯᱳᱭᱞᱳ ᱨᱮᱵᱚᱱ ᱧᱮᱞᱮᱫ ᱠᱟᱱᱟ, ᱯᱳᱭᱞᱳ ᱜᱟᱭᱟᱱ ᱨᱮᱱᱟᱜ ᱵᱟ ᱜᱟᱢᱟᱢ ᱨᱮᱱᱟᱜ ᱡᱟᱦᱟᱸ ᱯᱳᱭᱞᱳ ᱨᱮ ᱡᱟᱦᱟᱸ ᱫᱚ ᱢᱚᱫᱚᱱ ᱵᱟᱝ ᱥᱚᱵᱷᱟ ᱡᱮ ᱨᱟᱜ ᱨᱟᱜ ᱛᱮ ᱴᱨᱮᱱ ᱛᱮ ᱫᱮᱡ ᱠᱟᱛᱮ ᱪᱟᱞᱟᱜ ᱠᱟᱱᱟ᱾ ᱛᱚ ᱡᱟᱦᱟᱸ ᱱᱚᱝᱠᱟᱱᱟᱜ ᱪᱤᱛᱟᱹᱨ ᱵᱚᱱ ᱧᱮᱞ ᱞᱮᱫᱟ, ᱛᱚ ᱱᱚᱰᱮ ᱠᱤᱱᱛᱩ ᱡᱟᱦᱟᱸ ᱫᱚ ᱟᱨᱚ ᱠᱤᱱᱛᱩ ᱪᱤᱠᱟᱹᱜ ᱠᱟᱱᱟ ᱡᱮ ᱟᱨᱚ ᱠᱤᱱᱛᱩ ᱠᱳᱞᱠᱟᱛᱟ ᱠᱷᱚᱱ ᱠᱤᱱᱛᱩ ᱟᱛᱳ ᱚᱲᱟᱜ ᱫᱤᱥᱚᱢ ᱛᱮ ᱟᱡ ᱫᱟᱫᱟ ᱴᱷᱮᱱ ᱦᱮᱡ ᱨᱮᱱᱟᱜ ᱮ ᱨᱤᱠᱟᱹ ᱠᱮᱫᱟ, ᱢᱮᱱᱫᱚ ᱵᱟᱥᱩ ᱴᱷᱮᱱ, ᱦᱮᱸ ᱥᱮ᱾ ᱚᱱᱟ ᱦᱤᱞᱳᱜ ᱵᱟᱥᱩ ᱥᱟᱱᱟᱢ ᱠᱟᱛᱷᱟ ᱥᱚᱵᱷᱟᱭ ᱠᱩᱞᱤ ᱟᱠᱟᱫᱮᱭᱟ, ᱢᱮᱱᱠᱷᱟᱱ ᱥᱚᱵᱷᱟ ᱪᱮᱫ ᱨᱮᱭᱟᱜ ᱛᱮᱞᱟ ᱦᱚᱸ ᱵᱟᱭ ᱮᱢ ᱟᱠᱟᱫᱟ᱾ ᱫᱟᱫᱟ ᱴᱷᱮᱱ 4-5 ᱪᱟᱸᱫᱚ ᱱᱟᱯᱟᱭ ᱛᱮᱜᱮᱭ ᱯᱟᱨᱚᱢ ᱠᱮᱫᱟ᱾ ᱚᱸᱰᱮ ᱥᱮᱱ ᱠᱟᱛᱮ ᱵᱟᱨᱥᱤᱧ ᱯᱮ ᱢᱟᱦᱟ ᱛᱟᱭᱚᱢ ᱟᱛᱳ ᱨᱮᱱ ᱜᱟᱛᱮ ᱠᱩᱲᱤ ᱠᱚ ᱥᱟᱶ ᱦᱚᱲᱟᱜ ᱵᱟᱹᱫᱽ ᱨᱮ ᱠᱟᱹᱢᱤ ᱩᱰᱩᱠ ᱟᱠᱟᱱᱟ᱾ ᱟᱯᱱᱟᱨᱟᱜ ᱡᱚᱢ ᱧᱩ ᱟᱯᱱᱟᱨ ᱛᱮᱜᱮ ᱡᱚᱜᱟᱲ, ᱦᱮᱸ ᱥᱮ᱾ ᱛᱚ ᱱᱚᱰᱮ ᱡᱟᱦᱟᱸ ᱠᱟᱱᱟ ᱡᱮ ᱵᱟᱥᱩ ᱴᱷᱮᱱ ᱡᱚᱠᱷᱚᱱᱮ ᱦᱮᱡ ᱮᱱᱟ ᱥᱮ ᱟᱡ ᱫᱟᱫᱟ ᱛᱟᱹᱠᱤᱱ ᱴᱷᱮᱱᱮ ᱦᱮᱡ ᱟᱠᱟᱱᱟ, ᱥᱚᱵᱷᱟ ᱠᱤᱱᱛᱩ ᱚᱸᱰᱮ ᱠᱤᱱᱛᱩ ᱡᱟᱦᱟᱸ ᱥᱟᱹᱨᱤ ᱜᱷᱚᱴᱚᱱᱟ ᱠᱤᱱᱛᱩ ᱵᱟᱭ ᱞᱟᱹᱭ ᱟᱠᱟᱫᱟ᱾ ᱥᱮ ᱮᱵᱚᱝ ᱚᱸᱰᱮ ᱛᱟᱦᱮᱸ ᱠᱟᱛᱮᱫ ᱟᱹᱠᱤᱱ ᱟᱡ ᱫᱟᱫᱟ ᱴᱷᱮᱱ ᱛᱟᱦᱮᱸ ᱠᱟᱛᱮᱫ 5 ᱥᱮᱨᱢᱟ ᱜᱟᱱ ᱯᱟᱨᱚᱢ ᱟᱠᱟᱱ ᱨᱮᱦᱚᱸ ᱠᱤᱱᱛᱩ ᱡᱟᱦᱟᱸ ᱫᱚ ᱚᱱᱠᱟᱱᱟᱜ ᱠᱟᱛᱷᱟ ᱪᱮᱫ ᱦᱚᱸ ᱵᱟᱝ ᱦᱩᱭ ᱟᱠᱟᱱᱟ᱾ ᱟᱫᱚ ᱠᱤᱱᱛᱩ ᱟᱡ ᱞᱟᱹᱜᱤᱫ ᱛᱮ ᱡᱟᱦᱟᱱᱟᱜ ᱡᱚᱢ ᱧᱩ ᱥᱮ ᱟᱭᱟᱜ ᱡᱟᱦᱟᱸ ᱠᱷᱚᱨᱪᱟ, ᱚᱱᱟ ᱠᱤᱱᱛᱩ ᱠᱟᱹᱢᱤ ᱛᱟᱞᱟ ᱛᱮᱜᱮ ᱠᱤᱱᱛᱩ ᱟᱭᱟᱜ ᱡᱤᱭᱚᱱᱮ ᱠᱷᱟᱸᱰᱟᱣᱟ ᱢᱮᱱᱛᱮ ᱱᱚᱝᱠᱟᱱᱟᱜ ᱠᱩᱨᱩᱢᱩᱴᱩ ᱠᱟᱛᱮᱫ ᱡᱟᱦᱟᱸ ᱫᱚ ᱟᱛᱳ ᱨᱮᱱ ᱜᱟᱛᱮ ᱠᱩᱲᱤ ᱥᱟᱶᱛᱮ ᱵᱟᱹᱫᱽ ᱨᱮ ᱠᱷᱮᱛ ᱨᱮ ᱠᱟᱹᱢᱤ ᱩᱰᱩᱝ ᱟᱠᱟᱱᱟᱭ᱾ ᱯᱳᱭᱞᱳ ᱯᱳᱭᱞᱳ ᱠᱟᱹᱴᱤᱡ ᱪᱮᱫ ᱮ ᱞᱟᱹᱭᱮᱫ ᱛᱟᱦᱮᱸ ᱠᱟᱱᱟ, ᱯᱳᱭᱞᱳ ᱯᱳᱭᱞᱳ ᱵᱮᱡᱟᱭ ᱠᱚᱥᱴᱚ ᱟᱠᱟᱱ ᱨᱮᱦᱚᱸ ᱠᱟᱹᱢᱤ ᱟᱠᱟᱫᱟᱭ᱾ ᱟᱛᱳ ᱠᱩᱲᱤ ᱠᱚ ᱦᱟᱦᱟᱲᱟᱜ ᱠᱟᱛᱮ ᱥᱚᱵᱷᱟᱣᱟᱜ ᱥᱟᱱᱟᱢ ᱠᱟᱛᱷᱟ ᱠᱚ ᱵᱟᱰᱟᱭ ᱨᱮᱭᱟᱜ ᱠᱚ ᱨᱤᱠᱟᱹ ᱟᱠᱟᱫ ᱨᱮᱦᱚᱸ ᱥᱟᱹᱨᱤ ᱠᱟᱛᱷᱟ ᱫᱚ ᱵᱟᱝ ᱮ ᱞᱟᱹᱭ ᱟᱠᱟᱫ ᱠᱚᱣᱟ᱾ ᱦᱟᱱᱟ ᱱᱟᱣᱟ ᱢᱮᱱ ᱠᱟᱛᱮ ᱥᱟᱹᱨᱤ ᱠᱟᱛᱷᱟᱭ ᱫᱟᱯᱟᱞ ᱨᱮᱭᱟᱜ ᱮ ᱨᱤᱠᱟᱹ ᱟᱠᱟᱫᱟ᱾ ᱯᱳᱭᱞᱳ ᱯᱳᱭᱞᱳ ᱥᱮᱫ ᱠᱟᱹᱢᱤ ᱠᱚ ᱵᱟᱭ ᱜᱟᱱᱮᱫ ᱨᱮᱦᱚᱸ ᱛᱟᱭᱚᱢ ᱛᱮᱫᱚᱭ ᱦᱮᱣᱟᱣ ᱮᱱᱟ᱾ ᱥᱟᱱᱟᱢᱟᱜ ᱢᱮᱫ ᱡᱟᱹᱯᱤᱫ ᱠᱟᱛᱮ ᱥᱟᱦᱟᱣ ᱟᱠᱟᱫᱟᱭ᱾ ᱱᱩᱱ ᱫᱤᱱ ᱯᱟᱨᱚᱢ ᱟᱠᱟᱱ ᱨᱮᱦᱚᱸ ᱢᱚᱫᱚᱱ ᱢᱤᱫ ᱫᱤᱱ ᱞᱟᱹᱜᱤᱫ ᱦᱚᱸ ᱥᱚᱵᱷᱟᱣᱟᱜ ᱡᱟᱦᱟᱱ ᱠᱷᱚᱡᱽ ᱛᱚᱞᱟᱥ ᱵᱟᱝ ᱮ ᱦᱟᱛᱟᱣ ᱟᱠᱟᱫᱟ᱾ ᱢᱚᱬᱮ ᱛᱩᱨᱩᱭ ᱪᱟᱸᱫᱚ ᱥᱚᱵᱷᱟᱣᱟᱜ ᱪᱤᱠᱟᱹᱛᱮ ᱯᱟᱨᱚᱢ ᱟᱠᱟᱱᱟ, ᱚᱱᱟ ᱫᱚ ᱥᱚᱵᱷᱟ ᱜᱮᱭ ᱵᱟᱰᱟᱭᱟ᱾ ᱦᱮᱸ ᱥᱮ, ᱡᱟᱦᱟᱸ ᱱᱚᱰᱮ ᱢᱤᱫᱴᱟᱝ ᱜᱟᱭᱟᱱ ᱨᱮᱱᱟᱜ ᱢᱤᱫᱴᱟᱝ ᱟᱹᱰᱤ ᱢᱟᱨᱟᱝ ᱴᱨᱮᱡᱮᱰᱤ ᱥᱮ ᱫᱩᱠ ᱟᱱᱟᱜ ᱪᱤᱛᱟᱹᱨ, ᱡᱟᱦᱟᱸ ᱫᱚ ᱜᱷᱚᱴᱚᱱᱟ ᱠᱟᱱᱟ, ᱡᱮ ᱥᱚᱵᱷᱟ ᱡᱮ ᱩᱱ ᱦᱤᱞᱳᱜ ᱨᱟᱹᱜᱤ ᱛᱮ ᱦᱚᱭᱛᱳᱭ ᱫᱟᱹᱲ ᱠᱮᱫᱟ, ᱡᱮ ᱡᱟᱦᱟᱸ ᱫᱚ ᱢᱚᱫᱚᱱᱟᱜ ᱪᱤᱠᱟᱹ, ᱢᱟᱱᱮ ᱠᱚᱨᱛᱚᱵᱵᱚ ᱥᱮ ᱫᱟᱭᱤᱛᱛᱚ ᱞᱮᱠᱟ ᱛᱟᱦᱮᱸ ᱠᱟᱱᱟ ᱡᱮ ᱥᱚᱵᱷᱟ ᱯᱟᱸᱡᱟ ᱨᱮᱱᱟᱜ᱾ ᱠᱤᱱᱛᱩ ᱱᱚᱰᱮ ᱞᱮᱠᱟᱛᱮ ᱡᱟᱦᱟᱸ ᱫᱚ ᱢᱚᱫᱚᱱᱟᱜ ᱪᱚᱨᱤᱛ ᱵᱩᱡᱷᱟᱹᱜᱚᱜ, ᱵᱟᱰᱟᱭ ᱧᱟᱢᱚᱜ ᱠᱟᱱᱟ, ᱡᱟᱦᱟᱸ ᱫᱚ ᱠᱤᱱᱛᱩ ᱚᱱᱠᱟᱱᱟᱜ ᱠᱟᱹᱢᱤ ᱜᱮ ᱵᱟᱭ ᱠᱚᱨᱟᱣ ᱠᱟᱫᱟ᱾ ᱡᱟᱦᱟᱸ ᱞᱮᱠᱟᱛᱮ ᱱᱚᱰᱮ ᱧᱮᱞᱚᱜ ᱠᱟᱱᱟ ᱡᱮ 5 ᱛᱷᱮᱠᱮ 6 ᱪᱟᱸᱫᱚ ᱯᱟᱨᱚᱢ ᱟᱠᱟᱱᱟ, ᱠᱤᱱᱛᱩ ᱥᱚᱵᱷᱟᱣᱟᱜ ᱠᱷᱚᱡᱽ ᱛᱚᱞᱟᱥ ᱥᱮ ᱥᱚᱵᱷᱟ ᱨᱮᱭᱟᱜ ᱟᱡ ᱫᱟᱫᱟ ᱛᱟᱠᱚ ᱴᱷᱮᱱ ᱥᱮ ᱢᱤᱨᱩ ᱛᱟᱠᱚ ᱥᱟᱶᱛᱮ ᱚᱠᱟ ᱞᱮᱠᱟᱱᱟᱜ ᱡᱳᱜᱟᱡᱳᱜᱽ ᱥᱮ ᱠᱷᱚᱵᱚᱨ ᱥᱮ ᱠᱷᱚᱡᱽ ᱛᱚᱞᱟᱥ ᱜᱮ ᱮᱠᱟᱞ ᱜᱮ ᱵᱟᱝ ᱮ ᱦᱟᱛᱟᱣ ᱟᱠᱟᱫᱟ᱾ ᱦᱮᱸ ᱥᱮ? ᱛᱟᱦᱚᱞᱮ ᱡᱟᱦᱟᱸ ᱫᱚ ᱱᱚᱣᱟ ᱡᱟᱦᱟᱸ 5-6 ᱥᱮᱨᱢᱟ ᱥᱚᱵᱷᱟ ᱟᱡ ᱫᱟᱫᱟ ᱛᱟᱹᱠᱤᱱ ᱴᱷᱮᱱ ᱛᱟᱦᱮᱸ ᱠᱟᱛᱮ ᱡᱟᱦᱟᱸ ᱞᱮᱠᱟ ᱟᱭᱟᱜ ᱡᱤᱭᱚᱱᱮ ᱠᱷᱮᱢᱟᱣ ᱟᱠᱟᱫᱟ, ᱚᱱᱟ ᱫᱚ ᱠᱤᱱᱛᱩ ᱢᱤᱫᱴᱟᱝ ᱟᱹᱰᱤ ᱢᱟᱨᱟᱝ ᱴᱨᱮᱡᱮᱰᱤ ᱥᱮ ᱥᱚᱵᱷᱟᱣᱟᱜ ᱢᱚᱱᱮ ᱨᱮ ᱥᱮ ᱥᱚᱵᱷᱟᱣᱟᱜ ᱡᱤᱭᱚᱱ ᱨᱮ ᱟᱹᱰᱤ ᱫᱩᱠ ᱟᱱᱟᱜ ᱜᱷᱚᱴᱚᱱᱟ ᱠᱟᱱᱟ᱾ ᱦᱮᱸ ᱥᱮ? ᱛᱟᱨᱯᱚᱨᱮ ᱞᱟᱹᱭᱫᱟ, ᱱᱤᱛ ᱢᱤᱨᱩᱣᱟᱜ ᱚᱲᱟᱜ ᱨᱮ ᱛᱤᱸᱜᱩ ᱠᱟᱛᱮ ᱯᱷᱳᱴᱳ ᱥᱮᱫ ᱠᱚᱭᱚᱜ ᱟᱠᱟᱫᱟᱭ, ᱡᱟᱦᱟᱸ ᱫᱚ ᱟᱨᱚ ᱥᱮᱭ ᱠᱤᱱᱛᱩ ᱯᱷᱞᱮᱥᱵᱮᱠ, ᱡᱟᱦᱟᱸ ᱫᱚ ᱟᱨᱚ ᱢᱤᱨᱩ ᱛᱟᱹᱠᱤᱱ ᱡᱚᱠᱷᱚᱱ ᱢᱤᱨᱩ ᱛᱟᱹᱠᱤᱱ ᱡᱟᱦᱟᱸ ᱴᱷᱮᱱ ᱢᱮᱱᱟᱭ ᱠᱟᱫᱮᱭᱟᱭ, ᱛᱚ ᱚᱱᱟ ᱯᱷᱳᱴᱳ ᱠᱚᱭᱚᱜ ᱠᱟᱛᱮ ᱡᱟᱦᱟᱸ ᱥᱤᱱᱮ ᱩᱭᱦᱟᱹᱨᱮᱫ ᱛᱟᱦᱮᱸ ᱠᱟᱱᱟ, ᱛᱚ ᱟᱨᱦᱚᱸ ᱠᱤᱱᱛᱩ ᱚᱱᱟ ᱯᱷᱳᱴᱳ ᱚᱸᱰᱮ ᱜᱮ ᱠᱤᱱᱛᱩ ᱥᱮᱴᱮᱨ ᱮᱱᱟ, ᱢᱮᱱᱫᱚ ᱡᱟᱦᱟᱸ ᱫᱚ ᱢᱤᱨᱩᱣᱟᱜ ᱚᱲᱟᱜ ᱨᱮ, ᱦᱮᱸ ᱥᱮ᱾ ᱠᱚᱭᱚᱜ ᱨᱮ ᱟᱠᱟᱫᱟᱭ ᱢᱚᱫᱚᱱ ᱥᱮᱫ᱾ ᱢᱚᱫᱚᱱᱟᱜ ᱚᱱᱟ ᱞᱟᱸᱫᱟ ᱱᱤᱛ ᱦᱚᱸ ᱟᱡ ᱥᱟᱢᱟᱝ ᱨᱮ ᱥᱟᱹᱨᱤ ᱥᱟᱹᱨᱤ ᱞᱟᱸᱫᱟᱭᱮᱫ ᱞᱮᱠᱟ ᱜᱮᱭ ᱟᱹᱭᱠᱟᱹᱣ ᱮᱫᱟ᱾ ᱢᱮᱱᱠᱷᱟᱱ ᱥᱚᱵᱷᱟ ᱛᱤᱥ ᱦᱚᱸ ᱵᱟᱭ ᱵᱩᱡᱷᱟᱹᱣ ᱫᱟᱲᱮ ᱠᱟᱣᱫᱟ ᱢᱚᱫᱚᱱᱟᱜ ᱱᱚᱣᱟ ᱞᱟᱸᱫᱟ ᱨᱮ ᱡᱟᱹᱱᱤᱡ ᱛᱟᱨᱟᱥ ᱢᱮᱱᱟᱜᱼᱟ ᱢᱮᱱᱛᱮ᱾ ᱦᱮᱸ ᱥᱮ, ᱛᱚ ᱦᱚᱭᱛᱳ ᱚᱱᱠᱟᱭ ᱞᱟᱹᱭᱫᱟ ᱡᱮ ᱩᱱ ᱡᱚᱠᱷᱚᱱ ᱡᱟᱦᱟᱸᱭ ᱞᱟᱸᱫᱟᱭᱮᱫ ᱛᱟᱦᱮᱸ ᱠᱟᱱᱟ, ᱛᱚ ᱱᱚᱝᱠᱟ ᱫᱚ ᱠᱤᱱᱛᱩ ᱦᱚᱭᱛᱳ ᱵᱟᱭ ᱩᱭᱦᱟᱹᱨ ᱫᱟᱲᱮᱭᱟᱜ ᱛᱟᱦᱮᱸᱫ ᱡᱮ ᱦᱚᱭᱛᱳ ᱚᱱᱟ ᱞᱟᱸᱫᱟ ᱜᱮ ᱠᱤᱱᱛᱩ ᱩᱱᱤᱭᱟᱜ ᱡᱟᱦᱟᱸ ᱛᱟᱨᱟᱥ ᱥᱮ ᱛᱟᱨᱟᱥ ᱠᱟᱱ ᱛᱟᱭᱟ, ᱦᱮᱸ ᱥᱮ᱾ ᱯᱟᱹᱦᱤᱞ ᱠᱟᱛᱷᱟ ᱠᱚ ᱫᱤᱥᱟᱹ ᱨᱩᱣᱟᱹᱲ ᱥᱮᱱ ᱠᱟᱛᱮᱫ ᱦᱤᱲᱤᱧ ᱞᱮᱫᱟᱭ ᱟᱡ ᱫᱚ ᱱᱤᱛᱚᱜ ᱚᱠᱟᱨᱮ ᱢᱮᱱᱟᱭᱟ ᱢᱮᱱᱛᱮ᱾ ᱢᱤᱨᱩ ᱨᱮᱱ ᱵᱟᱹᱵᱩ ᱟᱜ ᱨᱟᱜ ᱟᱸᱡᱚᱢ ᱠᱟᱛᱮᱫ ᱵᱮᱡᱟᱭ ᱪᱚᱢᱠᱟᱣ ᱮᱱᱟ᱾ ᱞᱟᱹᱞᱩᱣᱟᱜ ᱨᱟᱜ ᱛᱮᱭ ᱢᱮᱱᱟ, "ᱭᱩ ᱭᱩ, ᱨᱚᱵᱮᱱ ᱫᱟᱞ ᱟᱠᱟᱫᱤᱧᱟᱭ᱾" ᱥᱚᱵᱷᱟ ᱵᱚᱛᱚᱨ ᱵᱚᱛᱚᱨ ᱫᱟᱹᱲ ᱥᱮᱱ ᱮᱱᱟ ᱞᱟᱹᱞᱩ ᱴᱷᱮᱱ᱾ ᱦᱚᱲᱢᱚ ᱨᱮᱭᱟᱜ ᱫᱷᱩᱲᱤ ᱠᱚᱴᱟ ᱠᱟᱛᱮᱫ ᱦᱮᱢ ᱨᱟᱠᱟᱵ ᱠᱟᱛᱮ ᱪᱚ ᱟᱫᱮᱭᱟ᱾ ᱦᱮᱸᱥᱮ? ᱡᱮᱦᱮᱛᱩ ᱱᱤᱛᱚᱜ ᱡᱟᱦᱟᱸ ᱫᱚ ᱥᱳᱯᱷᱟ ᱫᱚ ᱠᱤᱱᱛᱩ ᱢᱤᱨᱩᱣᱟᱜ ᱜᱷᱟᱨᱚᱸᱡᱽ ᱨᱮ ᱥᱮ ᱢᱤᱨᱩ ᱴᱷᱮᱱ ᱜᱮ ᱢᱮᱱᱟᱭ ᱠᱟᱫᱮᱭᱟᱭ, ᱦᱮᱸᱥᱮ? ᱛᱟᱨᱯᱚᱨᱮ ᱦᱮᱢ ᱨᱟᱠᱟᱵ ᱠᱟᱛᱮ ᱪᱚ ᱟᱫᱮᱭᱟ, ᱯᱟᱹᱦᱤᱞ ᱠᱟᱛᱷᱟ ᱠᱚ ᱫᱤᱥᱟᱹ ᱨᱩᱣᱟᱹᱲ ᱥᱮᱱ ᱠᱟᱛᱮ ᱢᱤᱫ ᱜᱷᱟᱹᱲᱤᱡ ᱮ ᱛᱤᱸᱜᱩ ᱞᱮᱱᱟ, ᱚᱱᱟ ᱫᱚ ᱫᱤᱥᱟᱹ ᱜᱮ ᱵᱟᱝ ᱛᱟᱦᱮᱸ ᱠᱟᱱ ᱛᱟᱭᱟ᱾ ᱢᱤᱨᱩ ᱮᱱᱟᱱ ᱨᱮ ᱵᱟᱡᱟᱨ ᱮ ᱪᱟᱞᱟᱣ ᱟᱠᱟᱱᱟ ᱡᱟᱹᱱᱤᱡ, ᱟᱫᱚᱭ ᱥᱮᱴᱮᱨ ᱜᱚᱫᱚᱜ ᱠᱟᱱᱟ᱾ ᱞᱟᱹᱞᱩ ᱥᱮᱫ ᱠᱚᱭᱚᱜ ᱠᱟᱛᱮ ᱥᱚᱵᱷᱟᱭ ᱢᱮᱱᱟ, "ᱟᱞᱚᱢ ᱨᱟᱜᱟ ᱵᱟᱹᱵᱩ, ᱨᱟᱵᱚᱱ ᱵᱚᱱ ᱫᱟᱞᱮᱭᱟ, ᱦᱮᱸᱥᱮ? ᱪᱟ ᱛᱤ ᱡᱟᱸᱜᱟ ᱟᱹᱵᱩᱜ ᱠᱟᱛᱮ ᱫᱟᱠᱟ ᱡᱚᱢ ᱢᱮ᱾" ᱥᱚᱵᱷᱟ ᱞᱚᱜᱚᱱ ᱞᱟᱹᱞᱩᱣᱟᱜ ᱛᱤ ᱡᱟᱸᱜᱟ ᱟᱹᱨᱩᱵ ᱯᱷᱟᱨᱪᱟ ᱠᱟᱛᱮ ᱟᱧᱪᱟᱨ ᱜᱮᱸᱫᱟᱜ ᱛᱮ ᱡᱚᱫ ᱵᱟᱲᱟ ᱠᱟᱛᱮ ᱩᱛᱩ ᱫᱟᱠᱟᱭ ᱞᱩ ᱟᱫᱮ ᱛᱮ ᱥᱩᱨ ᱟᱫᱮᱭᱟᱭ᱾ ᱢᱚᱱᱮ ᱢᱚᱱᱮᱭ ᱢᱮᱱ ᱠᱮᱫᱟ, "ᱢᱤᱨᱩ ᱦᱤᱡᱩᱜ ᱛᱮ ᱟᱨ ᱠᱟᱹᱴᱤᱡ ᱮ ᱵᱤᱞᱚᱢᱚᱜ ᱢᱟ, ᱵᱟᱝᱠᱷᱟᱱ ᱢᱤᱨᱩᱭ ᱵᱷᱟᱵᱽᱱᱟᱜᱼᱟ ᱫᱟᱲᱮᱭᱟᱜᱼᱟ, ᱟᱨ ᱞᱟᱹᱞᱩ ᱫᱚ ᱟᱯᱟᱱ ᱜᱤᱫᱽᱨᱟᱹ ᱵᱟᱝ ᱠᱟᱱᱟᱭ ᱢᱮᱱᱛᱮ ᱱᱩᱱᱟᱹᱜ ᱵᱤᱞᱚᱢ ᱛᱮ ᱫᱟᱠᱟᱭ ᱮᱢᱟᱭ ᱠᱟᱱᱟ᱾" ᱛᱚ ᱱᱚᱰᱮ ᱦᱚᱸ ᱡᱟᱦᱟᱸ ᱫᱚ ᱢᱤᱫᱴᱟᱝ ᱥᱚᱵᱷᱟᱣᱟᱜ ᱢᱤᱫᱴᱟᱝ ᱢᱚᱱᱮᱨᱮ ᱢᱤᱫᱴᱟᱝ ᱵᱚᱛᱚᱨ ᱥᱮ ᱟᱹᱭᱠᱟᱹᱣ, ᱡᱟᱦᱟᱸ ᱫᱚ ᱱᱚᱰᱮ ᱱᱤᱛᱚᱜ ᱦᱚᱭᱛᱳ ᱞᱟᱹᱞᱩ ᱫᱟᱠᱟ ᱡᱚᱢᱮ ᱮᱢ ᱠᱟᱣᱫᱮ ᱩᱱᱟᱹᱜ ᱵᱤᱞᱚᱢ ᱠᱟᱛᱮᱫ, ᱛᱚ ᱱᱚᱝᱠᱟ ᱦᱚᱸ ᱠᱤᱱᱛᱩ ᱦᱟᱸᱜ ᱢᱚᱱᱮ ᱦᱚᱭᱛᱳ ᱟᱡ ᱢᱤᱨᱩ ᱟᱡ ᱜᱟᱛᱮ ᱱᱚᱝᱠᱟᱭ ᱩᱭᱦᱟᱹᱨ ᱵᱷᱟᱵᱽᱱᱟᱜᱼᱟ᱾ ᱦᱮᱸ ᱥᱮ, ᱛᱤᱨᱮᱧ ᱢᱮᱱ ᱦᱚᱴᱚ ᱟᱫᱮ ᱛᱟᱦᱮᱸᱫ ᱡᱮ ᱥᱮᱛᱟᱜ ᱨᱮ ᱡᱟᱦᱟᱸ ᱫᱚ ᱢᱤᱨᱩᱭ ᱵᱟᱰᱟᱭ ᱟᱠᱟᱫᱟ ᱡᱮ ᱫᱟᱠᱟ ᱡᱚᱢ ᱠᱟᱛᱮ ᱩᱰᱩᱝ ᱠᱟᱱᱟᱭ ᱠᱷᱮᱞ ᱜᱤᱫᱽᱨᱟᱹ ᱥᱟᱶᱛᱮ, ᱟᱨ ᱱᱤᱛᱚᱜ ᱟᱹᱱᱤᱡ ᱯᱚᱨᱮ ᱦᱤᱡᱩᱜ ᱠᱟᱱᱟᱭ, ᱱᱚᱣᱟ ᱫᱚ ᱠᱤᱱᱛᱩ ᱦᱟᱸᱜ ᱡᱟᱦᱟᱸ ᱫᱚ ᱢᱤᱫᱴᱟᱝ ᱢᱤᱨᱩᱣᱟᱜ ᱢᱮᱫ ᱨᱮ ᱵᱷᱟᱞᱮ ᱫᱚ ᱠᱤᱱᱛᱩ ᱵᱟᱝ ᱡᱮ ᱱᱤᱛᱚᱜ ᱫᱟᱠᱟ ᱡᱚᱢᱮ ᱮᱢᱟᱭ ᱠᱟᱱᱟ ᱢᱮᱱᱛᱮ, ᱦᱮᱸ ᱥᱮ᱾ ᱛᱚ ᱱᱚᱣᱟ ᱡᱮ 10 ᱢᱟᱦᱟ ᱯᱟᱨᱚᱢᱮᱱᱟ, ᱥᱚᱵᱷᱟ ᱢᱤᱨᱩᱣᱟᱜ ᱥᱚᱝᱥᱟᱨ ᱥᱟᱱᱟᱢᱟᱜ ᱛᱩᱞᱩᱡ ᱯᱳᱭᱞᱳ ᱫᱚ ᱟᱯᱱᱟᱨᱟᱜ ᱫᱚ ᱢᱚᱱᱮ ᱡᱤᱣᱤ ᱯᱟᱱᱛᱮ ᱫᱟᱲᱮᱭᱟᱜ ᱠᱟᱱ ᱛᱟᱦᱮᱸ ᱠᱟᱱᱟ, ᱵᱟᱹᱭ ᱵᱟᱹᱭᱛᱮ ᱚᱱᱟ ᱦᱚᱸ ᱦᱮᱣᱟ ᱥᱟᱦᱟᱨᱮ ᱥᱮᱴᱮᱨᱮᱱᱟ᱾ ᱢᱤᱨᱩ ᱨᱮᱱ ᱵᱟᱹᱵᱩ ᱜᱮ ᱥᱮᱛᱟᱜ ᱥᱤᱸᱜᱟᱹᱲ ᱜᱟᱛᱮ ᱫᱚ ᱥᱚᱵᱷᱟ ᱴᱷᱮᱱ ᱜᱮ, ᱵᱟᱹᱵᱩ ᱫᱚ ᱵᱟᱨ ᱵᱮᱲᱟ ᱚᱞᱚᱜ ᱮ ᱫᱩᱲᱩᱵ ᱠᱟᱱᱟ᱾ ᱠᱷᱮᱞ ᱚᱠᱛᱚ ᱟᱡ ᱜᱮ ᱞᱟᱹᱞᱩ ᱨᱮᱱ ᱜᱟᱛᱮ, ᱠᱷᱮᱞ ᱜᱟᱛᱮ᱾ ᱧᱤᱫᱟᱹ ᱦᱚᱸ ᱞᱟᱹᱞᱩ ᱥᱚᱵᱷᱟ ᱴᱷᱮᱱ ᱜᱮᱭ ᱡᱟᱹᱯᱤᱫ ᱮᱫᱟ᱾ ᱢᱮᱱ ᱜᱟᱱᱚᱜᱼᱟ, ᱥᱚᱵᱷᱟ ᱟᱨ ᱞᱟᱹᱞᱩ ᱛᱟᱞᱟᱨᱮ ᱡᱟᱦᱟᱸ ᱥᱚᱢᱯᱚᱨᱠᱚ ᱨᱮᱭᱟᱜ ᱠᱟᱹᱴᱤᱡ ᱥᱤᱠᱲᱤ ᱛᱮᱭᱟᱨ ᱟᱠᱟᱱᱟ, ᱚᱱᱟ ᱡᱩᱫᱤ ᱢᱤᱫ ᱫᱷᱟᱣ ᱛᱚᱯᱟᱜ ᱦᱩᱭᱩᱜ ᱠᱷᱟᱱ, ᱩᱱᱫᱚ ᱢᱤᱫ ᱫᱤᱱ ᱡᱟᱦᱟᱸ ᱛᱤᱥ ᱡᱩᱫᱤ ᱚᱲᱟᱜ ᱨᱮ ᱟᱭᱟᱜ ᱴᱷᱟᱶ ᱵᱟᱝ ᱦᱩᱭ ᱞᱮᱱᱠᱷᱟᱱ, ᱦᱮᱸ ᱥᱮ᱾ ᱛᱚ ᱱᱚᱰᱮ ᱢᱤᱫᱴᱟᱝ ᱡᱟᱦᱟᱸ ᱫᱚ ᱱᱤᱛᱚᱜ ᱫᱚ ᱢᱤᱨᱩ ᱥᱟᱶ ᱠᱷᱚᱱ ᱫᱚ ᱞᱟᱹᱞᱩ ᱫᱚ ᱢᱤᱨᱩ ᱥᱟᱶᱛᱮ, ᱢᱤᱨᱩ ᱠᱷᱚᱱ ᱦᱚᱸ ᱡᱟᱹᱥᱛᱤ ᱠᱤᱱᱛᱩ ᱥᱚᱵᱷᱟ ᱥᱟᱶ ᱛᱮᱜᱮ ᱠᱤᱱᱛᱩ ᱞᱟᱹᱞᱩ ᱫᱚ ᱡᱤᱭᱚᱱᱮ, ᱢᱟᱱᱮ, ᱚᱠᱛᱚᱭ ᱠᱷᱮᱢᱟᱣᱮᱫ ᱠᱟᱱᱟ᱾ ᱱᱤᱛᱚᱜ ᱫᱚ ᱱᱩᱭ ᱜᱮ ᱥᱚᱵᱷᱟ ᱜᱮ ᱠᱤᱱᱛᱩ ᱞᱟᱹᱞᱩ ᱨᱮᱱ ᱟᱭᱳ ᱢᱮᱱᱛᱮ ᱥᱮ ᱩᱱᱤ ᱜᱮ ᱥᱟᱱᱟᱢ ᱞᱮᱠᱟᱱᱟᱜ ᱥᱚᱠ ᱥᱮ ᱢᱚᱱᱮ ᱨᱮᱱᱟᱜ ᱠᱟᱛᱷᱟ ᱠᱚ ᱥᱮ ᱱᱚᱝᱠᱟᱱᱟᱜ ᱪᱤᱠᱟᱹᱭᱮᱫ ᱛᱟᱭᱟ, ᱯᱩᱨᱩᱱᱮᱫ ᱛᱟᱭᱟ᱾ ᱟᱨ ᱩᱱᱤ ᱥᱟᱶᱛᱮ ᱠᱷᱮᱞ ᱚᱠᱛᱚ ᱴᱟᱭᱤᱢᱮ ᱠᱟᱴᱟᱣ ᱫᱟ ᱵᱟᱹᱲᱛᱤ ᱠᱟᱭᱛᱮ, ᱚᱱᱟ ᱞᱮᱠᱟᱛᱮ ᱥᱳᱵᱷᱟ ᱜᱮ ᱠᱤᱱᱛᱩ ᱟᱭᱤᱡ ᱡᱟᱦᱟᱸ ᱫᱚ ᱟᱭᱳ ᱢᱮᱱᱛᱮ ᱦᱚᱦᱚᱣᱟᱭ ᱠᱟᱱᱟᱭ ᱥᱮ ᱚᱱᱠᱟᱱᱟᱜ ᱥᱟᱱᱟᱢ ᱞᱮᱠᱟᱱᱟᱜ ᱟᱵᱫᱟᱨ ᱠᱚᱭ ᱯᱩᱨᱚᱱᱮᱫ ᱛᱟᱭᱟ᱾ ᱛᱚ ᱱᱚᱰᱮ ᱡᱟᱦᱟᱸ ᱢᱤᱫᱴᱟᱝ ᱥᱳᱵᱷᱟ ᱟᱨ ᱞᱟᱹᱞᱩᱣᱟᱜ ᱡᱟᱦᱟᱸ ᱥᱚᱢᱯᱚᱨᱠᱚ ᱛᱮᱭᱟᱨ ᱟᱠᱟᱱᱟ, ᱱᱚᱰᱮ ᱦᱚᱸ ᱠᱤᱱᱛᱩ ᱱᱚᱣᱟ ᱦᱚᱸᱭ ᱩᱭᱦᱟᱹᱨ ᱵᱷᱟᱵᱽᱱᱟᱭᱮᱫ ᱠᱟᱱᱟ, ᱡᱩᱫᱤ ᱢᱤᱫ ᱫᱤᱱ ᱡᱩᱫᱤ ᱱᱚᱣᱟ ᱥᱚᱢᱯᱚᱨᱠᱚ ᱦᱚᱸ ᱡᱩᱫᱤ ᱛᱚᱯᱟᱜ ᱦᱩᱭᱩᱜᱼᱟ, ᱡᱟᱦᱟᱸ ᱫᱚ ᱥᱳᱵᱷᱟᱣᱟᱜ ᱢᱚᱱᱮᱨᱮ ᱠᱤᱱᱛᱩ ᱟᱹᱰᱤ ᱠᱚᱥᱴᱚ, ᱟᱨ ᱩᱱᱤ ᱞᱟᱹᱞᱩ ᱥᱟᱶᱛᱮ ᱡᱟᱦᱟᱸ ᱢᱤᱫᱴᱟᱝ ᱥᱚᱢᱯᱚᱨᱠᱚ ᱛᱚᱯᱚᱞ ᱟᱠᱟᱱᱟ, ᱚᱱᱟ ᱛᱚᱯᱟᱜ ᱫᱚ ᱠᱤᱱᱛᱩ ᱟᱹᱰᱤ ᱵᱟᱹᱲᱤᱡ ᱟᱱᱟᱜ ᱦᱩᱭᱩᱜᱼᱟ ᱢᱮᱱᱛᱮ ᱩᱭᱦᱟᱹᱨ ᱵᱷᱟᱵᱽᱱᱟᱭᱮᱫ ᱠᱟᱱᱟᱭ, ᱦᱮᱸ ᱥᱮ᱾ ᱛᱚ ᱪᱤᱠᱟᱹᱛᱮ ᱛᱚᱯᱟᱜᱟ ᱱᱚᱣᱟ ᱛᱚᱱᱚᱞ, ᱱᱚᱣᱟ ᱠᱟᱛᱷᱟ ᱠᱚ ᱵᱷᱟᱵᱽᱱᱟ ᱠᱟᱛᱮ ᱢᱤᱢᱤᱫ ᱚᱠᱛᱚ ᱦᱟᱭᱛᱟ ᱦᱟᱭᱟᱝ ᱜᱮᱭ ᱟᱴᱠᱟᱨᱟ᱾ ᱦᱮᱸ, ᱠᱟᱹᱢᱤ ᱠᱟᱹᱢᱤ ᱛᱮ ᱛᱷᱤᱨ ᱜᱚᱫᱚᱜ ᱜᱮᱭᱟ, ᱫᱟᱠᱟ ᱡᱚᱢ ᱡᱚᱢ ᱛᱮ ᱫᱟᱠᱟ ᱠᱚᱯᱮᱫ ᱠᱟᱛᱮ ᱛᱷᱤᱨ ᱜᱚᱫᱚᱜ ᱜᱮᱭᱟ᱾ ᱥᱳᱵᱷᱟ ᱥᱟᱨᱟᱫᱤᱱ ᱜᱮ ᱡᱟᱦᱟᱸ ᱵᱟᱝ ᱡᱟᱦᱟᱱᱟᱜ ᱠᱟᱹᱢᱤ ᱨᱮ ᱡᱚᱦᱚᱭ ᱛᱟᱦᱮᱱᱟ᱾ ᱱᱚᱣᱟ ᱠᱟᱹᱢᱤ ᱠᱷᱟᱹᱛᱤᱨ ᱢᱤᱨᱩ ᱥᱳᱵᱷᱟᱭ ᱢᱮᱛᱟᱭ ᱜᱮᱭᱟ, ᱥᱳᱵᱷᱟ ᱞᱟᱸᱫᱟ ᱠᱟᱛᱮ ᱥᱟᱱᱟᱢᱟᱜ ᱮᱢ ᱚᱴᱟᱝ ᱜᱤᱰᱤᱭᱟ᱾ ᱥᱳᱵᱷᱟ ᱢᱤᱫᱴᱟᱝ ᱠᱟᱛᱷᱟ ᱵᱩᱡᱷᱟᱹᱣ ᱟᱠᱟᱫᱟᱭ ᱡᱮ ᱠᱟᱹᱢᱤ ᱵᱷᱤᱲ ᱨᱮ ᱛᱟᱦᱮᱱ ᱠᱷᱟᱱ ᱟᱯᱱᱟᱨᱟᱜ ᱦᱚᱲᱢᱚ ᱢᱚᱱᱮ ᱡᱤᱣᱤ ᱦᱚᱸ ᱱᱟᱯᱟᱭ ᱛᱟᱦᱮᱱᱟ ᱟᱨ ᱡᱟᱦᱟᱱ ᱠᱟᱹᱭᱡᱟᱹ ᱦᱩᱭᱩᱜ ᱨᱮᱭᱟᱜ ᱥᱩᱡᱳᱜᱽ ᱜᱮ ᱵᱟᱝ ᱛᱟᱦᱮᱱᱟ᱾ ᱢᱤᱨᱩ ᱦᱚᱸ ᱱᱚᱣᱟ ᱠᱷᱟᱹᱛᱤᱨ ᱟᱹᱰᱤ ᱛᱮᱫ ᱜᱮᱭ ᱟᱥᱟᱱ ᱟᱠᱟᱱᱟ ᱡᱮ ᱥᱳᱵᱷᱟ ᱞᱮᱠᱟᱱ ᱜᱟᱛᱮ ᱠᱩᱲᱤ ᱧᱟᱢ ᱠᱟᱛᱮᱫ ᱥᱮ ᱟᱭᱟᱜ ᱥᱚᱝᱥᱟᱨ ᱜᱷᱟᱨᱚᱸᱡᱽ ᱨᱮᱱᱟᱜ ᱥᱟᱱᱟᱢ ᱠᱟᱹᱢᱤ ᱠᱤᱱᱛᱩᱭ ᱪᱤᱠᱟᱹᱭᱮᱫ, ᱠᱟᱹᱢᱤᱭᱮᱫ ᱠᱟᱱᱟ ᱥᱮ ᱚᱱᱟᱨᱮ ᱡᱟᱦᱟᱸ ᱫᱚ ᱜᱚᱲᱚ ᱥᱚᱯᱚᱦᱚᱫ ᱮ ᱧᱟᱢ ᱟᱠᱟᱫᱟ, ᱦᱮᱸ ᱥᱮ᱾ ᱟᱨ ᱱᱚᱰᱮ ᱫᱚ ᱥᱳᱵᱷᱟ ᱦᱚᱸ ᱠᱤᱱᱛᱩ ᱚᱱᱟ ᱨᱮᱱᱟᱜ ᱡᱟᱦᱟᱸ ᱢᱤᱫᱴᱟᱝ ᱮ ᱞᱟᱹᱭᱫᱟᱭ ᱡᱮ ᱤᱱᱟᱹᱜ ᱚᱱᱠᱟᱱᱟᱜ ᱡᱮᱢᱚᱱ ᱥᱩᱡᱳᱜᱽ ᱟᱞᱚ ᱛᱮᱭᱟᱨᱚᱜ ᱢᱟ ᱡᱮ ᱤᱧ ᱪᱮᱛᱟᱱ ᱨᱮ ᱦᱚᱭᱛᱳ ᱢᱤᱨᱩᱭ ᱨᱟᱹᱜᱤᱜ ᱠᱟᱱᱟ ᱥᱮ ᱢᱤᱨᱩ ᱨᱮᱱ ᱡᱟᱶᱟᱭ ᱢᱮᱱᱫᱚ ᱡᱚᱞᱮᱥᱚᱨᱮ ᱨᱟᱹᱜᱤᱜᱼᱟ ᱡᱮ ᱤᱧ ᱥᱩᱫᱷᱩ ᱥᱩᱫᱷᱩ ᱩᱱᱠᱤᱱ ᱴᱷᱮᱱ ᱛᱟᱦᱮᱸ ᱠᱟᱛᱮᱫ ᱡᱟᱦᱟᱸ ᱫᱚ ᱤᱧ ᱫᱚ ᱥᱩᱫᱷᱩ ᱢᱤᱫᱴᱟᱝ ᱛᱟᱦᱮᱸ ᱠᱟᱛᱮᱫ ᱡᱚᱢ ᱧᱩ ᱜᱤᱧ ᱠᱚᱨᱟᱣ ᱮᱫᱟ, ᱠᱤᱱᱛᱩ ᱠᱟᱹᱢᱤ ᱨᱮ ᱥᱮ ᱵᱟᱹᱧ ᱞᱟᱜᱟᱜ ᱠᱟᱱᱟ, ᱱᱚᱝᱠᱟᱱᱟᱜ ᱟᱞᱚᱠᱤᱱ ᱢᱮᱱ ᱫᱟᱲᱮᱭᱟᱹᱧ ᱢᱟ, ᱦᱮᱸ ᱥᱮ᱾ ᱯᱳᱭᱞᱳ ᱯᱳᱭᱞᱳ ᱡᱚᱞᱮᱥᱚᱨ ᱥᱟᱶ ᱨᱚᱲ ᱨᱮ ᱥᱳᱵᱷᱟ ᱵᱮᱡᱟᱭ ᱞᱟᱡᱟᱣ ᱵᱚᱛᱚᱨᱚᱜ ᱟᱹᱭᱠᱟᱹᱣᱮᱫ ᱛᱟᱦᱮᱸ ᱠᱟᱱᱟ, ᱢᱮᱱᱠᱷᱟᱱ ᱱᱮᱛᱟᱨ ᱫᱚ ᱞᱟᱡᱟᱣ ᱵᱚᱛᱚᱨ ᱫᱚ ᱠᱤᱱᱛᱩ ᱪᱤᱠᱟᱹ ᱠᱟᱴᱟᱣ ᱟᱠᱟᱱᱟ᱾ ᱢᱟᱱᱟᱣ ᱵᱟᱛᱟᱣ ᱨᱮᱭᱟᱜ ᱥᱟᱱᱟᱢ ᱜᱮ ᱡᱟᱸᱜᱮ ᱫᱟᱨᱟᱢ ᱥᱟᱢᱟᱝ ᱨᱮ ᱢᱮᱱᱟᱜ ᱨᱮᱦᱚᱸ ᱨᱚᱲ ᱨᱚᱯᱚᱲ ᱚᱠᱛᱚ ᱫᱚ ᱟᱫᱚ ᱮᱴᱟᱜ ᱥᱮᱫ ᱠᱚᱭᱚᱜ ᱠᱟᱛᱮᱫ ᱟᱨ ᱵᱟᱝᱠᱷᱟᱱ ᱫᱟᱱᱟᱝ ᱠᱷᱚᱱ ᱫᱚ ᱵᱟᱝ᱾ ᱥᱟᱱᱟᱢ ᱥᱟᱢᱟᱝ ᱨᱚᱲ ᱨᱚᱯᱚᱲ ᱮᱢᱱᱤ ᱠᱤ ᱠᱟᱛᱷᱟ ᱛᱟᱞᱟᱛᱮ ᱠᱟᱛᱷᱟ ᱨᱟᱯᱟᱪᱟᱜ ᱦᱚᱸ ᱦᱩᱭ ᱜᱚᱫᱚᱜ ᱠᱟᱱᱟ, ᱦᱮᱸ ᱥᱮ᱾ ᱡᱟᱦᱟᱸ ᱫᱚ ᱢᱤᱫᱴᱟᱝ ᱥᱳᱵᱷᱟ ᱫᱚ ᱠᱤᱱᱛᱩ ᱱᱚᱰᱮ ᱫᱚ ᱢᱤᱨᱩ ᱛᱟᱹᱠᱤᱱᱟᱜ ᱜᱷᱟᱨᱚᱸᱡᱽ ᱨᱮᱱ ᱢᱤᱫᱴᱟᱝ ᱪᱮᱫ ᱥᱚᱫᱚᱥᱥᱚ ᱞᱮᱠᱟ ᱛᱮᱜᱮ ᱵᱟᱱᱟ ᱦᱚᱲ ᱠᱤᱱ ᱟᱯᱱᱟᱨ ᱠᱟᱫᱮᱭᱟ, ᱥᱮ ᱚᱱᱠᱟ ᱞᱮᱠᱟ ᱛᱮᱜᱮ ᱠᱤᱱᱛᱩ ᱡᱤᱭᱚᱱ ᱠᱚ ᱠᱷᱟᱸᱰᱟᱣᱮᱫ ᱠᱟᱱᱟ, ᱥᱮ ᱦᱮᱸ, ᱫᱤᱱᱟᱹᱢ ᱠᱚ ᱡᱤᱭᱚᱱ ᱠᱚ ᱠᱷᱟᱸᱰᱟᱣ ᱮᱫᱟ, ᱥᱮ ᱩᱱᱠᱩᱣᱟᱜ ᱜᱷᱟᱨᱚᱸᱡᱽ ᱦᱚᱸ ᱠᱤᱱᱛᱩ ᱚᱱᱠᱟ ᱢᱚᱛᱚ ᱜᱮ ᱪᱟᱞᱟᱜ ᱠᱟᱱ ᱛᱟᱠᱚᱣᱟ ᱵᱮᱥ ᱱᱟᱯᱟᱭ ᱛᱮ, ᱦᱮᱸ ᱥᱮ᱾ ᱥᱳᱵᱷᱟᱭ ᱵᱩᱡᱷᱟᱹᱣ ᱟᱠᱟᱫᱟ ᱡᱮ ᱢᱤᱨᱩᱣᱟᱜ ᱢᱚᱱᱮᱨᱮ ᱡᱟᱦᱟᱱ ᱵᱟᱹᱲᱤᱡ ᱵᱷᱟᱵᱽᱱᱟ ᱥᱮ ᱟᱹᱲᱤᱥ ᱵᱮᱡᱟᱨ ᱫᱚ ᱵᱟᱹᱱᱩᱜ ᱟᱠᱟᱫᱟ᱾ ᱚᱱᱟ ᱵᱮᱜᱚᱨ ᱟᱡᱟᱜ ᱢᱚᱱᱮᱨᱮ ᱡᱟᱦᱟᱱ ᱵᱟᱹᱲᱤᱡ ᱵᱷᱟᱵᱽᱱᱟ ᱵᱟᱹᱱᱩᱜ ᱟᱠᱟᱫᱟ᱾ ᱮᱱᱛᱮ ᱠᱷᱟᱱ ᱨᱚᱲ ᱫᱚ ᱪᱤᱠᱟᱹ ᱟᱠᱟᱱᱟ? ᱛᱚᱵᱮ ᱥᱳᱵᱷᱟ ᱱᱤᱭᱟᱹ ᱫᱷᱟᱣ ᱵᱷᱟᱹᱜᱤ ᱜᱮ ᱵᱩᱡᱟ ᱡᱮ ᱟᱡ ᱫᱚ ᱪᱷᱟᱹᱰᱣᱤ ᱚᱠᱚᱭ ᱠᱩᱲᱤ ᱦᱚᱯᱚᱱ ᱦᱚᱸ ᱵᱟᱝ ᱮ ᱠᱷᱚᱡᱟ ᱟᱯᱱᱟᱨᱟᱜ ᱦᱮᱨᱮᱞ ᱢᱤᱫᱴᱟᱝ ᱪᱷᱟᱹᱰᱣᱤ ᱠᱩᱲᱤ ᱥᱟᱶ ᱮ ᱨᱚᱲ ᱢᱟ᱾ ᱢᱮᱱᱠᱷᱟᱱ ᱢᱤᱨᱩᱣᱟᱜ ᱢᱚᱱᱮᱨᱮ ᱚᱱᱠᱟᱱ ᱵᱷᱟᱵᱽᱱᱟ ᱫᱚ ᱵᱟᱹᱱᱩᱜ ᱟᱠᱟᱫᱟ᱾ ᱟᱯᱱᱟᱨ ᱦᱮᱨᱮᱞ ᱪᱮᱛᱟᱱ ᱨᱮ ᱢᱤᱫᱴᱟᱝ ᱯᱟᱹᱛᱭᱟᱹᱣ ᱫᱚ ᱢᱮᱱᱟᱜ ᱜᱮᱭᱟ᱾ ᱢᱤᱨᱩ ᱟᱡ ᱡᱚᱞᱮᱥᱥᱚᱨ ᱛᱟᱞᱟᱨᱮ ᱢᱚᱱᱮ ᱢᱤᱞ ᱠᱟᱛᱮᱫ ᱥᱚᱵᱷᱟ ᱟᱹᱰᱤ ᱚᱠᱛᱚ ᱦᱟᱦᱟᱲᱟᱜ ᱮ ᱨᱟᱹᱥᱠᱟᱹ ᱟᱴᱠᱟᱨ ᱜᱮᱭᱟ᱾ ᱪᱮᱫᱟᱜ ᱥᱮ ᱛᱤᱨᱤ ᱯᱩᱨᱩᱥ ᱛᱟᱞᱟᱨᱮ ᱱᱚᱝᱠᱟᱱ ᱢᱚᱱᱮ ᱢᱤᱞ ᱫᱚ ᱥᱚᱵᱷᱟ ᱛᱤᱥ ᱦᱚᱸ ᱵᱟᱝ ᱮ ᱧᱮᱞ ᱧᱟᱢ ᱟᱠᱟᱫᱟ᱾ ᱢᱤᱫ ᱫᱤᱱ ᱥᱤᱸᱜᱟᱹᱲ ᱵᱮᱲᱟ ᱠᱤᱫᱩᱵ ᱵᱟᱲᱟ ᱠᱟᱛᱮ ᱥᱟᱱᱟᱢᱟᱜ ᱯᱤᱸᱰᱟᱹ ᱨᱮᱜᱮᱭ ᱫᱩᱲᱩᱵ ᱟᱠᱟᱱᱟ᱾ ᱞᱟᱞᱩ ᱥᱚᱵᱷᱟᱣᱟᱜ ᱦᱚᱵᱚᱨ ᱨᱮ ᱡᱟᱹᱯᱤᱫ ᱟᱠᱟᱫᱟᱭ᱾ ᱚᱱᱟ ᱦᱤᱞᱳᱜ ᱫᱚ ᱞᱚᱜᱚᱱ ᱜᱮᱠᱚ ᱠᱤᱫᱩᱵ ᱟᱠᱟᱱᱟ᱾ ᱨᱟᱵᱟᱝ ᱯᱟᱲᱟᱣ ᱟᱠᱟᱱ ᱛᱮ ᱦᱚᱭ ᱦᱚᱸ ᱞᱚᱜᱚᱱ ᱜᱮ ᱟᱴᱠᱟᱨᱚᱜ ᱠᱟᱱᱟ᱾ ᱡᱚᱞᱮᱥᱥᱚᱨ ᱯᱤᱸᱰᱟᱹ ᱨᱮᱭᱟᱜ ᱢᱤᱫ ᱫᱷᱟᱨᱮ ᱨᱮ ᱫᱩᱲᱩᱵ ᱞᱮᱱᱟ᱾ ᱡᱚᱞᱮᱥᱥᱚᱨ ᱢᱤᱨᱩ ᱥᱮᱫ ᱠᱚᱭᱚᱜ ᱠᱟᱛᱮ ᱢᱮᱱᱟ, ᱠᱩᱲᱤ ᱦᱚᱯᱚᱱᱟᱜ ᱚᱞᱚᱜ ᱯᱟᱲᱦᱟᱣ ᱥᱮᱬᱟᱭ ᱨᱮ ᱠᱩᱲᱤ ᱜᱤᱫᱽᱨᱟᱹ ᱨᱮᱱ ᱮᱸᱜᱟᱛ ᱠᱚᱜᱮ ᱡᱟᱹᱥᱛᱤ ᱠᱟᱭᱛᱮ ᱡᱟᱸᱜᱮ ᱫᱟᱨᱟᱢ ᱠᱚ ᱛᱮᱭᱟᱨᱟ᱾ ᱚᱱᱟ ᱦᱚᱛᱮᱡ ᱛᱮᱜᱮ ᱟᱵᱚᱨᱮᱱ ᱦᱚᱯᱚᱱᱟᱜ ᱠᱩᱲᱤ ᱥᱤᱠᱷᱱᱟᱹᱛ ᱨᱮᱭᱟᱜ ᱦᱟᱞᱚᱛ ᱫᱚ ᱱᱩᱱᱟᱹᱜ ᱞᱟᱛᱟᱨ ᱨᱮ, ᱦᱮᱸᱥᱮ᱾ ᱛᱚ ᱱᱚᱣᱟ ᱠᱟᱛᱷᱟ ᱵᱟᱝ ᱥᱚᱡᱽᱡᱚ ᱠᱟᱛᱮ ᱠᱤᱱᱛᱩ ᱡᱟᱦᱟᱸ ᱫᱚ ᱢᱤᱨᱩ ᱟᱨᱚᱭ ᱨᱚᱲ ᱨᱩᱣᱟᱹᱲ ᱟᱠᱟᱫᱟ, ᱦᱮᱸᱥᱮ᱾ ᱟᱞᱮ ᱠᱩᱲᱤ ᱦᱚᱯᱚᱱ ᱢᱟ ᱛᱟᱭᱚᱢ ᱨᱮ ᱢᱮᱱᱟᱜ ᱞᱮᱭᱟ, ᱚᱱᱟ ᱫᱚ ᱥᱟᱹᱨᱤ ᱠᱟᱛᱷᱟ ᱠᱟᱱᱟ, ᱢᱮᱱᱠᱷᱟᱱ ᱚᱱᱟ ᱠᱷᱟᱹᱛᱤᱨ ᱠᱩᱲᱤ ᱜᱤᱫᱽᱨᱟᱹ ᱨᱮᱱ ᱮᱸᱜᱟᱛ ᱜᱮ ᱡᱟᱹᱥᱛᱤ ᱫᱟᱭᱤ ᱠᱟᱱᱟ ᱠᱚ, ᱚᱱᱟ ᱠᱟᱛᱷᱟ ᱫᱚ ᱮᱠᱟᱞ ᱵᱟᱹᱧ ᱵᱟᱛᱟᱣ ᱫᱟᱲᱮᱭᱟᱜ ᱠᱟᱱᱟ᱾ ᱵᱚᱨᱚᱝ ᱢᱮᱱ ᱜᱟᱱᱚᱜᱼᱟ, ᱱᱚᱣᱟ ᱠᱷᱟᱹᱛᱤᱨ ᱟᱯᱟᱛ ᱠᱚᱜᱮ ᱡᱟᱹᱥᱛᱤ ᱫᱟᱭᱤ ᱠᱟᱱᱟ ᱠᱚ᱾ ᱡᱚᱞᱮᱥᱥᱚᱨ, ᱪᱮᱫᱟᱜ ᱟᱯᱟᱛ ᱠᱚᱣᱟᱜ ᱫᱳᱥ ᱫᱚ ᱚᱠᱟ ᱴᱷᱮᱱ? ᱦᱮᱸᱥᱮ, ᱟᱯᱟᱛ ᱠᱚᱣᱟᱜ ᱫᱳᱥ ᱫᱚ ᱚᱠᱟ ᱴᱷᱮᱱ? ᱡᱟᱦᱟᱸ ᱫᱚ ᱱᱚᱰᱮ ᱟᱨᱚ ᱡᱚᱞᱮᱥᱥᱚᱨ ᱚᱱᱟ ᱡᱟᱦᱟᱸ ᱠᱟᱛᱷᱟᱭ ᱞᱟᱹᱭ ᱞᱮᱫ ᱠᱟᱱᱟ, ᱠᱤᱱᱛᱩ ᱱᱚᱰᱮ ᱡᱟᱦᱟᱸ ᱫᱚ ᱢᱤᱨᱩ ᱟᱨᱚ ᱚᱱᱟ ᱨᱮᱱᱟᱜ ᱛᱮᱞᱟ ᱮᱢ ᱠᱟᱛᱮ ᱡᱟᱦᱟᱸᱭ ᱞᱟᱹᱭ ᱠᱮᱫᱟ ᱡᱮ ᱚᱱᱟ ᱫᱳᱥ ᱫᱚ ᱠᱤᱱᱛᱩ ᱟᱯᱟᱛ ᱠᱚᱣᱟᱜ ᱜᱮ ᱡᱟᱹᱥᱛᱤ ᱠᱟᱱᱟ᱾ ᱮᱵᱚᱝ ᱪᱮᱫᱟᱜ ᱠᱟᱱᱟ ᱚᱱᱟ ᱠᱟᱛᱷᱟ ᱛᱮᱞᱟ ᱫᱚ ᱥᱚᱵᱷᱟ ᱪᱮᱫ ᱮ ᱞᱟᱹᱭᱮᱫ ᱠᱟᱱᱟ? ᱦᱮᱸ, ᱛᱮᱞᱟ ᱫᱚ ᱥᱚᱵᱷᱟ ᱜᱮᱭ ᱮᱢ ᱠᱮᱫᱟ᱾ ᱥᱚᱵᱷᱟ ᱛᱟᱨᱯᱚᱨᱮ ᱪᱮᱫ ᱮ ᱢᱮᱱᱮᱫᱟ ᱱᱚᱣᱟ ᱠᱟᱛᱷᱟ ᱨᱮ? ᱪᱮᱫ ᱮ ᱞᱟᱹᱭᱫᱟ? ᱱᱚᱣᱟ ᱜᱷᱟᱨᱚᱸᱡᱽ ᱡᱤᱭᱚᱱ ᱫᱚ ᱠᱚᱲᱟ ᱦᱚᱯᱚᱱᱟᱜ ᱩᱫᱩᱜ ᱰᱟᱦᱟᱨ ᱛᱮᱜᱮ ᱰᱟᱦᱨᱟᱜ ᱠᱟᱱᱟ᱾ ᱜᱷᱟᱨᱚᱸᱡᱽ ᱨᱮ ᱚᱠᱟ ᱵᱩᱜᱤ ᱚᱠᱟ ᱵᱟᱹᱲᱤᱡ ᱡᱟᱹᱥᱛᱤ ᱠᱟᱭᱛᱮ ᱚᱱᱟ ᱫᱚ ᱠᱚᱲᱟ ᱦᱚᱯᱚᱱ ᱜᱮᱠᱚ ᱜᱚᱴᱟᱭᱮᱫᱟ᱾ ᱢᱟᱹᱭ ᱵᱟᱹᱵᱩ ᱛᱟᱠᱚᱣᱟᱜ ᱥᱤᱠᱷᱱᱟᱹᱛ ᱮᱢ ᱥᱮ ᱵᱩᱜᱤ ᱰᱟᱦᱟᱨ ᱛᱮ ᱪᱟᱪᱳ ᱚᱪᱚ ᱠᱚ ᱨᱮᱭᱟᱜ ᱵᱷᱟᱨ ᱫᱚ ᱡᱟᱹᱥᱛᱤ ᱠᱟᱭᱛᱮ ᱜᱤᱫᱽᱨᱟᱹ ᱨᱮᱱ ᱟᱯᱟᱛᱟᱜ ᱜᱮ᱾ ᱦᱮᱸᱥᱮ? ᱱᱚᱰᱮ ᱦᱚᱸ ᱠᱤᱱᱛᱩ ᱡᱟᱦᱟᱸ ᱫᱚ ᱧᱮᱞᱚᱜ ᱠᱟᱱᱟ ᱡᱮ ᱥᱚᱵᱷᱟ ᱟᱨ ᱢᱤᱨᱩ ᱢᱤᱫ ᱠᱟᱛᱮᱫ ᱡᱟᱦᱟᱸ ᱫᱚ ᱡᱚᱞᱮᱥᱥᱚᱨ ᱠᱤᱱ ᱪᱤᱠᱟᱹᱭᱮ ᱠᱟᱱᱟ, ᱮᱠᱞᱟᱭ ᱠᱤᱱ ᱞᱮᱠᱟᱱᱟᱜ ᱡᱟᱦᱟᱸ ᱠᱟᱛᱷᱟ, ᱥᱮ ᱥᱳᱵᱷᱟ ᱟᱨ ᱢᱤᱨᱩ ᱫᱚ ᱢᱤᱫ ᱜᱮᱠᱤᱱ ᱨᱚᱲᱮᱫ ᱠᱟᱱᱟ, ᱟᱨ ᱡᱚᱞᱮᱥᱥᱚᱨ ᱫᱚ ᱠᱤᱱᱛᱩ ᱡᱟᱦᱟᱸ ᱫᱚ ᱟᱞᱟᱫᱟ, ᱦᱮᱸ ᱥᱮ? ᱩᱱᱫᱚ ᱠᱤᱱᱛᱩ ᱠᱩᱲᱤ ᱦᱚᱯᱚᱱᱮ ᱫᱳᱥᱤᱭᱮᱫ ᱠᱚᱣᱟ, ᱟᱨ ᱱᱚᱰᱮ ᱫᱚ ᱠᱤᱱᱛᱩ ᱡᱟᱦᱟᱸ ᱫᱚ ᱥᱳᱵᱷᱟ ᱟᱨ ᱢᱤᱨᱩ ᱫᱚ ᱠᱤᱱᱛᱩ ᱠᱚᱲᱟ ᱦᱚᱯᱚᱱᱮ ᱫᱳᱥᱤᱭᱮᱫ ᱠᱚᱣᱟ ᱠᱤᱱ᱾ ᱱᱚᱣᱟ ᱞᱮᱠᱟᱛᱮ ᱱᱚᱰᱮ ᱡᱟᱦᱟᱸ ᱜᱷᱚᱴᱟᱜ ᱠᱟᱱᱟ ᱥᱮ ᱪᱤᱛᱟᱹᱨ ᱡᱟᱦᱟᱸ ᱵᱚᱱ ᱵᱟᱲᱟᱭ ᱫᱟᱲᱮᱭᱟᱜ ᱠᱟᱱᱟ ᱱᱚᱣᱟ ᱜᱟᱢᱟᱢ ᱛᱟᱞᱟᱛᱮ᱾ ᱛᱟᱨᱯᱚᱨᱮ ᱢᱤᱨᱩᱭ ᱢᱮᱱᱟ, ᱟᱹᱰᱤ ᱥᱟᱹᱨᱤ ᱠᱟᱛᱷᱟ ᱢᱮᱱ ᱟᱠᱟᱫᱟ ᱯᱷᱩᱞ, ᱠᱚᱲᱟ ᱦᱚᱯᱚᱱ ᱠᱚᱫᱚ ᱥᱮ ᱜᱤᱫᱽᱨᱟᱹ ᱟᱯᱟᱛ ᱠᱚ ᱠᱚᱲᱟ ᱜᱤᱫᱽᱨᱟᱹᱣᱟᱜ ᱠᱟᱛᱷᱟ ᱜᱮ ᱱᱩᱱᱫᱤᱱ ᱡᱟᱹᱥᱛᱤ ᱠᱟᱭ ᱛᱮᱠᱚ ᱵᱷᱟᱵᱽᱱᱟ ᱟᱠᱟᱫᱟ᱾ ᱚᱱᱟ ᱛᱮᱜᱮ ᱠᱩᱲᱤ ᱜᱤᱫᱽᱨᱟᱹ ᱠᱚᱫᱚ ᱥᱚᱥᱱᱚᱜ ᱨᱮᱭᱟᱜ ᱢᱟᱨᱥᱟᱞ ᱥᱮ ᱵᱟᱧᱪᱟᱣ ᱛᱟᱦᱮᱱ ᱨᱮᱭᱟᱜ ᱦᱚᱠ ᱫᱚ ᱚᱱᱠᱟ ᱵᱷᱟᱵᱽᱛᱮ ᱵᱟᱝ ᱠᱚ ᱧᱟᱢ ᱟᱠᱟᱫᱟ᱾ ᱱᱚᱣᱟ ᱨᱮᱭᱟᱜ ᱟᱥᱚᱞ ᱚᱡᱮ ᱫᱚ ᱦᱩᱭᱩᱜ ᱠᱟᱱᱟ, ᱠᱩᱲᱤ ᱜᱤᱫᱽᱨᱟᱹ ᱦᱟᱨᱟ ᱞᱮᱱᱠᱷᱟᱱ ᱮᱴᱟᱜ ᱚᱲᱟᱜ ᱛᱮ ᱥᱮᱱᱚᱜᱼᱟ, ᱦᱚᱲᱟᱜ ᱮ ᱢᱟᱨᱥᱟᱞᱟ᱾ ᱚᱱᱟᱛᱮ ᱡᱟᱱᱟᱢ ᱛᱚᱨᱟ ᱠᱷᱚᱱ ᱠᱩᱲᱤ ᱜᱤᱫᱽᱨᱟᱹ ᱠᱚᱫᱚ ᱮᱲᱮ ᱦᱚᱪᱚᱜ ᱠᱟᱱᱟ ᱠᱚ ᱟᱹᱰᱤ ᱞᱮᱠᱟᱱ ᱧᱟᱧᱟᱢ ᱛᱮᱭᱟᱜ ᱠᱷᱚᱱᱟᱜ, ᱦᱮᱸᱥᱮ᱾ ᱱᱚᱣᱟ ᱠᱤᱱᱛᱩ ᱟᱹᱰᱤ ᱢᱟᱨᱟᱝ ᱥᱮ ᱫᱟᱢᱟᱱ ᱠᱟᱛᱷᱟ ᱱᱚᱰᱮ ᱡᱟᱦᱟᱸ ᱫᱚ ᱢᱤᱨᱩᱭ ᱢᱮᱱᱮᱫ ᱠᱟᱱᱟ, ᱡᱮ ᱠᱩᱲᱤ ᱦᱚᱯᱚᱱᱟᱜ ᱡᱟᱦᱟᱸ ᱫᱚᱥᱟ ᱠᱟᱱᱟ ᱥᱮ ᱦᱟᱞᱚᱛ ᱥᱮ ᱱᱤᱛᱚᱜ ᱵᱚᱨᱛᱚᱢᱟᱱ ᱥᱮ ᱮᱵᱚᱝ ᱡᱟᱦᱟᱸ ᱫᱚ ᱱᱚᱝᱠᱟᱱᱟᱜ ᱡᱟᱦᱟᱸ ᱞᱮᱠᱟ ᱡᱤᱭᱚᱱ ᱠᱷᱮᱢᱟᱣ ᱦᱩᱭᱩᱜ ᱠᱟᱱ ᱛᱟᱠᱚᱣᱟ ᱠᱩᱲᱤ ᱦᱚᱯᱚᱱᱟᱜ ᱫᱚ ᱥᱟᱹᱨᱤᱜᱮ ᱠᱤᱱᱛᱩ ᱟᱹᱰᱤ ᱦᱟᱦᱟᱲᱟᱜ ᱮᱵᱚᱝ ᱫᱩᱠ ᱟᱱᱟᱜ ᱠᱟᱛᱷᱟ ᱠᱟᱱᱟ᱾ ᱡᱮ ᱩᱱᱠᱩ ᱫᱚ ᱥᱮᱫᱟᱭ ᱠᱷᱚᱱᱟᱜ ᱜᱮ ᱡᱟᱦᱟᱸ ᱫᱚ ᱢᱤᱫᱴᱟᱝ ᱟᱠᱚᱣᱟᱜ ᱢᱚᱱᱮᱨᱮ ᱚᱱᱠᱟᱱᱟᱜ ᱠᱟᱛᱷᱟ ᱢᱮᱱᱟᱜ ᱟᱠᱟᱫᱟ, ᱡᱟᱦᱟᱸ ᱫᱚ ᱱᱚᱰᱮ ᱞᱟᱹᱭᱮᱫ ᱠᱟᱱᱟᱭ ᱡᱮ ᱥᱮᱵᱚᱱ ᱵᱟᱰᱟᱭ ᱫᱟᱲᱮᱭᱟᱜ ᱠᱟᱱᱟ ᱡᱮ ᱪᱤᱠᱟᱹᱜᱼᱟ ᱡᱮ ᱚᱠᱚᱭᱟᱜ ᱫᱟᱭᱤᱛᱛᱚ ᱥᱮ ᱟᱸᱜᱤᱵᱷᱟᱨ ᱡᱟᱹᱥᱛᱤ ᱠᱟᱱᱟ, ᱥᱮ ᱚᱱᱟ ᱨᱮᱜᱮ ᱡᱟᱦᱟᱸ ᱛᱚᱨᱠᱚ ᱠᱟᱱᱟ ᱠᱚ ᱥᱮ ᱠᱚ ᱞᱟᱹᱭᱮᱫ ᱠᱟᱱᱟ᱾ ᱮᱵᱚᱝ ᱡᱟᱦᱟᱸ ᱫᱚ ᱱᱚᱰᱮ ᱢᱤᱨᱩ ᱟᱨ ᱥᱳᱵᱷᱟᱣᱟᱜ ᱡᱤᱭᱚᱱ ᱨᱮ ᱚᱠᱟ ᱞᱮᱠᱟᱱᱟᱜ ᱪᱤᱛᱟᱹᱨ ᱥᱮ ᱠᱩᱲᱤ ᱦᱚᱯᱚᱱ ᱠᱚᱣᱟᱜ ᱥᱚᱢᱟᱡᱽ ᱨᱮ ᱚᱠᱟ ᱞᱮᱠᱟᱱᱟᱜ ᱢᱟᱱ ᱤᱡᱽᱡᱚᱛ ᱥᱮ ᱥᱚᱱᱢᱟᱱ ᱡᱟᱦᱟᱸ ᱫᱚ ᱵᱟᱝ ᱠᱚ ᱧᱟᱢ ᱟᱠᱟᱫᱟ, ᱡᱟᱦᱟᱸ ᱠᱚ ᱩᱱᱠᱩᱣᱟᱜ ᱧᱟᱢ ᱨᱮᱱᱟᱜ ᱞᱟᱹᱠᱛᱤ ᱛᱟᱦᱮᱸ ᱠᱟᱱᱟ, ᱢᱤᱨᱩᱭ ᱢᱮᱱᱮᱫ ᱠᱟᱱᱟ, ᱡᱷᱚᱛᱚ ᱠᱷᱚᱱᱟᱜ ᱠᱚ ᱪᱤᱠᱟᱹ ᱠᱟᱱᱟ, ᱩᱱᱠᱩ ᱫᱚᱠᱚ ᱮᱲᱮ ᱦᱚᱪᱚ ᱟᱠᱟᱱᱟ ᱥᱮ ᱟᱨ ᱩᱱᱠᱩᱣᱟᱜ ᱡᱟᱦᱟᱸ ᱫᱚ ᱪᱤᱠᱟᱹᱜ ᱠᱟᱱᱟ ᱡᱮ ᱵᱟᱹᱲᱤᱡ ᱢᱤᱫᱴᱟᱝ ᱵᱟᱹᱲᱤᱡ ᱞᱮᱠᱟ ᱥᱮ ᱢᱮᱱᱫᱚ ᱵᱟᱹᱲᱤᱡ ᱵᱷᱟᱵᱽᱛᱮ ᱟᱠᱚᱣᱟᱜ ᱡᱤᱭᱚᱱ ᱠᱷᱮᱢᱟᱣ ᱦᱩᱭᱩᱜ ᱠᱟᱱ ᱛᱟᱠᱚᱣᱟ, ᱡᱟᱦᱟᱸ ᱨᱮᱫᱚ ᱠᱤᱱᱛᱩ ᱟᱠᱚᱣᱟᱜ ᱠᱳᱱᱳ ᱦᱚᱠ ᱟᱹᱭᱫᱟᱹᱨ ᱥᱮ ᱟᱠᱚᱣᱟᱜ ᱠᱟᱛᱷᱟ ᱪᱟᱞᱟᱜᱼᱟ, ᱦᱮᱸ, ᱥᱟᱱᱟᱢᱟᱜ ᱠᱟᱛᱷᱟ ᱜᱮ ᱠᱤᱱᱛᱩ ᱡᱟᱦᱟᱸ ᱫᱚ ᱠᱚᱲᱟ ᱦᱚᱯᱚᱱ ᱠᱚᱣᱟᱜ ᱠᱟᱛᱷᱟ ᱪᱟᱞᱟᱜ ᱠᱟᱱᱟ, ᱦᱮᱸ ᱥᱮ᱾ ᱛᱚ ᱱᱚᱣᱟ ᱞᱮᱠᱟᱛᱮ ᱠᱤᱱᱛᱩ ᱡᱟᱦᱟᱸ ᱫᱚ ᱢᱟᱱᱮ ᱢᱟᱥᱴᱟᱨ ᱞᱮᱠᱟᱱ ᱦᱚᱲ ᱥᱟᱶᱛᱮ ᱱᱩᱠᱤᱱ ᱢᱤᱨᱩ ᱟᱨ ᱥᱳᱵᱷᱟᱣᱟᱜ ᱡᱟᱦᱟᱸ ᱢᱤᱫᱴᱟᱝ ᱠᱟᱛᱷᱟ ᱨᱟᱯᱟᱪᱟᱜ ᱥᱮ ᱡᱩᱠᱛᱤ ᱛᱚᱨᱠᱚ ᱛᱟᱞᱟ ᱛᱮᱜᱮ᱾ ᱛᱚ ᱚᱱᱠᱟᱱᱟᱜ ᱵᱟᱹᱲᱤᱡ ᱨᱟᱯᱟᱪᱟᱜ ᱠᱟᱛᱷᱟ ᱫᱚ ᱵᱟᱝ ᱠᱟᱱᱟ᱾ ᱛᱚ ᱡᱩᱠᱛᱤ ᱛᱚᱨᱠᱚ ᱞᱮᱠᱟᱛᱮ ᱡᱟᱦᱟᱸ ᱫᱚ ᱟᱠᱚ ᱠᱚ ᱪᱤᱠᱟᱹᱜ ᱠᱟᱱᱟ, ᱜᱟᱯᱟᱞᱢᱟᱨᱟᱣᱮᱫ ᱠᱟᱱᱟ ᱠᱚ᱾ ᱱᱚᱣᱟ ᱞᱮᱠᱟᱛᱮ ᱛᱟᱞᱟ ᱠᱤᱱᱛᱩ ᱡᱟᱦᱟᱸ ᱫᱚ ᱥᱟᱱᱟᱢ ᱫᱷᱟᱹᱨᱛᱤ ᱨᱮᱱ ᱥᱟᱱᱟᱢ ᱛᱤᱨᱞᱟᱹ ᱠᱚᱣᱟᱜ ᱥᱮ ᱠᱩᱲᱤ ᱦᱚᱯᱚᱱ ᱠᱚᱣᱟᱜ ᱡᱟᱦᱟᱸ ᱫᱚ ᱢᱤᱫᱴᱟᱝ ᱟᱹᱭᱫᱟᱹᱨ ᱨᱮᱱᱟᱜ ᱠᱟᱛᱷᱟ ᱠᱤᱱᱛᱩ ᱱᱚᱰᱮ ᱥᱚᱵᱷᱟ ᱟᱨ ᱢᱤᱨᱩᱣᱟᱜ ᱠᱟᱛᱷᱟ ᱞᱮᱠᱟᱛᱮ ᱠᱤᱱᱛᱩ ᱟᱹᱰᱤ ᱢᱟᱨᱟᱝ ᱚᱱᱟ ᱥᱮᱪᱮᱫ ᱨᱮᱱᱟᱜ ᱥᱮ ᱢᱤᱫᱴᱟᱝ ᱛᱤᱨᱞᱟᱹᱣᱟᱜ ᱟᱸᱜᱤᱨ, ᱢᱟᱱᱮ ᱟᱹᱠᱷᱤᱨ ᱨᱮᱱᱟᱜ ᱡᱟᱦᱟᱸ ᱩᱭᱦᱟᱹᱨ ᱥᱮ ᱪᱤᱱᱛᱟᱹ ᱵᱷᱟᱵᱽᱱᱟ ᱚᱠᱟ ᱞᱮᱠᱟᱱᱟᱜ ᱦᱩᱭ ᱞᱟᱹᱠᱛᱤ ᱠᱟᱱᱟ, ᱠᱤᱱᱛᱩ ᱚᱱᱟ ᱠᱟᱛᱷᱟ ᱦᱚᱸ ᱠᱤᱱᱛᱩ ᱱᱚᱰᱮ ᱟᱵᱚ ᱱᱚᱣᱟ ᱜᱟᱢᱟᱢ ᱨᱮᱱᱟᱜ ᱛᱷᱟᱨ ᱛᱟᱞᱟᱛᱮ ᱠᱤᱱᱛᱩ ᱵᱚᱱ ᱥᱮ ᱱᱩᱠᱤᱱᱟᱜ ᱠᱟᱛᱷᱟ ᱜᱟᱯᱟᱞᱢᱟᱨᱟᱣ ᱛᱟᱞᱟᱛᱮ ᱠᱤᱱᱛᱩ ᱪᱤᱠᱟᱹ ᱵᱟᱰᱟᱭ ᱫᱟᱲᱮᱭᱟᱜ ᱠᱟᱱᱟ ᱵᱚᱱ, ᱦᱮᱸ ᱥᱮ? ᱡᱮ ᱠᱩᱲᱤ ᱦᱚᱯᱚᱱ ᱥᱮ ᱛᱤᱨᱞᱟᱹ ᱠᱚ ᱚᱠᱟ ᱞᱮᱠᱟ ᱵᱷᱟᱵᱽᱛᱮ ᱟᱠᱚᱣᱟᱜ ᱟᱹᱭᱫᱟᱹᱨ ᱠᱚ ᱪᱤᱠᱟᱹ ᱟᱠᱟᱫᱟ, ᱟᱫ ᱟᱠᱟᱫ ᱛᱟᱠᱚᱣᱟ ᱥᱮ ᱡᱟᱦᱟᱸ ᱠᱷᱚᱱ ᱠᱚ ᱟᱠᱚ ᱠᱚ ᱵᱚᱧᱪᱤᱛᱚ ᱦᱚᱪᱚ ᱟᱠᱟᱱᱟ᱾ ᱢᱮᱱᱫᱚ ᱞᱟᱹᱭ ᱜᱟᱱᱚᱜᱼᱟ ᱡᱮ ᱥᱳᱥᱚᱱ ᱡᱟᱦᱟᱸ ᱫᱚ ᱵᱚᱧᱪᱤᱛᱚ ᱨᱮᱱᱟᱜ ᱠᱟᱛᱷᱟ, ᱦᱮᱸ ᱥᱮ? ᱛᱚ ᱱᱚᱰᱮ ᱦᱚᱸ ᱠᱤᱱᱛᱩ ᱡᱟᱦᱟᱸ ᱫᱚ ᱯᱳᱭᱞᱳ ᱨᱮᱵᱚᱱ ᱞᱟᱹᱭᱮᱫ ᱛᱟᱦᱮᱸ ᱠᱟᱱᱟ ᱡᱮ ᱟᱵᱚᱣᱟᱜ ᱡᱟᱦᱟᱸ ᱥᱟᱶᱦᱮᱫ ᱪᱟᱨᱪᱟᱣ ᱟᱠᱟᱱᱟ, ᱥᱟᱱᱛᱟᱲ ᱥᱟᱶᱦᱮᱫ ᱵᱚᱱ ᱞᱟᱹᱭᱟ, ᱡᱮ ᱚᱱᱠᱟᱱᱟᱜ ᱠᱟᱹᱦᱱᱤ ᱦᱩᱭᱩᱜ, ᱜᱟᱢᱟᱢ ᱦᱩᱭᱩᱜ, ᱛᱚ ᱚᱱᱠᱟᱱᱟᱜ ᱠᱚᱛᱚᱠ ᱜᱩᱞᱟᱹ ᱡᱟᱦᱟᱸ ᱜᱟᱢᱟᱢ ᱢᱮᱱᱟᱜᱼᱟ, ᱡᱟᱦᱟᱸ ᱫᱚᱵᱚᱱ ᱯᱟᱲᱦᱟᱣ ᱟᱠᱟᱱᱟ, ᱢᱤᱫ ᱵᱤᱛᱟᱹ ᱦᱟᱥᱟ ᱦᱩᱭᱩᱜ, ᱦᱮᱸ, ᱢᱟᱭᱟ ᱥᱩᱛᱟᱹᱢ ᱦᱩᱭᱩᱜ, ᱢᱟᱹᱞᱤ ᱵᱟᱦᱟ ᱦᱩᱭᱩᱜ, ᱥᱮ ᱛᱮᱦᱮᱧ ᱥᱮᱛᱟᱜ ᱨᱮᱱᱟᱜ ᱥᱟᱲ ᱵᱟᱦᱟ, ᱢᱟᱸᱡᱟᱱ ᱛᱮᱜᱮ ᱢᱩᱞᱤᱱ ᱮᱱ ᱫᱚ, ᱥᱮ ᱜᱚᱥᱚᱭᱮᱱ ᱫᱚ, ᱡᱟᱦᱟᱸ ᱫᱚ ᱢᱤᱫᱴᱟᱝ ᱜᱟᱢᱟᱢ ᱠᱟᱱᱟ, ᱡᱟᱦᱟᱸ ᱫᱚ ᱡᱩᱰᱟᱹᱥᱤ ᱜᱟᱭᱟᱱ ᱢᱟᱞᱟ ᱯᱩᱛᱷᱤ ᱨᱮᱵᱚᱱ ᱯᱟᱲᱦᱟᱣ ᱟᱠᱟᱱᱟ, ᱚᱱᱠᱟᱱᱟᱜ ᱜᱟᱭᱟᱱ ᱠᱚ, ᱡᱟᱦᱟᱸ ᱨᱮᱫᱚ ᱡᱟᱹᱥᱛᱤ ᱧᱮᱞᱚᱜ ᱠᱟᱱᱟ ᱡᱮ ᱠᱩᱲᱤ ᱦᱚᱯᱚᱱ ᱪᱮᱛᱟᱱ ᱨᱮ ᱡᱟᱦᱟᱸ ᱫᱚ ᱢᱤᱫᱴᱟᱝ ᱵᱮᱵᱟᱹᱲᱤᱡ ᱥᱟᱢᱟᱡᱤᱠ ᱥᱳᱥᱚᱱ, ᱦᱮᱸ, ᱥᱮ ᱟᱵᱚᱣᱟᱜ ᱡᱟᱦᱟᱸ ᱥᱚᱢᱟᱡᱽ ᱠᱟᱴᱷᱟᱢᱳ ᱞᱮᱠᱟᱛᱮ ᱥᱳᱥᱚᱱ, ᱥᱮ ᱵᱤᱵᱷᱤᱱᱱᱚ ᱟᱹᱭᱫᱟᱹᱨ ᱥᱮ ᱚᱱᱠᱟᱱᱟᱜ ᱦᱚᱠ ᱠᱷᱚᱱᱟᱜ ᱡᱟᱦᱟᱸ ᱫᱚ ᱠᱩᱲᱤ ᱦᱚᱯᱚᱱᱟᱜ ᱡᱟᱦᱟᱸ ᱢᱟᱹᱱ ᱥᱚᱱᱢᱟᱱ ᱠᱚ ᱥᱮ ᱟᱵᱚᱣᱟᱜ ᱩᱱᱠᱩᱣᱟᱜ ᱴᱷᱟᱶ ᱫᱚ ᱠᱤᱱᱛᱩ ᱟᱹᱰᱤ ᱞᱟᱛᱟᱨ ᱨᱮᱵᱚᱱ ᱫᱚᱦᱚ ᱟᱠᱟᱫ ᱛᱟᱠᱚᱣᱟ᱾ ᱱᱚᱝᱠᱟᱱᱟᱜ ᱠᱟᱛᱷᱟ ᱜᱮ ᱡᱟᱦᱟᱸ ᱫᱚ ᱱᱩᱠᱩᱣᱟᱜ ᱠᱟᱛᱷᱟ ᱛᱟᱞᱟ ᱱᱚᱝᱠᱟᱱᱟᱜ ᱟᱭᱢᱟ ᱞᱮᱠᱟᱱᱟᱜ ᱠᱟᱛᱷᱟ ᱡᱩᱫᱤ ᱵᱚᱱ ᱜᱟᱞᱢᱟᱨᱟᱣᱟ, ᱛᱚ ᱟᱭᱢᱟ ᱞᱮᱠᱟᱱᱟᱜ ᱠᱟᱛᱷᱟ ᱠᱚᱜᱮ ᱥᱟᱵ ᱦᱤᱡᱩᱜᱼᱟ, ᱦᱮᱸ ᱥᱮ, ᱥᱟᱵ ᱨᱟᱠᱟᱵᱼᱟ᱾ ᱱᱚᱰᱮ ᱡᱟᱦᱟᱸ ᱫᱚ ᱞᱟᱹᱭᱫᱟ ᱡᱚᱞᱮᱥᱚᱨᱟᱜ ᱠᱟᱛᱷᱟ ᱨᱟᱯᱟᱪᱟᱜ ᱨᱮ ᱯᱟᱺᱰᱩ ᱦᱚᱪᱚᱜ ᱢᱟᱹᱱᱢᱤ ᱫᱚᱭ ᱵᱟᱝ ᱠᱟᱱᱟ, ᱢᱮᱱᱫᱚ ᱩᱱᱤ ᱫᱚ ᱦᱟᱨᱟᱣ ᱦᱚᱪᱚᱣᱟᱱ ᱥᱮ ᱦᱟᱨᱟᱣ ᱦᱚᱪᱚᱜᱼᱟᱭ ᱚᱱᱠᱟᱱᱟᱜ ᱦᱚᱲ ᱫᱚᱭ ᱵᱟᱝ ᱠᱟᱱᱟ ᱡᱚᱞᱮᱥᱚᱨ᱾ ᱛᱚ ᱟᱨᱚ ᱪᱮᱫ ᱞᱮᱠᱟ ᱡᱟᱦᱟᱸ ᱵᱟᱝ ᱡᱟᱦᱟᱸ ᱡᱩᱠᱛᱤ ᱠᱟᱛᱮ, ᱩᱫᱩᱜ ᱠᱟᱛᱮ ᱡᱤᱛᱟᱹᱣ ᱨᱮᱭᱟᱜ ᱫᱚᱭ ᱨᱤᱠᱟᱹᱭ ᱜᱮᱭᱟ᱾ ᱢᱟᱱᱮ ᱠᱩᱲᱤ ᱦᱚᱯᱚᱱ ᱚᱞᱚᱜ ᱯᱟᱲᱦᱟᱜ, ᱠᱩᱲᱤ ᱦᱚᱯᱚᱱᱟᱜ ᱠᱟᱛᱷᱟ ᱵᱟᱝᱞᱮ ᱵᱷᱟᱵᱽᱱᱟ ᱞᱮᱱᱠᱷᱟᱱ ᱠᱩᱲᱤ ᱦᱚᱯᱚᱱ ᱫᱚ ᱛᱟᱦᱚᱞᱮ ᱵᱟᱝᱞᱮ ᱛᱟᱞᱟ ᱚᱲᱟᱜ ᱠᱮᱠᱚᱣᱟ᱾ ᱛᱚ ᱟᱨᱚ ᱢᱤᱫᱴᱟᱝ ᱡᱟᱦᱟᱸ ᱢᱤᱫᱴᱟᱝ ᱡᱩᱠᱛᱤ ᱞᱟᱹᱭᱫᱟᱭ, ᱡᱟᱦᱟᱸ ᱫᱚ ᱛᱟᱞᱟ ᱚᱲᱟᱜ ᱨᱮᱱᱟᱜ ᱠᱟᱛᱷᱟ ᱠᱟᱱᱟ, ᱵᱟᱯᱞᱟ ᱠᱟᱛᱮᱫ, ᱦᱮᱸ ᱥᱮ, ᱵᱚᱸᱜᱟ ᱛᱟᱞᱟ ᱚᱲᱟᱜ ᱨᱮᱱᱟᱜ, ᱚᱱᱟ ᱫᱚ ᱢᱤᱫᱴᱟᱝ ᱠᱩᱲᱤ ᱦᱚᱯᱚᱱ ᱛᱟᱞᱟ ᱚᱲᱟᱜ ᱥᱟᱶ ᱥᱟᱶᱛᱮ ᱮᱢᱟᱭ ᱠᱟᱱᱟᱞᱮ ᱥᱚᱝᱥᱟᱨ ᱨᱮᱱᱟᱜ ᱥᱟᱱᱟᱢ ᱟᱺᱜᱤᱵᱷᱟᱨ, ᱦᱮᱸ ᱥᱮ᱾ ᱪᱮᱫ ᱞᱮᱫᱟ ᱟᱺᱜᱤᱵᱷᱟᱨ, ᱟᱨ ᱚᱱᱟᱛᱮ ᱜᱤᱫᱟᱹᱨ ᱯᱤᱫᱟᱹᱨᱟᱜ ᱵᱩᱜᱤ ᱵᱟᱹᱲᱤᱡ ᱵᱷᱟᱵᱽᱱᱟ ᱨᱮᱭᱟᱜ ᱫᱟᱭ ᱫᱚ ᱮᱥᱠᱟᱨ ᱠᱚᱲᱟ ᱥᱮᱫ ᱫᱚ, ᱠᱚᱲᱟ ᱥᱮ ᱟᱯᱟᱛ ᱠᱚᱣᱟᱜ ᱫᱚ ᱵᱟᱝ ᱠᱟᱱᱟ᱾ ᱠᱩᱲᱤ ᱦᱚᱯᱚᱱᱟᱜ ᱠᱚᱣᱟᱜ ᱦᱚᱸ ᱡᱟᱹᱥᱛᱤ ᱫᱟᱭ ᱢᱮᱱᱟᱜ ᱟᱠᱟᱫᱼᱟ᱾ ᱱᱚᱣᱟ ᱠᱤᱱᱛᱩ ᱡᱚᱞᱮᱥᱚᱨ ᱠᱤᱱᱛᱩ ᱟᱨᱚ ᱥᱚᱵᱷᱟ ᱟᱨ ᱢᱤᱨᱩ ᱥᱮᱫ ᱠᱟᱛᱷᱟ ᱠᱤᱱᱛᱩ ᱪᱤᱠᱟᱹ ᱠᱮᱫᱟ, ᱩᱱᱠᱤᱱ ᱥᱮᱫ ᱮ ᱪᱟᱯᱟᱫ ᱠᱮᱫᱟ ᱥᱮ ᱩᱱᱠᱤᱱ ᱨᱮ ᱢᱮᱛᱟᱫ ᱠᱤᱱᱟ᱾ ᱛᱚ ᱢᱤᱨᱩ ᱦᱚᱸ ᱠᱤᱱᱛᱩ ᱪᱮᱫ ᱞᱮᱫᱟ, ᱢᱤᱨᱩ ᱢᱮᱱ ᱠᱮᱫᱟ ᱡᱮ ᱠᱟᱛᱷᱟ ᱫᱚ ᱫᱚᱢᱮ ᱨᱟᱣᱟᱞ ᱜᱮᱢ ᱢᱮᱱ ᱠᱮᱫᱟ, ᱢᱤᱫᱴᱟᱝ ᱫᱩᱲᱩᱵ ᱵᱟᱹᱭᱥᱤ ᱨᱮᱢ ᱞᱮᱠᱪᱟᱨ ᱞᱮᱠᱷᱟᱱ ᱟᱭᱢᱟ ᱠᱚᱲᱟ ᱦᱚᱯᱚᱱᱟᱜ ᱛᱤ ᱛᱷᱟᱭᱚ ᱫᱚᱢ ᱧᱟᱢ ᱠᱮᱭᱟ᱾ ᱢᱟᱥᱮ ᱟᱯᱮ ᱦᱮᱨᱮᱞ ᱦᱚᱯᱚᱱ ᱠᱚᱜᱮ ᱢᱮᱱ ᱯᱮ, ᱠᱩᱲᱤ ᱦᱚᱯᱚᱱ ᱠᱚ ᱛᱤᱱᱟᱹᱜ ᱫᱷᱟᱹᱵᱤᱡ ᱟᱠᱚᱣᱟᱜ ᱦᱚᱠ ᱯᱮ ᱮᱢ ᱟᱠᱟᱫ ᱠᱚᱣᱟ? ᱥᱚᱢᱟᱡᱽ ᱥᱮ ᱥᱟᱶᱛᱟ ᱨᱮᱱ ᱞᱟᱹᱣᱲᱤᱭᱟᱹ ᱦᱩᱭ ᱠᱟᱛᱮ ᱟᱞᱮᱭᱟᱜ ᱠᱟᱛᱷᱟ ᱛᱤᱱᱟᱹᱜ ᱯᱮ ᱵᱷᱟᱵᱽᱱᱟᱣ ᱟᱠᱟᱱᱟ? ᱮᱵᱚᱝ ᱡᱟᱦᱟᱸ ᱫᱚ ᱱᱚᱰᱮ ᱫᱚ ᱠᱤᱱᱛᱩ ᱯᱳᱭᱞᱳ ᱨᱮ ᱡᱟᱦᱟᱸᱧ ᱞᱟᱹᱭᱮᱫ ᱠᱟᱱᱟ ᱡᱮ ᱢᱤᱨᱩ ᱟᱨ ᱥᱚᱵᱷᱟ ᱡᱟᱦᱟᱸ ᱠᱟᱛᱷᱟ ᱠᱚᱠᱤᱱ ᱨᱚᱲᱮᱫ ᱠᱟᱱᱟ, ᱦᱮᱸ, ᱡᱟᱦᱟᱸ ᱫᱚ ᱢᱤᱫᱴᱟᱝ ᱛᱤᱨᱞᱟᱹ ᱜᱟᱛᱟᱠ ᱨᱮᱱ ᱢᱟᱹᱱᱢᱤ ᱥᱟᱱᱟᱢ ᱠᱚᱣᱟᱜ, ᱦᱮᱸ ᱥᱮ, ᱛᱤᱨᱞᱟᱹ ᱜᱟᱛᱟᱠ ᱨᱮᱱ ᱥᱟᱱᱟᱢ ᱛᱤᱨᱞᱟᱹ ᱠᱚᱜᱮ ᱡᱟᱦᱟᱸ ᱠᱟᱛᱷᱟ ᱩᱭᱦᱟᱹᱨ ᱵᱷᱟᱵᱽᱱᱟ ᱪᱤᱱᱛᱟᱹ ᱠᱟᱛᱷᱟ ᱱᱚᱰᱮ ᱡᱟᱦᱟᱸᱭ ᱡᱚᱞᱮᱥᱚᱨᱮ ᱢᱮᱱᱮᱫ ᱠᱟᱱᱟ, ᱛᱚ ᱡᱟᱦᱟᱸ ᱞᱮᱠᱟᱛᱮ ᱥᱚᱵᱷᱟ ᱟᱨ ᱢᱤᱨᱩ ᱠᱤᱱ ᱢᱤᱫ ᱠᱟᱛᱮ ᱠᱤᱱ ᱢᱮᱱᱮᱫ ᱠᱟᱱᱟ, ᱡᱟᱦᱟᱸ ᱫᱚ ᱡᱚᱞᱮᱥᱚᱨ ᱵᱤᱨᱩᱫᱽ ᱨᱮ, ᱦᱮᱸ ᱥᱮ, ᱱᱚᱝᱠᱟᱱᱟᱜ ᱠᱟᱛᱷᱟ ᱠᱚ ᱜᱟᱯᱟᱞᱢᱟᱨᱟᱜ ᱠᱟᱱᱟ ᱡᱮ ᱥᱚᱢᱟᱡᱽ ᱥᱟᱶᱛᱟ ᱞᱟᱹᱣᱲᱤᱭᱟᱹ ᱦᱩᱭ ᱠᱟᱛᱮ ᱟᱞᱮᱭᱟᱜ ᱛᱤᱱᱟᱹᱜ ᱯᱮ ᱵᱷᱟᱵᱽᱱᱟ ᱟᱠᱟᱱᱟ᱾ ᱡᱩᱫᱤ ᱟᱞᱮᱭᱟᱜ ᱯᱮ ᱵᱷᱟᱵᱽᱱᱟ ᱠᱚᱜᱼᱟ ᱡᱮ ᱡᱟᱦᱟᱸ ᱫᱚ ᱱᱤᱛᱚᱜ ᱦᱚᱭᱛᱳ ᱯᱚᱨᱤᱯᱨᱮᱠᱠᱷᱤᱛᱮ ᱡᱩᱫᱤ ᱵᱚᱱ ᱞᱟᱹᱭᱟ ᱥᱮ ᱫᱟᱹᱭᱠᱟᱹ ᱞᱮᱠᱟᱛᱮ ᱡᱟᱦᱟᱸ ᱫᱚ ᱥᱚᱵᱷᱟ ᱡᱤᱭᱚᱱ ᱜᱷᱚᱴᱚᱱᱟ ᱡᱟᱦᱟᱸ ᱠᱟᱱᱟ, ᱚᱱᱟ ᱦᱚᱸ ᱠᱤᱱᱛᱩ ᱢᱤᱫᱴᱟᱝ ᱫᱟᱹᱭᱠᱟᱹ ᱞᱮᱠᱟᱛᱮ ᱮᱢ ᱜᱟᱱᱚᱜ ᱠᱟᱱᱟ, ᱦᱮᱸ ᱥᱮ᱾ ᱟᱨ ᱤᱱᱟᱹ ᱵᱮᱜᱚᱨ ᱛᱮᱦᱚᱸ ᱡᱟᱦᱟᱸ ᱫᱚ ᱚᱱᱮ ᱵᱚᱱ ᱯᱳᱭᱞᱳ ᱨᱮᱵᱚᱱ ᱜᱟᱞᱢᱟᱨᱟᱣ ᱠᱮᱫᱟ ᱥᱮᱵᱚᱱ ᱵᱟᱰᱟᱭ ᱠᱮᱫᱟ, ᱛᱚ ᱪᱮᱫ ᱞᱟᱹᱭᱫᱟ ᱥᱚᱵᱷᱟ ᱞᱚᱜᱚᱱᱮ ᱢᱮᱱᱟ, ᱥᱚᱝᱥᱟᱨ ᱥᱮ ᱜᱷᱟᱨᱚᱸᱡᱽ ᱟᱯᱮᱭᱟᱜ ᱡᱟᱹᱨᱩᱲ ᱛᱤᱱᱟᱹᱜ ᱥᱮ ᱟᱯᱮᱭᱟᱜ ᱡᱟᱦᱟᱸ ᱞᱮᱠᱟ ᱡᱟᱹᱨᱩᱲ ᱚᱱᱠᱟ ᱜᱮ ᱠᱩᱲᱤ ᱦᱚᱯᱚᱱ ᱯᱮ ᱵᱷᱟᱵᱽᱱᱟ ᱦᱚᱪᱚ ᱟᱠᱟᱫ ᱠᱚᱣᱟ, ᱦᱮᱸ ᱥᱮ᱾ ᱥᱚᱝᱥᱟᱨ ᱨᱮ ᱥᱟᱱᱟᱢ ᱠᱟᱹᱢᱤ ᱥᱟᱢᱴᱟᱣ ᱠᱟᱛᱮᱫ ᱢᱟᱹᱭ ᱵᱟᱹᱵᱩ ᱛᱟᱠᱚ ᱛᱩᱱᱠᱷᱤ ᱨᱮᱭᱟᱜ ᱚᱠᱛᱚ ᱫᱚ ᱟᱯᱮ ᱚᱠᱟ ᱨᱮᱯᱮ ᱮᱢ ᱟᱠᱟᱫ ᱞᱮᱭᱟ? ᱟᱹᱰᱤ ᱚᱠᱛᱚ ᱜᱮ ᱟᱯᱮᱨᱮᱱ ᱠᱟᱹᱲᱢᱤ ᱞᱮᱠᱟᱛᱮ ᱟᱞᱮ ᱫᱚᱯᱮ ᱵᱮᱣᱦᱟᱨ ᱟᱠᱟᱫ ᱞᱮᱭᱟ᱾ ᱟᱞᱮᱭᱟᱜ ᱛᱟᱲᱟᱢ ᱫᱚ ᱟᱯᱮᱭᱟᱜ ᱠᱟᱛᱷᱟ ᱞᱮᱠᱟ ᱛᱮᱜᱮ, ᱟᱨ ᱚᱱᱟᱛᱮ ᱠᱩᱲᱤ ᱦᱚᱯᱚᱱ ᱫᱚ ᱱᱤᱛ ᱦᱚᱸ ᱛᱟᱭᱚᱢ ᱨᱮᱜᱮ᱾ ᱠᱩᱲᱤ ᱜᱤᱫᱽᱨᱟᱹ ᱮᱴᱟᱜ ᱚᱲᱟᱜ ᱥᱮᱱ ᱠᱟᱛᱮᱫ ᱟᱡ ᱢᱮᱱᱛᱮ ᱜᱮ ᱠᱤ ᱥᱟᱱᱟᱢ ᱞᱮᱠᱟᱱᱟᱜ ᱦᱚᱠ ᱵᱟᱦᱮᱨ ᱨᱮᱭ ᱛᱟᱦᱮᱱᱟ? ᱤᱧ ᱫᱩᱧ ᱢᱚᱱᱮᱭᱟ ᱱᱚᱣᱟ ᱜᱮ ᱡᱷᱚᱛᱚ ᱠᱷᱚᱱᱟᱜ ᱢᱟᱨᱟᱝ ᱡᱟᱸᱜᱮ ᱫᱟᱨᱟᱢ ᱠᱩᱲᱤ ᱜᱤᱫᱽᱨᱟᱹ ᱠᱚᱣᱟᱜ ᱚᱞᱚᱜ ᱪᱮᱢᱮᱫ ᱚᱪᱚᱭ ᱨᱮ᱾ ᱮᱸᱜᱟ ᱟᱯᱟᱛ ᱵᱟᱱᱟ ᱦᱚᱲᱟᱜ ᱵᱚᱦᱚᱜ ᱠᱷᱚᱱ ᱱᱚᱝᱠᱟᱱ ᱵᱷᱟᱵᱽᱱᱟ ᱥᱮ ᱫᱤᱥ ᱦᱩᱫᱤᱥ ᱡᱚᱛᱚ ᱫᱤᱱ ᱛᱟᱦᱮᱱᱟ, ᱩᱱᱫᱤᱱ ᱚᱞᱚᱜ ᱟᱠᱷᱲᱟ ᱨᱮ ᱠᱩᱲᱤ ᱦᱚᱯᱚᱱ ᱫᱚ ᱪᱤᱠᱟᱹ ᱛᱟᱭᱚᱢ ᱨᱮᱜᱮ ᱠᱚ ᱦᱚᱭᱛᱳ ᱠᱚ ᱛᱟᱦᱮᱱᱟ ᱢᱮᱱᱛᱮ ᱱᱚᱰᱮ ᱪᱮᱫ ᱞᱮᱫᱟᱭ, ᱦᱚᱯᱚᱱ ᱫᱚ ᱛᱟᱭᱚᱢ ᱨᱮᱜᱮ ᱠᱚ ᱛᱟᱦᱮᱱᱟ᱾ ᱮᱵᱚᱝ ᱱᱚᱣᱟ ᱠᱟᱛᱷᱟ ᱢᱟ ᱡᱚᱛᱷᱟᱛ ᱮᱵᱚᱝ ᱟᱹᱰᱤ ᱡᱩᱠᱛᱤ ᱡᱩᱠᱛᱚ ᱥᱚᱝᱜᱚᱛᱚ ᱠᱟᱛᱷᱟ ᱠᱟᱱᱟ, ᱡᱟᱦᱟᱸ ᱫᱚ ᱱᱚᱰᱮ ᱢᱤᱨᱩᱭ ᱞᱟᱹᱭᱮᱫ ᱠᱟᱱᱟ ᱡᱮ, ᱦᱮᱸ ᱥᱮ, ᱡᱮ ᱠᱩᱲᱤ ᱜᱤᱫᱽᱨᱟᱹ ᱠᱚᱣᱟᱜ ᱡᱟᱦᱟᱸ ᱫᱚ ᱚᱴᱟᱜ ᱥᱮᱲᱚᱜ ᱜᱮ ᱩᱱᱠᱩᱣᱟᱜ ᱡᱟᱦᱟᱸ ᱦᱚᱠ ᱟᱹᱭᱫᱟᱹᱨ ᱡᱟᱦᱟᱸ ᱫᱚ, ᱦᱮᱸ ᱥᱮ, ᱛᱚ ᱮᱸᱜᱟ ᱟᱯᱟᱛ ᱡᱩᱫᱤ ᱡᱟᱦᱟᱸ ᱫᱚ ᱱᱚᱝᱠᱟᱱᱟᱜ ᱡᱮ ᱩᱱᱠᱩᱣᱟᱜ ᱡᱩᱫᱤ ᱩᱭᱦᱟᱹᱨ ᱵᱷᱟᱵᱽᱱᱟ ᱠᱷᱚᱱᱟᱜ ᱱᱚᱝᱠᱟᱱᱟᱜ ᱡᱩᱫᱤ ᱵᱟᱝ ᱚᱪᱚᱜ ᱜᱟᱱᱚᱜᱼᱟ, ᱡᱮ ᱠᱩᱲᱤ ᱦᱚᱯᱚᱱ ᱥᱮ ᱠᱩᱲᱤ ᱜᱤᱫᱽᱨᱟᱹ ᱦᱚᱸ ᱠᱤᱱᱛᱩ ᱚᱞᱚᱜ ᱯᱟᱲᱦᱟᱣ ᱥᱮᱬᱟ ᱦᱚᱪᱚ ᱠᱟᱛᱮᱫ, ᱦᱮᱸ, ᱥᱮ ᱟᱠᱚ ᱞᱮᱠᱟᱛᱮ ᱥᱮ ᱟᱠᱚᱣᱟᱜ ᱡᱟᱦᱟᱸ ᱟᱹᱭᱫᱟᱹᱨ ᱚᱱᱟ ᱮᱢ ᱠᱟᱛᱮᱫ ᱩᱱᱠᱩ ᱟᱠᱚ ᱞᱮᱠᱟᱛᱮ ᱠᱚ ᱪᱤᱠᱟᱹᱜ ᱢᱟ, ᱦᱟᱨᱟ ᱵᱩᱨᱩᱜ ᱢᱟ, ᱥᱮ ᱟᱠᱚᱣᱟᱜ ᱡᱤᱭᱚᱱ ᱠᱚ ᱟᱠᱚ ᱞᱮᱠᱟᱛᱮ ᱠᱚ ᱠᱷᱟᱸᱰᱟᱣ ᱫᱟᱲᱮᱭᱟᱜ ᱢᱟ᱾ ᱚᱱᱠᱟᱱᱟᱜ ᱡᱮᱫᱤᱱ ᱡᱟᱦᱟᱸ ᱫᱚ ᱦᱩᱭᱩᱜ ᱠᱟᱱᱟ ᱠᱤᱱᱛᱩ ᱥᱮᱪᱮᱫ ᱥᱮ ᱚᱞᱚᱜ ᱯᱟᱲᱦᱟᱣ ᱡᱚᱛᱚ ᱫᱤᱱ ᱯᱚᱨᱡᱚᱱᱛᱚ ᱵᱟᱠᱚ ᱦᱟᱢᱮᱴᱟ ᱥᱮ ᱟᱭᱳᱼᱵᱟᱵᱟ ᱛᱟᱠᱚ ᱵᱟᱠᱚ ᱨᱤᱠᱟᱹᱭᱟ ᱡᱮ ᱠᱩᱲᱤ ᱦᱚᱯᱚᱱ ᱦᱚᱸ ᱥᱮ ᱠᱩᱲᱤ ᱜᱤᱫᱽᱨᱟᱹ ᱦᱚᱸ ᱠᱤᱱᱛᱩ ᱚᱞᱚᱜ ᱯᱟᱲᱦᱟᱣ ᱛᱮ ᱪᱤᱠᱟᱹ ᱠᱚ ᱦᱩᱭᱩᱜᱼᱟ, ᱞᱟᱦᱟ ᱥᱮᱫ ᱰᱟᱨᱦᱟᱣ ᱠᱚ ᱦᱩᱭᱩᱜᱼᱟ ᱥᱮ ᱟᱠᱚᱣᱟᱜ ᱚᱞᱚᱜ ᱯᱟᱲᱦᱟᱣ ᱥᱮᱬᱟ ᱠᱟᱛᱮᱫ ᱡᱟᱦᱟᱸ ᱫᱚ ᱟᱹᱠᱤᱞ ᱰᱟᱨᱦᱟᱣ ᱥᱮᱫ ᱠᱚ ᱰᱟᱨᱦᱟᱣ ᱫᱟᱲᱮᱭᱟᱜ ᱢᱟ ᱥᱮ ᱞᱟᱦᱟᱱ ᱟᱠᱚᱣᱟᱜ ᱡᱤᱭᱚᱱ ᱫᱟᱨᱟᱱ ᱠᱚ ᱱᱟᱭᱛᱮ ᱱᱟᱯᱟᱭ ᱛᱮᱠᱚ ᱠᱷᱮᱢᱟᱣ ᱫᱟᱲᱮᱭᱟᱜ ᱢᱟ᱾ ᱛᱚ ᱱᱚᱝᱠᱟ ᱡᱟᱦᱟᱸ ᱩᱭᱦᱟᱹᱨ ᱵᱷᱟᱵᱽᱱᱟ ᱢᱮᱱᱫᱚ ᱱᱚᱣᱟ ᱞᱮᱠᱟᱛᱮ ᱟᱵᱚ ᱥᱟᱶᱛᱟ ᱥᱮ ᱥᱚᱢᱟᱡᱽ ᱠᱟᱛᱷᱟ ᱞᱮᱠᱟᱛᱮ ᱠᱤᱱᱛᱩ ᱪᱤᱠᱟᱹᱭᱮᱫ ᱠᱚᱣᱟ, ᱩᱱᱠᱩ ᱠᱤᱱᱛᱩ ᱥᱚᱪᱮᱛᱚᱱ ᱥᱮ ᱪᱮᱛᱚᱱᱟ ᱦᱩᱭᱩᱜ ᱛᱟᱠᱚ ᱢᱟ ᱡᱮ ᱟᱵᱚ ᱞᱮᱠᱟ ᱛᱤᱨᱞᱟᱹ ᱠᱚᱣᱟᱜ ᱡᱮᱢᱚᱱ ᱟᱜᱟᱢ ᱠᱚ ᱩᱭᱦᱟᱹᱨ ᱵᱷᱟᱵᱽᱱᱟᱭ ᱢᱟ, ᱦᱮᱸ ᱥᱮ? ᱡᱮ ᱢᱤᱫᱴᱟᱝ ᱵᱟᱧᱪᱟᱣ ᱨᱮᱱᱟᱜ ᱢᱤᱫᱴᱟᱝ ᱫᱟᱲᱮ ᱠᱚ ᱟᱴᱠᱟᱨ ᱢᱟ, ᱥᱮ ᱡᱟᱦᱟᱸ ᱫᱚ ᱩᱱᱠᱩᱣᱟᱜ ᱦᱚᱠ ᱨᱮᱱᱟᱜ ᱠᱟᱛᱷᱟ ᱠᱚ ᱵᱟᱰᱟᱭ ᱫᱟᱲᱮᱭᱟᱜ ᱢᱟ, ᱥᱮ ᱵᱚᱦᱚᱜ ᱛᱩᱞ ᱠᱟᱛᱮᱫ ᱥᱚᱢᱟᱡᱽ ᱨᱮ ᱥᱮ ᱫᱤᱥᱚᱢ ᱨᱮᱠᱚ ᱵᱟᱧᱪᱟᱣ ᱫᱟᱲᱮᱭᱟᱜ ᱢᱟ, ᱱᱚᱝᱠᱟᱱᱟᱜ ᱩᱭᱦᱟᱹᱨ ᱵᱷᱟᱵᱽᱱᱟ ᱞᱟᱹᱠᱛᱤ ᱠᱟᱱᱟ, ᱦᱮᱸ ᱥᱮ? ᱠᱟᱛᱷᱟ ᱨᱮ ᱞᱟᱹᱭ ᱠᱟᱛᱮ ᱥᱚᱵᱷᱟ ᱫᱚ ᱠᱟᱹᱴᱤᱡ ᱞᱟᱸᱫᱟ ᱠᱟᱛᱮ ᱨᱤᱠᱟᱹ ᱠᱮᱫᱟ, ᱪᱮᱫᱟᱜ ᱵᱟᱝᱢᱟ ᱠᱟᱛᱷᱟ ᱠᱚ ᱠᱟᱹᱴᱤᱡ ᱨᱟᱹᱜᱤ ᱧᱚᱜ ᱜᱮ ᱟᱴᱠᱟᱨ ᱮᱱᱟ᱾ ᱡᱚᱞᱮᱥᱚᱨ ᱠᱟᱹᱴᱤᱡ ᱵᱷᱟᱵᱽᱱᱟ ᱠᱟᱛᱮ ᱢᱮᱱᱟ, ᱱᱟᱦᱟᱜ ᱫᱤᱱ ᱫᱚ ᱯᱟᱹᱦᱤᱞ ᱞᱮᱠᱟ ᱫᱚ ᱵᱟᱹᱱᱩᱜᱼᱟ᱾ ᱯᱟᱹᱦᱤᱞ ᱫᱚ ᱟᱹᱰᱤ ᱞᱮᱠᱟᱱ ᱡᱟᱸᱜᱮ ᱫᱟᱨᱟᱢ ᱢᱟᱹᱱᱢᱤ ᱥᱚᱢᱟᱡᱽ ᱨᱮ ᱛᱟᱦᱮᱸ ᱠᱟᱱᱟ, ᱢᱮᱱᱠᱷᱟᱱ ᱫᱤᱱ ᱵᱚᱫᱚᱞ ᱟᱠᱟᱱᱟ ᱨᱮᱦᱚᱸ ᱠᱩᱲᱤ ᱦᱚᱯᱚᱱᱟᱜ ᱪᱤᱱᱛᱟᱹ ᱵᱷᱟᱵᱽᱱᱟ ᱜᱮ ᱵᱟᱝ ᱵᱚᱫᱚᱞ ᱟᱠᱟᱱᱟ᱾ ᱟᱨᱚ ᱠᱤᱱᱛᱩ ᱩᱱᱠᱤᱱ ᱪᱤᱠᱟᱹᱭᱮᱫ ᱠᱤᱱᱟᱭ, ᱩᱱᱠᱤᱱ ᱢᱟᱱᱮ ᱢᱤᱫᱴᱟᱝ ᱨᱟᱹᱜᱤ ᱦᱚᱪᱚ ᱨᱮᱱᱟᱜ ᱞᱮᱠᱟᱱᱟᱜ ᱠᱟᱛᱷᱟ ᱜᱮ ᱱᱚᱰᱮ ᱠᱤᱱᱛᱩ ᱡᱚᱞᱮᱥᱚᱨ ᱵᱟᱨ ᱵᱟᱨᱮ ᱢᱮᱱᱮᱫ ᱠᱟᱱᱟ᱾ ᱦᱮᱸ ᱥᱮ, ᱞᱟᱹᱭ ᱡᱩᱜᱽ ᱵᱚᱫᱚᱞ ᱟᱠᱟᱱᱟ, ᱠᱤᱱᱛᱩ ᱟᱯᱮ ᱠᱩᱲᱤ ᱦᱚᱯᱚᱱᱟᱜ ᱥᱮ ᱛᱤᱨᱞᱟᱹ ᱠᱚᱣᱟᱜ ᱪᱤᱱᱛᱟᱹ ᱵᱷᱟᱵᱽᱱᱟ ᱫᱚ ᱠᱤᱱᱛᱩ ᱵᱟᱝ ᱵᱚᱫᱚᱞ ᱟᱠᱟᱱᱟ᱾ ᱥᱚᱢᱟᱡᱽ ᱵᱚᱫᱚᱞ ᱞᱟᱹᱜᱤᱫ ᱛᱮ ᱮᱠᱮᱱ ᱠᱚᱲᱟ ᱦᱚᱯᱚᱱ ᱫᱳᱥ ᱞᱮᱠᱚ ᱠᱷᱟᱱ ᱵᱟᱝ ᱜᱟᱱᱚᱜᱼᱟ, ᱠᱩᱲᱤ ᱦᱚᱯᱚᱱ ᱦᱚᱸ ᱫᱟᱹᱭᱤ ᱠᱟᱱᱟ ᱠᱚ᱾ ᱧᱮᱞ ᱟᱠᱟᱱᱟ, ᱚᱲᱟᱜ ᱠᱚᱲᱟ ᱜᱤᱫᱽᱨᱟᱹ ᱠᱩᱲᱤ ᱡᱚᱛᱚ ᱜᱮᱠᱚ ᱛᱟᱦᱮᱱ ᱠᱷᱟᱱ ᱚᱲᱟᱜ ᱨᱮᱭᱟᱜ ᱠᱟᱹᱢᱤ ᱠᱚᱨᱮ ᱮᱸᱜᱟ ᱫᱚ ᱟᱡ ᱨᱮᱱ ᱠᱩᱲᱤ ᱜᱤᱫᱽᱨᱟᱹ ᱜᱮ ᱡᱟᱹᱥᱛᱤ ᱟᱹᱪᱩᱭᱮᱭᱟ᱾ ᱠᱟᱹᱢᱤ ᱥᱚᱦᱚᱫ ᱨᱮ ᱡᱚᱢ ᱧᱩ ᱠᱚᱨᱮ ᱧᱮᱞ ᱟᱠᱟᱱᱟ, ᱮᱸᱜᱟᱛ ᱫᱚ ᱠᱚᱲᱟ ᱜᱤᱫᱽᱨᱟᱹ ᱡᱟᱹᱥᱛᱤ ᱮᱢᱟᱭᱟ᱾ ᱮᱸᱜᱟᱛ ᱟᱯᱟ ᱴᱷᱮᱱ ᱠᱚᱲᱟ ᱜᱤᱫᱽᱨᱟᱹ ᱡᱚᱛᱚ ᱜᱮ ᱢᱤᱫ ᱞᱮᱠᱟ ᱵᱮᱣᱦᱟᱨ ᱡᱟᱹᱨᱩᱲ ᱢᱮᱱᱟᱜ ᱟᱠᱟᱫᱟ᱾ ᱱᱚᱰᱮ ᱠᱤᱱᱛᱩ ᱡᱟᱦᱟᱸ ᱢᱤᱫᱴᱟᱝ ᱵᱟᱥᱛᱚᱵ ᱪᱤᱛᱟᱹᱨ ᱟᱨᱚ ᱫᱚᱧ ᱢᱮᱱᱮᱫ ᱠᱟᱱᱟ ᱡᱮ ᱠᱟᱹᱢᱤ ᱠᱚᱨᱮ ᱦᱚᱸ ᱡᱟᱦᱟᱸ ᱫᱚ ᱠᱤᱱᱛᱩ ᱠᱚᱲᱟ ᱜᱤᱫᱽᱨᱟᱹ ᱫᱚ ᱠᱤᱱᱛᱩ ᱟᱭᱳ ᱠᱚᱣᱟᱜ ᱥᱮ ᱛᱤᱨᱞᱟᱹ ᱠᱚ ᱡᱟᱦᱟᱸᱭ ᱫᱳᱥᱮᱫ ᱠᱚᱣᱟ ᱥᱮ ᱢᱮᱛᱟ ᱠᱚ ᱠᱟᱱᱟᱭ ᱡᱮ, ᱧᱮᱞ ᱟᱠᱟᱱᱟ ᱡᱚᱞᱮᱥᱚᱨ ᱚᱲᱟᱜ ᱠᱚᱨᱮ ᱦᱚᱸ ᱧᱮᱞ ᱟᱠᱟᱱᱟ, ᱥᱮ ᱮᱢᱱᱤ ᱠᱚᱨᱮ ᱦᱚᱸ ᱡᱟᱦᱟᱸ ᱫᱚ ᱧᱮᱞᱮᱫ ᱠᱟᱱᱟ, ᱚᱲᱟᱜ ᱨᱮᱱᱟᱜ ᱡᱟᱦᱟᱸ ᱠᱟᱛᱷᱟ ᱱᱚᱰᱮ ᱫᱚᱭ ᱞᱟᱹᱭᱮᱫ ᱠᱟᱱᱟ ᱡᱚᱞᱮᱥᱚᱨ, ᱡᱮ ᱠᱩᱲᱤ ᱜᱤᱫᱽᱨᱟᱹ ᱡᱟᱦᱟᱸ ᱫᱚ ᱠᱤᱱᱛᱩ ᱠᱩᱲᱤ ᱜᱤᱫᱽᱨᱟᱹ ᱜᱮ ᱠᱤᱱᱛᱩ ᱡᱟᱦᱟᱱᱟᱜ ᱚᱲᱟᱜ ᱨᱮᱱᱟᱜ ᱠᱟᱹᱢᱤ ᱜᱚᱲᱚ ᱨᱮ ᱠᱤᱱᱛᱩ ᱠᱟᱹᱢᱤ ᱜᱚᱲᱚ ᱞᱟᱹᱜᱤᱫ ᱛᱮ ᱢᱮᱛᱟᱭᱟ, ᱠᱤᱱᱛᱩ ᱚᱱᱠᱟ ᱫᱚ ᱠᱤᱱᱛᱩ ᱠᱚᱲᱟ ᱜᱤᱫᱽᱨᱟᱹ ᱫᱚ ᱠᱤᱱᱛᱩ ᱵᱟᱝ ᱮ ᱢᱮᱛᱟᱭᱟ᱾ ᱟᱨᱚ ᱡᱟᱦᱟᱸ ᱫᱚ ᱧᱮᱞ ᱟᱠᱟᱱᱟ ᱡᱚᱢ ᱚᱠᱛᱚ ᱨᱮᱦᱚᱸ ᱠᱤᱱᱛᱩ ᱡᱟᱦᱟᱸ ᱫᱚ ᱢᱤᱫᱴᱟᱝ ᱜᱚᱜᱚ ᱥᱮ ᱟᱭᱳᱣᱟᱜ ᱡᱟᱦᱟᱸ ᱫᱟᱭᱤᱛᱛᱚ ᱥᱮ ᱠᱚᱨᱛᱚᱵᱵᱚ ᱠᱟᱱᱟ ᱡᱮ ᱟᱡᱤᱡ ᱠᱩᱲᱤ ᱜᱤᱫᱽᱨᱟᱹ ᱫᱚ ᱠᱤᱱᱛᱩ ᱡᱟᱦᱟᱸ ᱫᱚ ᱠᱟᱹᱴᱤᱡ ᱡᱟᱦᱟᱸ ᱫᱚ ᱞᱟᱹᱭ ᱫᱟᱭ ᱡᱮ ᱱᱚᱰᱮ ᱠᱚᱢ ᱮᱢ ᱨᱮᱱᱟᱜ ᱠᱟᱛᱷᱟ ᱥᱮ ᱠᱚᱢᱮ ᱮᱢᱟᱭᱟ, ᱠᱤᱱᱛᱩ ᱡᱟᱦᱟᱸ ᱫᱚ ᱠᱚᱲᱟ ᱜᱤᱫᱽᱨᱟᱹ ᱜᱮ ᱡᱟᱹᱥᱛᱤ ᱮᱢᱟᱭᱟ᱾ ᱪᱮᱫᱟᱜ ᱡᱮ ᱱᱚᱜᱼᱚᱭ ᱫᱚ ᱛᱟᱨ ᱢᱟᱱᱮ ᱪᱮᱫ ᱡᱚᱞᱮᱥᱚᱨ ᱱᱚᱰᱮ ᱞᱟᱹᱭ ᱥᱟᱱᱟᱭᱮ ᱠᱟᱱᱟ ᱡᱮ ᱥᱩᱫᱷᱩ ᱟᱞᱮ ᱠᱚᱲᱟ ᱦᱚᱯᱚᱱ ᱜᱮᱯᱮ ᱫᱳᱥᱮᱫ ᱞᱮᱭᱟ, ᱱᱚᱣᱟ ᱫᱚ ᱠᱤᱱᱛᱩ ᱟᱞᱮ ᱠᱚᱲᱟ ᱦᱚᱯᱚᱱ ᱫᱚ ᱮᱠᱢᱟᱛᱨᱚ ᱫᱳᱥᱤ ᱫᱚᱞᱮ ᱵᱟᱝ ᱠᱟᱱᱟ᱾ ᱪᱮᱫᱟᱜ ᱡᱮ ᱮᱸᱜᱟᱛ ᱦᱚᱸ ᱠᱤᱱᱛᱩ ᱱᱚᱣᱟ ᱨᱮᱱ ᱫᱳᱥᱤ ᱫᱚ ᱠᱟᱱᱟᱭ, ᱦᱮᱸ ᱥᱮ? ᱪᱮᱫᱟᱜ ᱥᱮ ᱡᱮ ᱟᱢ ᱢᱟᱱᱮ ᱟᱭᱳ ᱦᱚᱲ ᱦᱚᱸ ᱠᱤᱱᱛᱩ ᱥᱮ ᱟᱭᱳ ᱛᱟᱠᱚ ᱡᱟᱦᱟᱸ ᱫᱚ ᱱᱚᱝᱠᱟᱱ ᱢᱤᱫᱴᱟᱝ ᱵᱤᱵᱷᱮᱫ ᱢᱩᱞᱚᱠ ᱥᱮ ᱚᱱᱠᱟ ᱢᱚᱴᱚᱝ ᱪᱤᱠᱟᱹᱭ ᱫᱟᱵᱚᱱ ᱡᱮ ᱜᱤᱫᱽᱨᱟᱹ ᱪᱮᱛᱟᱱ ᱨᱮᱵᱚᱱ ᱵᱮᱣᱦᱟᱨᱮᱫ ᱠᱟᱱᱟ, ᱞᱟᱹᱭ ᱫᱟᱵᱚᱱ ᱠᱤᱱᱛᱩ ᱠᱟᱹᱢᱤ ᱫᱟᱵᱚᱱ ᱟᱨ ᱢᱤᱫᱴᱟᱝ, ᱡᱟᱦᱟᱸ ᱫᱚ ᱢᱤᱫᱴᱟᱝ ᱠᱩᱲᱤ ᱜᱤᱫᱽᱨᱟᱹ ᱥᱮ ᱠᱚᱲᱟ ᱜᱤᱫᱽᱨᱟᱹ ᱟᱵᱚ ᱫᱚ ᱠᱤᱱᱛᱩ ᱥᱚᱢᱟᱡᱽ ᱨᱮ ᱠᱤᱱᱛᱩ ᱪᱤᱠᱟᱹ ᱠᱟᱱᱟ, ᱡᱟᱦᱟᱸ ᱫᱚᱵᱚᱱ ᱧᱮᱞᱮᱫ ᱠᱟᱱᱟ ᱡᱮ ᱠᱚᱲᱟ ᱜᱤᱫᱽᱨᱟᱹ ᱠᱷᱟᱱ ᱟᱹᱰᱤ ᱨᱟᱹᱥᱠᱟᱹ, ᱠᱩᱲᱤ ᱜᱤᱫᱽᱨᱟᱹ ᱠᱷᱟᱱ ᱫᱚ ᱢᱤᱫᱴᱟᱝ ᱵᱟᱹᱲᱤᱡ ᱥᱮ ᱢᱤᱫᱴᱟᱝ ᱚᱱᱠᱟᱱᱟᱜ ᱵᱟᱹᱲᱤᱡ ᱪᱤᱱᱛᱟᱹ ᱵᱷᱟᱵᱽᱱᱟ ᱟᱵᱚ ᱪᱮᱛᱟᱱ ᱨᱮ ᱦᱤᱡᱩᱜᱼᱟ ᱥᱮ ᱧᱩᱨᱦᱟᱹᱜᱼᱟ᱾ ᱡᱟᱦᱟᱸ ᱫᱚ ᱟᱵᱚ ᱵᱚᱱ ᱧᱮᱞᱮᱫ ᱠᱟᱱᱟ ᱡᱮ ᱠᱚᱲᱟ ᱜᱤᱫᱽᱨᱟᱹ ᱦᱩᱭ ᱞᱮᱱᱠᱷᱟᱱ ᱟᱹᱰᱤ ᱨᱟᱹᱥᱠᱟᱹ ᱮᱵᱚᱝ ᱠᱩᱲᱤ ᱜᱤᱫᱽᱨᱟᱹ ᱦᱩᱭ ᱞᱮᱱᱠᱷᱟᱱ ᱡᱮ ᱩᱱᱠᱤᱱ ᱥᱟᱢᱤ ᱥᱛᱨᱤ ᱢᱚᱫᱽᱫᱷᱮ ᱨᱮ ᱠᱟᱹᱴᱤᱡ ᱢᱤᱫᱴᱟᱝ ᱡᱟᱦᱟᱸ ᱥᱟᱹᱜᱟᱹᱭ ᱠᱤᱱᱛᱩ ᱚᱱᱠᱟ ᱫᱚ ᱦᱮᱲᱮᱢ ᱞᱟᱹᱜᱤᱫ ᱥᱟᱹᱜᱟᱹᱭ ᱫᱚ ᱠᱤᱱᱛᱩ ᱵᱟᱝ᱾ ᱡᱚᱠᱷᱚᱱ ᱢᱤᱫᱴᱟᱝ ᱱᱟᱣᱟ ᱜᱤᱫᱽᱨᱟᱹ, ᱯᱳᱭᱞᱳ ᱜᱤᱫᱽᱨᱟᱹ ᱢᱤᱫᱴᱟᱝ ᱡᱟᱱᱟᱢᱚᱜ ᱛᱟᱹᱠᱤᱱᱟ, ᱦᱮᱸ ᱥᱮ, ᱩᱱᱠᱤᱱ ᱢᱚᱫᱽᱫᱷᱮ ᱨᱮ ᱠᱤᱱᱛᱩ ᱠᱚᱲᱟ ᱜᱤᱫᱽᱨᱟᱹ ᱦᱩᱭ ᱞᱮᱱᱠᱷᱟᱱ ᱫᱚ ᱢᱤᱫᱴᱟᱝ ᱩᱱᱠᱤᱱᱟᱜ ᱢᱚᱱᱮ ᱨᱮ ᱥᱮ ᱥᱚᱝᱥᱟᱨ ᱨᱮ ᱥᱮ ᱜᱷᱟᱨᱚᱸᱡᱽ ᱨᱮ ᱡᱟᱦᱟᱸ ᱞᱮᱠᱟ ᱢᱤᱫᱴᱟᱝ ᱨᱟᱹᱥᱠᱟᱹ ᱯᱟᱥᱱᱟᱣ ᱠᱚᱜᱼᱟ, ᱦᱮᱸ ᱥᱮ, ᱨᱟᱹᱥᱠᱟᱹ ᱛᱮ ᱪᱷᱟᱯᱞᱮ ᱨᱟᱠᱟᱵ ᱠᱚᱜᱼᱟ, ᱠᱤᱱᱛᱩ ᱚᱱᱠᱟ ᱫᱚ ᱠᱤᱱᱛᱩ ᱵᱟᱝ ᱧᱮᱞᱚᱜ ᱠᱟᱱᱟ᱾ ᱡᱟᱦᱟᱸ ᱫᱚ ᱠᱤᱱᱛᱩ ᱱᱚᱰᱮ ᱠᱤᱱᱛᱩ ᱱᱚᱣᱟ ᱜᱟᱢᱟᱢ ᱛᱟᱞᱟᱛᱮ ᱠᱤᱱᱛᱩ ᱱᱚᱝᱠᱟᱱᱟᱜ ᱠᱟᱛᱷᱟ ᱡᱟᱦᱟᱸ ᱫᱚ ᱵᱟᱰᱟᱭ ᱧᱟᱢᱚᱜ ᱠᱟᱱᱟ ᱡᱮ ᱚᱠᱟ ᱞᱮᱠᱟᱱ ᱟᱵᱚ ᱢᱟᱹᱱᱢᱤ ᱠᱚᱣᱟᱜ ᱩᱭᱦᱟᱹᱨ ᱪᱤᱱᱛᱟᱹ ᱵᱷᱟᱵᱽᱱᱟ ᱠᱟᱱᱟ, ᱦᱮᱸ ᱥᱮ᱾ ᱛᱤᱨᱞᱟᱹ ᱠᱚᱣᱟᱜ ᱡᱟᱦᱟᱸ ᱫᱚ ᱱᱚᱰᱮ ᱦᱚᱭᱛᱳ ᱠᱤᱱ ᱢᱚᱱᱮᱭᱮᱫᱟ, ᱡᱚᱞᱮᱥᱚᱨ, ᱥᱚᱵᱷᱟ ᱟᱨ ᱢᱤᱨᱩ ᱦᱚᱭᱛᱳ ᱠᱤᱱ ᱢᱚᱱᱮᱭᱮ ᱠᱟᱱᱟ ᱡᱚᱞᱮᱥᱚᱨ ᱮᱠᱞᱟ ᱧᱟᱢ ᱠᱟᱛᱮ ᱚᱱᱠᱟᱱᱟᱜ ᱠᱟᱛᱷᱟ ᱞᱮᱠᱟ ᱛᱮᱠᱤᱱ ᱵᱷᱟᱜᱟᱣ ᱮᱭᱟ᱾ ᱟᱨ ᱱᱚᱰᱮ ᱡᱟᱦᱟᱸ ᱵᱚᱱ ᱧᱮᱞ ᱫᱟᱲᱮᱭᱟᱜ ᱠᱟᱱᱟ ᱡᱮ ᱡᱚᱞᱮᱥᱚᱨ ᱫᱚ ᱚᱱᱠᱟᱱᱤᱡ ᱦᱚᱲ ᱫᱚ ᱵᱟᱝ ᱠᱟᱱᱟ ᱡᱮ ᱡᱩᱠᱛᱤ ᱛᱚᱨᱠᱚ ᱛᱮ, ᱡᱮᱦᱮᱛᱩ ᱟᱡ ᱢᱤᱫᱴᱟᱝ ᱢᱟᱪᱮᱫ ᱞᱮᱠᱟᱱᱤᱡ ᱠᱟᱱᱟᱭ, ᱡᱮ ᱟᱡ ᱫᱚ ᱩᱱᱟᱹᱜ ᱛᱟᱲᱟᱛᱟᱲᱤ ᱫᱚ ᱠᱤᱱᱛᱩ ᱡᱩᱠᱛᱤ ᱛᱚᱨᱠᱚ ᱛᱮ ᱦᱟᱨᱟᱜ ᱟᱭ ᱢᱮᱱᱛᱮ ᱚᱱᱠᱟᱱ ᱦᱚᱲ ᱫᱚᱭ ᱵᱟᱝ ᱠᱟᱱᱟ᱾ ᱡᱟᱦᱟᱸ ᱫᱚ ᱦᱩᱭᱩᱜ ᱠᱟᱱᱟ ᱡᱮ ᱢᱤᱫᱴᱟᱝ ᱥᱮᱪᱮᱫ ᱟᱱ ᱠᱟᱱᱟᱭ ᱥᱮ ᱢᱟᱱᱮ ᱢᱟᱪᱮᱫ ᱠᱟᱱᱟᱭ, ᱡᱮᱦᱮᱛᱩ ᱥᱮᱪᱮᱫ ᱟᱱ ᱢᱟᱹᱱᱢᱤ ᱠᱟᱱᱟᱭ, ᱠᱤᱱᱛᱩ ᱩᱱᱤ ᱫᱚ ᱦᱚᱲ ᱢᱟᱱᱮ ᱵᱩᱡᱷᱟᱹᱣ ᱨᱮᱱᱟᱜ ᱡᱟᱦᱟᱸ ᱫᱚᱨᱠᱟᱨ ᱥᱮ ᱞᱟᱹᱠᱛᱤ, ᱦᱮᱸ, ᱵᱩᱡᱷᱟᱹᱣ ᱨᱮᱱᱟᱜ ᱡᱟᱦᱟᱸ ᱚᱵᱷᱤᱜᱽᱜᱚᱛᱟ ᱛᱟᱭ ᱩᱱᱤᱭᱟᱜ ᱠᱤᱱᱛᱩ ᱥᱳᱵᱷᱟ ᱟᱨ ᱢᱤᱨᱩ ᱠᱷᱚᱱ ᱫᱚ ᱠᱤᱱᱛᱩ ᱡᱟᱹᱥᱛᱤ ᱜᱮᱛᱟᱭᱟ᱾ ᱛᱟᱦᱚᱞᱮ ᱩᱱᱠᱤᱱ ᱠᱷᱚᱱ ᱫᱚ ᱠᱤᱱᱛᱩ ᱪᱤᱠᱟᱹ ᱵᱟᱭ ᱦᱟᱨᱟᱜ ᱠᱟᱱᱟ᱾ ᱛᱚ ᱵᱤᱵᱷᱤᱱᱱᱚ ᱨᱚᱠᱚᱢᱟᱜ ᱡᱩᱠᱛᱤ ᱡᱟᱦᱟᱸ ᱫᱚᱭ ᱩᱫᱩᱜ ᱟᱠᱟᱫᱟ ᱱᱚᱰᱮ ᱫᱚ, ᱠᱤᱱᱛᱩ ᱡᱟᱦᱟᱸ ᱫᱚ ᱱᱚᱰᱮ ᱢᱤᱫᱴᱟᱝ ᱡᱩᱠᱛᱤ ᱵᱚᱱ ᱧᱮᱞ ᱠᱮᱫᱟ ᱡᱮ ᱥᱩᱫᱷᱩ ᱡᱟᱦᱟᱸ ᱫᱚᱠᱤᱱ ᱫᱳᱥᱮᱫ ᱠᱚᱣᱟ ᱡᱮ ᱠᱚᱲᱟ ᱥᱮ ᱟᱯᱟᱛᱟᱜ ᱡᱟᱦᱟᱸ ᱫᱟᱭᱤᱛᱛᱚ ᱥᱮ ᱩᱱᱠᱩᱣᱟᱜ ᱜᱮ ᱫᱳᱥ ᱫᱚ ᱡᱟᱹᱥᱛᱤ ᱛᱟᱠᱚᱣᱟ᱾ ᱦᱮᱸ, ᱱᱚᱰᱮ ᱡᱟᱦᱟᱸ ᱵᱚᱱ ᱧᱮᱞ ᱠᱮᱫᱟ, ᱡᱟᱦᱟᱸ ᱡᱩᱠᱛᱤ ᱱᱚᱣᱟᱭ ᱩᱫᱩᱜ ᱟᱠᱟᱫ ᱠᱤᱱᱟ ᱡᱮ ᱚᱲᱟᱜ ᱨᱮ ᱡᱚᱠᱷᱚᱱ ᱡᱚᱢ ᱧᱩ ᱚᱠᱛᱚ ᱨᱮ ᱠᱩᱲᱤ ᱜᱤᱫᱽᱨᱟᱹ ᱜᱮ ᱡᱟᱹᱥᱛᱤ ᱠᱟᱹᱢᱤ ᱨᱮᱠᱚ ᱟᱹᱪᱩ ᱠᱚᱣᱟ, ᱦᱮᱸ ᱥᱮ, ᱟᱭᱳ ᱛᱟᱠᱚ ᱦᱚᱸ᱾ ᱱᱚᱣᱟ ᱫᱚ ᱠᱤᱱᱛᱩ ᱚᱱᱠᱟ ᱫᱚ ᱩᱪᱤᱛ ᱵᱟᱝ ᱠᱟᱱᱟ᱾ ᱚᱱᱟ ᱞᱮᱠᱟ ᱛᱮᱜᱮ ᱡᱟᱦᱟᱸ ᱫᱚ ᱢᱤᱫᱴᱟᱝ ᱢᱚᱱᱮ ᱨᱮ ᱢᱤᱫᱴᱟᱝ ᱵᱤᱵᱷᱮᱫ ᱛᱮᱭᱟᱨᱚᱜ ᱠᱟᱱᱟ ᱜᱤᱫᱽᱨᱟᱹ ᱠᱚ ᱪᱮᱛᱟᱱ, ᱦᱮᱸ ᱥᱮ, ᱡᱮ ᱚᱱᱟ ᱫᱚ ᱠᱚ ᱢᱚᱱᱮ ᱡᱚᱝ ᱠᱟᱱᱟ ᱡᱮ ᱚᱱᱟ ᱫᱚ ᱠᱩᱲᱤ ᱦᱚᱯᱚᱱᱟᱜ ᱠᱟᱹᱢᱤ, ᱡᱟᱦᱟᱸ ᱵᱚᱱ ᱞᱟᱹᱭᱟ ᱠᱩᱲᱤ ᱦᱚᱯᱚᱱᱟᱜ ᱠᱟᱹᱢᱤ ᱠᱟᱱᱟ᱾ ᱡᱩᱫᱤ ᱠᱩᱲᱤ ᱦᱚᱯᱚᱱ ᱵᱟᱝ ᱮ ᱛᱟᱦᱮᱱᱟ, ᱡᱮ ᱠᱚᱲᱟ ᱦᱚᱯᱚᱱ ᱛᱟᱦᱚᱞᱮ ᱟᱡᱛᱮ ᱡᱚᱢ ᱤᱥᱤᱱ ᱵᱟᱥᱟᱝ ᱠᱟᱛᱮ ᱵᱟᱭ ᱡᱚᱢ ᱧᱩ ᱫᱟᱲᱮᱭᱟᱜᱼᱟ, ᱥᱮ ᱚᱱᱠᱟᱱᱟᱜ ᱡᱟᱦᱟᱱᱟᱜ ᱠᱟᱹᱢᱤ ᱵᱟᱭ ᱠᱚᱨᱟᱣ ᱫᱟᱲᱮᱭᱟᱜᱼᱟ, ᱱᱚᱣᱟ ᱪᱤᱱᱛᱟᱹ ᱵᱷᱟᱵᱽᱱᱟ ᱠᱤᱱᱛᱩ ᱵᱷᱩᱞ ᱠᱟᱱᱟ᱾ ᱠᱤᱱᱛᱩ ᱡᱷᱚᱛᱚ ᱦᱚᱲ ᱢᱟᱱᱮ ᱢᱟᱹᱱᱢᱤ ᱠᱟᱱᱟᱭ ᱢᱮᱱᱛᱮ ᱩᱱᱤ ᱱᱚᱣᱟ ᱫᱷᱟᱹᱨᱛᱤ ᱨᱮ ᱟᱡ ᱞᱟᱹᱜᱤᱫ ᱛᱮ ᱡᱟᱦᱟᱸ ᱞᱮᱠᱟᱱᱟᱜ ᱠᱟᱹᱢᱤ ᱫᱚᱨᱠᱟᱨ ᱠᱟᱱᱟ ᱥᱮ ᱠᱟᱹᱢᱤ ᱞᱟᱹᱠ ᱠᱟᱱᱟ, ᱚᱱᱟ ᱠᱚᱫᱚ ᱡᱷᱚᱛᱚ ᱦᱚᱲ, ᱠᱚᱲᱟ ᱛᱟᱢ ᱠᱩᱲᱤ ᱛᱟᱢ, ᱥᱟᱱᱟᱢᱟᱜ ᱜᱮᱠᱚ ᱫᱟᱲᱮᱭᱟᱜᱼᱟ᱾ ᱠᱚᱛᱚᱠ ᱜᱩᱞᱟᱹ ᱡᱟᱦᱟᱸ ᱫᱚ ᱵᱮᱛᱤᱠᱨᱚᱢᱤ ᱵᱟᱫ, ᱚᱱᱟ ᱫᱚ ᱠᱤᱱᱛᱩ ᱚᱱᱟ ᱫᱚ ᱵᱟᱝ ᱠᱟᱱᱟ᱾ ᱠᱟᱹᱢᱤ ᱡᱟᱦᱟᱸ ᱠᱟᱛᱷᱟ ᱴᱩᱠᱩ ᱱᱚᱣᱟ ᱜᱮ ᱞᱟᱹᱭ ᱜᱟᱱᱚᱜᱼᱟ, ᱦᱮᱸ ᱥᱮ? ᱥᱟᱱᱟᱢ ᱞᱮᱠᱟᱱᱟᱜ ᱠᱟᱹᱢᱤ, ᱡᱚᱢ ᱧᱩ, ᱡᱟᱦᱟᱸ ᱦᱚᱨᱚᱜ, ᱢᱟᱱᱮ ᱪᱮᱫ ᱤᱧ ᱞᱟᱹᱭᱟ, ᱥᱟᱵ ᱡᱟᱢᱟ ᱯᱮᱱᱴ ᱦᱚᱨᱚᱜ, ᱠᱤᱪᱨᱤᱡ ᱥᱟᱯᱷᱟ, ᱚᱲᱟᱜ ᱫᱩᱣᱟᱹᱨ ᱥᱟᱯᱷᱟ ᱥᱟᱹᱯᱷᱤ ᱫᱚᱦᱚ, ᱥᱮ ᱱᱚᱝᱠᱟᱱᱟᱜ ᱡᱟᱦᱟᱱᱟᱜ ᱠᱟᱱᱟ ᱠᱟᱹᱢᱤ ᱫᱚ ᱠᱤᱱᱛᱩ ᱠᱚᱨᱟᱣ ᱫᱟᱲᱮᱭᱟᱜᱼᱟ ᱠᱚ, ᱦᱮᱸ ᱥᱮ? ᱛᱟᱨᱯᱚᱨ ᱥᱳᱵᱷᱟ ᱪᱮᱫ ᱮ ᱢᱮᱱᱮᱫ ᱠᱟᱱᱟ, ᱛᱚ ᱱᱚᱰᱮ ᱢᱮᱱᱟᱵᱚᱱ, ᱛᱟᱨᱯᱚᱨᱮ ᱜᱮ ᱱᱚᱣᱟ ᱨᱮᱱᱟᱜ ᱡᱟᱦᱟᱸ ᱞᱟᱭᱤᱵᱷ ᱠᱞᱟᱥ ᱠᱟᱱᱟ, ᱛᱚ ᱢᱩᱪᱟᱹᱫ ᱥᱮᱫ ᱵᱚᱱ ᱦᱮᱡ ᱟᱠᱟᱱᱟ᱾ ᱛᱚ ᱛᱮᱦᱮᱧ ᱡᱟᱦᱟᱸ ᱛᱤᱱᱟᱹᱜ ᱯᱟᱲᱦᱟᱣ ᱨᱮᱱᱟᱜ ᱟᱨ ᱠᱟᱹᱴᱤᱡ ᱪᱩᱞᱩᱝ ᱢᱮᱱᱟᱜ ᱟᱠᱟᱫᱟ, ᱮᱵᱚᱝ ᱵᱚᱱ ᱢᱩᱪᱟᱹᱫ ᱟᱹᱜᱩᱭᱟ, ᱦᱮᱸ ᱥᱮ? ᱛᱟᱨᱯᱚᱨ ᱧᱮᱞ ᱮᱫᱟ, ᱥᱳᱵᱷᱟ ᱠᱩᱲᱤ ᱦᱚᱯᱚᱱ ᱫᱚ ᱟᱯᱮ ᱴᱷᱮᱱ ᱠᱷᱚᱱ ᱜᱮ ᱱᱚᱝᱠᱟᱱ ᱪᱤᱱᱛᱟᱹ ᱵᱷᱟᱵᱽᱱᱟ ᱫᱚᱠᱚ ᱧᱮᱞ ᱥᱮᱬᱟ ᱥᱮ ᱪᱤᱱᱛᱟᱹ ᱵᱷᱟᱵᱽᱱᱟ ᱦᱚᱪᱚ ᱟᱠᱟᱫ ᱠᱚᱣᱟ ᱯᱮ᱾ ᱟᱯᱮᱭᱟᱜ ᱪᱤᱱᱛᱟᱹ ᱵᱷᱟᱵᱽᱱᱟ ᱵᱚᱫᱚᱞ ᱞᱮᱠᱷᱟᱱ ᱜᱮ ᱟᱞᱮᱭᱟᱜ ᱦᱚᱸ ᱵᱚᱫᱚᱞᱚᱜᱼᱟ᱾ ᱛᱚ ᱱᱤᱛᱚᱜ ᱫᱚ ᱠᱤᱱᱛᱩ ᱡᱟᱦᱟᱸ ᱫᱚ ᱥᱳᱵᱷᱟᱭ ᱢᱮᱱᱮᱫ ᱠᱟᱱᱟ ᱡᱮ ᱚᱱᱟ ᱫᱚ ᱟᱯᱮ ᱴᱷᱮᱱ ᱠᱷᱚᱱ ᱜᱮᱞᱮ ᱥᱮᱬᱟ ᱟᱠᱟᱫᱟ, ᱢᱮᱱᱫᱚ ᱠᱚᱲᱟ ᱠᱚᱴᱷᱮᱱ ᱠᱷᱚᱱ ᱜᱮᱞᱮ ᱥᱮᱬᱟ ᱟᱠᱟᱫᱟ ᱚᱱᱠᱟᱱᱟᱜ ᱪᱤᱱᱛᱟᱹ ᱵᱷᱟᱵᱽᱱᱟ, ᱥᱮ ᱟᱯᱮᱭᱟᱜ ᱪᱤᱱᱛᱟᱹ ᱰᱟᱦᱟᱨ ᱛᱮᱜᱮᱞᱮ ᱛᱟᱲᱟᱢ ᱞᱮᱫ ᱠᱟᱱᱟ᱾ ᱟᱯᱮᱭᱟᱜ ᱡᱩᱫᱤ ᱪᱤᱱᱛᱟᱹ ᱵᱷᱟᱵᱽᱱᱟ ᱵᱚᱫᱚᱞᱚᱜᱼᱟ, ᱮᱸᱰᱮᱠᱷᱟᱱ ᱟᱞᱮ ᱦᱚᱸᱞᱮ ᱵᱚᱫᱚᱞ ᱫᱟᱲᱮᱭᱟᱜᱼᱟ᱾ ᱢᱤᱨᱩ ᱞᱟᱸᱫᱟ ᱠᱟᱛᱮ ᱢᱮᱱᱟ, ᱮᱸᱰᱮᱠᱷᱟᱱ ᱱᱤᱛᱚᱜ ᱫᱚᱢ ᱥᱤᱠᱟᱹᱨᱟ, ᱠᱩᱲᱤ ᱦᱚᱯᱚᱱ ᱫᱚ ᱡᱚᱛᱚ ᱛᱮ ᱨᱮᱜᱮ ᱠᱚ ᱛᱟᱭᱚᱢ ᱟᱠᱟᱱᱟ᱾ ᱦᱮᱸ, ᱡᱚᱞᱮᱥ ᱞᱟᱸᱫᱟ ᱛᱟᱭᱚᱢ ᱢᱤᱨᱩ ᱥᱮᱫ ᱠᱚᱭᱚᱜ ᱠᱟᱛᱮ ᱢᱮᱱᱟ, ᱦᱮᱸ, ᱥᱤᱠᱟᱹᱨ ᱜᱮ ᱦᱩᱭᱩᱜᱼᱟ, ᱪᱮᱫᱟᱜ ᱥᱮ ᱟᱹᱵᱤᱱ ᱫᱚ ᱵᱟᱱᱟ ᱦᱚᱲ ᱟᱨ ᱤᱧ ᱫᱚ ᱮᱥᱠᱟᱨ᱾ ᱦᱮᱸ, ᱵᱷᱳᱴ ᱨᱮ ᱡᱤᱛᱟᱹᱣ ᱨᱮᱭᱟᱜ ᱟᱥᱟ ᱵᱟᱹᱱᱩᱜᱼᱟ, ᱛᱚᱵᱮ ᱡᱟᱦᱟᱸ ᱠᱟᱛᱷᱟᱧ ᱞᱟᱹᱭ ᱠᱮᱫᱟ, ᱚᱱᱟ ᱠᱚᱫᱚ ᱜᱟᱹᱦᱤᱨ ᱥᱟᱺᱦᱤᱡ ᱵᱷᱟᱵᱽᱱᱟ ᱞᱮᱠᱷᱟᱱ ᱵᱟᱰᱟᱭᱚᱜᱼᱟ ᱠᱩᱲᱤ ᱦᱚᱯᱚᱱ ᱠᱚ ᱛᱟᱭᱚᱢ ᱨᱮᱭᱟᱜ ᱯᱷᱮᱰᱟᱛ ᱫᱚ ᱚᱠᱟᱨᱮ᱾ ᱦᱮᱸ ᱥᱮ? ᱛᱚ ᱱᱚᱰᱮ ᱡᱟᱦᱟᱸᱭ ᱞᱟᱹᱭᱮᱫ ᱠᱟᱱᱟ ᱡᱮ ᱡᱮ ᱡᱮᱦᱮᱛᱩ ᱟᱹᱵᱤᱱ ᱫᱚ ᱵᱟᱨ ᱦᱚᱲ ᱮᱵᱚᱝ ᱡᱟᱦᱟᱸ ᱠᱟᱛᱷᱟ ᱠᱚᱵᱤᱱ ᱢᱮᱱᱮᱫ ᱠᱟᱱᱟ, ᱚᱱᱟ ᱠᱤᱱᱛᱩ ᱡᱚᱛᱷᱟᱛᱟᱜ ᱠᱟᱱ ᱜᱮᱭᱟ᱾ ᱠᱤᱱᱛᱩ ᱱᱚᱰᱮ ᱡᱟᱦᱟᱸ ᱫᱚ ᱡᱩᱫᱤ ᱵᱷᱳᱴ ᱞᱮᱠᱟᱛᱮ, ᱠᱤᱱᱛᱩ ᱡᱮᱦᱮᱛᱩ ᱟᱹᱵᱤᱱ ᱵᱟᱨ ᱦᱚᱲ ᱠᱟᱱᱟ ᱵᱤᱱ, ᱱᱚᱰᱮ ᱠᱤᱱᱛᱩ ᱞᱟᱸᱫᱟ ᱢᱟᱪᱷᱟ ᱡᱟᱦᱟᱸ ᱫᱚ ᱞᱟᱹᱭᱮᱫ ᱠᱟᱱᱟ ᱡᱮ ᱢᱟᱱᱮ ᱠᱚᱥᱴᱚ ᱟᱞᱚᱠᱤᱱ ᱵᱩᱡᱷᱟᱹᱣ ᱢᱟ ᱥᱮ ᱚᱱᱠᱟᱱᱟᱜ ᱢᱤᱫᱴᱟᱝ ᱵᱟᱹᱲᱤᱡ ᱟᱞᱚ ᱢᱚᱱᱮᱨᱮ ᱟᱨᱚ ᱢᱚᱱᱮ ᱦᱩᱭᱩᱜ ᱛᱟᱹᱠᱤᱱ ᱢᱟ, ᱦᱮᱸ ᱥᱮ᱾ ᱛᱚ ᱚᱱᱟ ᱞᱮᱠᱟᱛᱮ ᱞᱟᱹᱭᱫᱟᱭ᱾ ᱛᱟᱨᱯᱚᱨᱮ ᱢᱤᱨᱩᱭ ᱞᱟᱹᱭᱫᱟ, ᱱᱤᱭᱟᱹ ᱜᱮ ᱨᱟᱹᱜᱤ ᱨᱮᱭᱟᱜ ᱠᱟᱛᱷᱟ᱾ ᱦᱮᱸ, ᱱᱤᱭᱟᱹ ᱫᱚ ᱨᱟᱹᱜᱤ ᱨᱮᱭᱟᱜ ᱠᱟᱛᱷᱟ᱾ ᱟᱞᱮᱭᱟᱜ ᱠᱟᱛᱷᱟ ᱠᱟᱹᱴᱤᱡ ᱵᱷᱟᱵᱽᱱᱟᱜ ᱯᱮ, ᱧᱮᱞ ᱯᱮ, ᱟᱞᱮᱭᱟᱜ ᱵᱩᱫᱽᱫᱷᱤ ᱫᱤᱥᱟᱹ ᱟᱯᱮ ᱠᱷᱚᱱ ᱫᱚ ᱵᱟᱝ ᱠᱷᱟᱴᱚ ᱜᱮᱭᱟ᱾ ᱟᱞᱮ ᱠᱩᱲᱤ ᱦᱚᱯᱚᱱ ᱥᱚᱢᱟᱡᱽ ᱨᱮᱭᱟᱜ ᱠᱟᱛᱷᱟ ᱫᱚᱞᱮ ᱵᱷᱟᱵᱽᱱᱟ ᱫᱟᱲᱮᱭᱟᱜᱼᱟ᱾ ᱢᱮᱱᱫᱚ ᱟᱠᱚᱣᱟᱜ ᱡᱟᱦᱟᱸ ᱞᱮᱠᱟᱛᱮ ᱵᱷᱟᱵᱽᱱᱟ ᱥᱮ ᱩᱭᱦᱟᱹᱨ ᱨᱮᱱᱟᱜ ᱡᱟᱦᱟᱸ ᱠᱟᱛᱷᱟ ᱱᱚᱰᱮᱭ ᱞᱟᱹᱭᱮᱫ ᱠᱟᱱᱟᱭ, ᱡᱮ ᱚᱱᱟ ᱫᱚ ᱟᱞᱮ ᱡᱩᱫᱤ ᱯᱮ ᱮᱢᱟ ᱞᱮᱭᱟ, ᱟᱞᱮ ᱞᱮᱠᱟ ᱛᱮᱫᱚ ᱠᱤᱱᱛᱩ ᱞᱮ ᱚᱱᱠᱟᱱᱟᱜ ᱞᱮ ᱠᱟᱹᱢᱤ ᱫᱟᱲᱮᱭᱟᱜᱼᱟ, ᱠᱤᱱᱛᱩ ᱟᱯᱮᱭᱟᱜ ᱡᱟᱦᱟᱸ ᱢᱟᱱᱟ ᱵᱟᱫᱷᱚᱠ ᱦᱚᱛᱮᱡ ᱛᱮ ᱟᱞᱮᱭᱟᱜ ᱩᱭᱦᱟᱹᱨ ᱵᱷᱟᱵᱽᱱᱟ ᱠᱤᱱᱛᱩ ᱵᱟᱞᱮ ᱥᱚᱫᱚᱨ ᱫᱟᱲᱮᱭᱟᱜ ᱠᱟᱱᱟ᱾ ᱟᱫᱚ ᱡᱚᱞᱮᱥᱥᱚᱨ ᱪᱮᱫ ᱮ ᱢᱮᱱᱟ, ᱵᱟᱭ ᱵᱷᱟᱵᱽᱱᱟ ᱫᱟᱲᱮᱭᱟᱫᱟ, ᱵᱟᱭ ᱵᱷᱟᱵᱽᱱᱟ ᱫᱟᱲᱮ ᱠᱟᱣᱫᱟ ᱱᱚᱝᱠᱟ ᱠᱟᱛᱷᱟ ᱨᱟᱯᱟᱪᱟᱜ ᱨᱮᱭᱟᱜ ᱯᱟᱹᱰᱩ ᱦᱚᱪᱚᱜᱼᱟᱭ ᱢᱮᱱᱛᱮ᱾ ᱥᱮ ᱛᱟᱨ ᱢᱟᱱᱮ ᱡᱟᱦᱟᱸ ᱵᱚᱱ ᱧᱮᱞᱮᱫ ᱫᱚ ᱵᱟᱭ ᱯᱟᱹᱰᱩ ᱦᱚᱪᱚᱜᱼᱟ, ᱠᱤᱱᱛᱩ ᱢᱩᱪᱟᱹᱫ ᱨᱮ ᱡᱟᱦᱟᱸ ᱫᱚ ᱢᱤᱫᱴᱟᱝ ᱡᱩᱠᱛᱤ ᱛᱚᱨᱠᱚ ᱛᱟᱞᱟ ᱛᱮᱜᱮ ᱠᱤᱱᱛᱩ ᱦᱟᱨᱟᱣ ᱦᱚᱪᱚ ᱟᱠᱟᱱᱟᱭ᱾ ᱟᱭᱟᱜ ᱡᱩᱠᱛᱤ ᱠᱚ ᱮᱠᱟᱞ ᱟᱞᱚ ᱠᱷᱟᱴᱚᱜ ᱢᱟ, ᱱᱤᱭᱟᱹ ᱵᱷᱟᱵᱽᱱᱟ ᱠᱟᱛᱮ ᱢᱮᱱᱟ, ᱱᱚᱣᱟ ᱥᱚᱢᱟᱡᱽ ᱥᱟᱶᱛᱟ ᱨᱮ ᱢᱟᱹᱱᱢᱤ ᱦᱚᱯᱚᱱ ᱢᱟᱱᱮ ᱠᱚᱲᱟ ᱠᱩᱲᱤ ᱥᱟᱱᱟᱢ ᱜᱮ ᱱᱟᱯᱟᱭ ᱚᱠᱚᱡ ᱛᱮᱜᱮ ᱵᱟᱧᱪᱟᱣ ᱛᱟᱦᱮᱸ ᱫᱟᱲᱮᱭᱟᱜ ᱢᱟ᱾ ᱚᱱᱟ ᱠᱷᱟᱹᱛᱤᱨ ᱜᱮ ᱛᱮᱭᱟᱨ ᱟᱠᱟᱱᱟ ᱥᱚᱢᱟᱡᱽ ᱟᱹᱨᱤ᱾ ᱚᱱᱟ ᱟᱹᱨᱤ ᱚᱠᱟᱨᱮ ᱪᱮᱫ ᱞᱮᱠᱟ ᱵᱷᱟᱵᱽᱛᱮ ᱵᱮᱣᱦᱟᱨᱚᱜᱼᱟ, ᱵᱷᱟᱵᱽᱱᱟ ᱫᱚ ᱠᱩᱲᱤ ᱠᱚᱲᱟ ᱡᱷᱚᱛᱚ ᱦᱚᱲᱟᱜ ᱜᱮ᱾ ᱥᱟᱱᱟᱢᱟᱜ ᱥᱚᱢᱟᱱ ᱦᱚᱠ ᱵᱩᱡᱷᱟᱹᱣ ᱦᱟᱛᱟᱣ ᱨᱮ ᱫᱟᱭ ᱫᱚ ᱟᱯᱟᱱ ᱟᱹᱯᱤᱱᱟᱜ ᱜᱮ, ᱟᱯᱱᱟᱨ ᱛᱮᱜᱮ ᱟᱯᱱᱟᱨᱟᱜ ᱦᱚᱠ ᱫᱚ ᱦᱟᱢᱮᱴ ᱦᱟᱛᱟᱣ ᱫᱟᱲᱮ ᱦᱩᱭᱩᱜᱼᱟ᱾ ᱵᱟᱝᱞᱮ ᱧᱟᱢ ᱞᱮᱫᱟ ᱥᱮ ᱵᱟᱝᱞᱮ ᱞᱟᱦᱟ ᱫᱟᱲᱮᱭᱟᱫ ᱠᱟᱱᱟ, ᱚᱱᱠᱟᱱ ᱴᱷᱮᱥ ᱞᱮᱠᱷᱟᱱ ᱵᱟᱝ ᱜᱟᱱᱚᱜᱼᱟ᱾ ᱛᱚᱵᱮ ᱱᱤᱭᱟᱹ ᱥᱟᱶᱛᱟ ᱱᱤᱭᱟᱹ ᱦᱚᱸ ᱢᱮᱢᱮᱱ ᱥᱟᱱᱟᱧ ᱠᱟᱱᱟ ᱡᱮ ᱫᱟᱨᱟᱭ ᱠᱟᱱ ᱫᱤᱱ ᱨᱮ ᱢᱟᱹᱭ ᱵᱟᱹᱵᱩ ᱛᱟᱠᱚ ᱡᱟᱦᱟᱸ ᱞᱮᱠᱟ ᱛᱮᱠᱚ ᱞᱟᱦᱟ ᱫᱟᱲᱮᱭᱟᱜᱼᱟ, ᱚᱱᱟ ᱞᱟᱹᱜᱤᱫ ᱟᱭᱳ ᱵᱟᱵᱟ ᱵᱟᱱᱟ ᱦᱚᱲᱟᱜ ᱨᱤᱠᱤᱲ ᱜᱮ ᱡᱟᱹᱨᱩᱲ ᱢᱮᱱᱟᱜ ᱟᱠᱟᱫᱟ᱾ ᱦᱮᱸ ᱥᱮ, ᱱᱚᱣᱟ ᱢᱟ ᱡᱚᱛᱷᱟᱛ ᱠᱟᱛᱷᱟ ᱠᱟᱱᱟ᱾ ᱡᱩᱫᱤ ᱟᱵᱚ ᱢᱤᱫᱴᱟᱝ ᱜᱤᱫᱽᱨᱟᱹᱣᱟᱜ ᱟᱜᱟᱢ ᱨᱮᱱᱟᱜ ᱠᱟᱛᱷᱟ ᱩᱭᱦᱟᱹᱨ ᱵᱷᱟᱵᱽᱱᱟ ᱠᱟᱛᱮᱫ ᱡᱩᱫᱤ ᱢᱤᱫᱴᱟᱝ ᱟᱭᱳ ᱦᱚᱲ ᱥᱮ ᱵᱟᱵᱟ ᱦᱚᱲ ᱜᱮ ᱩᱭᱦᱟᱹᱨ ᱵᱷᱟᱵᱽᱱᱟᱭᱟᱭ, ᱠᱤᱱᱛᱩ ᱵᱟᱝ ᱠᱟᱱᱟ᱾ ᱡᱮ ᱵᱟᱱᱟ ᱦᱚᱲᱟᱜ ᱢᱤᱫ ᱠᱟᱛᱮᱫ ᱡᱟᱦᱟᱸ ᱞᱮᱠᱟᱱ ᱩᱭᱦᱟᱹᱨ ᱵᱷᱟᱵᱽᱱᱟ ᱨᱮᱱᱟᱜ ᱢᱤᱫᱴᱟᱝ ᱡᱟᱱᱟᱢᱚᱜᱼᱟ, ᱛᱚ ᱚᱱᱟ ᱰᱟᱦᱟᱨ ᱛᱮ ᱩᱱᱤ ᱜᱤᱫᱽᱨᱟᱹ ᱠᱤᱱᱛᱩ ᱥᱮ ᱩᱱᱤ ᱜᱤᱫᱽᱨᱟᱹᱣᱟᱜ ᱟᱹᱠᱷᱤᱨ ᱞᱟᱹᱜᱤᱫ ᱛᱮ ᱚᱱᱠᱟᱱᱟᱜ ᱠᱟᱹᱢᱤ ᱠᱚᱨᱟᱣ ᱮᱠᱟᱞ ᱞᱟᱹᱠᱛᱤᱭᱟ ᱥᱮ ᱚᱱᱠᱟ ᱜᱮ ᱠᱚᱨᱟᱣ ᱫᱚᱨᱠᱟᱨ ᱠᱟᱱᱟ᱾ ᱦᱮᱸ ᱥᱮ, ᱟᱨ ᱵᱟᱝᱠᱷᱟᱱ ᱟᱹᱠᱤᱱ ᱢᱟᱱᱮ ᱥᱟᱢᱤ ᱥᱛᱨᱤ ᱢᱩᱫᱽᱨᱮ ᱡᱩᱫᱤ ᱚᱱᱠᱟᱱᱟᱜ ᱠᱟᱹᱭᱡᱟᱹ ᱠᱷᱟᱹᱯᱟᱹᱨᱤ ᱦᱩᱭᱩᱜᱼᱟ ᱥᱮ ᱚᱱᱠᱟᱱᱟᱜ ᱡᱟᱦᱟᱱᱟᱜ ᱵᱮᱵᱟᱹᱲᱤᱡ ᱜᱷᱚᱴᱚᱱᱟ ᱦᱩᱭᱩᱜᱼᱟ, ᱛᱟᱦᱚᱞᱮ ᱫᱟᱹᱭᱤ ᱫᱚ ᱠᱤᱱᱛᱩ ᱡᱟᱦᱟᱸ ᱫᱚ ᱢᱤᱫ ᱦᱚᱲᱮ ᱛᱟᱦᱮᱱᱟ ᱢᱮᱱᱛᱮ ᱥᱮ ᱩᱱᱠᱤᱱ ᱢᱩᱫᱽᱨᱮ ᱢᱤᱫᱴᱟᱝ ᱟᱨᱚ ᱵᱟᱹᱲᱤᱡ ᱥᱟᱹᱜᱟᱹᱭ ᱪᱤᱠᱟᱹᱜᱼᱟ, ᱦᱩᱭᱩᱜᱼᱟ᱾ ᱛᱚ ᱱᱚᱣᱟ ᱞᱮᱠᱟᱛᱮ ᱞᱟᱹᱭ ᱫᱚ ᱵᱟᱱᱟ ᱦᱚᱲᱟᱜ ᱥᱟᱹᱜᱟᱹᱭ ᱡᱮᱢᱚᱱ ᱱᱟᱭᱛᱮ ᱱᱟᱯᱟᱭ ᱛᱮ, ᱮᱵᱚᱝ ᱡᱮᱦᱮᱛᱩ ᱛᱨᱤ ᱯᱩᱨᱩᱥ ᱠᱟᱱᱟ ᱠᱤᱱ, ᱵᱟᱱᱟ ᱦᱚᱲᱟᱜ ᱢᱤᱫᱴᱟᱝ ᱡᱩᱠᱛᱤ ᱯᱚᱨᱟᱢᱚᱨᱥᱚ ᱫᱚ ᱮᱠᱵᱟᱨᱮ ᱦᱟᱛᱟᱣ ᱞᱟᱹᱠᱛᱤ ᱠᱟᱱᱟ᱾ ᱚᱠᱟ ᱵᱩᱜᱤ ᱚᱠᱟ ᱵᱟᱹᱲᱤᱡ, ᱚᱱᱟ ᱫᱚ ᱥᱟᱱᱟᱢᱟᱜ ᱜᱮ ᱵᱟᱱᱟ ᱦᱚᱲ ᱡᱩᱠᱛᱤ ᱢᱤᱫ ᱠᱟᱛᱮᱫ ᱠᱚᱨᱟᱣ ᱦᱩᱭᱩᱜᱼᱟ᱾ ᱢᱤᱫᱴᱟᱝ ᱜᱤᱫᱽᱨᱟᱹ ᱡᱩᱫᱤ ᱡᱟᱦᱟᱸ ᱥᱮᱫ ᱪᱮᱫ ᱮ ᱪᱤᱠᱟᱹᱭᱟ ᱵᱟᱭ ᱪᱤᱠᱟᱹᱭᱟ, ᱦᱮᱸ, ᱟᱭᱟᱜ ᱩᱭᱦᱟᱹᱨ ᱵᱷᱟᱵᱽᱱᱟ, ᱜᱤᱫᱽᱨᱟᱹᱣᱟᱜ ᱢᱚᱛᱟᱢᱚᱛ ᱦᱚᱸ ᱡᱮ ᱚᱠᱟᱴᱟᱜ ᱮ ᱠᱩᱥᱤᱭᱟᱜ ᱠᱟᱱᱟ, ᱚᱠᱟᱴᱟᱜ ᱛᱮ ᱟᱭᱟᱜ ᱢᱟᱱᱮ ᱛᱟᱭᱚᱢ ᱫᱟᱨᱟᱢ ᱡᱤᱭᱚᱱ ᱱᱟᱯᱟᱭ ᱫᱟᱲᱮᱭᱟᱜᱼᱟ, ᱟᱭᱟᱜ ᱠᱩᱠᱢᱩ ᱚᱠᱟ ᱞᱮᱠᱟᱱᱟᱜ ᱠᱟᱱᱟ, ᱥᱮ ᱩᱱᱤ ᱚᱠᱟ ᱞᱮᱠᱟᱛᱮ ᱥᱮ ᱚᱠᱟ ᱞᱮᱠᱟᱱ ᱠᱟᱹᱢᱤ ᱠᱚ ᱠᱚᱨᱟᱣ ᱥᱟᱱᱟᱭᱮ ᱠᱟᱱᱟ᱾ ᱦᱮᱸ, ᱚᱱᱟ ᱠᱟᱛᱷᱟ ᱮᱵᱚᱝ ᱜᱤᱫᱽᱨᱟᱹᱣᱟᱜ ᱠᱟᱛᱷᱟ ᱵᱩᱡᱷᱟᱹᱣ ᱥᱮ ᱩᱱᱤ ᱚᱠᱟ ᱪᱮᱫ ᱠᱚ ᱠᱚᱨᱟᱣ ᱥᱟᱱᱟᱭᱮ ᱠᱟᱱᱟ ᱚᱱᱟ, ᱮᱵᱚᱝ ᱟᱭᱳᱼᱵᱟᱵᱟ ᱛᱟᱹᱠᱤᱱᱟᱜ ᱡᱟᱦᱟᱸ ᱡᱩᱠᱛᱤ ᱯᱚᱨᱟᱢᱚᱨᱥᱚ ᱚᱠᱟ ᱞᱮᱠᱟᱛᱮ ᱩᱱᱤ ᱜᱤᱫᱽᱨᱟᱹ ᱟᱭᱟᱜ ᱠᱩᱠᱢᱩ ᱥᱟᱹᱨᱤ ᱦᱚᱪᱚ ᱜᱟᱱᱚᱜᱼᱟ, ᱚᱱᱠᱟᱱᱟᱜ ᱠᱟᱛᱷᱟ ᱨᱮ ᱠᱤᱱᱛᱩ ᱠᱚᱨᱟᱣ ᱠᱟᱛᱮᱫ ᱡᱟᱦᱟᱸ ᱫᱚ ᱟᱵᱚ ᱚᱫᱷᱤᱠᱟᱝᱥᱚ ᱡᱟᱦᱟᱸ ᱫᱚ ᱟᱵᱚᱣᱟᱜ ᱥᱚᱢᱟᱡᱽ ᱨᱮᱱᱟᱜ ᱡᱟᱦᱟᱸ ᱞᱟᱦᱟᱱᱛᱤ ᱥᱮ ᱪᱤᱠᱟᱹ ᱞᱮᱠᱟᱛᱮ ᱵᱟᱝ ᱟᱹᱨᱩ ᱯᱷᱮᱨᱟᱣ ᱠᱟᱱᱟ, ᱥᱮ ᱟᱵᱚᱣᱟᱜ ᱥᱚᱢᱟᱡᱽ ᱱᱤᱛᱚᱜ ᱡᱟᱦᱟᱸ ᱨᱮ ᱛᱟᱭᱚᱢ ᱨᱮ ᱢᱮᱱᱟᱜ ᱟᱠᱟᱫᱟ, ᱡᱟᱦᱟᱸ ᱫᱚ ᱱᱚᱰᱮ ᱱᱚᱣᱟ ᱜᱟᱭᱟᱱ ᱛᱟᱞᱟ ᱛᱮᱵᱚᱱ ᱧᱮᱞᱮᱫ ᱠᱟᱱᱟ, ᱥᱚᱵᱷᱟ, ᱢᱤᱨᱩ ᱟᱨ ᱡᱚᱞᱮᱥᱚᱨᱟᱜ ᱡᱟᱦᱟᱸ ᱜᱟᱯᱟᱞᱢᱟᱨᱟᱣ ᱞᱮᱠᱟᱛᱮ, ᱦᱮᱸ ᱥᱮ? ᱛᱚ ᱱᱚᱝᱠᱟᱱᱟᱜ ᱡᱟᱦᱟᱸ ᱟᱵᱚᱣᱟᱜ ᱢᱟᱱᱮ ᱥᱟᱢᱤ ᱥᱛᱨᱤ ᱢᱩᱫᱽᱨᱮ ᱚᱱᱠᱟᱱᱟᱜ ᱠᱚᱢᱵᱤᱱᱮᱥᱚᱱ ᱵᱟᱹᱱᱩᱜᱼᱟ, ᱜᱤᱫᱽᱨᱟᱹ ᱥᱟᱶᱛᱮ ᱟᱯᱟᱛᱟᱜ ᱥᱮ ᱮᱸᱜᱟᱛᱟᱜ ᱚᱱᱠᱟᱱᱟᱜ ᱡᱟᱦᱟᱸ ᱥᱟᱹᱜᱟᱹᱭ ᱵᱟᱹᱱᱩᱜ ᱟᱠᱟᱫᱟ, ᱦᱮᱸ, ᱡᱟᱦᱟᱸ ᱫᱚ ᱱᱤᱛᱚᱜ ᱡᱟᱦᱟᱸ ᱡᱩᱫᱤ ᱵᱚᱱ ᱧᱮᱞᱟ ᱵᱟᱥᱛᱚᱵ ᱨᱮᱱᱟᱜ ᱡᱟᱦᱟᱸ ᱪᱤᱛᱟᱹᱨ ᱠᱟᱱᱟ, ᱢᱤᱫᱴᱟᱝ ᱜᱤᱫᱽᱨᱟᱹ ᱦᱟᱨᱟ ᱛᱟᱨᱟ ᱯᱚᱨᱮ ᱜᱮ ᱜᱤᱫᱽᱨᱟᱹ ᱟᱭᱳᱼᱵᱟᱵᱟᱣᱟᱜ ᱠᱟᱛᱷᱟ ᱵᱟᱝ ᱟᱸᱡᱚᱢ ᱠᱟᱛᱮᱫ ᱡᱟᱦᱟᱸ ᱫᱚ ᱵᱟᱹᱲᱤᱡ ᱰᱟᱦᱟᱨ ᱛᱮ ᱰᱟᱨᱦᱟᱜ ᱠᱟᱱᱟᱭ᱾ ᱦᱮᱸ, ᱦᱟᱴ ᱯᱟᱛᱟ ᱚᱞᱚᱜ ᱯᱟᱲᱦᱟᱣ ᱵᱟᱹᱜᱤ ᱠᱟᱛᱮᱫ ᱡᱟᱦᱟᱸ ᱫᱚ ᱩᱱᱤ ᱟᱭᱟᱜ ᱢᱚᱱ ᱠᱩᱥᱤ ᱥᱮ ᱡᱟᱦᱟᱱᱟᱜ ᱚᱱᱠᱟᱱᱟᱜ ᱫᱚ ᱪᱤᱠᱟᱹ ᱠᱟᱹᱢᱤ ᱠᱚ ᱠᱚᱨᱟᱣ ᱵᱟᱲᱟᱭᱮᱫ ᱠᱟᱱᱟ᱾ ᱱᱚᱣᱟ ᱫᱚ ᱠᱤᱱᱛᱩ ᱡᱟᱦᱟᱸ ᱫᱚ ᱢᱟᱱᱟ ᱵᱟᱨᱚ ᱵᱟᱫᱽᱫᱷᱚ ᱵᱟᱫᱷᱚᱠᱚᱛᱟ ᱨᱮᱱᱟᱜ ᱡᱟᱦᱟᱸ ᱫᱚ ᱥᱤᱢᱟᱹ ᱠᱤᱱᱛᱩ ᱚᱛᱤᱠᱨᱚᱢ ᱟᱠᱟᱱᱟ, ᱦᱮᱸ ᱥᱮ? ᱛᱚ ᱥᱚᱢᱚᱭ ᱫᱚ ᱢᱮᱱᱟᱜ ᱟᱠᱟᱫ ᱜᱮᱭᱟ, ᱥᱚᱢᱚᱭ ᱫᱚ ᱵᱟᱝ ᱪᱟᱵᱟ ᱟᱠᱟᱱᱟ᱾ ᱛᱚ ᱱᱚᱝᱠᱟᱱᱟᱜ ᱡᱟᱦᱟᱸ ᱩᱭᱦᱟᱹᱨ ᱵᱷᱟᱵᱽᱱᱟ ᱠᱤᱱᱛᱩ ᱱᱚᱣᱟ ᱠᱚᱫᱚ ᱡᱟᱦᱟᱸ ᱫᱚ ᱪᱤᱠᱟᱹᱜ ᱠᱟᱱᱟ, ᱱᱤᱛᱚᱜ ᱡᱟᱦᱟᱸᱭ ᱵᱚᱱ ᱚᱞᱚᱜ ᱯᱟᱲᱦᱟᱜ ᱠᱟᱱᱟ ᱥᱮᱵᱚᱱ ᱚᱞᱚᱜ ᱯᱟᱲᱦᱟᱣ ᱠᱟᱛᱮ ᱱᱚᱝᱠᱟᱱᱟᱜ ᱵᱚᱱ ᱵᱩᱡᱽ ᱟᱠᱟᱫᱟ, ᱦᱮᱸ, ᱚᱠᱟ ᱵᱷᱟᱞᱮ ᱚᱠᱟ ᱵᱟᱹᱲᱤᱡ, ᱠᱤᱱᱛᱩ ᱚᱱᱠᱟᱱᱟᱜ ᱰᱟᱦᱟᱨ ᱩᱫᱩᱜ ᱫᱚ ᱠᱤᱱᱛᱩ ᱟᱵᱚ ᱥᱟᱱᱟᱢ ᱠᱚᱣᱟᱜ ᱢᱤᱫᱴᱟᱝ ᱫᱟᱭᱵᱷᱟᱨ ᱥᱮ ᱫᱟᱭᱤᱛᱛᱚ ᱠᱟᱱᱟ ᱢᱮᱱᱛᱮ ᱟᱵᱚ ᱪᱤᱠᱟᱹ ᱚᱱᱟ ᱫᱟᱭᱵᱷᱟᱨ ᱜᱚᱜ ᱠᱟᱛᱮ ᱟᱵᱚ ᱥᱟᱶᱛᱟ ᱞᱟᱦᱟᱱᱛᱤ ᱰᱟᱦᱟᱨ ᱨᱮᱱᱟᱜ ᱩᱭᱦᱟᱹᱨ ᱵᱷᱟᱵᱽᱱᱟ ᱦᱩᱭᱩᱜ ᱛᱟᱵᱚᱱᱟ, ᱦᱮᱸ ᱥᱮ? ᱛᱟᱨᱯᱚᱨᱮ ᱱᱚᱰᱮ ᱠᱟᱹᱴᱤᱡ ᱵᱚᱱ ᱧᱮᱞ ᱞᱮᱜᱮ, ᱛᱟᱨᱯᱚᱨᱮ ᱠᱷᱟᱱ ᱜᱮ ᱪᱟᱵᱟᱜᱼᱟ ᱱᱚᱣᱟ ᱞᱟᱭᱤᱵᱷ ᱠᱞᱟᱥ ᱫᱚ᱾ ᱛᱚ ᱛᱮᱦᱮᱧᱟᱜ ᱫᱚ ᱠᱟᱹᱴᱤᱡ ᱟᱹᱰᱤ ᱢᱟᱨᱟᱝ ᱮᱱ ᱜᱮᱭᱟ᱾ ᱡᱚᱞᱮᱥᱚᱨ ᱠᱟᱛᱷᱟ ᱠᱚ ᱞᱟᱹᱭ ᱠᱟᱛᱮ ᱜᱮ ᱢᱚᱴᱟ ᱥᱟᱺᱦᱤᱡ ᱮ ᱥᱟᱦᱮᱫ ᱠᱮᱫᱟ᱾ ᱢᱚᱱᱮ ᱢᱚᱱᱮᱭ ᱢᱮᱱᱟ, ᱡᱟᱹᱱᱤᱡ ᱚᱠᱟ ᱠᱟᱛᱷᱟ ᱠᱚᱨᱮ ᱯᱷᱟᱸᱫᱽ ᱵᱷᱟᱜᱽ ᱫᱚ ᱵᱟᱭ ᱫᱚᱦᱚ ᱟᱠᱟᱫᱟ᱾ ᱢᱤᱨᱩ ᱢᱩᱨᱩᱡ ᱢᱟᱪᱷᱟ ᱞᱟᱸᱫᱟ ᱠᱟᱛᱮ ᱢᱮᱱᱟ, ᱡᱟᱹᱱᱤᱡ ᱢᱟᱫ ᱞᱮᱠᱟ ᱞᱚᱴᱚᱡ ᱮᱱ ᱨᱮᱦᱚᱸᱢ ᱨᱟᱹᱯᱩᱫ ᱫᱚ ᱵᱟᱢ ᱨᱟᱹᱯᱩᱫ ᱞᱮᱱᱟ᱾ ᱮᱦᱚ ᱥᱩᱥᱟᱹᱨᱤᱭᱟᱹ ᱠᱚᱲᱟ ᱦᱚᱯᱚᱱ, ᱢᱟᱥᱮ ᱩᱫᱩᱜᱽ ᱢᱮ ᱠᱩᱲᱤ ᱦᱚᱯᱚᱱᱟᱜ ᱛᱟᱲᱟᱢ ᱨᱮᱭᱟᱜ ᱪᱤᱠᱟᱹᱲ ᱰᱟᱦᱟᱨ᱾ ᱟᱭᱮᱱ ᱟᱨ ᱟᱭᱮᱱ ᱨᱮᱭᱟᱜ ᱵᱮᱣᱦᱟᱨ ᱫᱚ ᱵᱟᱝ ᱢᱤᱫᱼᱟ᱾ ᱯᱷᱩᱨᱜᱟᱹᱞ ᱠᱟᱛᱮ ᱚᱦᱚᱢ ᱵᱟᱧᱪᱟᱣ ᱠᱚᱜᱼᱟ, ᱡᱮ ᱜᱷᱟᱹᱲᱤᱡ ᱵᱟᱧᱪᱟᱣ ᱛᱟᱦᱮᱱ ᱨᱮᱭᱟᱜ ᱡᱟᱹᱨᱩᱲᱟ ᱥᱟᱯᱟᱵ ᱵᱟᱢ ᱧᱟᱢ ᱮᱫᱟ᱾ ᱟᱯᱮ ᱠᱚᱲᱟ ᱦᱚᱯᱚᱱ ᱫᱚ 10 ᱜᱚᱴᱟᱝ ᱯᱮ ᱵᱟᱹᱦᱩ ᱡᱚᱝ ᱨᱮᱦᱚᱸ ᱵᱟᱝ ᱯᱮ ᱛᱚᱨᱚᱡ ᱴᱩᱠᱩᱡᱚᱜ ᱠᱟᱱᱟ᱾ ᱟᱞᱮ ᱫᱚ ᱢᱤᱫᱴᱟᱝ ᱡᱟᱶᱟᱭ ᱵᱟᱹᱜᱤ ᱠᱟᱛᱮ ᱟᱨ ᱢᱤᱫ ᱴᱷᱮᱱ ᱞᱮ ᱡᱟᱶᱟᱭ ᱞᱮᱱᱠᱷᱟᱱ ᱡᱚᱠᱷᱚᱱ, ᱩᱱ ᱫᱚ ᱚᱲᱟᱜ ᱨᱮᱭᱟᱜ ᱵᱷᱤᱛᱟᱹᱨ ᱫᱩᱣᱟᱹᱨ ᱵᱟᱝᱞᱮ ᱵᱚᱞᱚ ᱫᱟᱲᱮᱭᱟᱜ ᱠᱟᱱᱟ, ᱵᱟᱝᱢᱟ ᱟᱞᱮ ᱫᱚ ᱛᱚᱨᱚᱡ ᱴᱩᱠᱩᱡ᱾ ᱱᱚᱣᱟ ᱨᱮᱭᱟᱜ ᱛᱮᱞᱟ ᱠᱤ ᱮᱢ ᱫᱟᱲᱮᱭᱟᱜ ᱟᱢ? ᱱᱚᱰᱮ ᱠᱤᱱᱛᱩ ᱟᱨᱦᱚᱸ ᱠᱤᱱᱛᱩ ᱡᱚᱞᱮᱥᱚᱨ ᱠᱤᱱᱛᱩ ᱪᱤᱠᱟᱹ ᱠᱮᱫᱮᱭᱟᱠᱚ, ᱢᱟᱱᱮ ᱡᱚᱵᱫᱩ ᱦᱚᱪᱚᱭᱮᱱᱟᱭ ᱥᱮ ᱡᱟᱦᱟᱸ ᱫᱚ ᱢᱤᱨᱩᱣᱟᱜ ᱚᱱᱟ ᱡᱟᱦᱟᱸ ᱠᱟᱛᱷᱟ ᱠᱟᱱᱟ, ᱦᱮᱸ ᱥᱮ, ᱡᱟᱦᱟᱸ ᱫᱚ ᱠᱤᱱᱛᱩ ᱟᱵᱚᱣᱟᱜ ᱥᱚᱢᱟᱡᱽ ᱟᱹᱨᱤ ᱥᱮ ᱟᱢ ᱫᱚ ᱟᱭᱤᱱ ᱠᱟᱹᱱᱩᱱ ᱥᱮ ᱱᱚᱝᱠᱟᱱᱟᱜ ᱡᱩᱠᱛᱤ ᱛᱚᱨᱠᱚᱢ ᱩᱫᱩᱜ ᱮᱫᱟ, ᱠᱤᱱᱛᱩ ᱚᱱᱟ ᱡᱩᱠᱛᱤ ᱛᱚᱨᱠᱚ ᱛᱮ ᱟᱢ ᱠᱤ ᱟᱢᱮᱢ ᱡᱩᱠᱛᱤ ᱛᱚᱨᱠᱚ ᱨᱮᱱᱟᱜ ᱡᱟᱦᱟᱸ ᱨᱟᱥᱛᱟ ᱥᱮ ᱰᱟᱦᱟᱨ ᱠᱟᱱᱟ, ᱚᱱᱟ ᱰᱟᱦᱟᱨ ᱛᱮ ᱟᱢᱮᱢ ᱛᱟᱲᱟᱢ ᱫᱟᱲᱮᱭᱟᱜᱼᱟ? ᱥᱮ ᱡᱟᱦᱟᱸ ᱫᱚ ᱟᱢ ᱡᱩᱫᱤ ᱚᱱᱠᱟᱱᱟᱜ ᱥᱟᱯᱟᱵ ᱡᱩᱫᱤ ᱵᱟᱝ ᱛᱟᱦᱮᱱ ᱛᱟᱢᱟ, ᱡᱟᱦᱟᱸ ᱫᱚ ᱦᱩᱭᱩᱜ ᱠᱟᱱᱟ ᱵᱮᱛᱤᱠᱨᱚᱢᱤ ᱡᱟᱦᱟᱸ ᱜᱷᱚᱴᱚᱱᱟ ᱱᱚᱰᱮ ᱞᱟᱹᱭᱮᱫ ᱠᱟᱱᱟᱭ, ᱡᱮ ᱟᱯᱮᱭᱟᱜ ᱫᱚ ᱱᱚᱝᱠᱟᱱᱟᱜ ᱚᱠᱟᱨᱮ ᱚᱠᱟ ᱟᱹᱭᱤᱱ ᱨᱮ ᱚᱞ ᱢᱮᱱᱟᱜ ᱟᱠᱟᱫᱟ ᱡᱮ ᱠᱚᱲᱟ ᱦᱚᱯᱚᱱ ᱫᱚ ᱟᱭᱢᱟ ᱯᱮ ᱵᱟᱹᱦᱩ ᱡᱚᱱᱟᱜ ᱫᱟᱲᱮᱭᱟᱜᱼᱟ ᱟᱨ ᱠᱩᱲᱤ ᱦᱚᱯᱚᱱ ᱫᱚ ᱠᱤᱱᱛᱩ ᱵᱟᱝ, ᱦᱮᱸ ᱥᱮ? ᱡᱟᱦᱟᱸ ᱫᱚ ᱱᱚᱰᱮ ᱡᱟᱦᱟᱸᱭ ᱞᱟᱹᱭᱮᱫ ᱠᱟᱱᱟ ᱡᱮ ᱟᱞᱮ ᱫᱚ ᱡᱟᱦᱟᱸ ᱫᱚ ᱚᱱᱠᱟᱱᱟᱜ ᱚᱲᱟᱜ ᱵᱷᱤᱛᱟᱹᱨ ᱨᱮᱱᱟᱜ ᱡᱟᱦᱟᱸ ᱵᱚᱸᱜᱟ ᱵᱩᱨᱩ ᱠᱟᱹᱢᱤ ᱨᱮ ᱠᱤᱱᱛᱩ ᱟᱞᱮ ᱫᱚ ᱫᱟᱣ ᱵᱟᱞᱮ ᱦᱟᱛᱟᱣ ᱫᱟᱲᱮᱭᱟᱜᱼᱟ, ᱦᱮᱸ ᱥᱮ? ᱡᱮ ᱢᱤᱫᱴᱟᱝ ᱠᱷᱚᱱ ᱟᱨ ᱢᱤᱫᱴᱟᱝ ᱨᱮ ᱡᱟᱶᱟᱭ ᱞᱮᱱᱠᱷᱟᱱ ᱟᱞᱮᱭᱟᱜ ᱡᱟᱦᱟᱸ ᱢᱟᱱ ᱢᱚᱨᱡᱟᱫᱟ ᱪᱚᱨᱤᱛᱨᱚ ᱥᱮ ᱠᱚᱢᱚᱜᱼᱟ ᱥᱮ ᱵᱟᱹᱲᱤᱡᱚᱜᱼᱟ᱾ ᱛᱚ ᱱᱚᱝᱠᱟᱱᱟᱜ ᱠᱟᱛᱷᱟ ᱡᱟᱦᱟᱸ ᱫᱚ ᱱᱚᱰᱮ ᱱᱚᱣᱟ ᱠᱟᱛᱷᱟ ᱛᱟᱞᱟᱛᱮ ᱢᱤᱨᱩ ᱠᱤᱱᱛᱩ ᱡᱚᱞᱮᱥᱚᱨᱮ ᱪᱤᱠᱟᱹ ᱟᱠᱟᱫᱮᱭᱟ, ᱡᱚᱵᱫᱩ ᱟᱠᱟᱫᱮᱭᱟ ᱥᱮ ᱱᱚᱣᱟ ᱨᱮᱱᱟᱜ ᱛᱮᱞᱟ ᱛᱟᱦᱚᱞᱮ ᱟᱢ ᱴᱷᱮᱱ ᱢᱮᱱᱟᱜ ᱠᱷᱟᱱ ᱢᱟ ᱞᱟᱹᱭ ᱵᱩᱡᱷᱟᱹᱣ ᱟᱹᱞᱤᱧ ᱢᱮ᱾ ᱟᱢ ᱚᱠᱟ ᱞᱮᱠᱟᱱ ᱥᱩᱥᱟᱹᱨᱤᱭᱟᱹ ᱠᱟᱱᱟᱢ? ᱦᱮᱸ, ᱚᱱᱠᱟ ᱠᱩᱠᱞᱤ ᱠᱤᱱ ᱫᱚᱦᱚ ᱟᱠᱟᱫᱟ᱾ ᱛᱚ ᱱᱚᱝᱠᱟᱱᱟᱜ ᱡᱟᱦᱟᱸ ᱡᱩᱠᱛᱤ ᱨᱮᱱᱟᱜ ᱛᱚᱨᱠᱚ ᱥᱮ ᱵᱤᱠᱚᱛᱚᱨᱢᱩᱞᱚᱠ ᱡᱟᱦᱟᱸ ᱠᱟᱛᱷᱟ ᱠᱟᱱᱟ, ᱱᱚᱣᱟ ᱠᱤᱱᱛᱩ ᱵᱷᱮᱨᱤ ᱵᱷᱮᱨᱤ ᱤᱢᱯᱚᱨᱴᱮᱱᱴ ᱠᱟᱱᱟ᱾ ᱮᱵᱚᱝ ᱱᱚᱣᱟ ᱜᱟᱢᱟᱢ ᱠᱷᱚᱱᱟᱜ ᱡᱟᱦᱟᱸ ᱫᱚ ᱡᱩᱫᱤ ᱵᱚᱱ ᱞᱟᱹᱭᱟ ᱥᱟᱸᱫᱮᱥ ᱟᱱᱟᱜ ᱥᱮ ᱵᱟᱨᱛᱟᱢᱩᱞᱚᱠ ᱪᱮᱫ ᱠᱚ ᱠᱟᱛᱷᱟ ᱵᱚᱱ ᱵᱟᱰᱟᱭ ᱫᱟᱲᱮᱭᱟᱜ ᱠᱟᱱᱟ, ᱛᱚ ᱱᱚᱣᱟ ᱠᱚ ᱠᱟᱛᱷᱟ ᱠᱤᱱᱛᱩ ᱟᱹᱰᱤ ᱢᱚᱡᱽ᱾ ᱮᱵᱚᱝ ᱱᱚᱣᱟ ᱠᱟᱛᱷᱟ ᱨᱮᱱᱟᱜ ᱡᱟᱦᱟᱸ ᱢᱩᱞ ᱡᱟᱦᱟᱸ ᱫᱚ ᱥᱟᱛᱟᱢ ᱠᱟᱱᱟ, ᱱᱚᱣᱟ ᱠᱚᱜᱮ ᱦᱩᱭᱩᱜ ᱠᱟᱱᱟ ᱟᱥᱚᱞ ᱜᱟᱢᱟᱢ ᱨᱮᱱᱟᱜ ᱠᱟᱛᱷᱟ ᱠᱚᱫᱚ᱾ ᱢᱤᱨᱩᱣᱟᱜ ᱠᱟᱛᱷᱟ ᱛᱮ ᱢᱮᱱ ᱛᱚᱨᱟ ᱥᱚᱵᱷᱟ ᱥᱮᱫ ᱠᱚᱭᱚᱜ ᱠᱮᱫᱟᱭ ᱟᱨᱮ ᱚᱱᱟ ᱛᱟᱭᱚᱢ ᱡᱚᱞᱮᱥᱚᱨ ᱥᱮᱫ, ᱡᱚᱞᱮᱥᱚᱨ ᱢᱩᱞᱩᱡ ᱢᱟᱪᱷᱟ ᱞᱟᱸᱫᱟ ᱠᱟᱛᱮ ᱢᱮᱱᱟ, ᱚᱠᱟ ᱠᱟᱛᱷᱟ ᱠᱷᱚᱱ ᱫᱚ ᱚᱠᱟᱨᱮᱵᱚᱱ ᱥᱮᱴᱮᱨᱚᱜ ᱠᱟᱱᱟ? ᱦᱮᱸ, ᱡᱩᱠᱛᱤ ᱩᱫᱩᱜ ᱨᱮ ᱡᱟᱦᱟᱸᱭ ᱠᱚ ᱚᱯᱚᱨᱟᱜᱚᱜᱼᱟ, ᱨᱟᱹᱜᱤᱭᱟᱠᱚ, ᱫᱟᱲᱮ ᱫᱚ ᱚᱱᱟᱜᱮ ᱵᱷᱟᱜᱟᱣ ᱨᱮᱱᱟᱜ ᱯᱳᱭᱞᱳ ᱪᱤᱱᱦᱟᱹᱯ ᱠᱟᱱᱟ ᱢᱮᱱᱛᱤᱧ ᱢᱚᱱᱮᱭᱟ ᱤᱧ ᱫᱚ᱾ ᱛᱟᱦᱚᱞᱮ ᱫᱟ ᱱᱚᱰᱮ ᱠᱤᱱᱛᱩ ᱡᱟᱦᱟᱸ ᱫᱚᱵᱚᱱ ᱧᱮᱞ ᱮᱫᱟ ᱡᱮ ᱡᱚᱞᱮᱥᱥᱚᱨ ᱪᱤᱠᱟᱹᱜ ᱠᱟᱱᱟᱭ, ᱡᱮ ᱡᱩᱠᱛᱤ ᱛᱚᱨᱠᱚ ᱫᱚ ᱠᱤᱱᱛᱩ ᱪᱤᱠᱟᱹᱜ ᱠᱟᱱᱟᱭ ᱡᱮ ᱡᱟᱦᱟᱸᱭ ᱠᱚ ᱩᱫᱩᱜᱟ ᱠᱤᱱᱛᱩ ᱩᱫᱩᱜ ᱮᱫᱟᱭ ᱡᱮᱦᱮᱛᱩ ᱡᱚᱞᱮᱥᱥᱚᱨ, ᱠᱤᱱᱛᱩ ᱩᱱᱠᱩ ᱫᱚ ᱠᱤᱱᱛᱩ ᱠᱚ ᱨᱟᱹᱜᱤᱭᱟᱠᱚ ᱦᱚᱲ, ᱦᱮᱸ ᱥᱮ? ᱟᱨ ᱨᱟᱹᱜᱤ ᱞᱮᱱᱠᱷᱟᱱ ᱜᱮ ᱠᱤᱱᱛᱩ ᱩᱱᱠᱩ ᱵᱷᱟᱜᱟᱣ ᱨᱮᱱᱟᱜ ᱡᱟᱦᱟᱸ ᱫᱚ ᱯᱳᱭᱞᱳ ᱪᱤᱱᱦᱟᱹᱯ ᱠᱟᱱᱟ᱾ ᱟᱨ ᱛᱮᱦᱮᱧ ᱢᱤᱫ ᱫᱷᱟᱣ, ᱢᱤᱫ ᱧᱤᱫᱟᱹ ᱠᱟᱛᱷᱟ ᱨᱟᱯᱟᱪᱟᱜ ᱦᱩᱭ ᱞᱮᱱ ᱨᱮᱦᱚᱸ ᱠᱟᱛᱷᱟ ᱫᱚ ᱵᱟᱝ ᱢᱩᱪᱟᱹᱫᱚᱜ ᱛᱟᱵᱚᱱᱟ᱾ ᱚᱱᱟᱛᱮ ᱤᱧ ᱫᱚ ᱵᱟᱝ ᱵᱚᱠᱚᱲ ᱵᱚᱠᱚᱲ ᱠᱟᱛᱮ ᱡᱟᱹᱯᱤᱫ ᱞᱟᱹᱜᱤᱫ ᱜᱤᱧ ᱥᱟᱦᱟᱜ ᱠᱟᱱᱟ᱾ ᱦᱮᱸ ᱥᱮ? ᱛᱟᱦᱚᱞᱮ ᱱᱚᱰᱮ ᱫᱚ ᱠᱤᱱᱛᱩ ᱡᱟᱦᱟᱸ ᱫᱚ ᱞᱟᱹᱭᱫᱟᱭ, ᱢᱚᱱᱮ ᱡᱟᱹᱯᱤᱫ ᱥᱟᱱᱟᱧ ᱠᱟᱱᱟ, ᱡᱚᱞᱮᱥᱥᱚᱨᱮ ᱢᱮᱱᱮᱫ ᱠᱟᱱᱟ᱾ ᱢᱤᱨᱩᱭ ᱢᱮᱱᱟ, ᱦᱮᱸ, ᱱᱤᱛᱚᱜ ᱫᱚ ᱡᱟᱹᱯᱤᱫ ᱥᱟᱱᱟ, ᱵᱟᱝᱠᱷᱟᱱ ᱡᱟᱦᱟᱸᱭᱟᱜ ᱵᱷᱟᱜᱟᱣ ᱵᱚᱛᱚᱨ ᱢᱮᱱᱟᱜᱼᱟ, ᱩᱱᱤ ᱞᱟᱹᱲᱦᱟᱹᱭ ᱢᱩᱪᱟᱹᱫ ᱞᱟᱦᱟ ᱨᱮᱜᱮ ᱛᱟᱭᱚᱢ ᱥᱮᱫ ᱪᱩᱯᱤ ᱜᱟᱲᱯᱩᱡ ᱠᱟᱛᱮ ᱮ ᱫᱟᱹᱲ ᱨᱮᱭᱟᱜ ᱰᱟᱦᱟᱨ ᱫᱚᱭ ᱯᱟᱸᱡᱟᱭ ᱜᱮᱭᱟ᱾ ᱛᱟᱨ ᱢᱟᱱᱮ ᱱᱚᱰᱮ ᱫᱚ ᱠᱤᱱᱛᱩ ᱟᱨᱚ ᱡᱟᱦᱟᱸ ᱫᱚ ᱢᱤᱫᱴᱟᱝ ᱥᱳᱵᱷᱟ ᱟᱨ ᱢᱤᱨᱩ ᱛᱟᱹᱠᱤᱱ ᱮᱠᱞᱟ ᱠᱮᱫᱮ ᱠᱷᱟᱱ ᱡᱚᱞᱮᱥᱥᱚᱨ ᱫᱚ ᱠᱤᱱᱛᱩ ᱡᱚᱠᱷᱚᱱ ᱡᱩᱠᱛᱤ ᱛᱚᱨᱠᱚ ᱛᱮᱦᱚᱸ ᱵᱟᱭ ᱫᱟᱲᱮᱜ ᱠᱟᱱᱟ, ᱛᱟᱦᱚᱞᱮ ᱟᱫᱚ ᱩᱱᱤ ᱫᱚ ᱪᱤᱠᱟᱹᱜ ᱠᱟᱱᱟᱭ? ᱜᱩᱴᱤᱭᱟᱹᱜ ᱠᱟᱱᱟᱭ᱾ ᱥᱮ ᱱᱚᱰᱮ ᱫᱚ ᱵᱷᱟᱜᱟᱣ ᱨᱮᱱᱟᱜ ᱵᱚᱛᱚᱨ ᱡᱟᱦᱟᱸ ᱠᱟᱛᱷᱟ ᱱᱚᱰᱮ ᱞᱟᱹᱭᱮᱫ ᱠᱟᱱᱟᱭ, ᱥᱮ ᱚᱱᱟ ᱵᱷᱟᱜᱟᱣ ᱨᱮᱱᱟᱜ ᱠᱷᱟᱹᱛᱤᱨ ᱛᱮᱜᱮ ᱩᱱᱤ ᱫᱚᱭ ᱫᱟᱹᱲ ᱡᱚᱝ ᱠᱟᱱᱟ ᱢᱮᱱᱛᱮ ᱠᱤᱱ ᱞᱟᱹᱭᱮᱫᱟ᱾ ᱡᱚᱞᱮᱥᱥᱚᱨ ᱞᱟᱸᱫᱟ ᱠᱟᱛᱮ ᱢᱮᱱᱟ, ᱟᱵᱮᱱᱟᱜ ᱥᱟᱱᱟᱢ ᱠᱟᱛᱷᱟ ᱨᱮᱭᱟᱜ ᱛᱮᱞᱟ ᱫᱚ ᱟᱨ ᱢᱤᱫ ᱫᱤᱱ ᱛᱤᱧ ᱮᱢᱟ, ᱢᱤᱫ ᱫᱤᱱᱤᱧ ᱮᱢᱟ, ᱛᱮᱦᱮᱧ ᱫᱚ ᱵᱟᱝ᱾ ᱚᱱᱟ ᱦᱤᱞᱳᱜ ᱫᱚ ᱚᱠᱚᱭ ᱪᱩᱯᱤ ᱜᱟᱲᱯᱩᱡ ᱠᱟᱛᱮ ᱥᱮ ᱪᱩᱯᱤ ᱛᱩᱞ ᱠᱟᱛᱮ ᱮ ᱨᱚᱯᱚᱜᱼᱟ, ᱱᱚᱣᱟ ᱫᱚ ᱧᱮᱞ ᱦᱩᱭᱩᱜᱼᱟ, ᱦᱮᱸ ᱥᱮ? ᱢᱮᱱ ᱠᱟᱛᱮ ᱡᱚᱞᱮᱥᱥᱚᱨ ᱜᱤᱛᱤᱡ ᱚᱲᱟᱜ ᱛᱮ ᱵᱚᱞᱚᱭᱮᱱᱟ᱾ ᱥᱳᱵᱷᱟ ᱟᱨ ᱢᱤᱨᱩ ᱵᱟᱱᱟ ᱦᱚᱲ ᱜᱮ ᱫᱚᱢ ᱠᱤᱱ ᱞᱟᱸᱫᱟ ᱠᱮᱫᱟ᱾ ᱥᱳᱵᱷᱟᱭ ᱢᱮᱱᱟ, ᱯᱷᱩᱞᱤᱧ ᱦᱮᱨᱮᱞ, ᱛᱮᱦᱮᱧ ᱫᱚᱞᱟᱝ ᱮᱠᱞᱟ ᱠᱮᱫᱮᱭᱟ, ᱵᱟᱭ ᱵᱮᱡᱟᱨ ᱮᱱᱟ ᱛᱚ? ᱛᱚ ᱢᱤᱨᱩ ᱞᱟᱹᱭᱟ, ᱵᱟᱝ ᱵᱟᱝ, ᱩᱱᱤ ᱫᱚ ᱩᱱᱟᱹᱜ ᱞᱚᱜᱚᱱ ᱫᱚ ᱵᱟᱭ ᱨᱟᱹᱜᱤᱜᱼᱟ᱾ ᱢᱤᱨᱩ ᱰᱤᱵᱟᱹ ᱟᱞᱚᱭ ᱥᱟᱵ ᱠᱮᱫᱟ, ᱢᱮᱱᱟᱭ, ᱯᱷᱩᱞ, ᱟᱹᱰᱤ ᱧᱤᱫᱟᱹᱭᱮᱱᱟ ᱵᱟᱹᱵᱩ, ᱚᱲᱟᱜ ᱨᱮ ᱜᱤᱛᱤᱡᱮᱢ ᱪᱚᱞᱚ᱾ ᱥᱳᱵᱷᱟ ᱵᱟᱹᱵᱩ ᱦᱚᱵᱚᱨ ᱠᱟᱛᱮ ᱵᱮᱨᱮᱫ ᱵᱮᱨᱮᱫ ᱛᱮ ᱢᱮᱱᱟ, ᱪᱚᱞᱚ᱾ ᱥᱳᱵᱷᱟ ᱟᱨ ᱞᱟᱞᱩ ᱡᱟᱦᱟᱸ ᱚᱲᱟᱜ ᱨᱮᱠᱤᱱ ᱜᱤᱛᱤᱡ ᱮᱱᱟ ᱠᱟᱱᱟ, ᱚᱱᱟ ᱚᱲᱟᱜ ᱛᱮ ᱥᱳᱵᱷᱟ ᱞᱟᱞᱩᱭ ᱦᱚᱵᱚᱨ ᱤᱫᱤ ᱠᱟᱛᱮ ᱵᱚᱞᱚᱭᱮᱱᱟ᱾ ᱢᱤᱨᱩ ᱰᱤᱵᱟᱹ ᱟᱞᱚ ᱥᱟᱵ ᱠᱟᱛᱮ ᱢᱟᱨᱥᱟᱞᱮ ᱩᱫᱩᱜ ᱠᱮᱫ ᱠᱤᱱᱟ᱾ ᱢᱤᱨᱩ ᱥᱳᱵᱷᱟᱭ ᱢᱮᱛᱟ ᱫᱮᱭᱟ, ᱯᱷᱩᱞ, ᱢᱟ ᱮᱸᱰᱮᱠᱷᱟᱱ ᱥᱮᱱᱚᱜ ᱠᱟᱹᱱᱟᱹᱧ, ᱵᱷᱤᱛᱟᱹᱨ ᱥᱮᱫ ᱠᱷᱚᱱᱟᱜ ᱦᱩᱲᱠᱟᱹᱲ ᱠᱟᱜ ᱢᱮ᱾ ᱥᱳᱵᱷᱟᱭ ᱞᱟᱹᱭᱟ, ᱦᱳᱭ᱾ ᱛᱟᱨᱯᱚᱨ ᱡᱟᱦᱟᱸ ᱫᱚ ᱱᱚᱰᱮ ᱢᱩᱪᱟᱹᱫ ᱨᱮᱵᱚᱱ ᱦᱮᱡ ᱟᱠᱟᱱᱟ, ᱮᱵᱚᱝ ᱟᱨ ᱠᱟᱹᱴᱤᱡ ᱢᱮᱱᱟᱜ ᱟᱠᱟᱫᱟ ᱡᱟᱦᱟᱸ ᱫᱚ ᱵᱟᱝ ᱢᱩᱪᱟᱹᱫᱚᱜ ᱞᱮᱠᱷᱟᱱ ᱵᱟᱝ ᱜᱟᱱᱚᱜ ᱠᱟᱱᱟ, ᱛᱚ ᱱᱚᱰᱮ ᱵᱚᱱ ᱢᱩᱪᱟᱹᱫ ᱠᱟᱜ ᱜᱮ, ᱦᱮᱸ ᱥᱮ᱾ ᱛᱚ ᱱᱚᱰᱮ ᱡᱟᱦᱟᱸ ᱵᱚᱱ ᱧᱮᱞ ᱮᱫᱟ ᱡᱮ ᱟᱨ ᱢᱤᱫ ᱵᱟᱨᱭᱟ ᱯᱟᱛᱟ ᱢᱩᱴᱷᱟᱹ ᱢᱮᱱᱟᱜ ᱟᱠᱟᱫᱟ᱾ ᱱᱚᱰᱮ ᱞᱟᱹᱭᱫᱟᱭ ᱢᱤᱨᱩ ᱰᱤᱵᱟᱹ ᱫᱚᱦᱚ ᱦᱚᱴᱚ ᱠᱟᱛᱮ ᱩᱰᱩᱠ ᱮᱱᱟᱭ ᱥᱳᱵᱷᱟ ᱵᱟᱹᱵᱩ ᱜᱤᱛᱤᱡ ᱠᱟᱛᱮ ᱦᱩᱲᱠᱟᱹᱲ ᱠᱮᱫᱟᱭ ᱡᱮ ᱢᱤᱨᱩᱣᱟᱜ ᱢᱤᱫᱴᱟᱝ ᱠᱟᱛᱷᱟ ᱵᱷᱟᱵᱽᱱᱟᱜ ᱠᱟᱱᱟᱭ᱾ ᱟᱞᱮ ᱢᱤᱫᱴᱟᱝ ᱡᱟᱶᱟᱭ ᱵᱟᱹᱜᱤ ᱠᱟᱛᱮ ᱟᱨ ᱢᱤᱫᱴᱷᱮᱱ ᱞᱮ ᱡᱟᱶᱟᱭᱚᱜ ᱠᱟᱱᱟ ᱡᱚᱠᱷᱚᱱ, ᱩᱱ ᱫᱚ ᱚᱲᱟᱜ ᱨᱮᱭᱟᱜ ᱵᱷᱤᱛᱟᱹᱨ ᱫᱩᱣᱟᱹᱨ ᱵᱟᱝᱞᱮ ᱵᱚᱞᱚ ᱫᱟᱲᱮᱭᱟᱜ ᱠᱟᱱᱟ, ᱵᱟᱝᱢᱟ ᱟᱞᱮ ᱫᱚ ᱛᱚᱨᱚᱡ ᱴᱩᱠᱩᱡ, ᱦᱮᱸ ᱥᱮ᱾ ᱛᱚ ᱱᱚᱣᱟ ᱠᱟᱛᱷᱟ ᱠᱤᱱᱛᱩ ᱡᱟᱦᱟᱸ ᱫᱚ ᱥᱳᱵᱷᱟ ᱪᱤᱠᱟᱹᱭᱮᱫ ᱠᱟᱱᱟᱭ? ᱢᱤᱨᱩᱣᱟᱜ ᱱᱚᱣᱟ ᱡᱚᱠᱷᱚᱱ ᱠᱚ ᱛᱚᱨᱠᱚᱜ ᱠᱟᱱ ᱛᱟᱦᱮᱸ ᱠᱟᱱᱟ, ᱱᱚᱣᱟ ᱠᱟᱛᱷᱟ ᱠᱤᱱᱛᱩ ᱢᱤᱨᱩᱭ ᱢᱮᱱ ᱞᱮᱫ ᱛᱟᱦᱮᱸ ᱠᱟᱱᱟ, ᱱᱚᱣᱟ ᱠᱟᱛᱷᱟ ᱠᱤᱱᱛᱩ ᱟᱨᱚ ᱥᱚᱵᱷᱟ ᱠᱤᱱᱛᱩ ᱪᱤᱠᱟᱹ ᱩᱭᱦᱟᱹᱨᱮᱫ ᱠᱟᱱᱟᱭ, ᱦᱮᱸ, ᱜᱤᱛᱤᱡ ᱠᱟᱱᱟᱭ᱾ ᱱᱚᱣᱟ ᱨᱮᱭᱟᱜ ᱛᱮᱞᱟ ᱠᱤ ᱮᱢ ᱫᱟᱲᱮᱭᱟᱜ ᱟᱢ? ᱱᱚᱣᱟ ᱠᱟᱛᱷᱟ ᱥᱚᱵᱷᱟ ᱢᱚᱱᱮᱨᱮ ᱠᱤᱱᱛᱩ ᱜᱩᱨᱞᱟᱹᱣ ᱵᱟᱰᱟᱭ ᱠᱟᱱᱟ᱾ ᱵᱷᱟᱵᱽᱱᱟ ᱠᱟᱛᱮ ᱵᱟᱭ ᱧᱟᱢ ᱫᱟᱲᱮᱭᱟᱜ ᱠᱟᱱᱟ ᱱᱚᱣᱟ ᱨᱮᱭᱟᱜ ᱛᱮᱞᱟ᱾ ᱟᱡ ᱡᱩᱫᱤ ᱥᱟᱹᱨᱤ ᱥᱟᱹᱨᱤ ᱜᱮ ᱡᱟᱦᱟᱸ ᱨᱮ ᱡᱟᱶᱟᱭᱚᱜ ᱠᱷᱟᱱ, ᱩᱱ ᱛᱚ ᱱᱮᱭᱟᱢ ᱞᱮᱠᱟᱛᱮ ᱚᱱᱟ ᱨᱮᱭᱟᱜ ᱥᱟᱱᱟᱢ ᱠᱚᱲ ᱛᱚ ᱵᱟᱭ ᱵᱚᱞᱚ ᱫᱟᱲᱮᱭᱟᱜᱼᱟ᱾ ᱢᱮᱱᱫᱚ ᱚᱲᱟᱜ ᱨᱮᱱᱟᱜ ᱡᱟᱦᱟᱸ ᱥᱟᱱᱟᱢ ᱠᱚᱲ ᱥᱮ ᱚᱲᱟᱜ ᱵᱟᱭ ᱵᱚᱞᱚ ᱫᱟᱲᱮᱭᱟᱜᱼᱟ, ᱱᱚᱝᱠᱟᱱᱟᱜ ᱠᱟᱛᱷᱟ ᱱᱚᱰᱮ ᱠᱤᱱᱛᱩᱭ ᱞᱟᱹᱭᱮᱫ ᱠᱟᱱᱟ, ᱦᱮᱸ ᱥᱮ᱾ ᱛᱚ ᱱᱚᱣᱟ ᱞᱟᱹᱜᱤᱫ ᱠᱤᱱᱛᱩ ᱡᱩᱫᱤ ᱟᱡ ᱦᱚᱭᱛᱳ ᱛᱟᱭᱚᱢ ᱫᱟᱨᱟᱢ ᱨᱮ ᱡᱮ ᱪᱤᱠᱟᱹᱜᱼᱟᱭ, ᱡᱮ ᱵᱟᱭ ᱵᱚᱞᱚ ᱫᱟᱲᱮᱭᱟᱜᱼᱟ, ᱛᱟᱦᱚᱞᱮ ᱟᱡ ᱵᱟᱯᱞᱟ ᱜᱟᱱᱚᱜ ᱛᱟᱭᱟ ᱥᱮ ᱵᱟᱝ ᱜᱟᱱᱚᱜ ᱛᱟᱭᱟ, ᱚᱱᱟ ᱞᱮᱠᱟᱛᱮ ᱱᱚᱰᱮᱭ ᱞᱟᱹᱭᱮᱫ ᱠᱟᱱᱟᱭ, ᱦᱮᱸ ᱥᱮ᱾ ᱛᱚ ᱛᱟᱨᱯᱚᱨᱮ ᱡᱟᱦᱟᱸᱭ ᱞᱟᱹᱭᱮᱫ ᱠᱟᱱᱟ ᱱᱚᱣᱟ ᱠᱟᱛᱷᱟ ᱢᱚᱱᱮ ᱠᱚ ᱪᱤᱠᱟᱹ ᱠᱚᱴᱟ ᱜᱤᱰᱤ ᱨᱮᱭᱟᱜ ᱮ ᱨᱤᱠᱟᱹ ᱠᱮᱫᱟ, ᱟᱡ ᱫᱚ ᱪᱮᱫᱟᱜ ᱱᱚᱣᱟ ᱠᱟᱛᱷᱟ ᱠᱚᱭ ᱵᱷᱟᱵᱽᱱᱟᱜᱼᱟ, ᱟᱡ ᱫᱚ ᱫᱚᱥᱟᱨ ᱫᱷᱟᱣ ᱚᱱᱠᱟᱨᱮ ᱵᱟᱭ ᱡᱟᱶᱟᱭᱚᱜ ᱠᱟᱱᱟ ᱟᱨ ᱵᱟᱝᱜᱮ ᱡᱟᱶᱟᱭᱚᱜᱼᱟ, ᱵᱟᱝᱜᱮ᱾ ᱟᱡ ᱛᱚ ᱥᱚᱝᱥᱟᱨ ᱞᱟᱹᱜᱤᱫ ᱛᱮ ᱢᱤᱫ ᱦᱚᱲᱟᱜ ᱛᱤ ᱥᱟᱵ ᱠᱟᱛᱮ ᱥᱚᱝᱥᱟᱨ ᱨᱮ ᱡᱤᱭᱚᱱ ᱰᱷᱚᱸᱜᱟ ᱫᱚᱭ ᱰᱚᱭᱞᱚᱝ ᱞᱮᱫᱟ᱾ ᱚᱱᱟ ᱟᱸᱥ ᱡᱚᱠᱷᱚᱱ ᱵᱟᱝ ᱯᱩᱨᱚᱱ ᱟᱠᱟᱱᱟ, ᱩᱱ ᱫᱚ ᱫᱚᱲᱦᱟ ᱵᱷᱟᱵᱽᱱᱟ ᱨᱮᱭᱟᱜ ᱡᱟᱹᱨᱩᱲ ᱵᱟᱹᱱᱩᱜᱼᱟ, ᱵᱟᱝᱟ, ᱚᱱᱟ ᱫᱚ ᱛᱤᱥ ᱦᱚᱸ ᱵᱟᱝ ᱦᱩᱭᱩᱜᱼᱟ, ᱦᱮᱸ ᱥᱮ᱾ ᱛᱚ ᱱᱚᱰᱮ ᱡᱟᱦᱟᱸ ᱟᱭᱟᱜ ᱡᱤᱭᱚᱱ ᱰᱷᱚᱸᱜᱟ ᱠᱤᱱᱛᱩ ᱪᱤᱠᱟᱹ ᱟᱠᱟᱱᱟ, ᱩᱭᱦᱟᱹᱨ ᱵᱷᱟᱵᱽᱱᱟ ᱫᱚ ᱠᱤᱱᱛᱩ ᱵᱟᱝ ᱥᱚᱯᱷᱚᱞ ᱟᱠᱟᱱᱟ ᱥᱮ ᱵᱟᱝ ᱯᱩᱨᱚᱱ ᱟᱠᱟᱱ ᱛᱟᱭᱟ, ᱠᱤᱱᱛᱩ ᱟᱨᱚ ᱫᱚᱲᱦᱟ ᱫᱚ ᱠᱤᱱᱛᱩ ᱚᱱᱠᱟᱱᱟᱜ ᱠᱟᱹᱢᱤ ᱫᱚ ᱵᱟᱝ ᱮ ᱠᱚᱨᱟᱣᱟ᱾ ᱦᱮᱸ, ᱟᱹᱪᱩᱨ ᱠᱟᱛᱮ ᱜᱤᱛᱤᱡ ᱮᱱᱟ, ᱢᱮᱱᱠᱷᱟᱱ ᱵᱷᱟᱵᱽᱱᱟ ᱫᱚ ᱢᱤᱫ ᱜᱷᱟᱹᱲᱤᱡ ᱛᱟᱭᱚᱢ ᱠᱩᱠᱞᱤ ᱞᱮᱠᱟᱛᱮ ᱟᱭᱟᱜ ᱢᱚᱱᱮᱨᱮ ᱜᱩᱨᱞᱟᱹᱣ ᱵᱟᱲᱟᱭᱮᱱᱟ᱾ ᱢᱮᱱᱠᱷᱟᱱ ᱪᱮᱫ ᱟᱨ ᱪᱮᱫ ᱞᱟᱹᱜᱤᱫ ᱱᱚᱣᱟ ᱚᱥᱚᱢᱚᱛᱟ ᱨᱮ ᱵᱟᱧᱪᱟᱣ ᱤᱧ ᱛᱟᱦᱮᱱᱟ? ᱡᱟᱭᱡᱩᱜᱽ ᱦᱚᱲᱟᱜ ᱥᱚᱝᱥᱟᱨ ᱫᱟᱨᱮ ᱪᱮᱛᱟᱱ ᱫᱟᱨᱮ ᱞᱮᱠᱟ, ᱦᱮᱸ, ᱨᱟᱵᱚᱲ ᱠᱟᱛᱮ ᱵᱟᱧᱪᱟᱣ ᱦᱩᱭᱩᱜ ᱛᱤᱧᱟᱹ, ᱤᱧᱟᱹᱜ ᱟᱹᱠᱷᱮᱨ ᱫᱚ ᱪᱮᱫ ᱠᱟᱱᱟ? ᱱᱚᱰᱮ ᱠᱤᱱᱛᱩ ᱟᱨᱚ ᱢᱤᱫᱴᱟᱝ ᱱᱟᱣᱟ ᱠᱩᱠᱞᱤ ᱠᱤᱱᱛᱩ ᱟᱭᱟᱜ ᱢᱚᱱᱮᱨᱮ ᱠᱤᱱᱛᱩ ᱜᱩᱨᱞᱟᱹᱣ ᱥᱮᱴᱮᱨᱚᱜ ᱠᱟᱱᱟ, ᱡᱟᱦᱟᱸ ᱫᱚ ᱟᱡ ᱡᱮᱦᱮᱛᱩ ᱱᱤᱛᱚᱜ ᱦᱚᱲᱟᱜ ᱥᱚᱝᱥᱟᱨ ᱨᱮ, ᱦᱮᱸ, ᱢᱮᱱᱫᱚ ᱫᱟᱨᱮ ᱪᱮᱛᱟᱱ ᱨᱮ ᱫᱮᱡ ᱞᱮᱠᱟ ᱢᱮᱱᱟᱭ ᱠᱟᱫᱮᱭᱟ᱾ ᱦᱚᱞᱟ ᱛᱟᱨᱟᱥᱤᱧ ᱨᱮᱭᱟᱜ ᱢᱤᱫᱴᱟᱝ ᱠᱟᱛᱷᱟ ᱢᱚᱱᱮ ᱥᱮᱴᱮᱨᱮᱱᱟ᱾ ᱦᱚᱞᱟ ᱛᱟᱨᱟᱥᱤᱧ ᱵᱮᱲᱟ ᱫᱩᱣᱟᱹᱨ ᱡᱷᱤᱡ ᱠᱟᱛᱮᱫ ᱜᱮ ᱜᱮᱸᱫᱟᱜ ᱯᱟᱞᱴᱟᱣ ᱠᱟᱱ ᱛᱟᱦᱮᱸ ᱠᱟᱱᱟ᱾ ᱦᱚᱲᱢᱚ ᱨᱮ ᱮᱥᱠᱟᱨ ᱵᱮᱞᱟᱣᱩᱡᱽ ᱟᱨ ᱥᱟᱭᱟ᱾ ᱜᱮᱸᱫᱟᱜ ᱫᱚᱭ ᱠᱟᱥᱚ ᱮᱫ ᱛᱟᱦᱮᱸᱫ᱾ ᱞᱟᱞᱩ ᱫᱚᱭ ᱡᱟᱹᱯᱤᱫ ᱞᱮᱫᱟ ᱟᱨ ᱢᱤᱨᱩ ᱫᱚ ᱵᱟᱲᱜᱮ ᱥᱮᱫ ᱨᱮᱭ ᱛᱟᱦᱮᱸ ᱠᱟᱱᱟ᱾ ᱴᱷᱤᱠ ᱚᱱᱠᱟᱱ ᱚᱠᱛᱚ ᱡᱚᱞᱮᱥᱚᱨ ᱟᱪᱠᱟ ᱜᱮ ᱦᱚᱦᱚ ᱦᱚᱦᱚ ᱛᱮ ᱱᱚᱣᱟ ᱚᱲᱟᱜ ᱛᱮᱭ ᱵᱚᱞᱚᱭᱮᱱᱟ᱾ ᱥᱚᱵᱷᱟ ᱞᱚᱜᱚᱱ ᱮᱴᱟᱜ ᱥᱮᱫ ᱟᱹᱪᱩᱨ ᱠᱟᱛᱮ ᱛᱩᱞᱟᱹ ᱜᱷᱩᱲᱤ ᱥᱟᱹᱨᱤ ᱥᱟᱢᱴᱟᱣ ᱨᱮᱭᱟᱜ ᱮ ᱨᱤᱠᱟᱹ ᱠᱮᱫᱟ᱾ ᱡᱚᱞᱮᱥᱚᱨ ᱥᱚᱵᱷᱟ ᱥᱮᱫ ᱢᱤᱫ ᱫᱷᱟᱣ ᱠᱚᱭᱚᱜ ᱨᱩᱣᱟᱹᱲ ᱠᱟᱛᱮᱭ ᱢᱮᱱ ᱞᱮᱫᱟ, "ᱳ, ᱟᱢ ᱠᱟᱱᱟᱢ? ᱤᱧ ᱫᱩᱧ ᱢᱚᱱᱮ ᱞᱮᱫᱟ ᱯᱷᱩᱞᱢᱮ ᱠᱟᱱᱟᱭ᱾" ᱢᱮᱱ ᱠᱟᱛᱮ ᱡᱚᱞᱮᱥᱚᱨ ᱚᱲᱟᱜ ᱠᱷᱚᱱᱮ ᱩᱰᱩᱠ ᱮᱱᱟ᱾ ᱥᱚᱵᱷᱟ ᱫᱚ ᱫᱚᱢᱮ ᱞᱟᱡᱟᱣ ᱮᱱᱟ᱾ ᱚᱱᱟ ᱠᱟᱛᱷᱟ ᱱᱤᱛᱚᱜ ᱵᱷᱟᱵᱽᱱᱟᱜ ᱠᱟᱱᱟᱭ, ᱱᱤᱛᱚᱜ ᱦᱚᱸ ᱞᱟᱡᱟᱣ ᱨᱮ ᱵᱩᱡᱷᱟᱹᱣ ᱮᱫᱟ᱾ ᱢᱮᱱᱠᱷᱟᱱ ᱯᱷᱩᱞᱤᱧ ᱦᱮᱨᱮᱞ ᱤᱧ ᱪᱮᱛᱟᱱ ᱨᱮ ᱡᱟᱦᱟᱱ ᱵᱟᱹᱲᱤᱡ ᱠᱟᱛᱷᱟ ᱵᱟᱭ ᱵᱷᱟᱵᱽᱱᱟᱜ ᱠᱟᱱᱟ ᱛᱚ, ᱡᱟᱦᱟᱸ ᱛᱤᱥ ᱡᱩᱫᱤ ᱵᱟᱹᱲᱤᱡ ᱵᱮᱣᱦᱟᱨ ᱠᱷᱟᱱ, ᱦᱮᱸᱥᱮ? ᱱᱚᱰᱮ ᱦᱚᱸ ᱠᱤᱱᱛᱩ ᱡᱟᱦᱟᱸ ᱫᱚ ᱢᱤᱫᱴᱟᱝ ᱥᱚᱵᱷᱟ ᱢᱚᱱᱮᱨᱮ ᱚᱱᱠᱟᱱᱟᱜ ᱵᱟᱹᱲᱤᱡ ᱩᱭᱦᱟᱹᱨ ᱵᱷᱟᱵᱽᱱᱟ ᱫᱚ ᱠᱤᱱᱛᱩ ᱡᱟᱦᱟᱸ ᱫᱚ ᱥᱟᱨᱟ ᱜᱷᱟᱹᱲᱤᱡ ᱜᱮ ᱩᱱᱤᱭᱟᱜ ᱢᱚᱱᱮᱨᱮ ᱚᱱᱠᱟᱱᱟᱜ ᱩᱪᱩᱨ ᱵᱟᱲᱟᱜ ᱠᱟᱱᱟ ᱥᱮ ᱜᱩᱨᱞᱟᱹᱣ ᱵᱟᱲᱟᱜ ᱠᱟᱱᱟ, ᱦᱮᱸᱥᱮ? ᱱᱚᱰᱮ ᱦᱚᱸ ᱴᱷᱤᱠ ᱡᱟᱦᱟᱸ ᱫᱚ ᱚᱱᱟ ᱜᱷᱚᱴᱚᱱᱟ ᱠᱟᱛᱮ ᱱᱚᱣᱟᱭ ᱩᱭᱦᱟᱹᱨᱮᱫ ᱠᱟᱱᱟ᱾ ᱟᱛᱳ ᱨᱮᱱ ᱠᱩᱲᱤ ᱦᱚᱯᱚᱱ ᱠᱚᱴᱷᱮᱱ ᱜᱟᱞᱢᱟᱨᱟᱣ ᱠᱚᱭ ᱟᱸᱡᱚᱢ ᱵᱟᱲᱟ ᱟᱠᱟᱫᱟ, ᱵᱟᱝᱢᱟ ᱡᱩᱣᱟᱹᱱ ᱠᱚᱲᱟ ᱠᱩᱲᱤ ᱟᱯᱱᱟᱨ ᱵᱚᱭᱚᱥ ᱵᱮᱜᱚᱨ ᱮᱴᱟᱜ ᱠᱚ ᱥᱩᱨ ᱥᱩᱯᱩᱨ ᱠᱚ ᱛᱟᱦᱮᱱ ᱠᱷᱟᱱ ᱵᱟᱹᱲᱤᱡ ᱵᱷᱟᱵᱽᱱᱟ ᱫᱚ ᱥᱮᱴᱮᱨᱚᱜ ᱜᱮᱭᱟ᱾ ᱚᱱᱟ ᱫᱚ ᱵᱮᱲᱦᱟᱭ ᱨᱮᱭᱟᱜ ᱱᱤᱭᱚᱢ᱾ ᱱᱚᱣᱟ ᱠᱟᱛᱷᱟ ᱠᱚ ᱢᱚᱱᱮ ᱦᱤᱡᱩᱜ ᱥᱟᱶ ᱥᱟᱶᱛᱮ ᱡᱚᱞᱮᱥᱚᱨ ᱟᱡ ᱪᱮᱫ ᱠᱚᱭ ᱵᱷᱟᱵᱽᱱᱟ ᱟᱹᱪᱩᱨ ᱵᱟᱲᱟ ᱜᱚᱫ ᱠᱮᱫᱟ᱾ ᱡᱩᱣᱟᱹᱱ ᱦᱚᱲᱢᱚ ᱨᱮᱭᱟᱜ ᱡᱤᱭᱟᱹᱲ ᱡᱷᱟᱨᱱᱟ ᱫᱟᱜ ᱛᱮᱭ ᱩᱢᱮᱱ ᱞᱮᱠᱟᱭ ᱟᱴᱠᱟᱨ ᱠᱮᱫᱟ ᱡᱚᱞᱮᱥᱚᱨᱟᱜ ᱨᱚᱲ, ᱦᱮᱸᱥᱮ? ᱛᱚ ᱡᱟᱦᱟᱸ ᱫᱚ ᱛᱟᱨᱯᱚᱨᱮ ᱞᱟᱸᱫᱟ ᱦᱚᱲᱢᱚ ᱨᱮᱭᱟᱜ ᱥᱚ ᱟᱴᱠᱟᱨ ᱠᱮᱫ ᱞᱮᱠᱟᱭ ᱵᱩᱡᱷᱟᱹᱣ ᱠᱮᱫᱟ᱾ ᱦᱤᱲᱤᱧ ᱠᱮᱫᱟᱭ ᱯᱷᱩᱞ ᱛᱮᱫ ᱟᱜ ᱢᱤᱨᱩᱣᱟᱜ ᱠᱟᱛᱷᱟ᱾ ᱦᱚᱲᱢᱚ ᱡᱤᱣᱤ ᱨᱮ ᱢᱤᱫᱴᱟᱝ ᱴᱟᱴᱣᱟ ᱥᱮ ᱟᱴᱠᱟᱨ ᱠᱮᱫᱟ᱾ ᱵᱷᱟᱵᱽᱱᱟ ᱨᱮᱭᱟᱜ ᱜᱷᱳᱨ ᱛᱮ ᱟᱹᱰᱤ ᱞᱮᱠᱟᱱ ᱠᱟᱛᱷᱟ ᱜᱮᱭ ᱵᱷᱟᱵᱽᱱᱟ ᱵᱟᱲᱟ ᱠᱮᱫᱟ᱾ ᱢᱮᱱᱠᱷᱟᱱ ᱢᱟᱹᱱᱢᱤᱭᱟᱜ ᱵᱷᱤᱛᱨᱤ ᱨᱮ ᱟᱨ ᱢᱤᱫᱴᱟᱝ ᱢᱟᱹᱱᱢᱤ ᱢᱮᱱᱟᱭᱟ, ᱩᱱᱤ ᱧᱩᱛᱩᱢ ᱫᱚ ᱟᱹᱠᱤᱞ᱾ ᱚᱱᱟ ᱟᱹᱠᱤᱞ ᱜᱮ ᱟᱭᱟᱜ ᱵᱷᱟᱵᱽᱱᱟ ᱨᱮᱭᱟᱜ ᱛᱚᱸᱜᱮᱞ ᱥᱩᱛᱟᱹᱢ ᱫᱚᱭ ᱛᱚᱯᱟᱜ ᱠᱮᱫᱟ᱾ ᱵᱷᱟᱵᱽᱱᱟ ᱨᱮ ᱚᱵᱟ ᱟᱱᱢᱟᱫᱟᱣ ᱠᱟᱛᱮ ᱟᱪᱠᱟ ᱜᱮᱭ ᱠᱤᱠᱭᱟᱹᱣ ᱮᱱᱟ᱾ ᱵᱟᱝ, ᱥᱚᱵᱷᱟᱣᱟᱜ ᱠᱤᱠᱭᱟᱹᱣ ᱡᱳᱨ ᱧᱚᱜ ᱛᱮ ᱥᱟᱰᱮ ᱞᱮᱱᱟ᱾ ᱢᱤᱨᱩ ᱛᱟᱹᱠᱤᱱ ᱦᱚᱸᱠᱤᱱ ᱟᱸᱡᱚᱢ ᱛᱤᱭᱳᱜ ᱠᱮᱫᱟ᱾ ᱢᱤᱨᱩ ᱦᱟᱱᱟ ᱱᱟᱣᱟ ᱚᱲᱟᱜ ᱠᱷᱚᱱᱮ ᱦᱚᱦᱚ ᱠᱮᱫᱟ, "ᱯᱷᱩᱞ, ᱪᱤᱠᱟᱹᱭᱮᱱᱟᱢ?" ᱥᱚᱵᱷᱟ ᱵᱮᱨᱮᱫ ᱠᱟᱛᱮ ᱫᱩᱲᱩᱵ ᱩᱛᱟᱹᱨ ᱞᱮᱱᱟ᱾ ᱢᱮᱱᱟᱭ, "ᱵᱟᱝ, ᱪᱮᱫ ᱦᱚᱸ ᱵᱟᱝ ᱪᱤᱠᱟᱹ ᱟᱠᱟᱱᱟ᱾" ᱢᱤᱨᱩᱭ ᱵᱩᱡᱷᱟᱹᱣ ᱠᱮᱫᱟ ᱥᱚᱵᱷᱟ ᱠᱩᱠᱢᱩᱭᱮᱫ ᱛᱟᱦᱮᱸ ᱠᱟᱱᱟ᱾ ᱚᱱᱟᱛᱮ ᱢᱮᱱᱟᱭ, "ᱯᱷᱩᱞ, ᱠᱟᱹᱡ ᱫᱟᱜ ᱧᱩᱭ ᱢᱮ, ᱜᱤᱛᱤᱡ ᱢᱮ᱾" ᱥᱚᱵᱷᱟ ᱛᱷᱟᱨ ᱛᱷᱟᱨᱟᱜ ᱠᱟᱱᱟᱭ᱾ ᱵᱮᱨᱮᱫ ᱮᱱᱛᱮ ᱫᱟᱜ ᱧᱩ ᱠᱮᱫᱟᱭ᱾ ᱢᱮᱫᱦᱟ ᱟᱹᱨᱩᱵ ᱦᱚᱴᱚᱜ ᱨᱮ ᱫᱟᱜ ᱮ ᱡᱷᱟᱯᱴᱟᱣ ᱟᱱᱟ᱾ ᱡᱚᱫ ᱯᱷᱟᱨᱪᱟ ᱠᱟᱛᱮ ᱟᱨᱦᱚᱸ ᱵᱤᱪᱷᱱᱟᱹ ᱨᱮ ᱜᱤᱛᱤᱡ ᱮᱱᱟ᱾ ᱵᱷᱟᱵᱽᱱᱟᱜ ᱠᱟᱱᱟᱭ, ᱪᱮᱫᱟᱜ ᱚᱱᱠᱟᱭ ᱵᱷᱟᱵᱽᱱᱟᱭᱮᱱᱟ? ᱵᱩᱡᱷᱟᱹᱣ ᱠᱮᱫᱟᱭ ᱡᱚᱞᱮᱥᱚᱨᱟᱜ ᱠᱟᱛᱷᱟ ᱵᱷᱟᱵᱽᱱᱟ ᱛᱮᱜᱮ ᱚᱱᱠᱟ ᱫᱚᱭ ᱠᱤᱠᱭᱟᱹᱣ ᱮᱱᱟ᱾ ᱪᱮᱫᱟᱜ ᱚᱱᱠᱟ ᱵᱟᱹᱲᱤᱡ ᱠᱟᱛᱷᱟ ᱵᱷᱟᱵᱽᱱᱟ ᱠᱮᱫᱟᱭ? ᱡᱚᱞᱮᱥᱚᱨ ᱫᱚ ᱦᱚᱲ ᱨᱮᱱ ᱦᱚᱲ ᱠᱟᱱᱟᱭ, ᱚᱱᱟ ᱵᱮᱜᱚᱨ ᱢᱤᱨᱩ ᱥᱟᱱᱟᱢᱟᱜ ᱯᱟᱹᱛᱭᱟᱹᱣ ᱠᱟᱛᱮ ᱵᱤᱯᱚᱫ ᱨᱮ ᱴᱷᱟᱶ ᱮ ᱮᱢ ᱠᱟᱣᱫᱮᱭᱟ᱾ ᱪᱤᱠᱟᱹᱛᱮ ᱢᱤᱨᱩᱣᱟᱜ ᱵᱟᱹᱲᱤᱡ ᱟᱨ ᱛᱮᱦᱮᱧ ᱡᱟᱦᱟᱸ ᱵᱟᱹᱲᱤᱡ ᱵᱷᱟᱵᱽᱱᱟ ᱢᱚᱱᱮᱨᱮ ᱥᱮᱴᱮᱨᱮᱱᱟ, ᱚᱱᱟ ᱜᱮ ᱥᱟᱹᱨᱤ ᱞᱟᱹᱜᱤᱫ ᱢᱚᱱᱮᱨᱮ ᱜᱟᱹᱰᱤᱭᱚᱜᱼᱟ᱾ ᱚᱱᱟᱛᱮ ᱱᱚᱝᱠᱟᱱ ᱠᱟᱛᱷᱟ ᱵᱷᱟᱵᱽᱱᱟ ᱮᱠᱟᱞ ᱫᱚ ᱵᱟᱝ ᱴᱷᱤᱠᱟ᱾ ᱱᱚᱣᱟ ᱫᱚ ᱟᱹᱰᱤ ᱢᱟᱨᱟᱝ ᱵᱟᱹᱲᱤᱡᱟᱜ ᱜᱮ, ᱱᱚᱝᱠᱟ ᱫᱚ ᱛᱤᱥ ᱦᱚᱸ ᱵᱟᱝ ᱦᱩᱭᱩᱜᱼᱟ᱾ ᱦᱮᱸ ᱥᱮ? ᱱᱚᱰᱮ ᱡᱟᱦᱟᱸ ᱠᱟᱛᱷᱟ, ᱡᱟᱦᱟᱸ ᱫᱚ ᱩᱭᱦᱟᱹᱨ ᱵᱷᱟᱵᱽᱱᱟᱭᱮᱫ ᱠᱟᱱᱟᱭ ᱥᱳᱵᱷᱟ, ᱛᱚ ᱚᱱᱟ ᱫᱚ ᱠᱤᱱᱛᱩ ᱛᱤᱥ ᱦᱚᱸ ᱵᱟᱝ ᱦᱩᱭᱩᱜ ᱞᱮᱠᱟ ᱥᱮ ᱵᱟᱝ ᱦᱩᱭ ᱞᱟᱹᱠ ᱠᱟᱱᱟ, ᱚᱱᱟᱜᱮᱭ ᱞᱟᱹᱭᱮᱫ ᱠᱟᱱᱟ᱾ ᱤᱱᱟᱹ ᱯᱚᱨᱮ ᱡᱟᱦᱟᱸ ᱫᱚ ᱡᱮ ᱪᱮᱫ ᱪᱚᱝ ᱥᱳᱵᱷᱟᱭ ᱵᱚᱛᱚᱨ ᱜᱮ ᱟᱴᱠᱟᱨ ᱮᱫᱟ, ᱧᱩᱛᱟᱹᱛ ᱨᱮ ᱥᱟᱹᱨᱤ ᱜᱮ ᱪᱮᱫᱟᱜ ᱪᱚᱝ ᱵᱚᱛᱚᱨ ᱟᱹᱭᱠᱟᱹᱜᱼᱟ, ᱚᱱᱟ ᱫᱚ ᱥᱳᱵᱷᱟ ᱮᱠᱟᱞ ᱵᱟᱭ ᱵᱟᱰᱟᱭᱟ᱾ ᱵᱤᱪᱷᱱᱟᱹ ᱠᱷᱚᱱ ᱵᱮᱨᱮᱫ ᱠᱟᱛᱮ ᱰᱤᱵᱟᱹᱭ ᱩᱥᱠᱩᱨ ᱟᱫᱟ, ᱢᱟᱨᱥᱟᱞ ᱧᱚᱜ ᱧᱮᱞ ᱮᱱᱟ ᱢᱚᱱᱮ ᱦᱩᱭᱮᱱ ᱛᱟᱭᱟ᱾ ᱵᱚᱛᱚᱨ ᱫᱚ ᱢᱟᱨᱥᱟᱞ ᱵᱚᱛᱚᱨ ᱛᱮ ᱪᱷᱟᱱ ᱮᱱᱟ, ᱵᱤᱪᱷᱱᱟᱹ ᱨᱮ ᱦᱮᱡ ᱠᱟᱛᱮ ᱟᱨᱦᱚᱸᱭ ᱜᱤᱛᱤᱡ ᱮᱱᱟ᱾ ᱞᱟᱞᱩ ᱥᱮᱫ ᱠᱚᱭᱚᱜ ᱠᱟᱛᱮ ᱧᱮᱞᱮ ᱫᱚᱭ ᱞᱟᱞᱩ ᱫᱚᱢᱮᱭ ᱡᱟᱹᱯᱤᱫ ᱮᱫᱟ᱾ ᱢᱚᱱᱮ ᱢᱚᱱᱮ ᱛᱮ ᱢᱮᱱ ᱠᱮᱫᱟ, ᱜᱤᱫᱽᱨᱟᱹᱣᱟᱜ ᱢᱚᱱᱮ ᱡᱟᱦᱟᱱ ᱯᱟᱯ ᱥᱮ ᱵᱟᱹᱲᱤᱡ ᱵᱷᱟᱵᱽᱱᱟ ᱵᱟᱹᱱᱩᱜ ᱠᱷᱟᱹᱛᱤᱨ ᱵᱷᱟᱵᱽᱱᱟ ᱫᱚ ᱵᱟᱭ ᱡᱚᱴᱮᱫ ᱫᱟᱲᱮᱭᱟᱭᱟ᱾ ᱵᱚᱭᱮᱥ ᱡᱟᱦᱟᱸ ᱡᱟᱹᱥᱛᱤ ᱥᱟᱶ ᱥᱟᱶᱛᱮ ᱵᱷᱟᱵᱽᱱᱟ ᱠᱚᱦᱚᱸ ᱵᱚᱫᱚᱞᱚᱜᱼᱟ᱾ ᱵᱤᱪᱷᱱᱟᱹ ᱠᱷᱚᱱ ᱟᱬᱜᱚ ᱠᱟᱛᱮ ᱥᱳᱵᱷᱟ ᱟᱨᱦᱚᱸ ᱰᱤᱵᱟᱹ ᱟᱞᱚᱭ ᱧᱩᱨᱩ ᱧᱩᱨᱩ ᱠᱮᱫᱟ᱾ ᱟᱨᱦᱚᱸᱭ ᱦᱮᱡ ᱠᱟᱛᱮ ᱵᱤᱪᱷᱱᱟᱹ ᱨᱮᱭ ᱜᱤᱛᱤᱡ ᱮᱱᱟ᱾ ᱢᱤᱫ ᱜᱷᱟᱹᱲᱤᱡ ᱛᱟᱭᱚᱢ ᱠᱟᱛᱷᱟ ᱢᱚᱱᱮ ᱨᱮ ᱦᱮᱡ ᱮᱱᱟ, ᱚᱠᱚᱭ ᱵᱟᱰᱟᱭ ᱱᱮᱛᱟᱨ ᱪᱮᱫ ᱞᱮᱠᱟ ᱢᱮᱱᱟᱭᱟ, ᱡᱟᱹᱱᱤᱡ ᱩᱱᱤ ᱢᱟᱹᱛᱤ ᱟᱛᱮᱫ ᱱᱟᱯᱟᱭ ᱜᱮ ᱢᱮᱱᱟᱭᱟ᱾ ᱯᱟᱹᱣᱨᱟᱹ ᱦᱟᱺᱰᱤ ᱧᱩ ᱵᱟᱹᱜᱤ ᱟᱠᱟᱫᱟᱭ ᱠᱤ? ᱤᱧᱟᱹᱜ ᱠᱟᱛᱷᱟ ᱠᱤ ᱮᱠᱟᱞ ᱵᱟᱭ ᱵᱷᱟᱵᱽᱱᱟᱜ ᱠᱟᱱ ᱜᱮᱭᱟ? ᱟᱹᱪᱩᱨ ᱠᱟᱛᱮ ᱜᱤᱛᱤᱡ ᱮᱱᱟ᱾ ᱢᱚᱱᱮ ᱢᱚᱱᱮᱭ ᱢᱮᱱ ᱠᱮᱫᱟ, ᱵᱟᱝ, ᱩᱱᱤᱭᱟᱜ ᱠᱟᱛᱷᱟ ᱫᱚ ᱮᱠᱟᱞ ᱵᱟᱭ ᱵᱷᱟᱵᱽᱱᱟᱜᱼᱟ, ᱢᱚᱱᱮ ᱨᱮᱜᱮ ᱵᱟᱭ ᱟᱹᱜᱩᱭᱟ᱾ ᱡᱟᱹᱯᱤᱫ ᱨᱮᱭᱟᱜ ᱮ ᱨᱤᱠᱟᱹ ᱠᱮᱫᱟ, ᱢᱮᱱᱠᱷᱟᱱ ᱟᱹᱰᱤ ᱜᱷᱟᱹᱲᱤᱡ ᱡᱟᱹᱯᱤᱫ ᱜᱮ ᱵᱟᱝ ᱦᱮᱡ ᱞᱮᱱ ᱛᱟᱭᱟ᱾ ᱟᱡ ᱟᱭᱳ ᱵᱟᱵᱟ ᱦᱟᱛᱚᱢ ᱠᱩᱢᱟᱹᱝ ᱛᱟᱠᱚᱣᱟᱜ ᱠᱟᱛᱷᱟ ᱩᱭᱦᱟᱹᱨ ᱩᱭᱦᱟᱹᱨ ᱛᱮ ᱛᱤᱨᱮ ᱪᱚᱭ ᱡᱟᱹᱯᱤᱫ ᱠᱮᱫᱟ, ᱫᱤᱥᱟᱹ ᱵᱟᱝ ᱛᱟᱦᱮᱸ ᱞᱮᱱ ᱛᱟᱭᱟ᱾ ᱛᱚ ᱱᱚᱣᱟ ᱞᱮᱠᱟᱛᱮ ᱡᱟᱦᱟᱸ ᱫᱚ ᱛᱮᱦᱮᱧ ᱫᱚ ᱛᱮᱥᱟᱨ ᱯᱟᱨᱴ ᱵᱚᱱ ᱜᱟᱞᱢᱟᱨᱟᱣ ᱠᱮᱫᱟ, ᱠᱤᱱᱛᱩ ᱠᱟᱹᱴᱤᱡ ᱟᱹᱰᱤ ᱞᱚᱝ ᱴᱟᱭᱤᱢ ᱦᱩᱭᱮᱱ ᱨᱮᱦᱚᱸ, ᱡᱟᱦᱟᱸ ᱫᱚ ᱜᱟᱭᱟᱱ ᱨᱮᱱᱟᱜ ᱡᱟᱦᱟᱸ ᱢᱮᱱ ᱜᱷᱚᱴᱚᱱᱟ, ᱠᱤᱱᱛᱩ ᱥᱮ ᱜᱟᱭᱟᱱ ᱨᱮᱱᱟᱜ ᱡᱟᱦᱟᱸ ᱢᱩᱞ ᱛᱷᱤᱢ, ᱥᱚᱵᱷᱟᱣᱟᱜ ᱡᱤᱭᱚᱱ ᱪᱤᱠᱟᱹ ᱞᱮᱠᱟᱛᱮ ᱨᱟᱹᱯᱩᱫ ᱮᱱᱟ, ᱥᱮ ᱡᱟᱦᱟᱸ ᱠᱚ ᱱᱚᱣᱟ ᱛᱮᱦᱮᱧᱟᱜ ᱡᱟᱦᱟᱸ ᱛᱮᱥᱟᱨ ᱯᱟᱨᱴ ᱨᱮᱜᱮ ᱠᱤᱱᱛᱩ ᱱᱚᱣᱟ ᱠᱚᱫᱚ ᱵᱚᱱ ᱜᱟᱞᱢᱟᱨᱟᱣ ᱠᱮᱫᱟ᱾ ᱮᱵᱚᱝ ᱱᱚᱰᱮ ᱠᱷᱚᱱ ᱡᱟᱦᱟᱸ ᱞᱮᱠᱟᱱᱟᱜ ᱠᱟᱛᱷᱟ ᱠᱚᱧ ᱞᱟᱹᱭ ᱞᱮᱫᱟ ᱡᱮ ᱡᱟᱦᱟᱸ ᱠᱚ ᱱᱳᱴ ᱞᱮᱠᱟᱱᱟᱜ ᱠᱟᱛᱷᱟ ᱠᱟᱱᱟ, ᱥᱮ ᱚᱱᱟ ᱠᱚ ᱠᱟᱛᱷᱟ ᱫᱤᱥᱟᱹ ᱫᱚᱦᱚ ᱦᱩᱭᱩᱜᱼᱟ ᱱᱚᱣᱟ ᱜᱟᱢᱟᱢ ᱯᱟᱲᱦᱟᱣ ᱞᱮᱠᱷᱟᱱ᱾ ᱟᱨ ᱱᱚᱣᱟ ᱞᱮᱠᱟ ᱛᱮᱜᱮ ᱱᱚᱣᱟ ᱜᱟᱭᱟᱱ ᱫᱚ ᱠᱤᱱᱛᱩ ᱪᱤᱠᱟᱹᱜᱼᱟ, ᱜᱟᱭᱟᱱᱤᱧ ᱞᱟᱹᱭᱮᱫ, ᱜᱟᱢᱟᱢ ᱠᱚᱢᱯᱞᱤᱴᱚᱜᱼᱟ᱾ ᱤᱱᱟᱹ ᱯᱚᱨᱮ ᱡᱟᱦᱟᱸ ᱫᱚ ᱟᱨ ᱵᱟᱨᱭᱟ ᱦᱚᱭᱛᱳ ᱯᱟᱨᱴ ᱦᱮᱱᱟᱜᱼᱟ, ᱚᱱᱟ ᱯᱟᱨᱴ ᱵᱟᱨᱭᱟ ᱜᱟᱯᱟ ᱢᱮᱭᱟᱝ ᱠᱷᱟᱱ ᱜᱮ ᱠᱤᱱᱛᱩ ᱱᱚᱣᱟ ᱜᱟᱢᱟᱢ ᱫᱚᱵᱚᱱ ᱯᱟᱲᱦᱟᱣ ᱪᱟᱵᱟᱭᱟ᱾ ᱮᱵᱚᱝ ᱱᱚᱣᱟ ᱞᱮᱠᱟᱛᱮ ᱡᱟᱦᱟᱸ ᱫᱚ ᱠᱩᱠᱞᱤ ᱠᱚ ᱡᱟᱦᱟᱸ ᱞᱮᱠᱟᱧ ᱞᱟᱹᱭ ᱤᱫᱤᱭᱟᱯᱮ ᱠᱟᱱᱟ, ᱚᱱᱠᱟ ᱡᱩᱫᱤ ᱯᱮ ᱥᱮᱵᱷ, ᱚᱞ ᱤᱫᱤᱭᱮᱫ ᱠᱟᱱᱟ, ᱱᱳᱴ ᱤᱫᱤᱭᱮᱫ ᱠᱟᱱᱟ, ᱞᱮᱠᱷᱟᱱ ᱫᱚ ᱟᱹᱰᱤ ᱢᱚᱡᱽ, ᱮᱵᱚᱝ ᱚᱱᱟ ᱞᱮᱠᱟᱛᱮ ᱟᱯᱮᱭᱟᱜ ᱯᱨᱤᱯᱟᱨᱮᱥᱚᱱ ᱫᱚ ᱠᱤᱱᱛᱩ ᱦᱩᱭᱩᱜ ᱛᱟᱯᱮᱭᱟ᱾ ᱟᱨ ᱤᱧ ᱞᱟᱹᱭᱟ ᱡᱮ ᱥᱟᱱᱟᱢ ᱠᱚᱴᱷᱮᱱ ᱟᱨᱫᱟᱥ ᱡᱮ ᱱᱚᱣᱟ ᱪᱮᱱᱮᱞ ᱡᱟᱦᱟᱸᱭ ᱵᱟᱯᱮ ᱥᱟᱵᱥᱠᱨᱟᱭᱤᱵ ᱠᱟᱫᱟ, ᱥᱟᱵᱥᱠᱨᱟᱭᱤᱵ ᱛᱟᱵᱚᱱ ᱯᱮ, ᱦᱮᱸ, ᱥᱮᱭᱟᱨ ᱛᱟᱵᱚᱱ ᱯᱮ, ᱦᱮᱸ, ᱟᱨ ᱟᱯᱮ ᱠᱚᱣᱟᱜ ᱜᱚᱲᱚ ᱥᱚᱯᱚᱦᱚᱫ ᱮᱠᱟᱞ ᱞᱟᱹᱠᱛᱤ ᱢᱮᱱᱟᱜ ᱟᱠᱟᱫᱟ᱾ ᱟᱨ ᱱᱚᱣᱟ ᱞᱮᱠᱟ ᱛᱮᱜᱮ ᱟᱯᱮ ᱞᱟᱹᱜᱤᱫ ᱛᱮ ᱱᱚᱝᱠᱟᱱᱟᱜ ᱱᱚᱝᱠᱟᱱᱟᱜ ᱵᱷᱤᱰᱤᱭᱳ ᱠᱚ ᱟᱯᱮ ᱥᱟᱢᱟᱝ ᱨᱤᱧ ᱟᱹᱜᱩᱭᱟ, ᱟᱨ ᱡᱟᱛᱮ ᱟᱯᱮᱭᱟᱜ ᱵᱩᱜᱤ ᱦᱩᱭᱩᱜ ᱢᱟ, ᱦᱮᱸ ᱥᱮ᱾ ᱢᱟ ᱮᱱᱠᱷᱟᱱ ᱛᱮᱦᱮᱧᱟᱜ ᱡᱟᱦᱟᱸ ᱞᱟᱭᱤᱵᱷ ᱠᱞᱟᱥ ᱠᱟᱱᱟ, ᱟᱹᱰᱤ ᱜᱷᱟᱹᱲᱤᱡ ᱦᱩᱭᱱᱟ, ᱛᱚ ᱛᱮᱦᱮᱧ ᱞᱮᱠᱟᱛᱮ ᱱᱚᱰᱮ ᱫᱚᱧ ᱢᱩᱪᱟᱹᱫ ᱮᱫᱟ᱾ ᱟᱨ ᱜᱟᱯᱟ